ᱭᱚᱫᱤ ᱵᱷᱟᱨᱚᱛ ᱨᱮᱱ 8% ᱜᱮ ᱟᱹᱫᱤᱵᱟᱹᱥᱤ ᱠᱚ ᱢᱩᱞ ᱱᱤᱵᱟᱥᱤ ᱠᱟᱱᱟ, ᱤᱱᱟᱹᱠᱷᱟᱱ 92% ᱫᱚ ᱪᱤᱞᱤ ᱠᱟᱱᱟ ᱠᱚ? ᱦᱮᱸ? ᱟᱨ ᱟᱹᱞᱤᱧ ᱥᱤᱫᱷᱟᱹ ᱴᱚᱯᱤᱠ ᱥᱮᱱ ᱦᱮᱡ ᱠᱟᱛᱮᱱ ᱟᱵᱚᱨᱮᱱ ᱱᱮᱣᱛᱟ ᱯᱮᱲᱟ ᱠᱚ ᱱᱚᱣᱟ ᱢᱟᱹᱱ ᱢᱟᱹᱪᱤ ᱪᱟᱞ ᱦᱩᱭᱩᱜᱼᱟ ᱟᱨ ᱩᱱᱠᱩ ᱴᱷᱮᱱ ᱠᱷᱚᱱ ᱟᱵᱚᱣᱟᱜ ᱥᱚᱢᱟᱡᱽ ᱨᱮᱱᱟᱝ ᱞᱟᱹᱠᱛᱤᱭᱟᱱ ᱡᱟᱦᱟᱸ ᱜᱟᱞᱚᱪ ᱢᱮᱱᱟᱜᱼᱟ, ᱱᱚᱣᱟ ᱜᱟᱞᱚᱪ ᱵᱚᱱ ᱮᱦᱚᱵ ᱤᱫᱤᱭᱟ᱾ ᱟᱫᱚ ᱢᱟᱲᱟᱝ ᱛᱮᱞᱤᱧ ᱱᱮᱦᱚᱨ ᱠᱤᱱᱟ ᱟᱵᱚ ᱢᱟᱱᱚᱛᱟᱱ ᱠᱨᱤᱥᱱᱟ ᱦᱟᱸᱥᱫᱟ ᱜᱚᱢᱠᱮ ᱛᱤᱠᱤᱱ, ᱡᱟᱦᱟᱸ ᱫᱚ ᱡᱷᱟᱲᱠᱷᱚᱸᱰ ᱯᱚᱱᱚᱛ ᱠᱷᱚᱱ ᱠᱤᱱ ᱦᱮᱡ ᱟᱠᱟᱱᱟ ᱛᱮᱦᱮᱧ ᱳᱰᱤᱥᱟ ᱯᱚᱱᱚᱛ ᱛᱮ ᱟᱵᱚᱣᱟᱜ ᱟᱹᱫᱤᱵᱟᱹᱥᱤ ᱥᱚᱢᱚᱥᱥᱟ ᱤᱫᱤ ᱠᱟᱛᱮᱱ᱾ ᱛᱮᱦᱮᱧ ᱥᱚᱝᱵᱤᱫᱷᱟᱱ ᱢᱮᱱᱟᱜᱼᱟ, ᱯᱷᱩᱨᱜᱟᱹᱞ ᱟᱠᱟᱱᱟ ᱵᱷᱟᱨᱚᱛ, ᱮᱱᱛᱮ ᱨᱮᱦᱚᱸ ᱟᱹᱫᱤᱵᱟᱹᱥᱤ ᱥᱟᱱᱟᱢ ᱡᱟᱭᱜᱟ ᱞᱟᱜᱟ ᱚᱪᱚᱜ, ᱯᱚᱥᱲᱟ ᱚᱪᱚᱜ ᱟᱨ ᱜᱚᱡ ᱚᱪᱚᱜ ᱨᱮᱱᱟᱝ ᱪᱤᱛᱟᱹᱨ ᱧᱮᱞ ᱧᱟᱢᱚᱜ ᱠᱟᱱᱟ᱾ ᱟᱵᱚ ᱥᱩᱨ ᱦᱚᱲ ᱡᱚᱛᱚ ᱵᱚᱱ ᱵᱟᱰᱟᱭᱟ, ᱨᱟᱭᱨᱚᱝᱯᱩᱨ ᱨᱮ ᱟᱨ ᱵᱟᱨᱥᱤᱧ ᱠᱷᱟᱱ ᱞᱟᱠᱷ ᱞᱟᱠᱷ ᱯᱚᱨᱤᱵᱟᱨ ᱟᱠᱚᱣᱟᱜ ᱵᱷᱤᱴᱟᱢᱟᱹᱴᱤ ᱠᱚ ᱵᱟᱹᱜᱤᱭᱟᱜᱼᱟ᱾ ᱨᱩᱝᱴᱟ ᱠᱳᱢᱯᱟᱱᱤ ᱵᱚᱞᱚᱱ ᱠᱟᱱᱟ, ᱮᱨᱳᱰᱨᱟᱢ ᱯᱷᱤᱞᱰ ᱵᱮᱱᱟᱜ ᱠᱟᱱᱟ, ᱠᱩᱞᱟᱹᱭ ᱵᱤᱨᱟᱹ ᱨᱮ ᱴᱟᱴᱟ ᱥᱴᱤᱞ ᱪᱮ ᱪᱮᱫ ᱠᱳᱢᱯᱟᱱᱤ ᱵᱟᱹᱭᱥᱟᱹᱵ ᱠᱟᱱᱟ᱾ ᱛᱮᱦᱮᱧ ᱰᱮᱢ, ᱠᱷᱟᱫᱟᱱ, ᱠᱟᱹᱨᱠᱷᱟᱱᱟ ᱟᱨ ᱵᱤᱠᱟᱥ ᱧᱩᱛᱩᱢ ᱛᱮ ᱟᱹᱫᱤᱵᱟᱹᱥᱤ ᱜᱮ ᱪᱮᱫᱟᱜ ᱠᱚ ᱜᱚᱡ ᱦᱚᱪᱚᱜ ᱠᱟᱱᱟ? ᱥᱚᱝᱵᱤᱫᱷᱟᱱ ᱢᱮᱱᱟᱜᱼᱟ, ᱫᱤᱥᱚᱢ ᱦᱚᱸ ᱯᱷᱩᱨᱜᱟᱹᱞ ᱟᱠᱟᱱᱟ᱾ ᱵᱟᱝ ᱯᱷᱩᱨᱜᱟᱹᱞ ᱫᱤᱥᱚᱢ ᱨᱮ ᱦᱩᱱᱟᱹᱝ ᱡᱤᱣᱤ ᱵᱚᱱ ᱠᱷᱟᱸᱰᱟᱣ ᱠᱷᱟᱱ, ᱚᱱᱟ ᱫᱚᱢ ᱢᱮᱱᱟ ᱵᱟᱞᱮ ᱯᱷᱩᱨᱜᱟᱹᱞ ᱟᱠᱟᱱ ᱫᱚ᱾ ᱢᱮᱱᱠᱷᱟᱱ ᱯᱷᱩᱨᱜᱟᱹᱞ ᱫᱤᱥᱚᱢ ᱨᱮᱦᱚᱸ ᱪᱮᱫᱟᱜ ᱟᱵᱚ ᱠᱚᱪᱞᱚᱱ ᱨᱮ? ᱱᱚᱣᱟ ᱠᱚ ᱤᱫᱤ ᱠᱟᱛᱮᱱ ᱛᱮᱦᱮᱧ ᱟᱵᱚᱣᱟᱜ ᱦᱚᱠ ᱚᱫᱷᱤᱠᱟᱨ ᱤᱫᱤ ᱠᱟᱛᱮᱱ ᱟᱵᱚ ᱠᱚ ᱛᱟᱞᱟ ᱨᱮᱠᱤᱱ ᱞᱟᱹᱭ ᱥᱚᱫᱚᱨ ᱟᱵᱚᱱᱟ ᱢᱟᱱᱚᱛᱟᱱ ᱠᱨᱤᱥᱱᱟ ᱦᱟᱸᱥᱫᱟ ᱜᱚᱢᱠᱮ ᱛᱤᱠᱤᱱ᱾ ᱢᱟ ᱩᱱᱠᱤᱱ ᱥᱟᱱᱟᱢ ᱠᱚ ᱛᱤ ᱛᱷᱟᱭᱚ ᱠᱟᱛᱮ ᱵᱚᱱ ᱥᱟᱹᱜᱩᱱ ᱥᱟᱨᱦᱟᱣ ᱠᱤᱱᱟ᱾ ᱥᱟᱱᱟᱢ ᱠᱷᱚᱱ ᱞᱟᱦᱟᱛᱮ ᱱᱚᱣᱟ ᱟᱠᱷᱲᱟ ᱥᱟᱡᱟᱣ ᱟᱠᱟᱫ ᱵᱷᱚᱸᱡᱽ ᱠᱷᱮᱨᱣᱟᱲ ᱠᱚᱢᱤᱴᱤ ᱠᱚ ᱟᱨ ᱢᱟᱥᱟ, ᱡᱟᱦᱟᱸ ᱢᱚᱭᱩᱨᱵᱷᱚᱸᱡᱽ ᱟᱹᱫᱤᱵᱟᱹᱥᱤ ᱥᱴᱩᱰᱮᱱᱴ ᱮᱥᱳᱥᱤᱭᱮᱥᱚᱱ ᱨᱤᱱ ᱥᱟᱱᱟᱢ ᱠᱟᱹᱢᱤᱭᱟᱹ ᱠᱚ ᱟᱨ ᱱᱚᱣᱟ ᱛᱮᱦᱮᱧᱟᱜ ᱱᱚᱣᱟ ᱠᱚᱱᱯᱷᱟᱨᱮᱱᱥ ᱨᱮ ᱦᱮᱡ ᱥᱮᱴᱮᱨ ᱟᱠᱟᱱ ᱥᱩᱨ ᱥᱟᱰᱜᱮ ᱨᱮᱱ ᱡᱟᱦᱟᱸ ᱛᱤᱱᱟᱹᱜ ᱜᱮ ᱢᱟᱹᱡᱷᱤ ᱵᱟᱵᱟ ᱠᱚ ᱟᱨ ᱜᱚᱰᱮᱛ ᱠᱚ, ᱯᱟᱨᱟᱱᱤᱠ ᱠᱚ, ᱵᱷᱚᱫᱨᱟᱱ ᱠᱚ, ᱞᱟᱥᱮᱨ ᱦᱟᱛᱟᱝ ᱠᱚ ᱟᱨ ᱢᱟᱹᱭ ᱠᱚ, ᱫᱟᱹᱭ ᱠᱚ, ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱ ᱞᱟᱥᱟᱲᱦᱮᱫ ᱡᱚᱦᱟᱨ ᱟᱨ ᱦᱩᱞ ᱡᱚᱦᱟᱨ᱾ ᱦᱚᱞᱟ ᱠᱷᱚᱱ ᱱᱚᱣᱟ ᱠᱚᱱᱯᱷᱟᱨᱮᱱᱥ ᱪᱟᱞᱟᱜ ᱠᱟᱱᱟ᱾ ᱟᱫᱚ ᱛᱮᱦᱮᱧᱟᱜ ᱟᱹᱞᱤᱧᱟᱜ ᱥᱮᱥᱚᱱ ᱫᱚ ᱢᱮᱱᱟᱜᱼᱟ᱾ ᱟᱨ ᱟᱹᱞᱤᱧ ᱛᱮᱦᱮᱧ ᱡᱟᱦᱟᱸ ᱞᱟᱹᱭ ᱞᱟᱹᱜᱤᱫ ᱱᱚᱰᱮ ᱫᱟᱣ ᱯᱮ ᱮᱢ ᱟᱠᱟᱣᱟᱫ ᱞᱤᱧᱟ, ᱡᱮ ᱥᱚᱝᱵᱤᱫᱷᱟᱱ ᱨᱮᱱᱟᱜ ᱟᱹᱰᱤᱜᱟᱱ ᱡᱤᱱᱤᱥ ᱢᱮᱱᱟᱜᱼᱟ, ᱡᱟᱦᱟᱸ ᱡᱮ ᱟᱵᱚ ᱠᱚ ᱚᱠᱟ ᱤᱭᱩᱱᱤᱵᱷᱟᱨᱥᱤᱴᱤ, ᱚᱠᱟ ᱠᱚᱞᱮᱡᱽ ᱨᱮᱦᱚᱸ ᱵᱟᱠᱚ ᱯᱟᱲᱦᱟᱣᱮᱫ ᱵᱚᱱᱟ᱾ ᱚᱱᱟ ᱡᱤᱱᱤᱥ ᱛᱮᱦᱮᱧ ᱞᱟᱹᱞᱟᱹᱭ ᱟᱞᱮ ᱞᱮ ᱦᱮᱡ ᱟᱠᱟᱱᱟ᱾ ᱟᱨ ᱟᱹᱞᱤᱧᱟᱜ ᱯᱟᱹᱛᱭᱟᱹᱣ ᱦᱩᱭᱩᱜ ᱠᱟᱱᱟ, ᱡᱟᱦᱟᱸ ᱞᱮᱠᱟ ᱮᱴᱟᱜ ᱯᱚᱱᱚᱛ ᱨᱮ ᱱᱚᱣᱟ ᱞᱟᱹᱭ ᱠᱟᱛᱮᱫ, ᱥᱤᱠᱷᱱᱟᱹᱛ ᱠᱟᱛᱮᱫ ᱩᱱᱠᱩ ᱚᱸᱰᱮᱱ ᱠᱚ ᱦᱚᱲ ᱠᱚ ᱵᱟᱧᱪᱟᱜ ᱠᱟᱱᱟ, ᱟᱹᱞᱤᱧ ᱚᱱᱠᱟ ᱜᱮ ᱯᱟᱹᱛᱭᱟᱹᱣ ᱞᱤᱧ ᱫᱚᱦᱚᱭᱟ ᱡᱮ ᱟᱯᱮ ᱵᱷᱚᱸᱡᱽ ᱫᱤᱥᱚᱢ ᱨᱮᱱ ᱟᱵᱚ ᱟᱹᱫᱤᱢ ᱠᱚᱦᱚᱸ ᱱᱚᱣᱟ ᱦᱚᱨ ᱰᱟᱦᱟᱨ ᱛᱮ ᱛᱟᱲᱟᱢ ᱞᱮᱠᱷᱟᱱ ᱟᱯᱮ ᱯᱟᱞᱮᱫ ᱯᱮ ᱵᱟᱧᱪᱟᱣ ᱫᱟᱲᱮᱭᱟᱜᱼᱟ᱾ ᱟᱨ ᱟᱹᱞᱤᱧ ᱡᱟᱦᱟᱸ ᱞᱤᱧ ᱧᱮᱞ ᱧᱟᱢ ᱫᱟᱲᱮᱭᱟᱜ ᱠᱟᱱᱟ, ᱡᱮᱛᱮ ᱦᱚᱲ ᱚᱱᱟ ᱵᱟᱯᱮ ᱧᱮᱞ ᱧᱟᱢᱟ, ᱚᱱᱟ ᱜᱩᱱ ᱵᱟᱹᱱᱩᱜ ᱟᱱᱟᱝ᱾ ᱡᱟᱦᱟᱸ ᱟᱹᱞᱤᱧ ᱞᱤᱧ ᱧᱮᱞ ᱧᱟᱢᱮᱜᱼᱟ ᱡᱮ ᱩᱲᱤᱥᱥᱟ ᱥᱟᱱᱛᱟᱲ ᱪᱟᱦᱮ ᱟᱹᱫᱤᱵᱟᱹᱥᱤᱭᱟᱜ ᱱᱤᱛᱚᱜ ᱚᱵᱚᱥᱛᱷᱟ ᱟᱹᱰᱤ ᱠᱷᱟᱨᱟᱯ ᱢᱮᱱᱟᱜᱼᱟ᱾ ᱡᱩᱫᱤ ᱵᱟᱧᱪᱟᱜ ᱥᱟᱱᱟᱭᱮᱫ ᱵᱚᱱᱟ, ᱮᱱᱠᱷᱟᱱ ᱫᱚ ᱱᱟᱦᱟᱜ ᱱᱚᱣᱟ ᱦᱚᱨ ᱰᱟᱦᱟᱨ ᱵᱚᱱ ᱯᱟᱸᱡᱟᱭᱟ᱾ ᱟᱨ ᱵᱟᱧᱪᱟᱜ ᱞᱟᱹᱜᱤᱫ ᱫᱚ ᱮᱴᱟᱜᱟᱜ ᱫᱚ ᱱᱟᱦᱟᱜ ᱵᱟᱹᱱᱩᱜ ᱟᱱᱟᱝ᱾ ᱜᱩᱡᱩᱜ ᱫᱚ ᱟᱹᱰᱤ ᱨᱚᱠᱚᱢ ᱛᱮ ᱜᱚᱜᱚᱡᱼᱟ, ᱟᱨ ᱵᱟᱧᱪᱟᱣ ᱞᱟᱹᱜᱤᱫ ᱫᱚ ᱟᱢ ᱢᱮᱱᱟᱭ, ᱫᱟᱜ ᱨᱮ ᱡᱩᱫᱤᱢ ᱩᱱᱩᱢᱚᱜ ᱠᱷᱟᱱ ᱫᱚ ᱯᱟᱭᱨᱟᱜ ᱪᱮᱫᱚᱜ ᱦᱩᱭ ᱟᱢᱟ᱾ ᱟᱫᱚ ᱱᱚᱣᱟ ᱫᱷᱟᱹᱨᱛᱤ ᱨᱮ ᱡᱩᱫᱤ ᱵᱟᱧᱪᱟᱜ ᱥᱟᱱᱟᱭᱮᱫ ᱢᱮ ᱠᱷᱟᱱ, ᱱᱚᱣᱟ ᱟᱭᱤᱱ ᱵᱟᱲᱟᱭ ᱦᱩᱭ ᱟᱢᱟ᱾ ᱟᱫᱚ ᱛᱮᱦᱮᱧ ᱟᱵᱚ ᱫᱚ ᱚᱱᱟ ᱞᱟᱹᱜᱤᱫ ᱛᱮ ᱜᱚᱡ ᱫᱚ ᱟᱞᱜᱟᱦᱟ, ᱡᱮ ᱟᱵᱚ ᱫᱚ ᱪᱮᱫ ᱦᱚᱸ ᱵᱟᱵᱚᱱ ᱵᱟᱲᱟᱭᱟ᱾ ᱟᱵᱚ ᱡᱟᱦᱟᱸ ᱟᱹᱫᱤᱵᱟᱹᱥᱤ ᱢᱮᱱᱟᱜ ᱵᱚᱱᱟ ᱵᱷᱟᱨᱚᱛ ᱨᱮ, ᱪᱮᱫ ᱦᱚᱸ ᱵᱟᱵᱚᱱ ᱵᱟᱲᱟᱭᱟ᱾ ᱚᱞ ᱫᱚᱵᱚᱱ ᱚᱞ ᱯᱟᱲᱦᱟᱣ ᱟᱠᱟᱱᱟ᱾ ᱤᱧ ᱜᱚᱴᱟ ᱵᱷᱟᱨᱚᱛ ᱤᱧ ᱫᱟᱬᱟᱱᱟ, ᱵᱷᱤᱞ ᱫᱤᱥᱚᱢ ᱤᱧ ᱪᱟᱞᱟᱜᱼᱟ, ᱜᱚᱸᱰ ᱫᱤᱥᱚᱢ ᱤᱧ ᱪᱟᱞᱟᱜᱼᱟ, ᱱᱚᱨᱛᱷ ᱤᱥᱴ ᱤᱧ ᱪᱟᱞᱟᱜᱼᱟ, ᱱᱚᱣᱟ ᱫᱤᱠ ᱯᱩᱨᱟᱹᱧ ᱫᱟᱬᱟᱱᱟ, ᱟᱱᱫᱷᱨᱟ ᱯᱟᱥᱴᱟᱧ ᱪᱟᱞᱟᱜᱼᱟ, ᱛᱮᱞᱟᱝᱜᱟᱱᱟ ᱠᱚ ᱜᱚᱴᱟᱧ ᱫᱟᱬᱟᱱᱟ᱾ ᱛᱚ ᱟᱹᱫᱤᱵᱟᱹᱥᱤᱭᱟᱜ ᱚᱵᱚᱥᱛᱷᱟ ᱜᱚᱴᱟ ᱜᱮ ᱵᱟᱨᱟᱵᱟᱨᱤ ᱫᱷᱟᱨᱟ ᱜᱮᱭᱟ, ᱜᱚᱴᱟ ᱜᱮ ᱟᱹᱰᱤ ᱵᱟᱨᱟᱵᱟᱨᱤ ᱜᱮᱭᱟ᱾ ᱟᱹᱞᱤᱧ ᱜᱩᱡᱽᱨᱟᱴ ᱞᱤᱧ ᱪᱟᱞᱟᱣᱟ ᱢᱤᱫ ᱥᱮᱨᱢᱟ, ᱚᱸᱰᱮ ᱠᱚᱢᱤᱥᱚᱱᱟᱨ ᱠᱚ, ᱡᱟᱡᱽ ᱠᱚᱠᱚ ᱫᱩᱲᱩᱵ ᱟᱠᱟᱱᱟ ᱢᱤᱴᱤᱝ ᱨᱮ ᱱᱚᱝᱠᱟ᱾ ᱟᱫᱚ ᱟᱹᱞᱤᱧ ᱦᱚᱸ ᱟᱹᱰᱤ ᱦᱟᱦᱟᱲᱟ ᱞᱤᱧ ᱵᱩᱡᱷᱟᱹᱣᱮᱫᱼᱟ, ᱟᱨ ᱢᱮᱱᱮᱫᱼᱟ ᱞᱤᱧ, ᱚᱠᱟ ᱠᱷᱚᱱᱤᱧ ᱮᱦᱚᱵᱟ, ᱚᱠᱟ ᱞᱮᱠᱟᱧ ᱨᱚᱲᱟ? ᱩᱱ ᱢᱟᱨᱟᱝ ᱢᱟᱨᱟᱝ ᱯᱟᱲᱦᱟᱣ ᱠᱚᱫᱚ ᱡᱟᱡᱽ ᱠᱚ, ᱠᱚᱢᱤᱥᱚᱱᱟᱨ ᱠᱚᱠᱚ ᱫᱩᱲᱩᱵ ᱟᱠᱟᱱᱟ, ᱰᱤᱟᱭᱡᱤ, ᱟᱭᱡᱤ ᱠᱚᱠᱚ ᱫᱩᱲᱩᱵ ᱟᱠᱟᱱᱟ, ᱟᱨ ᱚᱱᱠᱟᱱ ᱠᱚ ᱥᱟᱢᱟᱝ ᱨᱮ ᱨᱚᱲ, ᱟᱨ ᱟᱹᱞᱤᱧ ᱱᱚᱣᱟ ᱥᱚᱝᱵᱤᱫᱷᱟᱱ ᱨᱮᱱᱟᱜ ᱠᱚ ᱨᱚᱲ ᱦᱚᱪᱚᱭᱮᱫ ᱞᱤᱧᱟ᱾ ᱤᱱᱟᱹᱠᱷᱟᱱ ᱵᱩᱡᱷᱟᱹᱣ ᱵᱤᱱ, ᱢᱟᱱᱮ ᱟᱹᱞᱤᱧ ᱦᱚᱸ ᱢᱤᱢᱤᱫ ᱫᱷᱟᱣ ᱫᱚᱞᱤᱧ ᱩᱫᱽᱜᱟᱹᱨ ᱜᱚᱫ ᱮᱱᱟ ᱡᱮ ᱪᱮᱫ ᱞᱮᱠᱟᱧ ᱨᱚᱲᱟ᱾ ᱞᱮᱠᱤᱱ ᱟᱹᱞᱤᱧ ᱱᱚᱰᱮ ᱡᱟᱡᱽ ᱞᱮᱵᱮᱞ ᱨᱮᱱ ᱵᱟᱹᱱᱩᱜ ᱯᱮᱭᱟ, ᱞᱮᱠᱤᱱ ᱮᱱ ᱨᱮᱦᱚᱸ ᱟᱹᱞᱤᱧ ᱟᱯᱮ ᱞᱤᱧ ᱩᱭᱦᱟᱹᱨ ᱦᱚᱪᱚ ᱯᱮᱭᱟ ᱡᱮ ᱟᱯᱮ ᱡᱟᱡᱽ ᱠᱷᱚᱱ ᱵᱟᱯᱮ ᱠᱚᱢᱟ, ᱟᱯᱮ ᱡᱟᱡᱽ ᱠᱷᱚᱱ ᱵᱟᱯᱮ ᱠᱚᱢᱟ᱾ ᱟᱵᱚ ᱫᱚ ᱚᱱᱟ ᱛᱮᱠᱚ ᱱᱚᱝᱠᱟᱭᱮᱫ ᱵᱚᱱᱟ᱾ ᱦᱟᱹᱛᱤ ᱵᱚᱱ ᱧᱮᱞ ᱟᱠᱟᱫ ᱠᱚᱣᱟ, ᱡᱮᱛᱮ ᱠᱷᱚᱱ ᱢᱟᱨᱟᱝ ᱡᱟᱱᱣᱟᱨ ᱠᱟᱱᱟ ᱠᱚ, ᱞᱮᱠᱤᱱ ᱵᱩᱨᱩ ᱨᱤᱱ ᱮᱱ ᱨᱮᱦᱚᱸ ᱨᱟᱡᱟ ᱵᱟᱠᱚ ᱦᱩᱭ ᱫᱟᱲᱮᱭᱟᱜᱼᱟ᱾ ᱥᱮᱢ ᱚᱱᱠᱟ ᱜᱮ ᱟᱵᱚᱨᱤᱱ, ᱟᱵᱚ ᱢᱟᱱᱣᱟ ᱫᱚ ᱦᱟᱹᱛᱤ ᱞᱮᱠᱟ ᱠᱚ ᱥᱟᱡᱟᱣ ᱟᱠᱟᱫ ᱵᱚᱱᱟ, ᱟᱨ ᱚᱱᱟᱛᱮ ᱟᱵᱚ ᱪᱮᱛᱟᱱ ᱨᱮ ᱱᱟᱱᱟ ᱦᱩᱱᱟᱹᱨᱟᱜ ᱱᱚᱝᱠᱟᱱᱟᱜ ᱠᱚᱪᱞᱚᱱ ᱦᱤᱡᱩᱜ ᱠᱟᱱᱟ᱾ ᱟᱨ ᱱᱚᱝᱠᱟᱱᱟᱜ ᱠᱚᱪᱞᱚᱱ ᱦᱤᱡᱩᱜ ᱠᱟᱱᱟ, ᱡᱟᱦᱟᱸᱛᱮ ᱵᱟᱧᱪᱟᱜ ᱞᱟᱹᱜᱤᱫ ᱱᱤᱛᱚᱜ ᱚᱠᱚᱭ ᱦᱚᱸ ᱱᱚᱣᱟ ᱨᱟᱱ ᱵᱟᱠᱚ ᱞᱟᱹᱞᱟᱹᱭ ᱠᱟᱱᱟ᱾ ᱵᱟᱧᱪᱟᱜ ᱞᱟᱹᱜᱤᱫ ᱨᱟᱱ, ᱡᱮᱢᱚᱱ ᱨᱩᱣᱟᱹᱜ ᱠᱷᱟᱱ ᱫᱚ ᱰᱟᱠᱛᱟᱨ ᱴᱷᱮᱱᱮᱢ ᱪᱟᱞᱟᱜᱼᱟ, ᱩᱱᱤ ᱪᱟᱯᱩ ᱢᱮᱭᱟᱭ, ᱛᱩᱱᱩᱢ ᱢᱮᱭᱟᱭ, ᱟᱨ ᱚᱱᱟ ᱛᱩᱱᱩᱢᱟᱜ ᱛᱮ ᱚᱱᱟ ᱠᱚ ᱡᱚᱴᱮᱫ ᱵᱟᱲᱟ ᱧᱚᱜ ᱢᱮᱭᱟᱭ, ᱩᱱᱤ ᱴᱷᱤᱠᱟᱹᱭᱟᱭ ᱪᱮᱫ ᱛᱤᱱᱟᱹᱜ ᱮ ᱨᱩᱣᱟᱹᱜ ᱠᱟᱱᱟ, ᱴᱮᱢᱯᱟᱨᱮᱪᱟᱨ ᱮ ᱱᱟᱯ ᱢᱮᱭᱟ, ᱟᱨ ᱚᱱᱠᱟᱛᱮ ᱚᱞᱟᱭ ᱨᱟᱱ, ᱯᱟᱨᱟᱥᱤᱴᱟᱢᱚᱞ ᱠᱚ, ᱮᱱᱴᱤᱵᱟᱭᱳᱴᱤᱠ ᱠᱚ, ᱡᱟᱦᱟᱱᱟᱜ ᱜᱮ ᱚᱞᱟᱭ, ᱦᱮᱸ ᱪᱮ? ᱛᱚ ᱚᱱᱠᱟᱛᱮᱢ ᱵᱮᱥᱚᱜᱼᱟ᱾ ᱞᱮᱠᱤᱱ ᱛᱮᱦᱮᱧ ᱫᱤᱥᱚᱢ ᱨᱮ ᱡᱟᱦᱟᱸ ᱥᱚᱢᱚᱥᱭᱟ ᱢᱮᱱᱟᱜᱼᱟ, ᱱᱚᱣᱟ ᱥᱚᱢᱚᱥᱭᱟ ᱥᱚᱢᱟᱫᱷᱟᱱ ᱞᱟᱹᱜᱤᱫ ᱫᱚ ᱚᱠᱚᱭ ᱦᱚᱸ ᱮᱠᱴᱤᱵᱷᱤᱥᱴ ᱭᱟ ᱚᱠᱚᱭ ᱵᱩᱫᱽᱫᱷᱤᱡᱤᱵᱤ ᱱᱚᱣᱟ ᱤᱫᱤ ᱠᱟᱛᱮ ᱪᱟᱨᱪᱟ ᱨᱮ ᱵᱟᱠᱚ ᱦᱤᱡᱩᱜ ᱠᱟᱱᱟ᱾ ᱟᱹᱞᱤᱧ 96 ᱨᱮ ᱨᱮᱵᱷᱮᱱᱥᱟ ᱠᱷᱚᱱ ᱚᱰᱚᱠ ᱯᱚᱨᱮ ᱯᱚᱞᱤᱴᱤᱠᱟᱞ ᱥᱟᱭᱮᱱᱥ ᱠᱷᱚᱱ ᱚᱱᱟᱨᱥ ᱠᱟᱛᱮ ᱟᱹᱞᱤᱧ 98 ᱠᱷᱚᱱ ᱵᱷᱟᱥᱟ ᱟᱱᱫᱳᱞᱚᱱ ᱨᱮᱞᱤᱧ ᱢᱮᱥᱟᱭᱮᱱᱟ᱾ ᱟᱱᱫᱳᱞᱚᱱ ᱟᱱᱫᱳᱞᱚᱱ ᱛᱮᱜᱮ ᱢᱚᱴᱟᱢᱩᱴᱤ 2000 2-3 ᱞᱮ ᱯᱟᱨᱚᱢ ᱠᱮᱜᱼᱟ᱾ ᱟᱹᱰᱤ ᱜᱟᱱ ᱞᱮ ᱧᱟᱢ ᱠᱮᱜᱼᱟ᱾ ᱱᱚᱜᱼᱚᱭ ᱮᱱᱟᱝ ᱵᱷᱟᱥᱟ ᱛᱮᱦᱮᱧ ᱡᱟᱦᱟᱸ ᱡᱮ ᱥᱟᱱᱛᱟᱞᱤ ᱵᱷᱟᱥᱟ ᱨᱟᱡᱽ ᱱᱚᱣᱟ ᱟᱸᱜᱚᱪ ᱮᱱᱟ, ᱱᱚᱣᱟ ᱟᱸᱜᱚᱪ ᱨᱮ ᱟᱞᱮ ᱟᱹᱰᱤ ᱠᱩᱨᱩᱢᱩᱴᱩ ᱞᱮ ᱪᱷᱩᱴᱟᱹᱣ ᱞᱮᱱᱟ᱾ ᱢᱟᱱᱮ ᱱᱚᱝᱠᱟ ᱟᱱᱫᱳᱞᱚᱱ, ᱢᱟᱱᱮ ᱥᱴᱩᱰᱮᱱᱴ ᱞᱟᱭᱤᱯᱷ ᱠᱷᱚᱱ, ᱞᱟᱭᱤᱯᱷ ᱯᱚᱨᱮ ᱥᱤᱫᱷᱟᱹ ᱟᱱᱫᱳᱞᱚᱱ ᱨᱮ ᱟᱬᱜᱚ, ᱟᱨ ᱟᱬᱜᱚ ᱠᱟᱛᱮ ᱚᱱᱟ ᱦᱚᱸ ᱮᱪᱤᱵᱷᱢᱮᱱᱴ ᱧᱟᱢ, ᱢᱤᱫᱴᱤᱡ ᱨᱟᱹᱥᱠᱟᱹ ᱵᱩᱡᱷᱟᱹᱜᱼᱟ ᱡᱮ ᱵᱷᱟᱥᱟ ᱞᱮ ᱡᱤᱛᱠᱟᱹᱨ ᱟᱠᱟᱫ᱾ ᱵᱷᱟᱥᱟ ᱞᱟᱹᱲᱦᱟᱹᱭ ᱨᱤᱧ ᱛᱟᱦᱮᱸ ᱠᱟᱱᱟ, ᱚᱛ ᱵᱷᱟᱥᱟ, ᱚᱛ ᱦᱟᱥᱟ ᱵᱟᱧᱪᱟᱣ ᱞᱟᱹᱜᱤᱫ ᱞᱟᱹᱲᱦᱟᱹᱭ ᱨᱮ ᱟᱬᱜᱚᱭᱮᱱᱟ, ᱚᱱᱟ ᱵᱟᱧᱪᱟᱣ ᱠᱮᱜᱼᱟ᱾ ᱛᱚ ᱪᱮᱫ ᱞᱮᱠᱟ ᱞᱮ ᱵᱟᱧᱪᱟᱣ ᱠᱮᱜᱼᱟ, ᱚᱱᱟ ᱱᱟᱦᱟᱜ ᱤᱧ ᱞᱟᱹᱭ ᱟᱯᱮ ᱠᱟᱱᱟ᱾ ᱟᱫᱚ ᱛᱮᱦᱮᱧ ᱢᱮᱱᱟᱠᱚ, ᱟᱹᱫᱤᱵᱟᱹᱥᱤᱭᱟᱜ ᱥᱚᱢᱚᱥᱥᱟ ᱪᱮᱫ ᱠᱟᱱᱟ? ᱢᱟᱲᱟᱝ ᱪᱮᱫ ᱪᱮᱫ ᱥᱚᱢᱚᱥᱥᱟ ᱢᱮᱱᱟᱜᱼᱟ ᱢᱟᱥᱮ ᱢᱚᱭᱩᱨᱵᱷᱚᱸᱡᱽ ᱨᱮ? ᱠᱟᱹᱡ ᱟᱯᱮᱭᱟᱜ ᱢᱚᱪᱟᱛᱮ ᱟᱸᱡᱚᱢ ᱥᱟᱱᱟᱧ ᱠᱟᱱᱟ᱾ ᱠᱟᱹᱡ ᱤᱱᱴᱟᱨᱮᱠᱥᱚᱱ ᱵᱟᱭ ᱦᱩᱭᱩᱜᱼᱟ ᱪᱮ, ᱚᱱᱟ ᱢᱚᱡᱟ ᱵᱟᱭ ᱦᱤᱡᱩᱜᱼᱟ᱾ ᱵᱟᱠᱷᱟᱱ ᱵᱟᱹᱧ ᱴᱷᱤᱠᱟᱹ ᱫᱟᱲᱮᱭᱟᱜᱼᱟ ᱛᱤᱱᱟᱹᱜ ᱪᱮᱫ ᱪᱮᱫ ᱛᱟᱯᱮ ᱥᱚᱢᱚᱥᱥᱟ ᱢᱮᱱᱟᱜᱼᱟ ᱟᱨ ᱪᱮᱫ ᱤᱧ ᱞᱟᱹᱭᱟ ᱤᱧ᱾ ᱦᱮᱸ? ᱢᱟᱦᱜᱟᱭ? ᱦᱮᱸ? ᱢᱮᱰᱤᱠᱮᱞ᱾ ᱱᱟᱹᱠᱤᱱ ᱠᱤᱱ ᱢᱮᱱ ᱠᱮᱜᱼᱟ ᱢᱮᱰᱤᱠᱮᱞ ᱨᱮᱱᱟᱜ᱾ ᱦᱟᱥᱟ᱾ ᱦᱟᱥᱟ ᱪᱤᱠᱟᱹᱭᱮᱱᱟ? ᱤᱫᱤᱭᱮᱜᱼᱟ᱾ ᱟᱪᱪᱷᱟ, ᱟᱨ ᱱᱚᱛᱮ? ᱦᱮᱸ, ᱢᱮᱱ ᱵᱤᱱ᱾ ᱦᱮᱸ, ᱦᱮᱸ᱾ ᱴᱷᱤᱠ, ᱴᱷᱤᱠ, ᱴᱷᱤᱠ᱾ ᱴᱷᱤᱠ, ᱴᱷᱤᱠ, ᱴᱷᱤᱠ᱾ ᱪᱚᱞᱚ, ᱱᱚᱣᱟ ᱥᱚᱢᱚᱥᱥᱟ ᱢᱟ ᱟᱛᱮ᱾ ᱦᱮᱸ, ᱦᱮᱸ᱾ ᱵᱟᱭ ᱞᱟᱹᱜᱩ ᱟᱠᱟᱫ ᱪᱮ, ᱠᱮᱡᱤ ᱴᱩ ᱯᱮᱡᱤ, ᱴᱷᱤᱠ, ᱴᱷᱤᱠ, ᱴᱷᱤᱠ᱾ ᱢᱮᱱ ᱵᱤᱱ᱾ ᱴᱷᱤᱠ, ᱴᱷᱤᱠ, ᱴᱷᱤᱠ᱾ ᱟᱨ ᱢᱟ ᱚᱠᱚᱭ ᱠᱚ? ᱢᱟᱥᱮ ᱠᱩᱲᱤ ᱦᱚᱯᱚᱱ ᱱᱚᱛᱮ ᱠᱷᱚᱱ᱾ ᱢᱟ ᱞᱟᱹᱭ ᱵᱤᱱ᱾ ᱦᱮᱸ, ᱴᱷᱤᱠ, ᱴᱷᱤᱠ᱾ ᱟᱨ ᱢᱟ ᱚᱠᱚᱭ ᱠᱚ? ᱢᱟᱥᱮ ᱞᱟᱹᱭ ᱯᱮ ᱛᱟᱵᱚᱱ, ᱥᱚᱢᱚᱥᱥᱟ ᱞᱟᱹᱭ ᱯᱮ, ᱟᱹᱞᱤᱧ ᱥᱚᱢᱟᱫᱷᱟᱱ ᱞᱤᱧ ᱞᱟᱹᱭᱮᱜᱼᱟ᱾ ᱦᱮᱸ? ᱦᱤᱱᱫᱩ ᱨᱮᱠᱚ ᱞᱮᱠᱷᱟᱭᱮᱫ ᱵᱚᱱᱟ᱾ ᱪᱚᱞᱚ, ᱴᱷᱤᱠ᱾ ᱟᱨ ᱢᱟ ᱚᱠᱚᱭ ᱠᱚ ᱚᱱᱠᱟᱱᱟᱜ? ᱢᱟ ᱟᱹᱵᱤᱱ᱾ Hello, hello, hello. ᱟᱹᱫᱤᱵᱟᱹᱥᱤ ᱠᱚᱣᱟᱜ ᱥᱮᱪᱮᱫ᱾ ᱴᱷᱤᱠ, ᱥᱤᱪᱪᱷᱟ ᱢᱟᱱᱮ ᱮᱡᱩᱠᱮᱥᱚᱱ᱾ ᱦᱮᱸ᱾ ᱴᱷᱤᱠ, ᱴᱷᱤᱠ᱾ ᱟᱨ ᱢᱟ ᱚᱠᱚᱭ ᱠᱚ? ᱵᱮᱨᱳᱡᱽᱜᱟᱨ ᱢᱮᱱᱟᱜᱼᱟ? ᱦᱮᱸ᱾ ᱟᱵᱚᱣᱟᱜ ᱠᱟᱹᱢᱤ ᱦᱚᱨᱟ ᱨᱮ ᱫᱷᱮᱭᱟᱱ ᱵᱟᱹᱱᱩᱜᱼᱟ᱾ ᱟᱵᱚᱣᱟᱜ ᱠᱟᱹᱢᱤ ᱦᱚᱨᱟ ᱨᱮ? ᱫᱷᱮᱭᱟᱱ ᱵᱟᱹᱱᱩᱜᱼᱟ᱾ ᱪᱮᱫ ᱵᱟᱹᱱᱩᱜᱼᱟ? ᱫᱷᱮᱭᱟᱱ ᱵᱟᱹᱱᱩᱜᱼᱟ᱾ ᱫᱷᱮᱭᱟᱱ ᱵᱟᱹᱱᱩᱜᱼᱟ᱾ ᱞᱚᱠᱠᱷᱚ ᱵᱟᱹᱱᱩᱜᱼᱟ, ᱮᱢ ᱵᱟᱹᱱᱩᱜᱼᱟ᱾ ᱦᱮᱸ, ᱴᱷᱤᱠ, ᱴᱷᱤᱠ, ᱴᱷᱤᱠ᱾ ᱟᱢ᱾ ᱟᱪᱪᱷᱟ, ᱦᱟᱺᱰᱤ ᱯᱟᱹᱨᱣᱟᱹ ᱧᱩ ᱠᱷᱟᱹᱛᱤᱨ ᱵᱟᱵᱚᱱ ᱡᱩᱢᱤᱫᱚᱜ ᱠᱟᱱᱟ᱾ ᱵᱟᱵᱚᱱ ᱡᱩᱢᱤᱫ ᱫᱟᱲᱮᱭᱟᱜ ᱠᱟᱱᱟ᱾ ᱴᱷᱤᱠ᱾ ᱟᱨ ᱡᱟᱦᱟᱱᱟᱜ ᱤᱧ ᱠᱟᱹᱢᱤᱭᱟ, ᱦᱚᱲ ᱪᱮᱫ ᱠᱚ ᱢᱤᱛᱟᱹᱧᱟ? ᱪᱮᱫ ᱠᱚ ᱢᱤᱛᱟᱹᱧᱟ? ᱢᱤᱛᱟᱹᱧᱟ᱾ ᱪᱚᱞᱚ᱾ ᱚᱱᱟ ᱦᱚᱸ ᱢᱤᱫᱴᱮᱱ ᱛᱟᱦᱮᱱ ᱠᱟᱱᱟ᱾ ᱟᱨ ᱢᱟ ᱡᱟᱦᱟᱸᱭ ᱠᱚ᱾ ᱟᱵᱚ ᱱᱤᱭᱚᱢ ᱠᱟᱹᱱᱩᱱ ᱪᱮᱫ ᱦᱚᱸ ᱵᱟᱵᱚ ᱵᱟᱲᱟᱭ ᱟᱠᱟᱫᱼᱟ᱾ ᱯᱩᱞᱤᱥ ᱵᱚᱱ ᱢᱮᱱ ᱠᱮᱫ ᱠᱷᱟᱱ ᱟᱹᱰᱤ ᱡᱳᱨ ᱵᱚᱱ ᱵᱚᱛᱚᱨᱚᱜᱼᱟ᱾ ᱟᱨ ᱡᱟᱦᱟᱸ ᱨᱮ ᱱᱤᱛᱚᱜ ᱯᱞᱟᱱᱴ ᱠᱚ ᱦᱩᱭᱩᱜ ᱠᱟᱱᱟ, ᱪᱤ ᱮᱢᱟᱱ ᱛᱮᱢᱟᱱ ᱦᱩᱭᱩᱜ ᱠᱟᱱᱟ, ᱯᱩᱞᱤᱥ ᱵᱚᱱ ᱧᱮᱞ ᱠᱮᱫ ᱠᱷᱟᱱ ᱵᱚᱱ ᱫᱟᱹᱲᱮᱜᱼᱟ, ᱡᱟᱦᱟᱸ ᱯᱷᱚᱞ ᱨᱮᱠᱤ ᱢᱟᱱᱮ ᱟᱹᱣᱨᱤ ᱵᱚᱱ ᱵᱩᱡᱷᱟᱹᱣ ᱟᱠᱟᱫ ᱜᱮᱭᱟ᱾ ᱟᱨ ᱟᱪᱪᱷᱟ, ᱦᱮᱸ, ᱪᱚᱞᱚ, ᱴᱷᱤᱠ᱾ ᱮᱰᱩᱠᱮᱥᱚᱱ ᱨᱮ ᱟᱹᱰᱤ ᱢᱟᱨᱟᱝ ᱥᱚᱢᱚᱥᱥᱟ ᱛᱟᱵᱚ ᱢᱮᱱᱟᱜᱼᱟ᱾ ᱮᱰᱩᱠᱮᱥᱚᱱ ᱨᱮ ᱰᱮᱵᱷᱞᱚᱯ ᱟᱞᱚ ᱦᱩᱭᱩᱜ ᱢᱟ ᱢᱮᱱᱛᱮ ᱦᱚᱲᱟᱜ, ᱟᱵᱚ ᱵᱚᱱ ᱢᱩᱨᱩᱠ ᱜᱮᱛᱮ ᱦᱚᱲᱮ ᱵᱩᱡᱷᱟᱹᱣ ᱟᱠᱟᱫ ᱵᱚᱱᱟ ᱡᱮ ᱠᱤᱨᱤᱧ ᱟᱹᱠᱷᱨᱤᱧ ᱟᱵᱚᱣᱟᱜ ᱦᱟᱥᱟ ᱵᱟᱭ ᱜᱟᱱᱚᱜᱼᱟ, ᱟᱹᱠᱷᱨᱤᱧ ᱫᱚ ᱵᱟᱭ ᱜᱟᱱᱚᱜᱼᱟ, ᱴᱷᱤᱠ ᱜᱮᱭᱟ᱾ ᱛᱚ ᱢᱤᱫᱴᱟᱝ ᱜᱤᱫᱽᱨᱟᱹ ᱟᱹᱰᱤ ᱴᱮᱞᱮᱱᱴ ᱟᱭ, ᱟᱹᱰᱤ ᱵᱮᱥ ᱚᱞᱚᱜ ᱠᱟᱱᱟ, ᱩᱱᱤ ᱩᱱᱠᱩᱣᱟᱜ ᱦᱟᱥᱟ ᱨᱮᱱᱟᱜ ᱢᱚᱨᱜᱮᱡᱚᱜ ᱠᱟᱱᱟ ᱪᱮ ᱞᱳᱱ ᱜᱚᱵᱷᱢᱮᱱᱴ ᱮ ᱮᱢᱟᱭ ᱠᱟᱱᱟ᱾ ᱜᱚᱵᱷᱢᱮᱱᱴ ᱮ ᱮᱢᱟᱭ ᱠᱟᱱᱟ, ᱚᱱᱟ ᱫᱚ ᱯᱮᱯᱚᱨ ᱨᱮ ᱚᱞᱮᱜᱼᱟᱭ᱾ ᱯᱨᱮᱠᱴᱤᱠᱟᱞᱤ ᱫᱚ ᱡᱟᱦᱟᱸ ᱛᱤᱱᱟᱹᱜ ᱜᱤᱫᱽᱨᱟᱹ ᱠᱚ ᱮᱯᱞᱟᱭ ᱟᱨ ᱠᱚ ᱮᱞᱤᱡᱤᱵᱚᱞᱚᱜ ᱠᱟᱱᱟ, 5% ᱦᱚᱸ ᱵᱟᱠᱚ ᱧᱟᱢᱮᱜᱼᱟ᱾ ᱱᱚᱣᱟ ᱟᱹᱰᱤ ᱢᱟᱨᱟᱝ ᱥᱚᱢᱚᱥᱥᱟ ᱠᱟᱱᱟ᱾ ᱨᱟᱥᱴᱨᱚᱯᱚᱛᱤ, ᱪᱤᱯ ᱢᱤᱱᱤᱥᱴᱟᱨ ᱡᱚᱛᱚ ᱦᱚᱲ ᱟᱵᱚᱨᱮᱱ ᱠᱟᱱᱟ ᱠᱚ᱾ ᱱᱚᱣᱟ ᱥᱯᱮᱥᱟᱞ ᱢᱤᱫᱴᱟᱝ ᱥᱟᱨᱠᱩᱞᱟᱨ ᱠᱟᱛᱮ ᱴᱳᱴᱟᱞ ᱵᱮᱝᱠ ᱥᱟᱨᱠᱩᱞᱮᱴᱚᱜ ᱫᱚᱨᱠᱟᱨ᱾ ᱱᱤᱦᱟᱹᱛ ᱡᱟᱦᱟᱸᱭ ᱵᱨᱟᱧᱪ ᱵᱟᱭ ᱮᱞᱟᱣᱟ, ᱩᱱᱤ ᱪᱮᱛᱟᱱ ᱨᱮ ᱮᱠᱥᱚᱱ ᱦᱩᱭᱩᱜ, ᱚᱱᱟ ᱦᱚᱸ ᱫᱚ ᱚᱞᱚᱜ ᱫᱚᱨᱠᱟᱨ᱾ ᱮᱠᱥᱚᱱ ᱵᱟᱹᱱᱩᱜᱼᱟ ᱢᱟᱱᱮ ᱩᱱᱠᱩᱣᱟᱜ ᱠᱷᱟᱹᱛᱤᱨ ᱵᱟᱹᱱᱩᱜᱼᱟ᱾ ᱱᱟᱦᱟᱜ ᱞᱤᱧ ᱠᱩᱞᱤᱭᱮᱫ ᱯᱮᱭᱟ, ᱦᱮᱸ? ᱢᱟ ᱛᱟᱵᱚᱱ, ᱦᱮᱸ? ᱥᱚᱢᱟᱫᱷᱟᱱ ᱱᱟᱦᱟᱜ ᱞᱤᱧ ᱞᱟᱹᱭ ᱟᱯᱮᱭᱟ᱾ ᱦᱮᱞᱳ, ᱦᱮᱞᱳ, ᱜᱚᱢᱠᱮ, ᱦᱟᱯᱮ ᱱᱟᱥᱮ ᱞᱤᱧ᱾ ᱟᱵᱚ ᱟᱹᱫᱤᱵᱟᱹᱥᱤ ᱠᱷᱮᱨᱣᱟᱲ ᱢᱟᱱᱮ ᱮᱴᱟᱜ ᱡᱟᱹᱛᱤ ᱴᱷᱮᱱ ᱠᱷᱚᱱ ᱵᱚ ᱠᱤᱨᱤᱧ ᱦᱚᱪᱚᱜ ᱠᱟᱱᱟ, ᱴᱟᱠᱟ ᱯᱩᱭᱥᱟᱹ ᱞᱟᱞᱚᱪ ᱛᱮᱵᱚ ᱟᱹᱠᱷᱨᱤᱧᱚᱜ ᱠᱟᱱᱟ᱾ ᱱᱚᱣᱟ ᱢᱤᱫᱴᱟᱝ ᱟᱹᱰᱤ ᱢᱟᱨᱟᱝ ᱥᱚᱢᱚᱥᱥᱟ᱾ ᱢᱟ, ᱢᱟ᱾ ᱟᱹᱰᱤ ᱪᱮᱦᱨᱟ ᱪᱮᱦᱨᱟ ᱠᱩᱠᱞᱤ ᱯᱮ ᱫᱚᱦᱚᱭᱮᱫᱼᱟ, ᱢᱟ ᱱᱟᱦᱟᱜ ᱛᱟᱵᱚᱱ ᱤᱧ ᱞᱟᱹᱭ ᱟᱯᱮᱭᱟ ᱱᱟᱦᱟᱜ᱾ ᱟᱵᱚ ᱥᱚᱢᱟᱡᱽ ᱥᱟᱶᱛᱟ ᱡᱩᱢᱤᱫ ᱛᱟᱞᱟᱨᱮ ᱡᱟᱦᱟᱸᱭ ᱠᱚᱵᱚ ᱫᱟᱞᱟᱞᱚᱜ ᱠᱟᱱᱟ, ᱚᱱᱟ ᱪᱮᱫ ᱞᱮᱠᱟᱨᱮ ᱚᱱᱟ ᱫᱟᱞᱟᱞ ᱵᱚᱱ ᱪᱟᱵᱟᱭᱟ? ᱴᱷᱤᱠ, ᱴᱷᱤᱠ᱾ ᱫᱟᱞᱟᱞᱤ ᱪᱤᱠᱟ ᱵᱚᱱ ᱪᱟᱵᱟᱭᱟ? ᱢᱟ, ᱟᱹᱵᱤᱱ ᱢᱟᱥᱮ ᱟᱨᱚ ᱠᱤᱱ ᱛᱤᱸᱜᱩᱭᱮᱱᱟ ᱯᱟᱹᱪᱷᱞᱟᱹ ᱥᱮᱫ ᱚᱱᱛᱮ᱾ ᱡᱟᱦᱟᱸ ᱛᱤᱱᱟᱹᱜ ᱜᱮ ᱱᱮᱛᱟ ᱵᱚᱱ ᱫᱟᱲᱮᱭᱟᱜ ᱠᱚᱣᱟ, ᱟᱵᱚ ᱵᱚ ᱵᱷᱳᱴ ᱵᱚ ᱮᱢᱟ ᱠᱚ ᱠᱟᱱᱟ, ᱟᱵᱚᱨᱮᱱ ᱦᱩᱭ ᱠᱟᱛᱮᱫ ᱦᱚᱸ ᱥᱚᱨᱠᱟᱨ ᱟᱵᱚ ᱵᱚᱱ ᱵᱮᱱᱟᱣᱮᱫ ᱠᱚᱣᱟ, ᱠᱤᱱᱛᱩ ᱟᱵᱚᱨᱮᱱ MLA, MP ᱟᱵᱚ ᱟᱹᱫᱤᱵᱟᱹᱥᱤ ᱞᱟᱹᱜᱤᱫ ᱢᱟᱱᱮ ᱪᱮᱫ ᱦᱚᱸ ᱵᱟᱝ ᱠᱚ ᱨᱚᱲ ᱫᱟᱲᱮᱭᱟᱜ ᱠᱟᱱᱟ ᱟᱵᱚᱣᱟᱜ᱾ ᱪᱮᱫᱟᱜ? ᱚᱱᱟ ᱥᱚᱢᱚᱥᱥᱟ᱾ ᱪᱮᱫᱟᱜ? ᱦᱮᱸ ᱪᱮ? ᱪᱚᱞᱚ ᱴᱷᱤᱠ᱾ ᱪᱚᱞᱚ, ᱟᱹᱰᱤ ᱪᱮᱦᱨᱟ ᱥᱟᱣᱟᱞ, ᱱᱩᱠᱤᱱ ᱯᱷᱤᱡᱤᱠᱟᱞ ᱨᱮᱱᱟᱜ ᱠᱤᱱ ᱥᱟᱣᱟᱞ ᱠᱮᱜᱼᱟ, ᱦᱮᱸ᱾ ᱟᱨ ᱱᱚᱛᱮ ᱨᱮ ᱱᱩᱠᱤᱱ ᱵᱤᱨ ᱵᱩᱨᱩ ᱨᱮ ᱱᱤᱛᱚᱜ ᱵᱟᱠᱚ ᱪᱟᱞᱟᱣ ᱦᱚᱪᱚᱣᱟᱜ ᱠᱟᱱᱟ, ᱱᱳᱴᱤᱥ ᱠᱟᱱᱟ ᱠᱚ, ᱵᱩᱨᱩ ᱨᱮ ᱪᱟᱞᱟᱣ ᱞᱮᱱᱠᱷᱟᱱ ᱠᱚ ᱴᱷᱩ ᱜᱚᱜ ᱜᱚᱡ ᱠᱟᱱᱟ, ᱦᱮᱸ ᱪᱮ? ᱦᱟᱥᱟ ᱠᱚᱨᱮᱱᱟᱜ ᱠᱚ ᱢᱮᱱ ᱠᱮᱜᱼᱟ, ᱦᱟᱥᱟ ᱠᱚ ᱠᱚ ᱪᱷᱟᱰᱟᱣ ᱠᱟᱱᱟ, ᱢᱟᱱᱮ ᱠᱚ ᱵᱤᱥᱛᱷᱟᱯᱚᱱᱮᱫ ᱵᱚᱱᱟ, ᱦᱮᱸ ᱪᱮ? ᱮᱡᱩᱠᱮᱥᱚᱱ ᱨᱮᱱᱟᱜ ᱦᱚᱸᱠᱚ ᱞᱟᱹᱭ ᱠᱮᱜᱼᱟ, ᱮᱡᱩᱠᱮᱥᱚᱱ ᱨᱮᱱᱟᱜ ᱴᱷᱤᱠ ᱵᱟᱹᱱᱩᱜ ᱟᱱᱟᱝ, ᱟᱨ ᱱᱚᱰᱮ KG ᱠᱷᱚᱱ PG ᱦᱟᱹᱨᱤᱡ ᱟᱵᱚᱣᱟᱜ ᱚᱞᱪᱤᱠᱤ ᱛᱮ ᱯᱟᱲᱦᱟᱣ ᱵᱟᱭ ᱦᱩᱭᱩᱜ ᱠᱟᱱᱟ᱾ ᱦᱟᱱᱠᱤᱱ ᱠᱤᱱ ᱢᱮᱱ ᱠᱮᱜᱼᱟ ᱡᱮ ᱱᱚᱰᱮ ᱱᱮᱛᱟ ᱵᱚᱱ ᱫᱟᱲᱮᱭᱮᱫ ᱠᱚᱣᱟ, ᱱᱮᱛᱟ ᱟᱵᱚᱣᱟᱜ ᱵᱟᱠᱚ ᱠᱟᱹᱢᱤ ᱠᱟᱱᱟ᱾ ᱟᱹᱰᱤ ᱪᱮᱦᱨᱟ᱾ ᱟᱨ ᱟᱹᱞᱤᱧ ᱦᱟᱸᱜ ᱚᱱᱟ ᱥᱟᱵᱡᱮᱠᱴ ᱨᱮᱜᱮ ᱞᱤᱧ ᱦᱤᱡᱩᱜ ᱠᱟᱱᱟ᱾ ᱥᱚᱢᱚᱥᱥᱟ ᱯᱨᱟᱭ ᱥᱚᱢᱟᱱ ᱜᱮᱭᱟ᱾ ᱞᱟᱹᱲᱦᱟᱹᱭ ᱟᱵᱚ ᱵᱷᱟᱨᱚᱛ ᱨᱮ ᱛᱮᱦᱮᱧ ᱚᱠᱟ ᱴᱟᱨᱜᱮᱴ ᱨᱮ, ᱡᱮᱢᱚᱱ ᱠᱟᱨᱜᱤᱞ ᱨᱮᱱᱟᱜ ᱞᱟᱹᱲᱦᱟᱹᱭ ᱨᱮ ᱴᱟᱨᱜᱮᱴ ᱛᱟᱦᱮᱸ ᱠᱟᱱᱟ ᱚᱠᱟ ᱛᱤᱱᱟᱹᱜ ᱱᱚᱢᱵᱚᱨ ᱪᱚᱴᱤ ᱨᱮ, ᱚᱱᱟ ᱩᱥᱩᱞᱟᱜ ᱨᱮ ᱠᱟᱵᱽᱡᱟ ᱠᱮᱜᱼᱟ ᱠᱚ᱾ ᱤᱱᱟᱹᱠᱷᱟᱱ ᱚᱱᱠᱟᱜᱮ ᱟᱵᱚ ᱱᱤᱛᱚᱜ ᱡᱷᱟᱲᱠᱷᱚᱸᱰ, ᱵᱟᱝᱜᱟᱞ, ᱩᱲᱤᱥᱥᱟ, ᱪᱷᱚᱛᱛᱤᱥᱜᱚᱲ ᱦᱩᱭᱮᱱ, ᱪᱟᱦᱮ ᱯᱩᱨᱟᱹ ᱵᱷᱟᱨᱚᱛ ᱡᱟᱠᱟᱛ ᱨᱮᱱ ᱯᱷᱤᱯᱛᱷ ᱥᱤᱰᱩᱞ ᱮᱨᱤᱭᱟ ᱨᱮ ᱡᱟᱦᱟᱸ ᱛᱤᱱᱟᱹᱜ ᱜᱮ ᱟᱹᱫᱤᱢ ᱢᱮᱱᱟᱜ ᱵᱚᱱᱟ, ᱟᱵᱚ ᱟᱹᱫᱤᱢ ᱠᱚ ᱮᱠ ᱱᱚᱢᱵᱚᱨ ᱱᱚᱣᱟ ᱵᱷᱟᱨᱚᱛ ᱢᱟᱲᱟᱝ ᱵᱟᱲᱟᱭ ᱦᱩᱭᱩᱜᱼᱟ, ᱱᱚᱣᱟ ᱵᱷᱟᱨᱚᱛ ᱫᱚ ᱟᱵᱚ ᱟᱹᱫᱤᱵᱟᱹᱥᱤ ᱠᱚᱣᱟᱜ ᱠᱟᱱᱟ᱾ ᱱᱚᱣᱟ ᱵᱷᱟᱨᱚᱛ ᱠᱮᱵᱚᱞ ᱟᱹᱫᱤᱵᱟᱹᱥᱤ ᱠᱚᱣᱟᱜ ᱠᱟᱱᱟ᱾ ᱱᱚᱣᱟ ᱟᱯᱮ ᱯᱮ ᱢᱮᱱᱟ ᱚᱠᱟᱨᱮ ᱚᱞ ᱟᱠᱟᱱᱟ? ᱥᱩᱯᱨᱤᱢ ᱠᱳᱨᱴ ᱮ ᱢᱮᱱ ᱠᱮᱜᱼᱟᱭ 5 ᱡᱟᱱᱩᱣᱟᱨᱤ 2011, ᱠᱟᱭᱞᱟᱥ ᱵᱷᱟᱨᱥᱮᱥ ᱢᱚᱦᱟᱨᱟᱥᱴᱨᱚ ᱨᱮ ᱱᱚᱣᱟ ᱚᱨᱰᱟᱨ ᱢᱮᱱᱟᱜᱼᱟ᱾ ᱠᱟᱭᱞᱟᱥ ᱵᱷᱟᱨᱥᱮᱥ ᱢᱚᱦᱟᱨᱟᱥᱴᱨᱚ ᱨᱮ ᱚᱨᱰᱟᱨ ᱢᱮᱱᱟᱜᱼᱟ 2011 ᱨᱮᱱᱟᱜ ᱨᱮ, ᱟᱨ ᱚᱱᱟᱨᱮ ᱚᱞ ᱟᱠᱟᱫ 8%, 8%, 8% ᱱᱚᱰᱮᱱ ᱵᱷᱟᱨᱚᱛ ᱨᱤᱱ ᱟᱹᱫᱤᱵᱟᱹᱥᱤ ᱜᱮ ᱱᱚᱰᱮᱱ ᱠᱚ ᱢᱩᱞ ᱱᱤᱣᱟᱥᱤ ᱠᱟᱱᱟ ᱠᱚ᱾ 2011 ᱨᱮᱱᱟᱜ ᱚᱨᱰᱟᱨ ᱱᱚᱣᱟᱭ ᱢᱮᱱᱮᱜᱼᱟ᱾ ᱟᱨ ᱟᱵᱚ ᱱᱚᱰᱮ 1974 ᱨᱮᱱᱟᱜ ᱚᱨᱰᱟᱨ ᱨᱮ ᱢᱮᱱᱮᱜᱼᱟᱭ ᱡᱮ ᱟᱵᱚ ᱫᱚ ᱱᱚᱰᱮ ᱫᱚ ᱦᱤᱱᱫᱩ ᱠᱚᱫᱚ ᱵᱚᱱ ᱵᱟᱝ ᱠᱟᱱᱟ, ᱥᱩᱯᱨᱤᱢ ᱠᱳᱨᱴ ᱮ ᱢᱮᱱᱮᱜᱼᱟ᱾ ᱟᱫᱚ ᱤᱱᱟᱹ ᱠᱷᱟᱱ ᱟᱹᱞᱤᱧ ᱞᱤᱧ ᱞᱟᱹᱭ ᱟᱯᱮ ᱠᱟᱱᱟ, ᱥᱩᱯᱨᱤᱢ ᱠᱳᱨᱴ ᱡᱟᱦᱟᱸ ᱚᱨᱰᱟᱨ ᱮ ᱮᱢᱟ, ᱥᱚᱝᱵᱤᱫᱷᱟᱱ ᱨᱮᱱᱟᱜ ᱱᱚᱣᱟ ᱟᱨᱴᱤᱠᱮᱞ 141 ᱨᱮ ᱢᱮᱱᱟᱜᱼᱟ, ᱱᱚᱰᱮ ᱟᱨᱴᱤᱠᱮᱞ 141 ᱨᱮ ᱢᱮᱱᱟᱜᱼᱟ ᱡᱮ ᱥᱩᱯᱨᱤᱢ ᱠᱳᱨᱴᱟᱜ ᱡᱟᱦᱟᱸ ᱛᱤᱱᱟᱹᱜ ᱜᱮ ᱚᱨᱰᱟᱨ ᱛᱟᱦᱮᱱᱟ, ᱱᱚᱣᱟ ᱫᱚ state government, state high court, district high court, local administration, ᱱᱩᱠᱩ ᱠᱮ ᱢᱟᱱᱟᱣ ᱵᱟᱛᱟᱣ ᱦᱩᱭᱩᱜᱼᱟ᱾ ᱤᱱᱟᱹ ᱠᱷᱟᱱ ᱛᱮᱦᱮᱧ ᱤᱧ ᱠᱩᱠᱞᱤᱭᱟᱹᱧ ᱡᱮ ᱥᱩᱯᱨᱤᱢ ᱠᱳᱨᱴ ᱮ ᱢᱮᱱᱮᱫᱼᱟ ᱵᱷᱟᱨᱚᱛ ᱨᱮᱱ ᱟᱹᱫᱤᱵᱟᱹᱥᱤ ᱜᱮ ᱢᱩᱞ ᱱᱤᱵᱟᱥᱤ ᱠᱟᱱᱟ ᱠᱚ, ᱤᱱᱟᱹ ᱠᱷᱟᱱ 8% ᱪᱷᱟᱰᱟ ᱠᱟᱛᱮ ᱛᱤᱱᱟᱹᱜ ᱯᱟᱨᱥᱮᱱᱴ ᱥᱟᱨᱮᱡ ᱮᱱᱟ? 92%᱾ 92%, 8%, ᱨᱮᱥᱴ ᱚᱯᱷ 92% ᱚᱠᱚᱭ ᱠᱚ ᱠᱟᱱᱟ ᱠᱚ? ᱚᱠᱚᱭ ᱠᱚ ᱠᱟᱱᱟ ᱠᱚ? ᱥᱟᱣᱟᱞ ᱱᱚᱣᱟ ᱦᱤᱡᱩᱜ ᱠᱟᱱᱟ, ᱭᱚᱫᱤ ᱵᱷᱟᱨᱚᱛ ᱨᱮᱱ 8% ᱜᱮ ᱟᱹᱫᱤᱵᱟᱹᱥᱤ ᱠᱚ ᱢᱩᱞ ᱱᱤᱵᱟᱥᱤ ᱠᱟᱱᱟ, ᱤᱱᱟᱹᱠᱷᱟᱱ 92% ᱫᱚ ᱪᱤᱞᱤ ᱠᱟᱱᱟ ᱠᱚ? ᱦᱮᱸ? ᱱᱩᱠᱩ ᱫᱚ ᱟᱠᱨᱚᱢᱚᱱᱠᱟᱨᱤ ᱠᱟᱱᱟ ᱠᱚ᱾ ᱱᱩᱠᱩ ᱫᱚ ᱱᱚᱰᱮ ᱫᱚ ᱵᱟᱦᱟᱨ ᱠᱷᱚᱱ ᱠᱚ ᱦᱮᱡ ᱟᱠᱟᱱᱟ, ᱯᱷᱞᱳᱴᱤᱝ ᱯᱟᱨᱥᱚᱱ ᱠᱟᱱᱟ ᱠᱚ, ᱟᱵᱮᱫ ᱦᱚᱲ ᱠᱟᱱᱟ ᱠᱚ, ᱞᱩᱴᱮᱨᱮ ᱠᱟᱱᱟ ᱠᱚ, ᱰᱟᱠᱟᱛ ᱠᱟᱱᱟ ᱠᱚ᱾ ᱱᱚᱣᱟ ᱟᱹᱞᱤᱧ ᱫᱚ ᱵᱟᱹᱞᱤᱧ ᱢᱮᱱᱮᱜᱼᱟ, ᱥᱩᱯᱨᱤᱢ ᱠᱳᱨᱴ ᱮ ᱢᱮᱱᱮᱜᱼᱟ᱾ ᱟᱹᱞᱤᱧ ᱡᱟᱹᱛᱟᱜ ᱫᱚ ᱵᱟᱹᱞᱤᱧ ᱢᱮᱱ ᱠᱮᱜᱼᱟ, ᱢᱟᱱᱮ ᱟᱹᱫᱤᱵᱟᱹᱥᱤ ᱪᱷᱟᱰᱟ ᱠᱟᱛᱮ ᱡᱟᱦᱟᱸᱭ ᱢᱮᱱᱟᱜ ᱠᱚᱣᱟ, ᱩᱱᱠᱩ ᱫᱚ ᱱᱚᱰᱮ ᱫᱚ ᱞᱩᱴᱮᱨᱮ, ᱰᱟᱠᱟᱛ ᱟᱨ ᱵᱟᱦᱨᱮ ᱦᱚᱲ ᱠᱟᱱᱟ ᱠᱚ᱾ ᱮᱴᱟᱜ ᱱᱩᱠᱩ ᱵᱷᱩᱠᱷᱚᱸᱰ ᱨᱮᱱ ᱠᱟᱱᱟ ᱠᱚ, ᱡᱟᱦᱟᱸ ᱡᱮᱠᱚ ᱢᱮᱱᱟ ᱤᱭᱩᱨᱮᱥᱤᱭᱟ ᱨᱮᱱ ᱠᱟᱱᱟ ᱠᱚ᱾ ᱦᱮᱸ ᱪᱮ? ᱟᱫᱚ ᱚᱱᱠᱟ ᱠᱟᱛᱮ ᱫᱤᱥᱚᱢ ᱡᱚᱠᱷᱚᱱ ᱟᱵᱚᱣᱟᱜ ᱠᱟᱱᱟ, ᱤᱱᱟᱹᱠᱷᱟᱱ ᱨᱟᱡᱽ ᱚᱠᱚᱭᱟᱜ ᱦᱩᱭᱩᱜᱼᱟ? ᱫᱤᱥᱚᱢ ᱡᱩᱫᱤ ᱟᱵᱚᱣᱟᱜ ᱠᱟᱱᱟ, ᱨᱟᱡᱽ ᱚᱠᱚᱭᱟᱜ ᱦᱩᱭᱩᱜᱼᱟ? ᱟᱹᱫᱤᱵᱟᱹᱥᱤᱭᱟᱜ ᱦᱩᱭᱩᱜ ᱫᱚᱨᱠᱟᱨ᱾ ᱛᱚ ᱟᱹᱫᱤᱵᱟᱹᱥᱤ ᱠᱚ ᱨᱟᱡᱽ ᱪᱮᱫᱟᱜ ᱵᱟᱵᱚᱱ ᱧᱟᱢᱮᱜᱼᱟ? ᱟᱹᱫᱤᱵᱟᱹᱥᱤ ᱠᱚ ᱨᱟᱡᱽ ᱪᱮᱫᱟᱜ ᱵᱟᱵᱚᱱ ᱧᱟᱢᱮᱜᱼᱟ? ᱟᱹᱫᱤᱵᱟᱹᱥᱤ ᱠᱚ ᱨᱟᱡᱽ ᱚᱱᱟ ᱞᱟᱹᱜᱤᱫ ᱵᱟᱵᱚᱱ ᱧᱟᱢᱮᱜᱼᱟ, ᱚᱫᱷᱤᱠᱟᱨ ᱵᱟᱵᱚᱱ ᱧᱟᱢᱮᱜᱼᱟ, ᱡᱟᱦᱟᱸ ᱪᱮᱫ ᱠᱚ ᱢᱮᱱᱟ ᱚᱫᱷᱤᱠᱟᱨ, ᱨᱟᱡᱽ ᱢᱟᱱᱮ ᱚᱫᱷᱤᱠᱟᱨ᱾ ᱚᱫᱷᱤᱠᱟᱨ ᱪᱮᱫᱟᱜ ᱵᱟᱵᱚᱱ ᱧᱟᱢᱮᱜᱼᱟ? ᱪᱮᱫᱟᱜ ᱥᱮ ᱟᱵᱚ ᱫᱚ ᱛᱮᱦᱮᱧ ᱦᱟᱹᱨᱤᱡ ᱚᱫᱷᱤᱠᱟᱨ ᱜᱮ ᱵᱟᱵᱚᱱ ᱴᱷᱤᱠᱟᱹ ᱟᱠᱟᱫᱼᱟ᱾ ᱛᱮᱦᱮᱧ ᱦᱟᱹᱨᱤᱡ ᱚᱫᱷᱤᱠᱟᱨ ᱜᱮ ᱵᱟᱵᱚᱱ ᱴᱷᱤᱠᱟᱹ ᱞᱮᱜᱼᱟ᱾ ᱟᱨ ᱡᱟᱦᱟᱸᱭ ᱦᱚᱲ ᱚᱫᱷᱤᱠᱟᱨ ᱵᱟᱭ ᱴᱷᱤᱠᱟᱹᱭᱟ, ᱩᱱᱤ ᱚᱫᱷᱤᱠᱟᱨ ᱢᱚᱴᱮ ᱵᱟᱭ ᱧᱟᱢᱟ᱾ ᱛᱮᱦᱮᱧ ᱟᱯᱮᱧ ᱞᱟᱹᱭ ᱟᱯᱮ ᱠᱟᱱᱟ, ᱫᱩᱱᱤᱭᱟᱹ ᱨᱮ ᱡᱟᱦᱟᱸ ᱛᱤᱱᱟᱹᱜ ᱜᱮ ᱟᱯᱮ ᱱᱚᱣᱟ ᱵᱷᱤᱛᱨᱤ ᱨᱮᱱᱟᱜ ᱥᱟᱣᱟᱞ ᱯᱮ ᱠᱩᱞᱤ ᱠᱤᱫᱤᱧ, ᱥᱟᱣᱟᱞ ᱯᱮ ᱮᱢ ᱠᱮᱜᱼᱟ, ᱱᱚᱣᱟ ᱥᱚᱢᱚᱥᱭᱟ, ᱚᱱᱟ ᱥᱚᱢᱚᱥᱭᱟ, ᱟᱯᱮ ᱜᱮ ᱢᱟᱥᱮᱧ ᱠᱩᱞᱤ ᱨᱩᱣᱟᱹᱲ ᱯᱮᱭᱟ, ᱱᱚᱰᱮ ᱚᱠᱚᱭ ᱥᱚᱢᱚᱥᱭᱟ ᱨᱮ ᱵᱟᱹᱱᱩᱜ ᱮᱭᱟ? ᱞᱟᱹᱭ ᱫᱟᱲᱮᱭᱟᱜᱼᱟ ᱯᱮ? ᱚᱠᱚᱭ ᱱᱚᱰᱮ ᱥᱚᱢᱚᱥᱭᱟ ᱨᱮ ᱵᱟᱹᱱᱩᱜ ᱮᱭᱟ? ᱵᱷᱟᱨᱚᱛ ᱨᱮ ᱟᱹᱫᱤᱵᱟᱹᱥᱤ ᱪᱷᱟᱰᱟ ᱠᱟᱛᱮ ᱚᱠᱚᱭ ᱱᱚᱰᱮ ᱥᱚᱢᱚᱥᱭᱟ ᱨᱮ ᱵᱟᱹᱱᱩᱜ ᱮᱭᱟ? ᱡᱟᱦᱟᱸᱭ ᱯᱮ ᱞᱟᱹᱭ ᱠᱮᱭᱟ? ᱢᱟᱱᱮ ᱠᱚᱥᱪᱟᱱ ᱪᱮᱛᱟᱱ ᱠᱚᱥᱪᱟᱱ ᱮᱫ ᱯᱮᱭᱟᱹᱧ ᱱᱟᱦᱟᱜ᱾ ᱡᱩᱫᱤ ᱟᱹᱫᱤᱵᱟᱹᱥᱤᱭᱟᱜ ᱥᱚᱢᱚᱥᱭᱟ ᱱᱩᱱᱟᱹᱜ ᱰᱷᱮᱨ ᱢᱮᱱᱟᱜᱼᱟ, ᱡᱮᱛᱮᱭᱟᱜ ᱥᱚᱢᱚᱥᱭᱟ ᱵᱚᱱ ᱞᱟᱹᱭ ᱠᱮᱭᱟ, ᱮᱡᱩᱠᱮᱥᱚᱱ ᱨᱮ, ᱮᱢᱯᱞᱚᱭᱢᱮᱱᱴ ᱨᱮ, ᱵᱤᱥᱛᱷᱟᱯᱚᱱ, ᱢᱟᱱᱮ, ᱦᱮᱸ ᱪᱮ, ᱰᱤᱥᱯᱞᱮᱥᱢᱮᱱᱴ ᱨᱮ ᱦᱩᱭᱮᱱᱟ, ᱛᱚ ᱞᱟᱜᱽᱵᱷᱟᱜᱽ ᱡᱮᱛᱮ ᱥᱚᱢᱚᱥᱭᱟ ᱟᱵᱚ ᱪᱮᱛᱟᱱ ᱨᱮ᱾ ᱚᱠᱚᱭᱟᱜ ᱨᱮᱫᱚ ᱥᱚᱢᱚᱥᱭᱟ ᱵᱟᱹᱱᱩᱜ ᱟᱱᱟ? ᱢᱟᱥᱮ ᱞᱟᱹᱭ ᱯᱮ᱾ ᱚᱠᱚᱭᱟᱜ? ᱚᱠᱚᱭ? ᱢᱟᱨᱣᱟᱲᱤ ᱟᱨ ᱜᱩᱡᱽᱨᱟᱛᱤ᱾ ᱦᱮᱸ ᱪᱮ? ᱥᱟᱹᱦᱤ ᱠᱚ ᱡᱚᱵᱟᱵ ᱵᱤᱱ ᱮᱢᱮᱜᱼᱟ, ᱢᱟᱨᱣᱟᱲᱤ ᱟᱨ ᱜᱩᱡᱽᱨᱟᱛᱤ᱾ ᱛᱚ ᱢᱟᱨᱣᱟᱲᱤ ᱟᱨ ᱜᱩᱡᱽᱨᱟᱛᱤ ᱭᱟᱜ ᱥᱚᱢᱚᱥᱭᱟ ᱫᱚ ᱪᱮᱫ ᱞᱟᱹᱜᱤᱫ ᱵᱟᱹᱱᱩᱜ ᱟᱱᱟ? ᱟᱨ ᱟᱵᱚᱣᱟᱜ ᱪᱮᱫ ᱞᱟᱹᱜᱤᱫ ᱥᱚᱢᱚᱥᱭᱟ ᱢᱮᱱᱟᱜᱼᱟ? ᱡᱟᱦᱟᱸᱭ ᱦᱚᱲᱟᱜ ᱥᱚᱢᱚᱥᱭᱟ ᱛᱟᱦᱮᱱᱟ, ᱩᱱᱤ ᱫᱚ ᱵᱟᱭ ᱞᱟᱲᱟᱣ ᱫᱟᱲᱮᱭᱟᱜᱼᱟ᱾ ᱚᱱᱟᱛᱮ ᱥᱚᱢᱚᱥᱭᱟ ᱢᱟᱲᱟᱝ ᱪᱟᱵᱟ ᱦᱩᱭᱩᱜᱼᱟ᱾ ᱮᱱᱠᱷᱟᱱ ᱟᱵᱚᱣᱟᱜ ᱡᱮᱛᱮᱭᱟᱜ ᱡᱟᱦᱟᱸ ᱛᱤᱱᱟᱹᱜ ᱜᱮ ᱱᱚᱣᱟ ᱚᱥᱩᱵᱤᱫᱷᱟ ᱛᱮᱦᱮᱧ ᱵᱚᱱ ᱞᱟᱹᱭ ᱠᱮᱜᱼᱟ ᱪᱮ, ᱱᱚᱣᱟ ᱚᱥᱩᱵᱤᱫᱷᱟ ᱵᱟᱭ ᱦᱩᱭᱩᱜᱼᱟ᱾ ᱢᱟᱨᱣᱟᱲᱤ ᱟᱨ ᱜᱩᱡᱽᱨᱟᱛᱤ ᱫᱚ 4 ᱟᱱᱟ ᱦᱚᱸ ᱵᱟᱹᱱᱩᱜ ᱠᱚᱣᱟ, ᱢᱤᱫ ᱪᱩᱯᱩᱫ ᱦᱚᱸ ᱵᱟᱹᱱᱩᱜ ᱠᱚᱣᱟ, ᱞᱮᱠᱷᱟ ᱜᱮ ᱠᱟᱹᱴᱩᱵ ᱛᱮᱠᱚ ᱞᱮᱠᱷᱟᱜᱼᱟ᱾ ᱠᱟᱹᱴᱩᱵ ᱛᱮᱠᱚ ᱞᱮᱠᱷᱟᱜᱼᱟ ᱪᱮ ᱵᱟᱝ? ᱨᱟᱭᱨᱚᱝᱯᱩᱨ ᱨᱮ ᱡᱩᱫᱤ ᱵᱚᱱ ᱧᱮᱞᱟ, ᱟᱵᱚ ᱠᱷᱚᱱ ᱠᱚ ᱥᱟᱸᱜᱮᱭᱟ? ᱢᱟᱱᱮ ᱵᱚᱲᱚ ᱡᱳᱨ 350 ᱦᱚᱸ ᱵᱟᱠᱚ ᱦᱩᱭᱩᱜᱼᱟ ᱱᱚᱰᱮ ᱟᱯᱮ ᱯᱚᱨᱤᱵᱟᱨ᱾ ᱚᱱᱟᱭ ᱞᱟᱹᱭᱮᱜᱼᱟ ᱟᱸᱠᱲᱟ᱾ ᱟᱯᱮ ᱴᱷᱮᱱ ᱢᱮᱱᱟᱜ ᱰᱮᱴᱟ ᱡᱟᱦᱟᱸᱭ ᱠᱚᱴᱷᱮᱱ? ᱨᱟᱭᱨᱚᱝᱯᱩᱨ ᱨᱮ ᱢᱟᱨᱣᱟᱲᱤ ᱠᱚᱣᱟᱜ ᱯᱚᱯᱩᱞᱮᱥᱚᱱ ᱛᱤᱱᱟᱹᱜ ᱢᱮᱱᱟᱜᱼᱟ? ᱵᱟᱯᱮ ᱞᱟᱹᱭ ᱫᱟᱲᱮᱭᱟᱜᱼᱟ? ᱜᱩᱜᱚᱞ ᱨᱮ ᱥᱟᱨᱪ ᱧᱚᱜ ᱯᱮᱥᱮ, ᱢᱟᱨᱣᱟᱲᱤ ᱠᱚᱣᱟᱜ ᱛᱤᱱᱟᱹᱜ ᱡᱚᱱᱥᱚᱝᱠᱷᱭᱟ ᱢᱮᱱᱟᱜᱼᱟ? ᱟᱹᱞᱤᱧᱟᱜ ᱯᱟᱹᱛᱭᱟᱹᱣ ᱢᱮᱱᱟᱜᱼᱟ, 350 ᱠᱷᱚᱱ 500 ᱵᱷᱤᱛᱨᱤ ᱠᱷᱚᱱ ᱵᱟᱹᱲᱛᱤ ᱵᱟᱠᱚ ᱦᱩᱭᱩᱜᱼᱟ᱾ ᱞᱮᱠᱤᱱ ᱛᱮᱦᱮᱧ ᱟᱹᱞᱤᱧ ᱞᱤᱧ ᱞᱟᱹᱭ ᱟᱯᱮᱭᱟ, ᱟᱵᱚᱣᱟᱜ ᱦᱟᱥᱟ ᱠᱷᱚᱱ ᱦᱚᱸ ᱟᱹᱰᱤ ᱠᱟᱹᱡ ᱫᱷᱟᱨᱟ ᱦᱟᱥᱟ ᱛᱟᱠᱚ ᱢᱮᱱᱟᱜᱼᱟ, ᱪᱮ ᱵᱟᱝᱟ? ᱢᱩᱥᱠᱤᱞ ᱛᱮ 4 ᱠᱟᱴᱷᱟ ᱦᱚᱸ ᱛᱟᱠᱚ ᱵᱟᱹᱱᱩᱜ ᱟᱱᱟᱝ ᱨᱟᱭᱨᱚᱝᱯᱩᱨ ᱨᱮ᱾ ᱞᱮᱠᱤᱱ ᱢᱟᱨᱣᱟᱲᱤ ᱠᱚᱣᱟᱜ ᱧᱮᱞ ᱯᱮ, ᱟᱵᱚ ᱠᱷᱚᱱ ᱡᱟᱹᱥᱛᱤ ᱚᱲᱟᱜ ᱫᱩᱣᱟᱹᱨ ᱠᱮᱴᱮᱡ, ᱡᱟᱹᱥᱛᱤ ᱟᱠᱚ ᱴᱷᱟᱸᱴ ᱢᱟᱴ ᱢᱮᱱᱟᱜ ᱠᱚᱣᱟ, ᱟᱨ ᱡᱟᱹᱥᱛᱤ ᱟᱠᱚ ᱨᱚᱢᱚᱡᱽ ᱨᱮ ᱢᱮᱱᱟᱜ ᱠᱚᱣᱟ, ᱟᱨ ᱡᱟᱹᱥᱛᱤ ᱨᱟᱹᱥᱠᱟᱹ ᱨᱮ ᱢᱮᱱᱟᱜ ᱠᱚᱣᱟ, ᱱᱟᱯᱟᱭ ᱨᱮ ᱢᱮᱱᱟᱜ ᱠᱚᱣᱟ᱾ ᱱᱚᱣᱟ ᱪᱮᱫ ᱞᱟᱹᱜᱤᱫ? ᱟᱵᱚ ᱚᱱᱟ ᱡᱤᱱᱤᱥ ᱵᱟᱵᱚᱱ ᱠᱟᱹᱢᱤ ᱫᱟᱲᱮᱭᱟᱜᱼᱟ, ᱡᱟᱦᱟᱸ ᱠᱷᱟᱹᱛᱤᱨ ᱛᱮ ᱛᱮᱦᱮᱧ ᱟᱵᱚ ᱫᱚ ᱱᱚᱣᱟ ᱫᱤᱱ ᱧᱮᱞ ᱦᱩᱭᱩᱜ ᱠᱟᱱᱟ᱾ ᱠᱟᱹᱱᱩᱱ ᱟᱵᱚ ᱞᱟᱹᱜᱤᱫ ᱮ ᱵᱮᱱᱟᱣ ᱟᱠᱟᱫ, ᱞᱮᱠᱤᱱ ᱠᱟᱹᱱᱩᱱ ᱛᱮᱦᱮᱧ ᱟᱢ ᱞᱟᱹᱜᱤᱫ ᱵᱟᱭ ᱞᱟᱹᱜᱩᱜ ᱠᱟᱱᱟ᱾ ᱪᱮᱫᱟᱜ? ᱪᱮᱫᱟᱜ ᱵᱟᱭ ᱞᱟᱹᱜᱩᱜ ᱠᱟᱱᱟ? ᱟᱹᱞᱤᱧ 2023 ᱨᱮ ᱯᱮ ᱪᱟᱸᱫᱚ ᱟᱹᱞᱤᱧ ᱱᱚᱰᱮ ᱞᱤᱧ ᱠᱚᱨᱚᱧᱡᱤᱭᱟᱹ ᱨᱮ ᱟᱹᱞᱤᱧ ᱞᱤᱧ ᱚᱱᱟ ᱵᱟᱠᱚ ᱢᱮᱱᱟ, ᱚᱵᱡᱟᱨᱵᱷ ᱮᱫ ᱛᱟᱦᱮᱸᱫ ᱞᱤᱧ ᱡᱮ ᱯᱟᱪᱷᱮᱫ ᱱᱚᱰᱮ ᱠᱷᱚᱱ ᱠᱤᱪᱷᱩ ᱠᱤᱧ ᱚᱰᱚᱠᱟ, ᱟᱨ ᱚᱱᱟ ᱦᱚᱨ ᱚᱰᱚᱠ ᱞᱮᱠᱷᱟᱱ ᱵᱷᱟᱨᱚᱛ ᱨᱮ ᱢᱤᱫᱴᱤᱡ ᱟᱹᱰᱤ ᱢᱟᱨᱟᱝ ᱮᱪᱤᱵᱷᱢᱮᱱᱴ ᱦᱩᱭ ᱠᱚᱜᱼᱟ, ᱟᱨ ᱮᱪᱤᱵᱷᱢᱮᱱᱴ ᱦᱩᱭ ᱠᱚᱜ ᱠᱷᱟᱱ ᱟᱹᱫᱤᱵᱟᱹᱥᱤ ᱪᱮᱛᱟᱱ ᱨᱮ ᱢᱮᱫ ᱵᱟᱠᱚ ᱠᱚᱭᱚᱜ ᱫᱟᱲᱮᱭᱟᱜᱼᱟ, ᱢᱮᱫ ᱛᱮ᱾ ᱱᱚᱣᱟ ᱞᱤᱧ ᱩᱭᱦᱟᱹᱨ ᱞᱮᱜᱼᱟ, ᱞᱮᱠᱤᱱ ᱚᱱᱟ ᱵᱟᱹᱞᱤᱧ ᱥᱟᱠᱥᱮᱥ ᱫᱟᱲᱮᱭᱟᱜᱼᱟ ᱯᱩᱨᱟᱹ᱾ ᱥᱮᱛᱟᱜ ᱞᱤᱧ ᱪᱟᱞᱟᱜᱼᱟ, ᱟᱹᱭᱩᱵ ᱪᱟᱞᱟᱜ ᱛᱮ ᱟᱨᱦᱚᱸ ᱩᱱᱠᱩ ᱠᱚ ᱵᱚᱫᱚᱞᱚᱜᱼᱟ᱾ ᱛᱚ ᱥᱚᱢᱚᱥᱭᱟ ᱱᱚᱣᱟ ᱠᱟᱱᱟ ᱡᱮ ᱡᱟᱦᱟᱸ ᱞᱮᱠᱟ ᱱᱤᱛᱚᱜ ᱠᱤᱱ ᱢᱮᱱ ᱠᱮᱜᱼᱟ ᱩᱱᱠᱤᱱ ᱵᱚᱭᱦᱟ ᱥᱟᱥᱟᱝ ᱫᱟᱲᱤ ᱠᱤᱱ, ᱠᱤ ᱱᱚᱰᱮ ᱢᱟᱨᱣᱟᱲᱤ ᱠᱚᱣᱟᱜ ᱥᱚᱢᱚᱥᱭᱟ ᱫᱚ ᱵᱟᱹᱱᱩᱜ ᱟᱱᱟ᱾ ᱫᱤᱥᱚᱢ ᱪᱮᱫ ᱛᱮ ᱪᱟᱞᱟᱜ ᱠᱟᱱᱟ ᱢᱟᱥᱮ ᱞᱟᱹᱭ ᱯᱮ ᱛᱟᱵᱚᱱ᱾ ᱫᱤᱥᱚᱢ? ᱦᱮᱸ? ᱪᱮᱫ ᱛᱮ? ᱯᱩᱭᱥᱟᱹ ᱛᱮ? ᱥᱚᱝᱵᱤᱫᱷᱟᱱ ᱛᱮ᱾ ᱟᱨ ᱥᱚᱝᱵᱤᱫᱷᱟᱱ ᱫᱚ ᱪᱮᱫ ᱛᱮ ᱪᱟᱞᱟᱜ ᱠᱟᱱᱟ? ᱦᱮᱸ? ᱱᱩᱠᱤᱱ ᱠᱤᱱ ᱢᱮᱱᱟ ᱯᱟᱵᱽᱞᱤᱠ ᱢᱚᱛᱟᱢᱚᱛ ᱛᱮ᱾ ᱟᱹᱞᱤᱧ ᱞᱤᱧ ᱞᱟᱹᱭ ᱟᱵᱮᱱ ᱠᱟᱱᱟ, ᱯᱟᱵᱽᱞᱤᱠ ᱢᱚᱛᱟᱢᱚᱛ ᱛᱮ ᱵᱟᱭ ᱪᱟᱞᱟᱜ ᱠᱟᱱᱟ᱾ ᱥᱚᱝᱵᱤᱫᱷᱟᱱ ᱪᱟᱞᱟᱜ ᱠᱟᱱᱟ ᱛᱮᱦᱮᱧ ᱯᱩᱭᱥᱟᱹ ᱛᱮ᱾ ᱱᱚᱣᱟ ᱢᱟᱱᱟᱣ ᱦᱩᱭᱩᱜᱼᱟ᱾ ᱛᱮᱦᱮᱧ ᱡᱩᱫᱤ ᱢᱚᱛᱟᱢᱚᱛ ᱛᱮ ᱪᱟᱞᱟᱣ ᱠᱚᱜᱼᱟ, ᱩᱱᱤ ᱵᱚᱭᱦᱟ ᱡᱟᱦᱟᱸᱭ ᱢᱮᱱᱮᱜᱼᱟ, ᱵᱷᱳᱴ ᱵᱚᱱ ᱮᱢᱮᱜᱼᱟ, ᱪᱮᱫᱟᱜ ᱵᱟᱭ ᱪᱟᱞᱟᱜ ᱠᱟᱱᱟ, ᱟᱵᱚ ᱵᱟᱵᱚᱱ ᱧᱟᱢᱮᱜᱼᱟ ᱪᱮ ᱵᱟᱝᱟ? ᱵᱷᱳᱴ ᱵᱚᱱ ᱮᱢᱮᱜᱼᱟ, ᱪᱮᱫᱟᱜ ᱱᱚᱣᱟ ᱵᱟᱭ ᱞᱟᱹᱜᱩᱜ ᱠᱟᱱᱟ? ᱢᱤᱫ ᱫᱤᱱ ᱜᱟᱱ ᱵᱚᱱ ᱥᱟᱣᱟᱞ ᱟᱠᱟᱫ? ᱟᱫᱚ ᱟᱵᱚ ᱫᱚ ᱱᱤᱛᱚᱜ ᱢᱚᱛ ᱡᱟᱦᱟᱸ ᱵᱚᱱ ᱮᱢ ᱠᱮᱜᱼᱟ, ᱢᱚᱛ ᱢᱟᱱᱮ ᱢᱚᱛᱚᱫᱟᱱ, ᱦᱮᱸ ᱪᱮ? ᱪᱮᱫ ᱵᱚᱱ ᱢᱮᱱᱟ? ᱢᱚᱛᱚᱫᱟᱱ, ᱤᱝᱞᱤᱥ ᱛᱮᱠᱚ ᱢᱮᱱᱟ ᱵᱷᱳᱴ᱾ ᱢᱚᱛ ᱫᱟᱱ, ᱤᱧᱟᱹᱜ ᱤᱪᱪᱷᱟ ᱤᱧᱤᱧ ᱫᱟᱱ ᱟᱫ ᱫᱮᱭᱟ᱾ ᱛᱤᱱᱟᱹᱜ ᱫᱤᱱ ᱞᱟᱹᱜᱤᱫ? 5 ᱥᱟᱞ ᱞᱟᱹᱜᱤᱫ᱾ ᱤᱧ ᱚᱠᱚᱭ? ᱱᱚᱰᱮᱱᱤᱡ ᱵᱤᱫᱷᱟᱭᱚᱠ ᱚᱠᱚᱭ ᱛᱟᱯᱮ? ᱡᱚᱞᱮᱱ ᱵᱟᱨᱫᱟ, ᱟᱹᱞᱤᱧ ᱡᱚᱴᱟᱣ ᱠᱟᱱ ᱜᱮᱭᱟ, ᱦᱮᱸ ᱪᱮ? ᱩᱱᱤ ᱟᱯᱮᱭᱟᱜ ᱢᱚᱛ 5 ᱥᱟᱞ ᱞᱟᱹᱜᱤᱫ ᱯᱮ ᱴᱨᱟᱱᱥᱯᱷᱟᱨ ᱠᱮᱜᱼᱟ᱾ ᱚᱱᱟ ᱫᱚ 1947 ᱨᱮ transfer of power, transfer of power ᱡᱟᱦᱟᱸ ᱡᱮ ᱞᱚᱨᱰ ᱢᱟᱣᱩᱱᱴᱵᱮᱴᱮᱱ ᱟᱨ ᱡᱚᱣᱟᱦᱚᱨᱞᱟᱞ ᱱᱮᱦᱨᱩ ᱛᱟᱹᱠᱤᱱ ᱠᱤᱱ ᱥᱟᱭᱤᱱ ᱠᱮᱜᱼᱟ, ᱚᱱᱟ ᱥᱟᱭᱤᱱ ᱜᱮ, ᱚᱱᱟᱜᱮ ᱱᱚᱣᱟ ᱱᱤᱛᱚᱜ ᱵᱷᱳᱴ ᱠᱚ ᱢᱮᱱᱟ᱾ ᱵᱷᱳᱴ ᱢᱟᱫᱽᱫᱷᱚᱢ ᱛᱮ ᱟᱢᱟᱜ ᱯᱟᱣᱟᱨ ᱮᱢ ᱥᱤᱯᱷᱴ ᱟᱫ ᱫᱮᱭᱟ, ᱡᱮ ᱤᱧ 5 ᱥᱟᱞ ᱞᱟᱹᱜᱤᱫ ᱤᱧᱟᱹᱜ ᱯᱟᱣᱟᱨ ᱟᱢᱤᱧ ᱮᱢᱟᱢ ᱠᱟᱱᱟ, ᱟᱨ ᱤᱧ ᱪᱮᱛᱟᱱ ᱨᱮ ᱡᱟᱦᱟᱱᱟᱜ ᱜᱮᱢ ᱪᱮᱠᱟᱭ, ᱤᱧ ᱫᱚ ᱵᱟᱹᱧ ᱢᱮᱱᱟ᱾ ᱵᱟᱱᱟᱨ ᱛᱤ ᱜᱷᱟᱹᱰᱤᱡᱚᱜ ᱠᱟᱱᱟ ᱵᱤᱱ᱾ That is called vote. That is called transfer of power. ᱟᱫᱚ ᱚᱱᱟᱛᱮ ᱵᱟᱵᱚᱱ ᱢᱮᱱ ᱫᱟᱲᱮᱭᱟᱜ ᱠᱟᱱᱟ᱾ ᱥᱩᱯᱨᱤᱢ ᱠᱳᱨᱴ ᱮ ᱢᱮᱱᱮᱜᱼᱟ कि आप यदि वोट दिए हो तो आप उसका विरोध नहीं कर सकता, कि आपको पहले चयन करने के पहले आपको सोचना चाहिए कि ये आदमी अच्छा है या बुरा है। ᱵᱷᱳᱴ ᱡᱚᱠᱷᱚᱱ ᱢᱟᱵᱚᱱ ᱦᱟᱛᱟᱣ ᱫᱚ, ᱯᱩᱭᱥᱟᱹ ᱵᱚᱱ ᱦᱟᱛᱟᱣᱮᱜᱼᱟ, ᱫᱷᱩᱛᱤ ᱥᱟᱹᱲᱤ ᱵᱚᱱ ᱦᱟᱛᱟᱣᱮᱜᱼᱟ, ᱦᱟᱺᱰᱤ ᱯᱟᱹᱨᱣᱟᱹ ᱵᱚᱱ ᱦᱟᱛᱟᱣᱮᱜᱼᱟ, ᱪᱟᱠᱷᱱᱟ ᱵᱚᱱ ᱦᱟᱛᱟᱣᱮᱜᱼᱟ, ᱯᱷᱩᱴᱵᱚᱞ ᱡᱟᱹᱨᱥᱤ ᱵᱚᱱ ᱦᱟᱛᱟᱣᱮᱜᱼᱟ᱾ ᱤᱱᱟᱹᱠᱷᱟᱱ ᱛᱤᱥᱨᱮ ᱟᱵᱚ ᱱᱚᱠᱨᱤ ᱟᱨ ᱦᱟᱥᱟ ᱵᱟᱧᱪᱟᱣ ᱞᱟᱹᱜᱤᱫ ᱵᱚᱱ ᱨᱚᱲ ᱟᱠᱟᱫᱼᱟ? ᱵᱟᱝ᱾ ᱛᱮᱦᱮᱧ ᱥᱚᱝᱵᱤᱫᱷᱟᱱ ᱨᱮ ᱟᱹᱰᱤᱜᱟᱱ ᱚᱫᱷᱤᱠᱟᱨ ᱢᱮᱱᱟᱜᱼᱟ, ᱢᱤᱢᱤᱫᱴᱟᱝ ᱛᱮᱞᱤᱧ ᱞᱟᱹᱭ ᱟᱯᱮᱭᱟ᱾ ᱟᱹᱞᱤᱧᱟᱜ ᱛᱤᱱᱟᱹᱜ ᱜᱷᱟᱹᱲᱤᱡ ᱥᱚᱢᱚᱭ ᱛᱟᱹᱞᱤᱧ ᱢᱮᱱᱟᱜᱼᱟ? ᱢᱮᱱᱟᱜ? ᱦᱮᱸ᱾ ᱛᱚ ᱠᱟᱛᱷᱟ ᱦᱩᱭᱩᱜ ᱠᱟᱱᱟ ᱡᱮ ᱟᱵᱚ ᱫᱤᱥᱚᱢ ᱱᱩᱠᱤᱱ ᱠᱤᱱ ᱢᱮᱱᱟ ᱥᱚᱝᱵᱤᱫᱷᱟᱱ ᱛᱮ ᱪᱟᱞᱟᱜ ᱠᱟᱱᱟ᱾ ᱟᱹᱞᱤᱧ ᱞᱤᱧ ᱩᱭᱦᱟᱹᱨ ᱛᱟᱦᱮᱸᱫ ᱥᱚᱝᱵᱤᱫᱷᱟᱱ ᱛᱮᱜᱮ ᱪᱟᱞᱟᱜᱼᱟ᱾ ᱟᱹᱞᱤᱧ ᱯᱩᱨᱟᱹ ᱞᱤᱧ ᱯᱟᱲᱦᱟᱣ ᱠᱮᱜᱼᱟ᱾ ᱟᱨ ᱠᱚᱞᱮᱡᱽ ᱥᱚᱢᱚᱭ ᱨᱮᱫᱚ ᱩᱱᱟᱹᱜ ᱵᱟᱠᱚ ᱯᱟᱲᱦᱟᱣᱟ᱾ ᱚᱠᱟ ᱤᱭᱩᱱᱤᱵᱷᱟᱨᱥᱤᱴᱤ ᱨᱮᱱᱟᱜ ᱥᱤᱞᱮᱵᱟᱥ ᱨᱮᱦᱚᱸ ᱩᱱᱟᱹᱜ ᱥᱤᱞᱮᱵᱟᱥ ᱨᱮ ᱵᱟᱭ ᱚᱞ ᱟᱠᱟᱱᱟ ᱡᱮ ᱱᱚᱣᱟ ᱠᱚ ᱯᱟᱲᱦᱟᱣ ᱵᱚᱱ ᱢᱟ᱾ ᱟᱛᱨᱟ ᱟᱛᱨᱟ ᱠᱚ ᱯᱟᱲᱦᱟᱣᱟ, ᱠᱟᱹᱡ ᱠᱟᱹᱡ ᱠᱚ ᱯᱟᱲᱦᱟᱣᱟ, ᱡᱟᱦᱟᱸᱛᱮ ᱟᱢ ᱠᱚᱱᱯᱷᱤᱭᱩᱡᱽ ᱛᱟᱦᱮᱱ ᱢᱮ ᱟᱨ ᱟᱞᱚᱢ ᱫᱟᱲᱮᱭᱟᱜᱼᱟ᱾ ᱱᱚᱝᱠᱟᱱᱟᱜ ᱡᱤᱱᱤᱥ ᱠᱚ ᱞᱟᱹᱭᱟᱫ ᱵᱚᱱᱟ, ᱚᱱᱟᱛᱮ ᱛᱮᱦᱮᱧ ᱫᱚ ᱦᱟᱹᱛᱤ ᱞᱮᱠᱟ ᱠᱮᱫ ᱵᱚᱱᱟ ᱠᱚ᱾ ᱢᱟᱱᱮ ᱫᱟᱲᱮ ᱛᱟᱵᱚᱱ ᱢᱮᱱᱟᱜᱼᱟ, ᱦᱟᱹᱛᱤ ᱟᱡᱟᱜ ᱦᱚᱲᱢᱚ ᱵᱟᱭ ᱧᱮᱞ ᱫᱟᱲᱮᱭᱟᱜᱼᱟ, ᱚᱱᱟᱛᱮ ᱩᱱᱤ ᱵᱟᱭ ᱫᱟᱲᱮᱭᱟᱜᱼᱟ᱾ ᱥᱮᱢ ᱡᱤᱱᱤᱥ, ᱟᱵᱚ ᱱᱚᱣᱟ ᱡᱤᱱᱤᱥ ᱨᱮᱱᱟᱜ ᱯᱩᱨᱱ ᱡᱟᱱᱠᱟᱨᱤ ᱵᱟᱠᱚ ᱞᱟᱹᱭ ᱟᱵᱚᱱᱟ ᱟᱵᱚᱨᱮᱱ ᱵᱩᱫᱽᱫᱷᱤᱡᱤᱵᱤ ᱠᱚ, ᱡᱟᱦᱟᱸᱭ ᱟᱵᱚᱨᱮᱱ ᱥᱚᱢᱟᱡᱽ ᱠᱷᱚᱱ IAS ᱠᱚ, OAS ᱠᱚᱠᱚ ᱵᱮᱱᱟᱣ ᱟᱠᱟᱱᱟ, IPS ᱠᱚᱠᱚ ᱵᱮᱱᱟᱣ ᱟᱠᱟᱱᱟ, ᱱᱩᱠᱩ ᱛᱤᱥ ᱦᱚᱸ ᱚᱱᱟ ᱥᱚᱝᱵᱤᱫᱷᱟᱱ ᱨᱮᱱᱟᱜ ᱰᱤᱥᱠᱟᱥᱚᱱ, ᱥᱚᱝᱵᱤᱫᱷᱟᱱ ᱨᱮᱱᱟᱜ ᱠᱚᱱᱯᱷᱟᱨᱮᱱᱥ ᱵᱟᱠᱚ ᱫᱚᱦᱚᱭᱟ᱾ ᱟᱞᱮ ᱡᱷᱟᱲᱠᱷᱚᱸᱰ ᱨᱮᱫᱚ ᱟᱹᱞᱤᱧ 2010-11 ᱠᱚᱨᱮ ᱠᱷᱚᱱ ᱞᱤᱧ ᱪᱟᱞᱟᱣᱮᱫᱼᱟ ᱱᱚᱣᱟ, ᱟᱨ ᱯᱩᱨᱟᱹ ᱵᱷᱟᱨᱚᱛ ᱨᱮᱱ ᱴᱨᱮᱱᱤᱝ ᱦᱟᱛᱟᱣ ᱠᱚ ᱦᱤᱡᱩᱜᱼᱟ᱾ ᱟᱨ ᱚᱱᱠᱟ ᱠᱟᱛᱮ ᱛᱮᱦᱮᱧ ᱯᱩᱨᱟᱹ ᱵᱷᱟᱨᱚᱛ ᱨᱮ ᱟᱹᱫᱤᱵᱟᱹᱥᱤ ᱠᱚ ᱢᱤᱫᱴᱤᱡ ᱟᱣᱟᱡᱽ ᱵᱮᱱᱟᱣ ᱮᱱᱟ ᱡᱮ ᱵᱟᱝᱟ, ᱟᱵᱚ ᱦᱚᱸᱵᱚᱱ ᱨᱚᱲ ᱫᱟᱲᱮᱭᱟᱜᱼᱟ ᱟᱨ ᱟᱵᱚ ᱦᱚᱸᱵᱚᱱ ᱠᱟᱹᱢᱤ ᱫᱟᱲᱮᱭᱟᱜᱼᱟ᱾ ᱛᱚ ᱩᱭᱦᱟᱹᱨ ᱟᱹᱞᱤᱧ ᱥᱚᱝᱵᱤᱫᱷᱟᱱ ᱛᱮ ᱫᱤᱥᱚᱢ ᱪᱟᱞᱟᱜ ᱠᱟᱱᱟ, ᱞᱮᱠᱤᱱ ᱵᱟᱝ, ᱥᱚᱝᱵᱤᱫᱷᱟᱱ ᱛᱮ ᱫᱤᱥᱚᱢ ᱫᱚ ᱛᱮᱦᱮᱧ ᱵᱟᱭ ᱪᱟᱞᱟᱜ ᱠᱟᱱᱟ, ᱱᱚᱣᱟ ᱢᱟᱱᱟᱣ ᱦᱩᱭᱩᱜᱼᱟ᱾ ᱡᱩᱫᱤ ᱥᱚᱝᱵᱤᱫᱷᱟᱱ ᱛᱮ ᱡᱩᱫᱤ ᱫᱤᱥᱚᱢ ᱪᱟᱞᱟᱣ ᱠᱚᱜᱼᱟ ᱦᱩᱱᱟᱹᱝ, ᱤᱱᱟᱹ ᱠᱷᱟᱱ ᱫᱚ ᱥᱤᱢᱞᱤ ᱯᱟᱦᱟᱲ ᱨᱮᱫᱚ ᱚᱸᱰᱮ ᱡᱩᱫᱤ ᱵᱚᱞᱚᱱ ᱛᱮᱫᱚ ᱦᱩᱱᱟᱹᱝ ᱵᱟᱠᱚ ᱜᱚᱡ ᱠᱮᱫ ᱵᱚᱱᱟ᱾ ᱯᱷᱚᱨᱮᱥᱴ ᱨᱟᱭᱤᱴ ᱮᱠᱴ ᱱᱚᱣᱟᱭ ᱢᱮᱱᱮᱜᱼᱟ, ᱞᱮᱠᱤᱱ ᱯᱷᱚᱨᱮᱥᱴ ᱨᱟᱭᱤᱴ ᱮᱠᱴ ᱛᱮᱦᱮᱧ ᱪᱮᱫᱟᱜ ᱵᱟᱭ ᱞᱟᱹᱜᱩ ᱞᱮᱱᱟ? ᱯᱷᱚᱨᱮᱥᱴ ᱠᱚᱱᱡᱟᱨᱵᱷᱮᱥᱚᱱ ᱮᱠᱴ 2023 ᱦᱮᱡ ᱮᱱᱟ, ᱚᱱᱟ ᱮᱠᱴ ᱨᱮ ᱵᱮᱱᱟᱣ ᱮᱱᱟ᱾ ᱡᱩᱫᱤ ᱱᱤᱛᱚᱜ ᱟᱹᱫᱤᱵᱟᱹᱥᱤ ᱫᱟᱹᱛᱟᱹᱱᱤ ᱟᱨ ᱥᱟᱠᱟᱢ ᱟᱹᱜᱩ ᱦᱚᱸᱠᱚ ᱪᱟᱞᱟᱜᱼᱟ, ᱮᱱ ᱨᱮᱦᱚᱸ ᱠᱚ ᱴᱷᱩ ᱜᱚᱡ ᱵᱚᱱᱟ᱾ ᱫᱟᱛᱨᱚᱢ ᱟᱨ ᱵᱩᱰᱤᱭᱟᱹ ᱤᱫᱤ ᱠᱟᱛᱮᱫ ᱮᱢ ᱪᱟᱞᱟᱜᱼᱟ, ᱮᱱ ᱨᱮᱦᱚᱸ ᱟᱹᱵᱤᱱ ᱯᱷᱚᱨᱮᱥᱴ ᱠᱚᱱᱡᱟᱨᱵᱷᱮᱥᱚᱱ ᱮᱠᱴ ᱨᱮᱱᱟᱜ ᱵᱷᱟᱭᱳᱞᱮᱥᱚᱱ ᱨᱮᱱᱟᱜ ᱟᱹᱵᱤᱱ ᱤᱞᱡᱟᱢ ᱨᱮ ᱟᱹᱵᱤᱱ ᱠᱚ ᱴᱷᱩ ᱫᱟᱲᱮᱭᱟᱵᱤᱱᱟ᱾ ᱟᱹᱞᱤᱧ ᱦᱚᱞᱟ ᱢᱟᱦᱟᱱ ᱢᱤᱫ ᱫᱤᱱ, 2 ᱛᱟᱹᱨᱤᱠᱷ ᱢᱟᱨᱪ ᱨᱮ ᱟᱯᱮ ᱱᱚᱰᱮᱱᱤᱡ ᱩᱱᱤ ᱚᱠᱟ ᱟᱹᱛᱩ ᱨᱤᱱᱤᱡ ᱠᱟᱱᱟ? ᱵᱤ ᱮᱱ ᱢᱩᱨᱢᱩ᱾ ᱚᱠᱚᱭ ᱠᱚ ᱯᱮᱲᱟ ᱦᱩᱭᱩᱜᱼᱟ ᱱᱟᱦᱟᱜ, ᱟᱞᱚᱯᱮ ᱟᱹᱲᱤᱥᱚᱜᱼᱟ, ᱦᱮᱸ᱾ ᱵᱤ ᱮᱱ ᱢᱩᱨᱢᱩ, ᱥᱤᱛᱟᱹ ᱥᱚᱨᱮᱱ ᱟᱡ ᱵᱟᱵᱟ, ᱦᱮᱸ ᱪᱮ, ᱥᱤᱵᱩ ᱥᱚᱨᱮᱱ ᱵᱟᱞᱟ ᱠᱚᱲᱟ᱾ ᱜᱤᱨᱤᱰᱤ ᱨᱮ ᱟᱹᱞᱤᱧ ᱞᱤᱧ ᱧᱟᱯᱟᱢ ᱞᱮᱱᱟ ᱢᱟᱨᱟᱝ ᱵᱩᱨᱩ ᱨᱮ, ᱦᱮᱸ, ᱵᱷᱟᱜᱟᱵᱚᱱᱫᱷ᱾ ᱟᱫᱚ ᱜᱤᱨᱤᱰᱤ ᱢᱟᱨᱟᱝ ᱵᱩᱨᱩ ᱨᱮ ᱧᱟᱯᱟᱢ ᱮᱱᱟᱞᱤᱧ᱾ ᱟᱫᱚ ᱟᱡ ᱫᱚ ᱵᱟᱭ ᱪᱤᱱᱦᱟᱹᱣ ᱞᱤᱧᱟ᱾ ᱟᱫᱚ ᱟᱹᱞᱤᱧ ᱢᱟ ᱱᱟᱦᱟᱜ ᱞᱤᱧ ᱨᱚᱲ ᱛᱤᱭᱳᱜ ᱞᱮᱜᱼᱟ ᱢᱟᱲᱟᱝ ᱨᱮ, ᱡᱮ ᱢᱟᱨᱟᱝ ᱵᱩᱨᱩ ᱪᱤᱠᱟ ᱵᱚᱱ ᱵᱟᱧᱪᱟᱣᱟ, ᱚᱱᱟ ᱞᱟᱹᱜᱤᱫ ᱱᱟᱦᱟᱜ ᱪᱟᱞᱟᱜ ᱠᱟᱱᱟ᱾ ᱟᱫᱚ ᱩᱱᱤ ᱞᱟᱹᱭᱮᱜᱼᱟ ᱪᱮᱫ, ᱡᱮ ᱯᱟᱨᱞᱟᱢᱮᱱᱴ ᱨᱮᱦᱚᱸ ᱤᱧ ᱜᱤᱧ ᱨᱚᱲᱮᱜᱼᱟ ᱟᱨ ᱥᱩᱯᱨᱤᱢ ᱠᱳᱨᱴ ᱨᱮᱦᱚᱸ ᱤᱧ ᱜᱤᱧ ᱞᱟᱲᱟᱜ ᱠᱟᱱᱟ᱾ ᱟᱫᱚ ᱟᱹᱞᱤᱧ ᱞᱤᱧ ᱦᱟᱦᱟᱲᱟ ᱧᱚᱜ ᱮᱱᱟ, ᱵᱷᱟᱹᱭ, ᱤᱧ ᱢᱟ ᱵᱟᱹᱧ ᱵᱟᱲᱟᱭᱟ ᱱᱩᱭ ᱢᱮᱢᱵᱟᱨ ᱚᱯᱷ ᱯᱟᱨᱞᱟᱢᱮᱱᱴ ᱠᱟᱱᱟᱭ ᱪᱮ ᱵᱟᱝᱟ᱾ ᱟᱯᱮ ᱩᱲᱤᱥᱥᱟ ᱨᱮ ᱢᱮᱢᱵᱟᱨ ᱚᱯᱷ ᱯᱟᱨᱞᱟᱢᱮᱱᱴ ᱵᱤ ᱮᱱ ᱢᱟᱹᱡᱷᱤ ᱢᱮᱱᱟᱭᱟ? ᱥᱩᱯᱨᱤᱢ ᱠᱳᱨᱴ ᱨᱤᱱᱤᱡ ᱞᱚᱭᱟᱨ ᱠᱟᱱᱟᱭ? ᱵᱟᱝ᱾ ᱟᱫᱚ ᱟᱹᱞᱤᱧ ᱞᱤᱧ ᱢᱮᱛᱟᱭ ᱠᱟᱱᱟ, ᱜᱚᱢᱠᱮ, ᱟᱹᱰᱤ ᱱᱟᱯᱟᱭ ᱠᱟᱛᱷᱟ ᱵᱤᱱ ᱞᱟᱹᱭ ᱠᱮᱜᱼᱟ ᱡᱮ ᱟᱹᱵᱤᱱ ᱥᱩᱯᱨᱤᱢ ᱠᱳᱨᱴ ᱨᱮᱦᱚᱸ ᱵᱤᱱ ᱞᱟᱲᱟᱜ ᱠᱟᱱᱟ ᱵᱤᱱᱟᱹ ᱩᱠᱤᱞ ᱛᱮ, ᱟᱨ ᱵᱤᱱᱟᱹ ᱢᱮᱢᱵᱟᱨ ᱚᱯᱷ ᱯᱟᱨᱞᱟᱢᱮᱱᱴ ᱛᱮᱦᱚᱸ ᱯᱟᱨᱞᱟᱢᱮᱱᱴ ᱨᱮ ᱠᱟᱛᱷᱟ ᱵᱤᱱ ᱫᱚᱦᱚ ᱫᱟᱲᱮᱭᱟᱜ ᱠᱟᱱᱟ᱾ ᱟᱫᱚ ᱞᱟᱹᱭ ᱵᱤᱱ ᱥᱮ, ᱩᱲᱤᱥᱥᱟ ᱨᱮᱱ, ᱢᱚᱭᱩᱨᱵᱷᱚᱸᱡᱽ ᱨᱮᱱ ᱦᱚᱲ, ᱥᱟᱱᱛᱟᱲ ᱠᱚ ᱰᱟᱸᱰᱵᱩᱥ ᱠᱷᱚᱱ ᱮᱦᱚᱵ ᱠᱟᱛᱮ ᱜᱩᱨᱢᱟᱭᱥᱤᱱᱤ ᱦᱟᱹᱨᱤᱡ ᱪᱮᱫᱟᱜ ᱠᱚ ᱱᱳᱴᱤᱥ ᱟᱠᱟᱫ ᱠᱚᱣᱟ? ᱞᱟᱹᱭ ᱵᱤᱱ ᱥᱮ᱾ ᱢᱮᱱᱟ, ᱚᱱᱟ ᱢᱟ ᱵᱟᱹᱞᱤᱧ ᱵᱟᱲᱟᱭ ᱫᱚ᱾ ᱟᱫᱚᱧ ᱢᱮᱛᱟᱭ ᱠᱟᱱᱟ, ᱚᱠᱟ ᱠᱷᱚᱱ ᱵᱤᱱ ᱦᱤᱡᱩᱜ ᱠᱟᱱᱟ? ᱢᱮᱱᱟ, ᱵᱚᱢᱵᱮ ᱠᱷᱚᱱ ᱞᱤᱧ ᱦᱤᱡᱩᱜ ᱠᱟᱱᱟ᱾ ᱢᱚᱭᱩᱨᱵᱷᱚᱸᱡᱽ ᱨᱮ ᱵᱟᱹᱵᱤᱱ ᱛᱟᱦᱮᱱᱟ? ᱢᱮᱱᱟ, ᱵᱟᱝᱟ᱾ ᱟᱫᱚᱧ ᱢᱮᱛᱟᱭ ᱠᱟᱱᱟ, ᱢᱚᱭᱩᱨᱵᱷᱚᱸᱡᱽ ᱨᱮ ᱥᱮᱸᱜᱮᱞ ᱞᱟᱜᱟᱣ ᱟᱠᱟᱱᱟ ᱟᱨ ᱢᱟᱨᱟᱝ ᱵᱩᱨᱩ ᱨᱮᱵᱤᱱ ᱱᱚᱰᱮ ᱵᱤᱱ ᱢᱮᱱᱮᱜᱼᱟ, ᱱᱚᱣᱟ ᱵᱤᱱ ᱤᱬᱤᱡᱟ᱾ ᱵᱷᱟᱹᱜᱤ ᱵᱤᱱ ᱰᱨᱟᱢᱟᱭᱮᱜᱼᱟ ᱛᱟᱵᱚᱱ᱾ ᱟᱫᱚ ᱟᱵᱚᱨᱮᱱ ᱦᱚᱲ, ᱟᱹᱵᱤᱱ ᱞᱟᱜᱽᱲᱮ ᱥᱮᱨᱮᱧ ᱡᱟᱭᱜᱟ ᱨᱮ ᱩᱱᱤ ᱫᱚᱝᱮ ᱛᱮᱞᱟᱭᱟ, ᱟᱹᱵᱤᱱ ᱠᱚᱱᱯᱷᱤᱭᱩᱡᱚᱱ ᱠᱚ ᱠᱨᱤᱭᱮᱴᱟ᱾ ᱟᱫᱚ ᱢᱮᱱᱟ, ᱤᱧ ᱥᱤᱵᱩ ᱥᱚᱨᱮᱱ ᱵᱟᱞᱟ ᱠᱚᱲᱟ ᱠᱟᱹᱱᱟᱹᱧ᱾ ᱱᱟᱯᱟᱭ ᱠᱟᱛᱷᱟ ᱠᱟᱱᱟ᱾ ᱢᱟᱨᱟᱝ ᱵᱩᱨᱩ ᱪᱤᱠᱟ ᱵᱚᱱ ᱵᱟᱧᱪᱟᱣᱟ, ᱱᱚᱣᱟ ᱨᱮᱱᱟᱜ ᱥᱩᱡᱷᱟᱣ ᱵᱟᱹᱱᱩᱜ ᱛᱟᱵᱤᱱᱟ ᱟᱹᱵᱤᱱ ᱴᱷᱮᱱ᱾ ᱩᱱᱤ ᱵᱟᱭ ᱞᱟᱹᱭ ᱫᱟᱲᱮᱭᱟᱜᱼᱟ᱾ ᱠᱟᱹᱯᱤ ᱵᱩᱨᱩ ᱪᱤᱠᱟ ᱵᱚᱱ ᱵᱟᱧᱪᱟᱣᱟ, ᱱᱚᱣᱟ ᱞᱟᱹᱭ ᱵᱤᱱ ᱛᱚᱵᱮ᱾ ᱢᱮᱱᱮᱜᱼᱟ, ᱪᱤᱠᱟ ᱠᱷᱚᱱ ᱞᱟᱜᱟ ᱵᱚᱱᱟ? ᱚᱲᱟᱜ ᱢᱮᱱᱟᱜ ᱫᱚ᱾ ᱟᱨ ᱤᱧ ᱢᱮᱛᱟᱭ ᱠᱟᱱᱟ, ᱯᱩᱨᱟᱹ ᱪᱷᱚᱛᱛᱤᱥᱜᱚᱲ ᱨᱮᱠᱚ ᱞᱟᱜᱟ ᱠᱮᱫ ᱠᱚᱣᱟ ᱟᱹᱫᱤᱵᱟᱹᱥᱤ, ᱵᱟᱝ ᱠᱚ ᱵᱟᱧᱪᱟᱣ ᱫᱟᱲᱮᱭᱟᱫ ᱠᱚᱣᱟ᱾ ᱪᱮᱫ ᱠᱚᱱᱥᱮᱯᱴ ᱢᱮᱱᱟᱜᱼᱟ, ᱚᱱᱟ ᱞᱟᱹᱭ ᱵᱤᱱ᱾ ᱥᱤᱫᱷᱟᱹ ᱥᱤᱫᱷᱤ ᱥᱟᱣᱟᱞ᱾ ᱥᱟᱣᱟᱞ ᱟᱹᱵᱤᱱ ᱞᱤᱧ ᱞᱟᱹᱭ ᱠᱩᱞᱤᱭᱮᱫ ᱵᱤᱱᱟ, ᱟᱹᱵᱤᱱ ᱪᱤᱠᱟ ᱵᱚᱱ ᱵᱟᱧᱪᱟᱣᱟ ᱛᱮᱦᱮᱧ ᱠᱟᱹᱯᱤ ᱵᱩᱨᱩ ᱠᱷᱚᱱ ᱮᱦᱚᱵ ᱠᱟᱛᱮᱱ ᱜᱩᱨᱢᱟᱹ ᱤᱭᱟᱹ ᱦᱟᱹᱨᱤᱡ, ᱦᱟᱱᱟ ᱵᱟᱝᱠᱟ ᱵᱩᱨᱩ ᱦᱟᱹᱨᱤᱡ, ᱦᱟᱸᱰᱮ 32ᱴᱤ ᱟᱹᱛᱩ, ᱛᱤᱱᱟᱹᱜ 33ᱴᱤ ᱟᱹᱛᱩ ᱪᱟᱞᱟᱜ ᱠᱟᱱᱟ᱾ ᱛᱚ ᱛᱮᱦᱮᱧ ᱪᱮᱫᱟᱜ ᱠᱚ ᱞᱟᱜᱟᱭᱮᱫ ᱵᱚᱱᱟ? ᱫᱤᱥᱚᱢ ᱥᱚᱝᱵᱤᱫᱷᱟᱱ ᱛᱮ ᱵᱟᱭ ᱪᱟᱞᱟᱜ ᱠᱟᱱᱟ᱾ ᱫᱤᱥᱚᱢ ᱪᱟᱞᱟᱜ ᱠᱟᱱᱟ ᱯᱩᱭᱥᱟᱹ ᱛᱮ᱾ ᱵᱷᱟᱨᱚᱛ ᱥᱚᱨᱠᱟᱨᱟᱜ ᱵᱟᱡᱮᱴ ᱛᱟᱭ ᱢᱮᱱᱟᱜᱼᱟ 45 ᱞᱟᱠᱷ ᱠᱟᱨᱳᱲ ᱴᱟᱠᱟ᱾ ᱟᱯᱮ ᱨᱟᱡᱽ ᱥᱚᱨᱠᱟᱨᱟᱜ ᱛᱤᱱᱟᱹᱜ ᱵᱟᱡᱮᱴ ᱛᱟᱭ ᱢᱮᱱᱟᱜᱼᱟ? ᱨᱟᱡᱽ ᱥᱚᱨᱠᱟᱨᱟᱜ ᱵᱟᱡᱮᱴ ᱛᱤᱱᱟᱹᱜ ᱢᱮᱱᱟᱜᱼᱟ? ᱡᱟᱦᱟᱸᱭ ᱯᱮ ᱞᱟᱹᱭ ᱠᱮᱭᱟ? 15,000 ᱠᱟᱨᱳᱲ ᱜᱟᱱ ᱦᱩᱭᱩᱜᱼᱟ, ᱵᱮᱥᱤ ᱠᱷᱚᱱ ᱵᱮᱥᱤ᱾ 20,000 ᱠᱟᱨᱳᱲ, 20,000 ᱠᱟᱨᱳᱲ᱾ ᱟᱫᱚ ᱟᱹᱞᱤᱧ ᱞᱤᱧ ᱩᱭᱦᱟᱹᱨ ᱵᱟᱲᱟᱭᱟ, ᱥᱚᱝᱵᱤᱫᱷᱟᱱ ᱡᱮᱛᱮᱭᱟᱜ ᱞᱤᱧ ᱯᱟᱲᱦᱟᱣ ᱪᱟᱵᱟ ᱠᱮᱜᱼᱟ, ᱡᱮᱛᱮ ᱫᱷᱟᱨᱟ ᱢᱚᱴᱟᱢᱩᱴᱤ ᱞᱤᱧ ᱵᱟᱲᱟᱭᱟ ᱟᱹᱫᱤᱵᱟᱹᱥᱤᱭᱟᱜ ᱪᱮᱫ ᱪᱮᱫ ᱢᱮᱱᱟᱜᱼᱟ, ᱮᱱ ᱨᱮᱦᱚᱸ ᱵᱟᱵᱚᱱ ᱵᱟᱧᱪᱟᱜᱼᱟ᱾ ᱛᱚᱠᱷᱚᱱ ᱟᱹᱞᱤᱧ ᱞᱤᱧ ᱧᱮᱞ ᱠᱮᱜᱼᱟ, ᱱᱚᱝᱠᱟᱛᱮ ᱵᱟᱭ ᱜᱟᱱᱚᱜᱼᱟ᱾ ᱪᱮᱫ ᱟᱹᱞᱤᱧ ᱞᱤᱧ ᱚᱵᱡᱟᱨᱵᱷ ᱠᱮᱜᱼᱟ ᱡᱮ ᱟᱞᱮ ᱡᱷᱟᱲᱠᱷᱚᱸᱰ ᱨᱮ ᱞᱟᱹᱦᱤ ᱪᱟᱥ, ᱞᱟᱹᱦᱤ, ᱞᱟᱹᱦᱤ ᱯᱮ ᱧᱮᱞ ᱟᱠᱟᱫ ᱠᱚᱣᱟ? ᱰᱤᱰᱷᱟᱹᱲᱤ ᱫᱟᱨᱮ ᱨᱮ, ᱢᱩᱨᱩᱫ ᱫᱟᱨᱮ ᱨᱮ ᱟᱨ ᱵᱟᱹᱨᱩ ᱫᱟᱨᱮ ᱨᱮᱠᱚ ᱵᱮᱱᱟᱜᱼᱟ᱾ ᱚᱱᱟ ᱨᱮᱱᱟᱜ ᱠᱟᱨᱵᱟᱨ ᱢᱮᱱᱟᱜᱼᱟ 50 ᱞᱟᱠᱷ ᱠᱨᱳᱲ ᱨᱩᱯᱤᱥ, 50 ᱞᱟᱠᱷ ᱠᱨᱳᱲ᱾ ᱛᱚ ᱟᱞᱮ ᱞᱮ ᱩᱭᱦᱟᱹᱨ ᱠᱮᱜᱼᱟ, ᱭᱟ, ᱱᱚᱣᱟ ᱯᱩᱭᱥᱟᱹ ᱡᱩᱫᱤ 50 ᱞᱟᱠᱷ ᱠᱨᱳᱲ ᱡᱩᱫᱤ ᱥᱚᱨᱠᱟᱨ ᱟᱵᱚ ᱵᱚᱱ ᱮᱢᱟᱭᱟ ᱟᱨ ᱥᱚᱨᱠᱟᱨ ᱵᱚᱱ ᱢᱮᱛᱟᱭᱟ, "ᱟᱞᱮ ᱞᱟᱹᱜᱤᱫ ᱠᱟᱹᱱᱩᱱ ᱵᱮᱱᱟᱣ ᱢᱮ", ᱮᱱᱠᱷᱟᱱ ᱢᱟᱨᱣᱟᱲᱤ ᱠᱚ ᱱᱚᱰᱮ ᱠᱷᱚᱱ ᱠᱚ ᱞᱟᱜᱟ ᱠᱚᱣᱟ ᱪᱮ ᱵᱟᱝ? ᱠᱟᱹᱱᱩᱱ ᱵᱮᱱᱟᱜ ᱠᱷᱟᱱ᱾ ᱯᱷᱚᱨᱮᱥᱴ ᱠᱚᱱᱡᱟᱨᱵᱷᱮᱥᱚᱱ ᱮᱠᱴ ᱥᱮᱢ ᱚᱱᱠᱟᱱᱟᱜ ᱠᱟᱱᱟ᱾ ᱵᱤᱨ ᱵᱩᱨᱩ ᱨᱮ ᱛᱟᱦᱮᱱ ᱢᱤᱱᱟᱨᱟᱞᱥ ᱢᱮᱱᱟᱜᱼᱟ, ᱟᱨ ᱵᱤᱨ ᱵᱩᱨᱩ ᱨᱮ ᱟᱹᱰᱤᱜᱟᱱ ᱱᱚᱝᱠᱟᱱᱟᱜ ᱫᱟᱨᱮ ᱡᱚ ᱢᱮᱱᱟᱜᱼᱟ, ᱡᱟᱦᱟᱸ ᱡᱮ ᱠᱟᱨᱳᱲ ᱠᱟᱨᱳᱲ ᱴᱟᱠᱟ ᱨᱮᱱᱟᱜ ᱠᱟᱱᱟ᱾ ᱟᱹᱫᱤᱵᱟᱹᱥᱤ ᱵᱟᱵᱚᱱ ᱵᱟᱲᱟᱭᱟ, ᱟᱨ ᱟᱵᱚ ᱴᱷᱮᱱ ᱯᱩᱭᱥᱟᱹ ᱵᱟᱹᱱᱩᱜ ᱟᱱᱟ᱾ ᱤᱱᱟᱹᱠᱷᱟᱱ ᱟᱵᱚᱭᱤᱡ ᱵᱤᱫᱷᱟᱭᱚᱠ ᱭᱟ ᱟᱵᱚᱭᱤᱡ ᱥᱚᱝᱥᱚᱫ, ᱯᱟᱨᱞᱟᱢᱮᱱᱴ ᱨᱮ, ᱵᱤᱫᱷᱟᱱ ᱥᱚᱵᱷᱟ ᱨᱮ ᱟᱵᱚᱣᱟᱜ ᱠᱟᱛᱷᱟᱭ ᱨᱚᱲᱟᱭ ᱪᱮ ᱡᱟᱦᱟᱸᱭ ᱴᱷᱮᱱ ᱠᱷᱚᱱ ᱯᱩᱭᱥᱟᱹᱭ ᱟᱹᱜᱩ ᱟᱠᱟᱫ ᱩᱱᱤᱭᱟᱜ ᱮ ᱨᱚᱲᱟᱭ? ᱦᱟᱹᱱᱤᱭᱟᱜ ᱮ ᱨᱚᱲᱮᱜᱼᱟ᱾ ᱤᱱᱟᱹᱠᱷᱟᱱ ᱥᱚᱝᱵᱤᱫᱷᱟᱱ ᱚᱠᱚᱭᱟᱜ? ᱦᱟᱹᱱᱤᱭᱟᱜ ᱦᱤᱥᱟᱹᱵ ᱪᱟᱞᱟᱜ ᱠᱟᱱᱟ᱾ ᱠᱟᱹᱱᱩᱱᱮ ᱵᱮᱱᱟᱣ ᱠᱮᱜᱼᱟ ᱦᱟᱹᱱᱤᱭᱟᱜ ᱦᱤᱥᱟᱹᱵ, ᱯᱷᱟᱭᱫᱟ ᱦᱟᱹᱱᱤᱭᱟᱜ ᱦᱩᱭᱩᱜ ᱢᱟ᱾ ᱢᱮᱱᱟᱭ ᱞᱟᱨ, Land Acquisition and Resettlement Act 2023 ᱨᱮᱱᱟᱜ ᱨᱮ ᱚᱞ ᱢᱮᱱᱟᱜᱼᱟ ᱡᱮ ᱟᱹᱫᱤᱵᱟᱹᱥᱤ ᱠᱚᱫᱚ ᱟᱠᱚᱣᱟᱜ ᱟᱹᱛᱩ ᱠᱚᱨᱮ ᱠᱷᱚᱱᱟᱜ ᱵᱟᱢ ᱞᱟᱜᱟ ᱫᱟᱲᱮᱭᱟᱭᱟ᱾ ᱠᱚᱝᱜᱨᱮᱥ ᱥᱚᱨᱠᱟᱨᱮ ᱵᱮᱱᱟᱣ ᱟᱠᱟᱫᱼᱟ ᱱᱚᱣᱟ, ᱦᱮᱸ ᱪᱮ? ᱞᱮᱠᱤᱱ ᱱᱚᱣᱟ ᱠᱟᱹᱱᱩᱱ ᱪᱮᱫᱟᱜ ᱵᱟᱭ ᱞᱟᱹᱜᱩᱜ ᱠᱟᱱᱟ? ᱪᱮᱫᱟᱜ ᱥᱮ ᱟᱵᱚ ᱚᱱᱟ ᱵᱟᱵᱚᱱ ᱵᱟᱲᱟᱭᱟ᱾ ᱞᱟᱨ ᱦᱚᱸ ᱠᱟᱹᱱᱩᱱ ᱢᱮᱱᱟᱜᱼᱟ, Land Acquisition and Resettlement Act 2013, ᱱᱚᱣᱟᱭ ᱵᱮᱱᱟᱣ ᱟᱠᱟᱫ᱾ ᱥᱩᱯᱨᱤᱢ ᱠᱳᱨᱴ ᱮ ᱢᱮᱱ ᱟᱠᱟᱫ 1988 ᱨᱮ, 1988, ᱯᱤ ᱨᱟᱢᱤ ᱨᱮᱰᱰᱤ ᱡᱟᱡᱽᱢᱮᱱᱴ, ᱚᱱᱟᱨᱮ ᱢᱮᱱ ᱟᱠᱟᱫ ᱥᱤᱰᱩᱞ ᱮᱨᱤᱭᱟ ᱨᱮᱱᱟᱜ ᱦᱟᱥᱟ ᱜᱟᱹᱞᱛᱤ ᱛᱮ ᱡᱩᱫᱤ ᱟᱵᱚᱣᱟᱜ ᱱᱚᱰᱮᱱᱟᱜ ᱡᱟᱭᱜᱟ ᱨᱮ ᱮᱴᱟᱜ ᱡᱟᱹᱛ ᱠᱚᱣᱟᱜ ᱥᱮᱴᱮᱞᱢᱮᱱᱴ ᱨᱮ ᱨᱟᱠᱟᱵ ᱮᱱᱟ, ᱚᱱᱟ ᱦᱟᱥᱟ ᱦᱚᱸ ᱡᱩᱫᱤ ᱟᱹᱠᱷᱨᱤᱧ ᱥᱟᱱᱟᱭᱟ, ᱮᱱ ᱨᱮᱦᱚᱸ ᱜᱮᱨ ᱟᱹᱫᱤᱵᱟᱹᱥᱤ ᱠᱚᱴᱷᱮᱱ ᱵᱟᱭ ᱟᱹᱠᱷᱨᱤᱧ ᱫᱟᱲᱮᱭᱟᱜᱼᱟ᱾ ᱱᱚᱣᱟ ᱨᱮᱱᱟᱜ ᱚᱨᱰᱟᱨ ᱨᱮ, ᱥᱟᱢᱛᱟ ᱡᱟᱡᱽᱢᱮᱱᱴ 1997 ᱨᱮ ᱢᱮᱱᱟᱜᱼᱟ, ᱚᱞ ᱚᱨᱰᱟᱨ ᱢᱮᱱᱟᱜᱼᱟ, ᱡᱟᱦᱟᱸ ᱨᱮ ᱢᱮᱱᱮᱜᱼᱟ ᱡᱮ ᱥᱤᱰᱩᱞ ᱮᱨᱤᱭᱟ ᱨᱮᱱᱟᱜ 1 ᱤᱧᱪᱤ ᱦᱟᱥᱟ ᱦᱚᱸ ᱛᱟᱭ ᱠᱮᱱᱫᱨᱚ ᱥᱚᱨᱠᱟᱨ ᱟᱨ ᱨᱟᱡᱽᱡᱚ ᱥᱚᱨᱠᱟᱨᱟᱜ ᱵᱟᱹᱱᱩᱜ ᱟᱱᱟᱝ᱾ ᱵᱩᱡᱷᱟᱹᱣᱮᱫᱼᱟ ᱯᱮ? ᱥᱤᱰᱩᱞ ᱮᱨᱤᱭᱟ ᱢᱟᱱᱮ ᱯᱷᱤᱯᱛᱷ ᱥᱤᱰᱩᱞ ᱮᱨᱤᱭᱟ ᱨᱮ ᱠᱮᱱᱫᱨᱚ ᱥᱚᱨᱠᱟᱨ ᱟᱨ ᱨᱟᱡᱽᱡᱚ ᱥᱚᱨᱠᱟᱨᱟᱜ 1 ᱤᱧᱪᱤ ᱦᱟᱥᱟ ᱦᱚᱸ ᱛᱟᱭ ᱵᱟᱹᱱᱩᱜ ᱟᱱᱟᱝ᱾ ᱤᱱᱟᱹᱠᱷᱟᱱ ᱚᱠᱚᱭᱟᱜ ᱦᱟᱥᱟ ᱦᱩᱭᱮᱱᱟ? ᱚᱠᱚᱭᱟᱜ ᱦᱟᱥᱟ ᱦᱩᱭᱮᱱᱟ? ᱟᱹᱫᱤᱵᱟᱹᱥᱤ᱾ ᱤᱱᱟᱹᱠᱷᱟᱱ ᱟᱹᱫᱤᱵᱟᱹᱥᱤ ᱚᱠᱚᱭ ᱠᱟᱱᱟᱭ? ᱟᱹᱫᱤᱵᱟᱹᱥᱤ ᱜᱮ ᱵᱷᱟᱨᱚᱛ ᱥᱚᱨᱠᱟᱨ ᱦᱩᱭᱮᱱᱟ ᱪᱮ? ᱠᱮᱱᱫᱨᱚ ᱥᱚᱨᱠᱟᱨ, ᱨᱟᱡᱽᱡᱚ ᱥᱚᱨᱠᱟᱨᱮ ᱢᱮᱱ ᱠᱮᱜᱼᱟ, ᱵᱷᱟᱨᱚᱛ ᱥᱚᱨᱠᱟᱨ ᱵᱟᱭ ᱢᱮᱱ ᱟᱠᱟᱫ᱾ ᱵᱷᱟᱨᱚᱛ ᱥᱚᱨᱠᱟᱨ ᱪᱮᱛᱟᱱ ᱨᱮ ᱠᱮᱥ ᱯᱮ ᱧᱮᱞ ᱟᱠᱟᱫ ᱥᱩᱯᱨᱤᱢ ᱠᱳᱨᱴ ᱨᱮ? ᱵᱟᱝ ᱪᱮ? ᱤᱭᱩᱱᱤᱭᱚᱱ ᱚᱯᱷ ᱤᱱᱰᱤᱭᱟ ᱪᱮᱛᱟᱱ ᱨᱮ ᱠᱮᱥ ᱦᱩᱭᱩᱜᱼᱟ᱾ ᱤᱭᱩᱱᱤᱭᱚᱱ ᱚᱯᱷ ᱤᱱᱰᱤᱭᱟ ᱪᱮᱛᱟᱱ ᱨᱮ ᱠᱮᱥ ᱦᱩᱭ ᱫᱟᱲᱮᱭᱟᱜᱼᱟ, ᱵᱷᱟᱨᱚᱛ ᱥᱚᱨᱠᱟᱨ ᱨᱮᱫᱚ ᱵᱟᱭ ᱦᱩᱭᱩᱜᱼᱟ᱾ ᱚᱱᱟᱛᱮ ᱟᱵᱚ ᱜᱮ ᱵᱷᱟᱨᱚᱛ ᱥᱚᱨᱠᱟᱨ ᱫᱚ, ᱟᱵᱚ ᱜᱮ ᱵᱷᱟᱨᱚᱛ ᱨᱮᱱ ᱢᱟᱹᱞᱤᱠ ᱫᱚ᱾ ᱚᱱᱟ ᱛᱮᱜᱮ ᱥᱩᱯᱨᱤᱢ ᱠᱳᱨᱴ 2011 ᱨᱮ ᱚᱨᱰᱟᱨ ᱮ ᱮᱢ ᱟᱠᱟᱫ ᱡᱮ ᱵᱷᱟᱨᱚᱛ ᱨᱮᱱ ᱢᱩᱞ ᱱᱤᱵᱟᱥᱤ ᱠᱟᱱᱟ ᱠᱚ ᱟᱹᱫᱤᱵᱟᱹᱥᱤ ᱫᱚ᱾ ᱱᱚᱣᱟ ᱠᱟᱱᱟ᱾ ᱟᱫᱚ ᱚᱱᱟ ᱞᱟᱹᱜᱤᱫ ᱛᱮ ᱥᱚᱝᱵᱤᱫᱷᱟᱱ ᱨᱮ ᱚᱞ ᱟᱠᱟᱫ ᱟᱭ ᱡᱮ ᱟᱹᱫᱤᱵᱟᱹᱥᱤ ᱡᱩᱫᱤ ᱢᱟᱹᱞᱤᱠ ᱠᱟᱱᱟᱭ, ᱤᱱᱟᱹᱠᱷᱟᱱ ᱢᱟᱹᱞᱤᱠ ᱞᱮᱠᱟ ᱱᱩᱭ ᱫᱚ ᱠᱟᱹᱡ ᱫᱟᱲᱮ ᱮᱢ ᱦᱩᱭᱩᱜᱼᱟ ᱛᱚ᱾ ᱟᱫᱚ ᱚᱱᱟᱛᱮ ᱱᱚᱰᱮ 12 ᱠᱷᱚᱱ ᱟᱵᱚ ᱫᱚ ᱱᱚᱣᱟ ᱡᱟᱦᱟᱸ ᱯᱷᱟᱱᱰᱟᱢᱮᱱᱴᱟᱞ ᱨᱟᱭᱤᱴᱥ, ᱮᱱᱟᱝ ᱥᱩᱠᱩᱢᱟᱨᱮ ᱞᱟᱹᱭ ᱞᱮᱜᱼᱟ ᱪᱮ ᱵᱟᱝ? ᱯᱷᱟᱱᱰᱟᱢᱮᱱᱴᱟᱞ ᱨᱟᱭᱤᱴᱥ 12 ᱨᱮᱱᱟᱜ ᱮ ᱞᱟᱹᱭ ᱞᱮᱜᱼᱟ᱾ 12 ᱨᱮ ᱟᱹᱵᱤᱱ ᱥᱴᱮᱴ ᱮ ᱰᱤᱯᱷᱟᱭᱤᱱ ᱟᱠᱟᱫ ᱵᱤᱱᱟ᱾ 12 ᱛᱮ ᱟᱹᱵᱤᱱ ᱨᱟᱡᱽ ᱟᱹᱵᱤᱱᱮ ᱞᱟᱹᱭᱮᱫ ᱵᱤᱱᱟ ᱡᱮ ᱟᱢ ᱥᱴᱮᱴ ᱠᱟᱱᱟᱢ᱾ ᱥᱴᱮᱴ ᱚᱠᱚᱭ ᱠᱚ ᱢᱮᱛᱟᱭᱟ? ᱢᱤᱫᱴᱤᱡ ᱫᱚ ᱯᱟᱨᱞᱟᱢᱮᱱᱴ ᱠᱚ ᱢᱮᱛᱟᱭᱟ, ᱡᱟᱦᱟᱸ ᱨᱮ ᱮᱢᱯᱤ ᱠᱚ ᱫᱩᱲᱩᱵᱼᱟ᱾ ᱫᱚᱥᱟᱨ ᱦᱩᱭᱩᱜ ᱠᱟᱱᱟ ᱟᱹᱵᱤᱱᱟᱜ ᱵᱤᱫᱷᱟᱱ ᱥᱚᱵᱷᱟ᱾ ᱛᱮᱥᱟᱨ ᱫᱚ ᱟᱹᱵᱤᱱ ᱜᱨᱟᱢ ᱥᱚᱵᱷᱟ᱾ ᱱᱩᱭ ᱦᱚᱸ ᱢᱤᱫᱴᱤᱡ ᱥᱚᱨᱠᱟᱨ ᱠᱟᱱᱟ, ᱡᱟᱦᱟᱸ ᱨᱮ ᱟᱹᱭᱤᱱ ᱵᱮᱱᱟᱜᱼᱟ, ᱵᱮᱱᱟᱣᱟᱠᱚ ᱩᱱᱠᱩ ᱜᱮ ᱥᱚᱨᱠᱟᱨ᱾ ᱟᱫᱚ ᱛᱮᱦᱮᱧ ᱚᱱᱟ ᱫᱚ ᱵᱷᱟᱨᱚᱛ ᱨᱮᱱᱟᱜ ᱚᱠᱟ ᱥᱤᱞᱮᱵᱟᱥ ᱨᱮᱦᱚᱸ ᱱᱚᱣᱟ ᱫᱚ ᱵᱟᱠᱚ ᱠᱷᱟᱹᱲ ᱟᱠᱟᱫᱼᱟ᱾ 12 ᱠᱷᱚᱱ ᱫᱚ 14 ᱠᱷᱚᱱ ᱠᱚ ᱯᱟᱲᱦᱟᱣᱟ᱾ ᱯᱚᱞᱤᱴᱤᱠᱟᱞ ᱥᱟᱭᱮᱱᱥ ᱚᱠᱚᱭ ᱠᱚᱯᱮ ᱯᱟᱲᱦᱟᱜᱼᱟ? ᱚᱠᱚᱭ ᱠᱚᱯᱮ ᱦᱟᱛᱟᱣ ᱟᱠᱟᱫᱼᱟ? ᱯᱚᱞᱤᱴᱤᱠᱟᱞ ᱥᱟᱭᱮᱱᱥ ᱚᱠᱚᱭ ᱠᱚᱯᱮ ᱦᱟᱛᱟᱣ ᱟᱠᱟᱫᱼᱟ ᱢᱟᱥᱮ, ᱜᱨᱮᱡᱩᱭᱮᱥᱚᱱ ᱯᱞᱟᱥ 3 ᱨᱮ? ᱵᱟᱹᱱᱩᱜ ᱯᱮᱭᱟ? ᱟᱨᱴᱥ ᱣᱟᱞᱟ? 12 ᱠᱷᱚᱱ ᱫᱚ ᱵᱟᱠᱚ ᱯᱟᱲᱦᱟᱣᱟ, 14 ᱠᱷᱚᱱ ᱠᱚ ᱯᱟᱲᱦᱟᱣᱟ᱾ ᱤᱱᱟᱹᱠᱷᱟᱱ ᱟᱹᱵᱤᱱᱟᱜ 12 ᱟᱨ 13 ᱨᱮ ᱟᱹᱵᱤᱱᱟᱜ ᱢᱮᱱᱟᱜᱼᱟ᱾ 12 ᱟᱨ 13 ᱨᱮ ᱟᱹᱵᱤᱱᱟᱜ ᱢᱮᱱᱟᱜᱼᱟ᱾ 13 ᱨᱮ ᱟᱹᱵᱤᱱᱟᱜ ᱢᱮᱱᱟᱜᱼᱟ ᱡᱮ ᱟᱹᱵᱤᱱᱟᱜ ᱡᱟᱦᱟᱸ ᱡᱮ ᱟᱹᱨᱤᱪᱟᱹᱞᱤ ᱟᱨ ᱥᱮᱨᱣᱟ, ᱱᱚᱣᱟ ᱛᱟᱹᱵᱤᱱ ᱟᱹᱵᱤᱱᱟᱜ ᱵᱤᱫᱷᱤ ᱵᱤᱫᱷᱟᱱ ᱠᱟᱱᱟ, ᱱᱚᱣᱟ ᱜᱮ ᱛᱟᱹᱵᱤᱱ ᱥᱚᱝᱵᱤᱫᱷᱟᱱ ᱠᱟᱱᱟ, ᱱᱚᱣᱟ ᱜᱮ ᱛᱟᱹᱵᱤᱱ ᱥᱚᱝᱵᱤᱫᱷᱟᱱ ᱠᱟᱱᱟ᱾ ᱤᱱᱟᱹᱠᱷᱟᱱ ᱱᱚᱣᱟ ᱫᱚ ᱵᱟᱭ ᱞᱟᱹᱭ ᱟᱹᱵᱤᱱᱟ᱾ 13 ᱨᱮᱱᱟᱜ 1 ᱟᱨ 2 ᱮ ᱢᱮᱱᱮᱜᱼᱟ, ᱟᱹᱵᱤᱱᱟᱜ ᱥᱮᱨᱣᱟ ᱟᱨ ᱟᱹᱵᱤᱱᱟᱜ ᱟᱹᱨᱤᱪᱟᱹᱞᱤ ᱠᱷᱚᱱ ᱡᱟᱦᱟᱱᱟᱜ ᱜᱮ ᱵᱷᱮᱜᱟᱨᱚᱜᱼᱟ, ᱡᱟᱦᱟᱸ ᱜᱮ ᱵᱷᱮᱜᱟᱨᱚᱜᱼᱟ, ᱡᱟᱦᱟᱸ ᱟᱹᱭᱤᱱ, ᱚᱱᱟ ᱟᱹᱭᱤᱱ ᱭᱟ ᱛᱚ ᱥᱩᱱᱱᱚᱜᱼᱟ, ᱭᱟ ᱛᱚ ᱵᱟᱭ ᱞᱟᱹᱜᱩᱜᱼᱟ᱾ ᱤᱱᱟᱹᱠᱷᱟᱱ ᱛᱮᱦᱮᱧ ᱯᱷᱚᱨᱮᱥᱴ ᱠᱚᱱᱡᱟᱨᱵᱷᱮᱥᱚᱱ ᱮᱠᱴ, ᱟᱹᱵᱤᱱ ᱡᱟᱦᱟᱸ ᱥᱟᱣᱟᱞ ᱵᱤᱱ ᱢᱮᱢᱮᱱ ᱠᱟᱱᱟ ᱡᱮ ᱥᱤᱢᱞᱤ ᱯᱟᱦᱟᱲ ᱨᱮ ᱵᱚᱞᱚ ᱞᱮᱱᱠᱷᱟᱱ ᱠᱚ ᱴᱷᱩ ᱴᱷᱩ ᱠᱟᱱᱟ, ᱤᱱᱟᱹᱠᱷᱟᱱ ᱱᱚᱣᱟ ᱮᱠᱴ ᱟᱹᱵᱤᱱᱟᱜ 13 ᱨᱮᱱᱟᱜ 1 ᱟᱨ 2 ᱛᱮᱢᱟ ᱥᱩᱱᱱᱚᱜ ᱠᱟᱱᱟ᱾ 13 ᱨᱮᱱᱟᱜ 1 ᱟᱨ 2 ᱛᱮᱢᱟ ᱥᱩᱱᱱᱚᱜ ᱠᱟᱱᱟ᱾ ᱤᱱᱟᱹ ᱱᱚᱣᱟ ᱛᱤᱱᱟᱹᱜ ᱦᱚᱲ ᱵᱚᱱ ᱵᱟᱲᱟᱭᱟ? ᱵᱟᱵᱚᱱ ᱵᱟᱲᱟᱭᱟ᱾ ᱚᱠᱚᱭᱮ ᱞᱟᱹᱭ ᱟᱵᱚᱱᱟᱭ? ᱠᱚᱞᱮᱠᱴᱚᱨᱮ ᱞᱟᱹᱭᱟ? ᱵᱟᱭ ᱞᱟᱹᱭᱟ᱾ ᱪᱮᱫᱟᱜ ᱥᱮ ᱩᱱᱤ ᱫᱚ ᱯᱩᱭᱥᱟᱹ ᱮᱢ ᱠᱟᱛᱮ ᱦᱮᱡ ᱠᱚᱜᱼᱟᱭ, ᱱᱮᱛᱟ ᱠᱚ ᱟᱹᱜᱩ ᱠᱟᱠᱚᱣᱟ᱾ ᱤᱱᱟᱹᱠᱷᱟᱱ ᱩᱱᱤ ᱫᱚ ᱟᱢᱟᱜ ᱫᱟᱲᱮᱜ ᱞᱟᱹᱜᱤᱫ ᱫᱚ ᱵᱟᱭ ᱞᱟᱹᱭᱟ, ᱟᱢᱟᱜ ᱜᱩᱡᱩᱜ ᱞᱟᱹᱜᱤᱫ ᱫᱚ ᱠᱟᱹᱢᱤᱭᱟ᱾ ᱚᱱᱟ ᱜᱮᱠᱚ ᱠᱟᱹᱢᱤ ᱠᱟᱱᱟ ᱯᱩᱨᱟᱹ ᱵᱷᱟᱨᱚᱛ ᱨᱮᱱ IAS ᱠᱚ᱾ ᱛᱤᱥ ᱦᱚᱸ ᱟᱵᱚ ᱵᱟᱧᱪᱟᱣ ᱞᱟᱹᱜᱤᱫ ᱱᱚᱣᱟ ᱥᱚᱝᱵᱤᱫᱷᱟᱱ ᱨᱮᱱᱟᱜ ᱚᱫᱷᱤᱠᱟᱨ ᱫᱚ ᱵᱟᱝ ᱠᱚ ᱥᱮᱪᱮᱫᱮᱫ ᱵᱚᱱᱟ᱾ 13 ᱨᱮᱱᱟᱜ 1, 2, 3 ᱟᱵᱚᱣᱟᱜ ᱠᱟᱱᱟ᱾ ᱦᱮᱸ ᱪᱮ? 14, 15 ᱢᱟ ᱮᱱᱟᱝ ᱥᱩᱠᱩᱢᱟᱨᱮ ᱞᱟᱹᱭᱮᱫ ᱛᱟᱦᱮᱱᱚᱜ᱾ ᱛᱚ ᱟᱵᱚ ᱞᱟᱹᱲᱦᱟᱹᱭ ᱡᱮᱛᱮ ᱠᱷᱚᱱ ᱢᱟᱲᱟᱝ ᱫᱟᱲᱮᱜ ᱞᱟᱹᱜᱤᱫ ᱫᱚ ᱡᱟᱦᱟᱸ ᱛᱤᱱᱟᱹᱜ ᱜᱮ ᱟᱯᱮ ᱯᱮ ᱞᱟᱹᱭ ᱠᱮᱜᱼᱟ ᱥᱟᱣᱟᱞ, ᱚᱱᱟ ᱥᱟᱣᱟᱞ ᱨᱮᱱᱟᱜ ᱡᱚᱵᱟᱵ ᱱᱚᱣᱟ ᱨᱮ ᱱᱟᱦᱟᱜ ᱯᱮ ᱧᱟᱢᱟ᱾ ᱦᱮᱸ, ᱨᱚᱲ ᱨᱚᱲ ᱛᱮᱜᱮ ᱱᱟᱦᱟᱜ ᱚᱸᱰᱮ ᱥᱮᱴᱮᱨᱚᱜᱼᱟ, ᱚᱱᱟ ᱯᱮ ᱴᱷᱤᱠᱟᱹᱭᱟ, ᱱᱚᱣᱟ ᱠᱟᱱᱟ ᱡᱚᱵᱟᱵ ᱤᱧᱟᱹᱜ ᱫᱚ᱾ ᱥᱚᱝᱵᱤᱫᱷᱟᱱ ᱢᱚᱱᱮ ᱠᱚᱨᱮ ᱡᱮᱛᱮᱭᱟᱜ ᱵᱚᱱ ᱯᱟᱲᱦᱟᱣ ᱠᱮᱜᱼᱟ, ᱱᱚᱣᱟ ᱨᱮ ᱟᱹᱰᱤ ᱡᱚᱛᱷᱟᱛ ᱡᱚᱛᱷᱟᱛ ᱠᱟᱛᱷᱟ ᱢᱮᱱᱟᱜᱼᱟ᱾ 141 ᱨᱮ ᱢᱮᱱᱟᱜᱼᱟ, ᱟᱹᱵᱤᱱᱟᱜ ᱡᱟᱦᱟᱸ ᱜᱮ ᱥᱩᱯᱨᱤᱢ ᱠᱳᱨᱴ ᱨᱮᱱᱟᱜ ᱚᱨᱰᱟᱨ ᱱᱚᱰᱮ ᱞᱟᱹᱜᱩ ᱦᱩᱭᱩᱜᱼᱟ᱾ ᱞᱮᱠᱤᱱ ᱵᱟᱭ ᱞᱟᱹᱜᱩᱜ ᱠᱟᱱᱟ᱾ ᱢᱟᱱᱮ ᱠᱚᱱᱥᱴᱤᱴᱤᱭᱩᱥᱚᱱ ᱵᱷᱟᱭᱳᱞᱮᱥᱚᱱ᱾ ᱚᱠᱚᱭ ᱵᱷᱟᱭᱳᱞᱮᱥᱚᱱ ᱮᱜᱼᱟ? DC, collector. Collector violation ᱮᱜᱼᱟ ᱪᱮ? ᱡᱟᱦᱟᱸᱭ ᱡᱩᱫᱤ ᱱᱚᱣᱟ ᱵᱷᱟᱭᱳᱞᱮᱥᱚᱱ ᱟᱭ, ᱥᱩᱯᱨᱤᱢ ᱠᱳᱨᱴ ᱚᱨᱰᱟᱨ ᱵᱷᱟᱭᱳᱞᱮᱥᱚᱱ ᱟᱭ, ᱪᱤᱞᱤ ᱠᱚ ᱢᱮᱛᱟᱭᱟ? ᱫᱮᱥᱫᱨᱳᱦ᱾ ᱛᱮᱦᱮᱧ ᱦᱟᱹᱨᱤᱡ ᱵᱚᱱ ᱠᱩᱞᱤ ᱟᱠᱟᱫᱮᱭᱟ, ᱢᱮᱱ ᱟᱠᱟᱣᱟᱫᱮᱭᱟ ᱵᱚᱱ, "ᱟᱢ ᱫᱮᱥᱫᱨᱳᱦ ᱮᱢ ᱠᱟᱹᱢᱤᱭᱮᱜᱼᱟ"? ᱵᱟᱵᱚᱱ ᱢᱮᱱ ᱟᱠᱟᱣᱟᱫᱮᱭᱟ᱾ ᱦᱤᱢᱢᱚᱛ ᱦᱩᱭᱩᱜᱼᱟ᱾ ᱛᱚ ᱚᱱᱠᱟ ᱜᱮ 243 M ᱨᱮ ᱢᱮᱱᱟᱜᱼᱟ ᱡᱮ ᱱᱚᱰᱮ ᱡᱟᱦᱟᱸ ᱥᱤᱰᱩᱞ ᱮᱨᱤᱭᱟ ᱠᱟᱱᱟ, ᱱᱚᱣᱟ ᱢᱚᱭᱩᱨᱵᱷᱚᱸᱡᱽ, ᱱᱚᱣᱟ ᱨᱟᱭᱨᱚᱝᱯᱩᱨ, ᱪᱟᱦᱮ ᱠᱚᱨᱚᱧᱡᱤᱭᱟ, ᱪᱟᱦᱮ ᱠᱮᱣᱚᱱᱡᱷᱚᱨ, ᱱᱚᱰᱮ ᱥᱤᱰᱩᱞ ᱮᱨᱤᱭᱟ ᱨᱮᱫᱚ ᱡᱟᱦᱟᱸ ᱱᱟᱜᱟᱨ ᱱᱤᱜᱚᱢ ᱢᱮᱱᱟᱜᱼᱟ, ᱱᱟᱜᱟᱨ ᱯᱟᱞᱤᱠᱟ ᱢᱮᱱᱟᱜᱼᱟ, ᱱᱟᱜᱟᱨ ᱯᱚᱨᱤᱥᱚᱫ, ᱱᱚᱰᱮ ᱵᱟᱭ ᱦᱩᱭ ᱫᱟᱲᱮᱭᱟᱜᱼᱟ᱾ ᱪᱮᱫᱟᱜ ᱥᱮ ᱱᱚᱰᱮ ᱢᱟ ᱵᱮᱵᱚᱥᱛᱷᱟ ᱛᱟᱵᱚᱱ ᱢᱮᱱᱟᱜ ᱫᱚ, ᱟᱨᱴᱤᱠᱮᱞ 13 ᱨᱮᱱᱟᱜ 3A ᱢᱮᱱᱟᱜᱼᱟ ᱛᱚ᱾ ᱤᱱᱟᱹᱠᱷᱟᱱ ᱱᱚᱣᱟ ᱛᱟᱦᱮᱱ ᱛᱩᱞᱩᱡ ᱟᱢ ᱱᱚᱣᱟ ᱪᱤᱠᱟ 243 M ᱮᱢ ᱞᱟᱹᱜᱩᱭᱮᱜᱼᱟ? ᱢᱟᱱᱮ ᱱᱟᱜᱟᱨ ᱯᱟᱞᱤᱠᱟ, ᱱᱟᱜᱟᱨ ᱯᱟᱞᱤᱠᱟ ᱨᱮ ᱛᱮᱦᱮᱧ ᱱᱚᱜᱼᱚᱭ ᱟᱡ ᱴᱮᱠᱥ ᱮ ᱦᱟᱛᱟᱣᱮᱜᱼᱟ, ᱦᱟᱛᱟᱣᱮᱜᱼᱟ ᱪᱮ? ᱟᱫᱚ ᱟᱵᱚ ᱱᱚᱣᱟ ᱡᱤᱱᱤᱥ ᱠᱚ ᱵᱟᱵᱚᱱ ᱪᱮᱫᱮᱜᱼᱟ, ᱪᱮᱫᱟᱵᱚᱱ᱾ ᱟᱹᱞᱤᱧᱟᱜ ᱯᱟᱹᱛᱭᱟᱹᱣ ᱢᱮᱱᱟᱜᱼᱟ, ᱥᱩᱫᱷᱟᱹᱨ ᱦᱩᱭ ᱫᱟᱲᱮᱭᱟᱜᱼᱟ᱾ ᱟᱨ ᱚᱱᱟ ᱨᱮᱱᱟᱜ ᱥᱩᱫᱷᱟᱹᱨ ᱨᱮᱱᱟᱜ ᱟᱨᱦᱚᱸ ᱢᱤᱫᱴᱤᱡ ᱦᱚᱨ ᱱᱟᱦᱟᱜ ᱞᱤᱧ ᱞᱟᱹᱭᱟ᱾ 243 M ᱟᱨ ZC ᱱᱚᱰᱮ ᱫᱚ ᱵᱟᱭ ᱮᱞᱟᱣᱟ, ᱱᱚᱰᱮ ᱵᱟᱭ ᱮᱞᱟᱣᱟ᱾ ᱫᱚᱥᱟᱨ ᱦᱩᱭᱩᱜ ᱠᱟᱱᱟ, 368 ᱨᱮ ᱢᱮᱱᱟᱜᱼᱟ ᱡᱮ ᱱᱚᱰᱮ ᱞᱟᱹᱜᱤᱫ ᱟᱭᱤᱱ ᱡᱩᱫᱤ ᱵᱮᱱᱟᱜᱼᱟ, ᱚᱱᱟ ᱫᱚ ᱱᱚᱰᱮ ᱵᱟᱭ ᱞᱟᱹᱜᱩᱜᱼᱟ᱾ 13 ᱨᱮᱦᱚᱸᱭ ᱢᱮᱱᱮᱜᱼᱟ, 368 ᱨᱮᱦᱚᱸ ᱱᱚᱣᱟᱭ ᱢᱮᱱᱮᱜᱼᱟ᱾ ᱞᱮᱠᱤᱱ ᱢᱮᱱᱟ ᱛᱚᱵᱮ ᱛᱚ, ᱵᱟᱝᱠᱷᱟᱱ ᱠᱚ ᱜᱚᱜ ᱟᱢᱟ᱾ ᱟᱨ ᱡᱩᱫᱤᱢ ᱜᱚᱜᱟ, ᱤᱱᱟᱹᱠᱷᱟᱱ ᱩᱱᱤ ᱛᱷᱚᱲᱤ ᱴᱷᱤᱠᱟᱹᱭᱟ ᱦᱟᱢᱟᱞᱮᱫ ᱢᱮᱭᱟ ᱪᱮ ᱵᱟᱝ᱾ ᱞᱮᱜᱫᱟ ᱜᱤᱰᱤ ᱠᱟᱜ ᱠᱷᱟᱱ ᱫᱚ ᱢᱮᱱᱟ ᱦᱟᱢᱟᱞᱮ ᱠᱟᱱᱟ ᱯᱟᱞᱮ᱾ ᱟᱵᱚ ᱵᱟᱵᱚᱱ ᱞᱮᱜᱫᱟ ᱜᱤᱰᱤ ᱠᱟᱜ ᱠᱟᱱᱟ᱾ ᱟᱫᱚ ᱚᱱᱟᱛᱮ ᱟᱹᱞᱤᱧ ᱢᱤᱫᱴᱤᱡ ᱯᱷᱚᱨᱢᱩᱞᱟ ᱞᱤᱧ ᱞᱟᱹᱭᱟ ᱡᱮ ᱟᱵᱚ ᱞᱟᱹᱲᱦᱟᱹᱭ ᱡᱚᱠᱷᱚᱱ ᱡᱟᱦᱟᱱᱟᱜ ᱜᱮ, ᱪᱟᱦᱮ ᱰᱤᱢᱟᱱᱰ ᱦᱩᱭᱮᱱ ᱭᱟ ᱞᱟᱹᱲᱦᱟᱹᱭ ᱦᱩᱭᱮᱱ, ᱡᱮᱛᱮ ᱠᱷᱚᱱ ᱞᱟᱦᱟ ᱛᱮᱫᱚ ᱡᱮ ᱟᱹᱵᱤᱱ ᱚᱱᱟ ᱞᱟᱹᱲᱦᱟᱹᱭ ᱨᱤᱱ ᱚᱠᱚᱭ ᱠᱟᱱᱟᱭ ᱢᱮᱱ ᱫᱩᱥᱢᱟᱱ, ᱚᱱᱟ ᱴᱷᱤᱠᱟᱹ ᱦᱩᱭᱩᱜᱼᱟ᱾ ᱛᱮᱦᱮᱧ ᱟᱵᱚ ᱫᱚᱵᱚᱱ ᱞᱟᱹᱲᱦᱟᱹᱭ ᱠᱟᱱᱟ, ᱱᱚᱰᱮ ᱵᱤᱥᱛᱷᱟᱯᱚᱱ ᱨᱮᱱᱟᱜ ᱦᱚᱸ ᱵᱤᱨᱳᱫᱷᱮᱜᱼᱟ ᱵᱚᱱ᱾ ᱚᱠᱚᱭ ᱠᱚ ᱰᱟᱸᱰᱵᱩᱥ ᱮᱨᱤᱭᱟ ᱨᱮᱱ ᱯᱮ ᱦᱮᱡ ᱟᱠᱟᱱᱟ? ᱦᱮᱡ ᱵᱟᱲᱟ ᱟᱠᱟᱱᱟ ᱠᱚ ᱯᱩᱱᱭᱟᱹ ᱢᱚᱬᱮ ᱜᱚᱴᱮᱡ, ᱱᱟᱯᱟᱭ ᱠᱟᱛᱷᱟ ᱠᱟᱱᱟ᱾ ᱰᱟᱸᱰᱵᱩᱥ ᱨᱮ ᱞᱟᱹᱲᱦᱟᱹᱭ ᱨᱮᱱᱟᱜ ᱛᱮᱦᱮᱧ ᱮᱦᱚᱵ ᱟᱠᱟᱱᱟ, ᱦᱟᱥᱟ ᱠᱷᱚᱱ ᱟᱵᱚ ᱟᱞᱚ ᱠᱚ ᱞᱟᱜᱟ ᱵᱚᱱ ᱢᱟ᱾ ᱞᱮᱠᱤᱱ ᱟᱵᱚ ᱱᱚᱝᱠᱟᱱᱟᱜ ᱜᱮ ᱥᱚᱢᱚᱥᱥᱟ ᱱᱚᱣᱟ ᱨᱟᱭᱨᱚᱝᱯᱩᱨ ᱮᱨᱤᱭᱟ ᱨᱮᱦᱚᱸ ᱮᱦᱚᱵ ᱟᱠᱟᱱᱟ ᱪᱮ? ᱱᱚᱛᱮ ᱦᱚᱸᱠᱚ ᱞᱟᱜᱟᱭᱮᱫ ᱠᱚᱣᱟ ᱪᱮ? ᱟᱫᱚ ᱟᱵᱚ ᱡᱮᱛᱮ ᱠᱷᱚᱱ ᱞᱟᱦᱟ ᱫᱚ ᱱᱚᱣᱟ ᱵᱚᱱ ᱵᱟᱲᱟᱭ ᱢᱟ ᱡᱮ ᱚᱠᱚᱭᱮ ᱞᱟᱜᱟ ᱠᱟᱱᱟ, ᱚᱠᱚᱭᱮ ᱞᱟᱜᱟ ᱠᱟᱱᱟ, ᱚᱠᱚᱭ ᱞᱟᱹᱜᱤᱫ ᱮ ᱞᱟᱜᱟ ᱠᱟᱱᱟ᱾ ᱫᱚ ᱟᱵᱚ ᱫᱚᱠᱚ ᱞᱟᱜᱟᱭᱮᱫ ᱵᱚᱱᱟ ᱠᱚᱨᱯᱳᱨᱮᱴ ᱠᱚ ᱞᱟᱹᱜᱤᱫ᱾ ᱚᱠᱚᱭ ᱠᱚ ᱞᱟᱜᱟᱭᱮᱫ ᱵᱚᱱᱟ? ᱟᱵᱚᱨᱮᱱ ᱯᱚᱞᱤᱴᱤᱥᱤᱭᱟᱱ ᱠᱚ᱾ ᱯᱚᱞᱤᱴᱤᱥᱤᱭᱟᱱ ᱠᱚ ᱪᱮᱫᱟᱜ ᱛᱷᱤᱨ ᱟᱠᱟᱱᱟ ᱠᱚ? ᱩᱱᱤ ᱠᱚᱨᱯᱳᱨᱮᱴ ᱠᱷᱚᱱ ᱯᱩᱭᱥᱟᱹᱭ ᱟᱹᱜᱩ ᱟᱠᱟᱫ᱾ ᱛᱚᱵᱮ ᱮᱱᱟᱝ ᱜᱮ ᱠᱟᱞᱤᱝ ᱱᱚᱜᱚᱨ ᱨᱮ 2006 ᱨᱮᱠᱚ ᱜᱚᱡ ᱠᱮᱫ ᱠᱚᱣᱟ᱾ ᱟᱯᱮ ᱫᱚ ᱵᱟᱯᱮ ᱥᱮᱱ ᱟᱠᱟᱱᱟ ᱯᱟᱞᱮ ᱠᱟᱞᱤᱝ ᱱᱚᱜᱚᱨ ᱨᱮ? ᱚᱠᱚᱭ ᱠᱚᱯᱮ ᱥᱮᱱᱟ ᱠᱟᱞᱤᱝ ᱱᱚᱜᱚᱨ ᱢᱟᱥᱮ? ᱢᱤᱫ ᱦᱚᱲ ᱦᱟᱱᱛᱮ ᱠᱤᱱ ᱥᱮᱱ ᱟᱠᱟᱱᱟ ᱠᱟᱹᱨᱤᱭᱟᱹ ᱛᱤᱠᱤᱱ᱾ ᱟᱹᱞᱤᱧ ᱟᱹᱰᱤ ᱫᱷᱟᱣ ᱞᱤᱧ ᱥᱮᱱ ᱟᱠᱟᱱᱟ, ᱱᱤᱭᱟᱹ ᱫᱷᱟᱣ 2023 ᱨᱮᱦᱚᱸ ᱠᱚ ᱦᱚᱦᱚᱣᱟᱫ ᱞᱤᱧ ᱛᱟᱦᱮᱸᱫ᱾ ᱱᱤᱛᱚᱜ ᱦᱚᱸ ᱚᱸᱰᱮ ᱱᱚᱣᱟ ᱛᱤ ᱜᱷᱟᱹᱲᱤᱡ ᱠᱚ ᱢᱮᱱᱟᱜᱼᱟ, ᱡᱟᱸᱜᱟ ᱜᱷᱟᱹᱲᱤᱡ ᱠᱚ ᱢᱮᱱᱟᱜᱼᱟ, ᱟᱨ ᱜᱤᱫᱽᱨᱟᱹ ᱠᱚ ᱡᱟᱦᱟᱸ ᱠᱚ ᱱᱩᱱᱩᱭᱟ, ᱚᱱᱟ ᱡᱤᱱᱤᱥ ᱠᱚ, ᱚᱱᱟ ᱠᱚ ᱜᱷᱟᱹᱲᱤᱡ ᱢᱮᱱᱟᱜᱼᱟ, ᱟᱵᱚ ᱡᱟᱦᱟᱸ ᱵᱚᱱ ᱯᱮᱥᱟᱵᱟ, ᱚᱱᱟ ᱠᱚ ᱜᱷᱟᱹᱲᱤᱡ ᱢᱮᱱᱟᱜᱼᱟ᱾ ᱱᱚᱝᱠᱟ ᱠᱟᱛᱮᱫ ᱠᱚ ᱜᱷᱟᱹᱲᱤᱡ, ᱢᱟᱱᱮ ᱠᱚ ᱜᱚᱡ ᱠᱮᱫ ᱠᱚᱣᱟ ᱟᱨ ᱠᱚ ᱵᱚᱛᱚᱨ ᱦᱚᱪᱚ ᱠᱮᱫ ᱠᱚᱣᱟ᱾ ᱟᱯᱮ ᱚᱱᱟ ᱠᱚ, ᱢᱟᱱᱮ, ᱮᱦᱚᱵ ᱨᱮ ᱡᱩᱫᱤ ᱯᱮ ᱧᱮᱞᱟ ᱪᱮ ᱡᱟᱦᱟᱸ ᱦᱤᱞᱳᱜ ᱦᱩᱭᱟ ᱜᱷᱚᱴᱚᱱᱟ, ᱫᱚᱥᱟᱨ ᱦᱤᱞᱳᱜ, ᱢᱟᱱᱮ, ᱩᱵ ᱠᱚ ᱛᱤᱸᱜᱩᱱᱟ, ᱚᱱᱠᱟ ᱵᱩᱡᱷᱟᱹᱜ᱾ ᱛᱚ, ᱱᱚᱣᱟ ᱚᱵᱚᱥᱛᱟ ᱯᱩᱨᱟᱹ ᱵᱷᱟᱨᱚᱛ ᱨᱮ ᱱᱤᱛᱚᱜ ᱦᱩᱭᱩᱜ ᱞᱟᱹᱜᱤᱫ᱾ ᱟᱯᱮ ᱱᱚᱣᱟ ᱢᱚᱭᱩᱨᱵᱷᱚᱸᱡᱽ ᱨᱮ ᱦᱩᱭᱩᱜ ᱞᱟᱹᱜᱤᱫ, ᱱᱚᱣᱟ ᱟᱯᱮ ᱥᱟᱯᱲᱟᱜ ᱯᱮ᱾ ᱡᱩᱫᱤ ᱵᱟᱵᱚᱱ ᱪᱮᱴᱠᱟᱨᱚᱜᱼᱟ, ᱚᱱᱟ ᱜᱷᱚᱴᱱᱟ ᱱᱚᱰᱮ ᱦᱚᱸ ᱦᱩᱭᱩᱜᱼᱟ᱾ ᱥᱮᱢ ᱜᱷᱚᱴᱱᱟ ᱠᱟᱞᱤᱝᱜ ᱱᱚᱜᱚᱨ ᱨᱮᱱᱟᱜ ᱱᱚᱰᱮ ᱦᱩᱭᱩᱜᱼᱟ᱾ ᱟᱨ ᱯᱩᱞᱤᱥ, ᱴᱟᱴᱟ ᱠᱳᱢᱯᱟᱱᱤ ᱨᱮᱱ ᱜᱩᱱᱰᱟ, ᱪᱟᱦᱮ ᱨᱩᱝᱴᱟ ᱨᱮᱱ ᱜᱩᱱᱰᱟ, ᱟᱵᱚᱨᱮᱱ ᱠᱚᱜᱮ ᱢᱮᱥᱟ ᱠᱟᱛᱮᱫ ᱠᱚ ᱜᱚᱡ ᱦᱚᱪᱚ ᱵᱚᱱᱟ, ᱜᱚᱡ ᱦᱚᱪᱚ ᱵᱚᱱᱟ᱾ ᱟᱫᱚ ᱟᱵᱚ ᱫᱩᱥᱢᱟᱱ ᱵᱟᱵᱚᱱ ᱴᱷᱤᱠᱟᱹ ᱫᱟᱲᱮᱭᱟᱠᱚ ᱠᱟᱱᱟ᱾ ᱛᱮᱦᱮᱧ ᱫᱩᱥᱢᱟᱱ ᱚᱠᱚᱭ? ᱫᱤᱥᱚᱢ ᱡᱚᱠᱷᱚᱱ ᱞᱤᱧ ᱢᱮᱱ ᱠᱮᱜᱼᱟ, ᱪᱟᱞᱟᱜ ᱠᱟᱱᱟ ᱴᱟᱠᱟ ᱯᱩᱭᱥᱟᱹ ᱛᱮ᱾ ᱴᱟᱠᱟ ᱚᱠᱚᱭ ᱴᱷᱮᱱ ᱢᱮᱱᱟᱜᱼᱟ? ᱴᱟᱠᱟ ᱚᱠᱚᱭ ᱴᱷᱮᱱ ᱢᱮᱱᱟᱜᱼᱟ? ᱢᱟᱥᱮ ᱜᱚᱝᱠᱮ? ᱦᱮᱸ? ᱵᱟᱝᱟ, ᱵᱟᱝ, ᱩᱱᱠᱩ ᱴᱷᱮᱱ ᱵᱟᱹᱱᱩᱜ ᱟᱱᱟᱝ, ᱵᱮᱝᱠ ᱴᱷᱮᱱ ᱢᱮᱱᱟᱜᱼᱟ᱾ ᱵᱮᱝᱠ ᱴᱷᱮᱱ ᱢᱮᱱᱟᱜᱼᱟ᱾ ᱴᱟᱴᱟ ᱵᱟᱴᱟ ᱟᱨ ᱟᱰᱟᱱᱤ ᱟᱢᱵᱟᱱᱤ ᱫᱚ ᱵᱮᱝᱠ ᱠᱷᱚᱱᱮ ᱦᱟᱛᱟᱣᱮᱜᱼᱟ ᱯᱩᱭᱥᱟᱹ᱾ ᱵᱮᱝᱠ ᱠᱷᱚᱱ ᱞᱳᱱᱮ ᱦᱟᱛᱟᱣᱮᱜᱼᱟ ᱪᱮ? ᱟᱫᱚ ᱵᱮᱝᱠ ᱨᱮ ᱚᱠᱟ ᱠᱷᱚᱱ ᱦᱤᱡᱩᱜ ᱠᱟᱱᱟ ᱯᱩᱭᱥᱟᱹ? ᱯᱟᱵᱽᱞᱤᱠᱟᱜ ᱯᱩᱭᱥᱟᱹ᱾ ᱟᱫᱚ ᱟᱹᱞᱤᱧ ᱱᱚᱣᱟ 2018 ᱨᱮ ᱤᱭᱩᱱᱤᱵᱷᱟᱨᱥᱤᱴᱤ ᱞᱤᱧ ᱵᱚᱞᱚ ᱞᱮᱱᱟ ᱟᱨ 3 ᱥᱮᱨᱢᱟ ᱰᱤᱜᱽᱨᱤ ᱞᱤᱧ ᱦᱟᱛᱟᱣ ᱟᱠᱟᱫᱼᱟ, ᱡᱟᱦᱟᱸ ᱫᱚ ᱟᱯᱮ ᱫᱚ ᱱᱚᱣᱟ ᱰᱤᱜᱽᱨᱤ ᱚᱱᱟ ᱠᱚᱞᱮᱡᱽ ᱠᱚᱨᱮ ᱫᱚ ᱪᱟᱱᱥ ᱵᱟᱯᱮ ᱧᱟᱢᱟ᱾ ᱟᱹᱞᱤᱧ ᱫᱚ ᱩᱱ ᱢᱟᱨᱟᱝ ᱰᱤᱜᱽᱨᱤ ᱠᱚᱞᱮᱡᱽ ᱞᱤᱧ ᱵᱚᱞᱚᱣᱟ 2018᱾ ᱦᱮᱸ, ᱱᱤᱭᱩ᱾ ᱟᱨ ᱚᱱᱟ ᱨᱮᱫᱚ ᱟᱹᱰᱤ ᱵᱷᱟᱜᱽᱜᱚᱢᱟᱱ ᱦᱚᱲ ᱜᱮᱠᱚ ᱵᱚᱞᱚ ᱫᱟᱲᱮᱭᱟᱜᱼᱟ᱾ ᱟᱹᱞᱤᱧ ᱚᱸᱰᱮ ᱢᱤᱫᱴᱤᱡ ᱢᱟᱨᱣᱟᱲᱤ ᱞᱟᱹᱭᱟᱫ ᱫᱤᱧ ᱛᱟᱦᱮᱱᱚᱜ ᱡᱮ ᱟᱞᱮ ᱞᱮ ᱵᱤᱡᱽᱱᱮᱥᱟ ᱟᱨ ᱚᱱᱟ ᱵᱤᱡᱽᱱᱮᱥ ᱨᱮ ᱟᱞᱮᱭᱟᱜ ᱯᱩᱭᱥᱟᱹ ᱫᱚ ᱵᱟᱞᱮ ᱞᱟᱜᱟᱣᱟ᱾ ᱟᱫᱚ ᱞᱮ, "ᱚᱠᱚᱭᱟᱜ ᱮᱢ ᱞᱟᱜᱟᱣᱟ?" ᱟᱫᱚ ᱢᱮᱱᱮᱫᱼᱟ, "ᱟᱞᱮ ᱫᱚ ᱯᱟᱵᱽᱞᱤᱠᱟᱜ ᱯᱩᱭᱥᱟᱹ ᱞᱮ ᱞᱟᱜᱟᱣᱟ᱾" ᱟᱫᱚ ᱯᱟᱵᱽᱞᱤᱠᱟᱜ ᱯᱩᱭᱥᱟᱹ ᱚᱠᱟᱨᱮ ᱧᱟᱢᱚᱜᱼᱟ? ᱟᱫᱚ ᱢᱮᱱᱮᱫᱼᱟ, "ᱵᱮᱝᱠ ᱨᱮ᱾" ᱵᱮᱝᱠ ᱨᱮᱱᱟᱜ ᱯᱩᱭᱥᱟᱹ ᱪᱮᱠᱟ ᱧᱟᱢᱚᱜᱼᱟ, ᱚᱱᱟ ᱞᱟᱹᱭ ᱢᱮ᱾ ᱟᱫᱚ ᱚᱱᱟ ᱟᱯᱮ ᱱᱟᱦᱟᱜ ᱯᱮ ᱩᱭᱦᱟᱹᱨᱟ, ᱚᱠᱟ ᱤᱭᱩᱱᱤᱵᱷᱟᱨᱥᱤᱴᱤ ᱨᱮ, ᱟᱹᱰᱤ ᱢᱟᱨᱟᱝ ᱤᱭᱩᱱᱤᱵᱷᱟᱨᱥᱤᱴᱤ ᱫᱚ, ᱦᱟᱦᱟᱲᱟᱜ ᱟᱯᱮ ᱱᱟᱦᱟᱜ, ᱦᱟᱱᱛᱮ ᱢᱟᱹᱭ ᱛᱟᱠᱚ ᱠᱚ ᱠᱚᱭᱚᱜᱮᱜᱼᱟ ᱱᱩᱠᱩ, ᱦᱮᱸ ᱪᱮ? ᱵᱟᱯᱮ ᱴᱷᱤᱠᱟᱹᱭᱟ᱾ ᱚᱱᱟ ᱤᱭᱩᱱᱤᱵᱷᱟᱨᱥᱤᱴᱤ ᱫᱚ ᱦᱩᱭᱩᱜ ᱠᱟᱱᱟ ᱟᱨᱟᱜ ᱚᱲᱟᱜ, ᱢᱟᱢᱚ ᱚᱲᱟᱜ, ᱟᱨᱟᱜ ᱵᱤᱞᱰᱤᱝ, ᱢᱟᱢᱚ ᱚᱲᱟᱜ᱾ ᱦᱮᱸ? ᱵᱟᱯᱮ ᱴᱷᱤᱠᱟᱹᱭᱟ? ᱟᱨᱟᱜ ᱵᱤᱞᱰᱤᱝ, ᱢᱟᱢᱚ ᱚᱲᱟᱜ, ᱵᱩᱡᱷᱟᱹᱣᱮᱫᱼᱟ ᱯᱮ? ᱪᱮᱫ? ᱦᱮᱸ? ᱡᱤᱦᱚᱞ, ᱡᱤᱦᱚᱞ ᱠᱚ ᱢᱮᱱᱟ᱾ ᱦᱮᱸ ᱪᱮ? ᱡᱤᱦᱚᱞ ᱠᱚ ᱢᱮᱱᱟ᱾ ᱟᱨ ᱟᱹᱞᱤᱧ ᱫᱚ ᱱᱚᱜᱼᱚ ᱱᱚᱝᱠᱟᱱ, ᱟᱯᱮ ᱠᱚ ᱱᱚᱝᱠᱟᱱᱟᱜ ᱞᱟᱹᱭ ᱠᱷᱟᱹᱛᱤᱨ ᱛᱮᱜᱮ ᱠᱚ ᱡᱤᱦᱚᱞ ᱞᱮᱫ ᱞᱤᱧᱟ᱾ ᱦᱮᱸ ᱪᱮ? ᱟᱨ 3 ᱥᱮᱨᱢᱟ ᱞᱤᱧ ᱛᱟᱦᱮᱸ ᱞᱮᱱᱟ᱾ ᱢᱟᱱᱮ ᱯᱩᱨᱟᱹ ᱵᱷᱟᱨᱚᱛ ᱨᱮ ᱩᱛᱷᱟᱹᱞ ᱯᱩᱛᱷᱟᱹᱞ ᱦᱩᱭᱮᱱᱟ᱾ ᱯᱩᱨᱟᱹ ᱵᱷᱟᱨᱚᱛ ᱨᱮ ᱩᱛᱷᱟᱹᱞ ᱯᱩᱛᱷᱟᱹᱞ ᱦᱩᱭᱮᱱᱟ᱾ ᱟᱨ ᱱᱩᱱᱟᱹᱜ ᱦᱟᱥᱟ ᱵᱟᱧᱪᱟᱣ ᱮᱱᱟ, ᱠᱮᱵᱚᱞ ᱟᱹᱞᱤᱧ ᱱᱤᱭᱟᱹ ᱠᱚᱜᱮ ᱞᱤᱧ ᱞᱟᱹᱭ ᱞᱮᱜᱼᱟ᱾ ᱛᱮᱦᱮᱧ ᱞᱤᱧ ᱞᱟᱹᱭ ᱟᱹᱵᱤᱱ ᱠᱟᱱᱟ, ᱟᱹᱞᱤᱧ ᱡᱟᱦᱟᱸ ᱛᱤᱱᱟᱹᱜ ᱦᱟᱥᱟ ᱞᱤᱧ ᱵᱟᱧᱪᱟᱣ ᱟᱠᱟᱫ ᱵᱷᱟᱨᱚᱛ ᱨᱮ ᱯᱟᱞᱮᱱᱚᱜ, ᱟᱹᱞᱤᱧ ᱤᱱᱟᱹᱜ ᱫᱚ ᱚᱠᱚᱭ ᱦᱚᱸ ᱵᱟᱠᱚ ᱵᱟᱧᱪᱟᱣ ᱟᱠᱟᱫ᱾ ᱞᱮᱠᱤᱱ ᱟᱹᱞᱤᱧ ᱫᱚ ᱚᱠᱟ ᱨᱮᱦᱚᱸ ᱵᱟᱹᱞᱤᱧ ᱥᱮᱱᱚᱜᱼᱟ᱾ ᱦᱟᱦᱟᱲᱟᱜ ᱯᱮ ᱪᱮ? ᱡᱮᱛᱮᱭᱟᱜ ᱞᱤᱧ ᱠᱟᱹᱢᱤᱭᱟ ᱟᱹᱞᱤᱧ ᱜᱮ, ᱞᱮᱠᱤᱱ ᱵᱟᱹᱞᱤᱧ ᱪᱟᱞᱟᱜᱼᱟ᱾ ᱪᱤᱞᱤ ᱦᱚᱲ ᱠᱟᱱᱟᱞᱤᱧ ᱤᱱᱟᱹᱠᱷᱟᱱ? ᱚᱠᱟ ᱨᱮᱦᱚᱸ ᱵᱟᱹᱞᱤᱧ ᱟᱱᱫᱳᱞᱚᱱᱟ, ᱞᱮᱠᱤᱱ ᱚᱸᱰᱮᱱᱟᱜ ᱦᱟᱥᱟ ᱵᱟᱧᱪᱟᱜᱼᱟ᱾ ᱠᱮᱵᱚᱞ ᱟᱹᱞᱤᱧ ᱫᱚᱞᱤᱧ ᱞᱟᱹᱭ ᱟᱭᱟ, ᱟᱢ ᱱᱚᱝᱠᱟᱭ ᱢᱮ᱾ ᱟᱫᱚ ᱚᱱᱟ ᱫᱚ ᱱᱚᱣᱟ ᱠᱟᱱᱟ ᱡᱮ ᱤᱧ ᱫᱚ ᱞᱟᱹᱲᱦᱟᱹᱭ ᱨᱮᱱᱟᱜ ᱤᱧ ᱫᱚ ᱛᱟᱹᱨᱤᱠᱟᱧ ᱪᱮᱪᱮᱫᱟ, ᱞᱟᱹᱲᱦᱟᱹᱭ ᱫᱚ ᱵᱟᱹᱧ ᱞᱟᱹᱲᱦᱟᱹᱭᱟ᱾ ᱤᱧ ᱵᱤᱨᱥᱟ ᱢᱩᱱᱰᱟ ᱞᱮᱠᱟ ᱜᱩᱡᱩᱜ ᱫᱚ ᱤᱧ ᱫᱚ ᱵᱟᱹᱧ, ᱱᱚᱝᱠᱟ ᱫᱚ ᱵᱟᱹᱧ ᱜᱩᱡᱩᱜᱼᱟ᱾ ᱤᱧ ᱵᱤᱨᱥᱟ ᱢᱩᱱᱰᱟ ᱵᱮᱱᱟᱣ ᱥᱟᱱᱟᱧ ᱠᱟᱱᱟ᱾ ᱟᱨ ᱵᱤᱨᱥᱟ ᱢᱩᱱᱰᱟ ᱦᱚᱸ ᱚᱱᱠᱟ, ᱡᱟᱦᱟᱸᱭ ᱡᱮ ᱟᱹᱭᱤᱱ ᱛᱮ ᱱᱤᱛᱚᱜ ᱮ ᱛᱩᱧ ᱫᱟᱲᱮᱭᱟᱠᱚᱣᱟ, ᱟᱹᱭᱤᱱ ᱱᱚᱣᱟ ᱥᱟᱨ ᱮ ᱛᱩᱧ ᱫᱟᱲᱮᱭᱟᱜ ᱢᱟᱭ, ᱩᱱᱤᱜᱮ ᱱᱤᱛᱚᱜ ᱮ ᱡᱤᱛᱠᱟᱹᱨ ᱫᱟᱲᱮᱭᱟᱜᱼᱟ᱾ ᱤᱱᱟᱹᱠᱷᱟᱱ ᱥᱟᱨ ᱩᱱᱤᱜᱮ ᱛᱩᱧ ᱫᱟᱲᱮᱭᱟᱜᱼᱟ ᱡᱟᱦᱟᱸᱭ ᱠᱤᱥᱟᱹᱬᱚᱜᱼᱟ, ᱡᱟᱦᱟᱸᱭ ᱠᱤᱥᱟᱹᱬᱚᱜᱼᱟ᱾ ᱟᱫᱚ ᱟᱵᱚ ᱢᱤᱫᱴᱤᱡ ᱢᱟ ᱦᱩᱭᱮᱱᱟ ᱫᱩᱥᱢᱟᱱ ᱪᱤᱱᱦᱟᱹᱣ᱾ ᱫᱩᱥᱢᱟᱱ ᱚᱠᱚᱭ ᱠᱚᱞᱤᱧ ᱢᱮᱱ ᱠᱮᱜᱼᱟ? ᱛᱮᱦᱮᱧ ᱯᱚᱞᱤᱴᱤᱥᱤᱭᱟᱱ, ᱢᱟᱱᱮ ᱨᱟᱡᱽᱱᱤᱛᱤ ᱣᱟᱞᱟ, ᱟᱨ ᱫᱚᱥᱟᱨ ᱦᱩᱭᱩᱜ ᱠᱟᱱᱟ ᱯᱩᱸᱡᱤᱯᱟᱹᱛᱤ, ᱠᱚᱨᱯᱳᱨᱮᱴ᱾ ᱦᱮᱸ ᱪᱮ? ᱱᱩᱭ ᱫᱚ ᱟᱢᱮᱢ ᱜᱚᱡ ᱮᱱ, ᱟᱢᱮᱢ ᱛᱩᱫ ᱮᱱ, ᱠᱳᱱᱳ ᱢᱚᱛᱞᱚᱵ ᱵᱟᱹᱱᱩᱜ ᱟᱱᱟᱝ, ᱠᱷᱟᱹᱞᱤ ᱯᱨᱚᱯᱷᱤᱴ ᱮ ᱧᱮᱞᱟ᱾ ᱤᱱᱟᱹ ᱯᱚᱨᱮ ᱞᱤᱧ ᱞᱟᱹᱭ ᱟᱯᱮᱭᱟ ᱡᱮ ᱞᱟᱹᱲᱦᱟᱹᱭ ᱫᱟᱲᱮ ᱞᱟᱹᱜᱤᱫ ᱚᱱᱟ ᱨᱮᱱᱟᱜ ᱛᱟᱹᱨᱤᱠᱟ ᱪᱮᱫ ᱦᱩᱭ ᱫᱟᱲᱮᱭᱟᱜᱼᱟ᱾ ᱛᱮᱦᱮᱧ ᱤᱧ ᱵᱤᱨᱥᱟ ᱢᱩᱱᱰᱟ ᱪᱟᱦᱮ ᱥᱤᱫᱚ ᱠᱟᱹᱱᱦᱩ ᱛᱮᱠᱚᱣᱟᱜ, ᱛᱤᱞᱠᱟᱹ ᱢᱟᱹᱡᱷᱤ ᱛᱮᱠᱚᱣᱟᱜ, ᱵᱤᱨ ᱵᱩᱫᱷᱩ ᱵᱷᱟᱜᱚᱛ ᱛᱮᱠᱚᱣᱟᱜ, ᱛᱮᱞᱟᱝᱜᱟᱱᱟ ᱠᱷᱟᱲᱤᱭᱟ ᱛᱮᱠᱚᱣᱟᱜ, ᱪᱟᱦᱮ ᱟᱢᱟᱜ ᱛᱟᱸᱛᱭᱟ ᱵᱷᱤᱞ ᱛᱮᱠᱚᱣᱟᱜ ᱠᱟᱹᱦᱱᱤ ᱵᱟᱹᱞᱤᱧ ᱞᱟᱹᱭ ᱟᱯᱮᱭᱟ᱾ ᱛᱮᱦᱮᱧᱟᱜ ᱚᱱᱠᱟᱱ ᱡᱩᱜᱽ ᱵᱟᱝ ᱠᱟᱱᱟ᱾ ᱛᱮᱦᱮᱧ ᱟᱹᱞᱤᱧ ᱚᱱᱟ ᱠᱟᱹᱦᱱᱤ ᱵᱟᱹᱞᱤᱧ ᱞᱟᱹᱭ ᱟᱯᱮᱭᱟ᱾ ᱛᱮᱦᱮᱧ ᱵᱩᱨᱩ ᱨᱮ ᱛᱟᱦᱮᱸ ᱠᱟᱛᱮ ᱠᱚ ᱟᱱᱫᱳᱞᱚᱱᱮᱫᱼᱟ ᱟᱹᱰᱤ ᱜᱟᱱ ᱟᱵᱚᱨᱮᱱ ᱵᱚᱭᱦᱟ ᱠᱚ, ᱚᱱᱟ ᱦᱚᱸ ᱵᱟᱹᱞᱤᱧ ᱞᱟᱹᱭ ᱟᱯᱮᱭᱟ᱾ ᱟᱹᱞᱤᱧ ᱞᱤᱧ ᱞᱟᱹᱭ ᱟᱯᱮᱭᱟ ᱱᱚᱝᱠᱟᱱ ᱦᱚᱨ ᱰᱟᱦᱟᱨ ᱡᱟᱦᱟᱸ ᱨᱮ ᱯᱩᱞᱤᱥ ᱦᱚᱸ ᱵᱟᱭ ᱱᱩᱠᱥᱟᱱᱚᱜᱼᱟ ᱟᱨ ᱟᱢᱟᱜ ᱦᱚᱸ ᱱᱩᱠᱥᱟᱱ ᱵᱟᱭ ᱦᱩᱭᱩᱜᱼᱟ, ᱟᱨ ᱟᱢᱮᱢ ᱫᱟᱲᱮᱭᱟᱜᱼᱟ᱾ ᱢᱤᱫ ᱴᱷᱮᱸᱜᱟ ᱦᱚᱸ ᱵᱟᱭ ᱪᱟᱞᱟᱜᱼᱟ, ᱢᱤᱫᱴᱮᱡ ᱜᱩᱞᱤ ᱦᱚᱸ ᱵᱟᱭ ᱪᱟᱞᱟᱜᱼᱟ᱾ ᱟᱢ ᱡᱩᱫᱤ ᱯᱩᱞᱤᱥ ᱮᱢ ᱵᱟᱢ ᱯᱟᱨᱮᱥᱟᱱᱮᱭᱟ, ᱯᱨᱚᱥᱟᱥᱚᱱ ᱵᱟᱢ ᱯᱟᱨᱮᱥᱟᱱᱮᱭᱟ, ᱤᱱᱟᱹᱠᱷᱟᱱ ᱯᱨᱚᱥᱟᱥᱚᱱ ᱟᱢᱮ ᱠᱮᱥ ᱟᱢᱟᱭ? ᱦᱩᱭᱩᱜᱼᱟ? ᱵᱟᱝᱟ ᱪᱮ? ᱚᱱᱟ ᱮᱠᱥᱚᱱ ᱯᱞᱟᱱ ᱚᱱᱠᱟ ᱵᱮᱱᱟᱣ ᱦᱩᱭᱩᱜᱼᱟ᱾ ᱚᱱᱟ ᱫᱚ ᱦᱩᱭᱩᱜ ᱠᱟᱱᱟ, ᱪᱮᱫ ᱠᱟᱱᱟ ᱚᱱᱟ ᱛᱟᱹᱨᱤᱠᱟ ᱡᱟᱦᱟᱸᱛᱮ ᱟᱢ ᱩᱱᱤᱢ ᱢᱚᱡᱽᱵᱩᱨ ᱫᱟᱲᱮᱭᱟᱭᱟ? ᱡᱟᱦᱟᱸᱭ ᱟᱢᱮ ᱞᱟᱜᱟᱭᱮᱫ ᱢᱮᱭᱟ, ᱩᱱᱤ ᱪᱤᱠᱟᱢ ᱵᱟᱫᱽᱫᱷᱚᱭᱮᱭᱟ ᱡᱮ ᱱᱚᱰᱮ ᱠᱷᱚᱱᱮ ᱫᱟᱹᱲ ᱢᱟᱭ? ᱟᱞᱮ ᱡᱟᱢᱥᱮᱫᱽᱯᱩᱨ ᱴᱟᱴᱟ ᱨᱮ ᱯᱮᱭᱟ ᱯᱩᱱᱭᱟᱹ ᱠᱳᱢᱯᱟᱱᱤ ᱠᱚ ᱦᱮᱡ ᱞᱮᱱᱟ, ᱡᱤᱱᱫᱟᱞ, ᱵᱷᱩᱥᱚᱱ, ᱢᱮᱠᱟᱱ ᱥᱴᱤᱞ᱾ ᱟᱨ ᱩᱱᱠᱩ ᱦᱮᱡ ᱠᱟᱛᱮ 240 ᱴᱤ ᱟᱹᱛᱩ ᱠᱷᱚᱱ ᱦᱚᱸ ᱡᱟᱹᱥᱛᱤ ᱠᱚ ᱵᱤᱥᱛᱷᱟᱯᱤᱛ ᱞᱮᱭᱟ ᱢᱮᱱᱛᱮ᱾ ᱟᱯᱮ ᱞᱤᱧ ᱞᱟᱹᱭ ᱟᱯᱮ ᱠᱟᱱᱟ, ᱯᱚᱴᱠᱟ ᱱᱚᱰᱮ ᱟᱹᱰᱤ ᱡᱤᱞᱤᱧ ᱫᱚ ᱵᱟᱭ ᱡᱤᱞᱤᱧᱟ᱾ ᱯᱚᱴᱠᱟ ᱵᱞᱚᱠ, ᱯᱚᱴᱠᱟ ᱵᱞᱚᱠ ᱠᱷᱚᱱ ᱮᱦᱚᱵ ᱠᱟᱛᱮ ᱯᱩᱨᱟᱹ ᱯᱚᱴᱠᱟ ᱵᱞᱚᱠ ᱨᱮᱱᱟᱜ 240 ᱴᱤ ᱟᱹᱛᱩ ᱡᱤᱱᱫᱟᱞ ᱟᱨ ᱵᱷᱩᱥᱚᱱ ᱚᱸᱰᱮ ᱠᱤᱱ ᱰᱤᱥᱯᱞᱮᱥ ᱞᱮᱭᱟ ᱢᱮᱱᱛᱮ᱾ ᱤᱱᱟᱹᱠᱷᱟᱱ 240 ᱴᱤ ᱟᱹᱛᱩ, not only ᱩᱱᱤ ᱫᱚ ᱟᱹᱛᱩ ᱠᱷᱚᱱᱮ ᱰᱤᱥᱯᱞᱮᱥᱚᱜᱼᱟ, ᱩᱱᱤ ᱫᱚ ᱟᱡᱟᱜ ᱨᱟᱭ ᱨᱤᱛ, ᱟᱡᱟᱜ ᱞᱟᱠᱪᱟᱨ, ᱟᱡᱟᱜ ᱥᱮᱨᱣᱟ, ᱟᱡᱟᱜ ᱮᱱᱮᱡ ᱥᱮᱨᱮᱧ, ᱥᱟᱱᱟᱢ ᱠᱷᱚᱱ ᱩᱱᱤ ᱫᱚ ᱵᱤᱥᱛᱷᱟᱯᱤᱛᱚᱜᱼᱟ᱾ ᱚᱱᱟ ᱠᱚ ᱟᱫᱟᱭ ᱛᱚ᱾ ᱡᱩᱫᱤ ᱢᱤᱫᱴᱤᱡ ᱜᱩᱞᱜᱩᱞᱤᱭᱟᱹ ᱡᱩᱫᱤᱢ ᱵᱮᱱᱟᱣᱮᱭᱟ, ᱩᱱᱤ ᱫᱚ ᱥᱚᱢᱟᱡᱽ, ᱩᱱᱤ ᱥᱟᱶᱛᱟ, ᱩᱱᱤᱭᱟᱜ ᱟᱹᱨᱤᱪᱟᱹᱞᱤ, ᱩᱱᱤᱭᱟᱜ ᱫᱷᱚᱨᱚᱢ ᱡᱮᱛᱮ ᱛᱟᱭ ᱵᱤᱥᱛᱷᱟᱯᱤᱛᱚᱜᱼᱟ, ᱰᱤᱥᱴᱨᱚᱭᱚᱜᱼᱟ᱾ ᱪᱮ ᱵᱟᱝᱟ? ᱦᱩᱭᱩᱜᱼᱟ ᱪᱮ? ᱚᱱᱟ ᱛᱮᱠᱚ ᱢᱮᱱᱟ, ᱡᱩᱫᱤ ᱟᱢ ᱢᱟᱱᱣᱟ ᱜᱚᱡ ᱥᱟᱱᱟᱭᱮᱫ ᱢᱮᱭᱟ, ᱢᱟᱱᱮ ᱟᱹᱫᱤᱵᱟᱹᱥᱤ ᱡᱩᱫᱤ ᱜᱚᱡ ᱥᱟᱱᱟᱭᱮᱫ ᱢᱮ, ᱤᱱᱟᱹᱠᱷᱟᱱ ᱚᱛ ᱦᱟᱥᱟ ᱠᱷᱚᱱ ᱪᱷᱟᱰᱟᱣᱮ ᱢᱮ᱾ ᱩᱱᱤ ᱫᱚ ᱫᱟᱫᱟᱞ ᱵᱟᱭ ᱦᱩᱭᱩᱜᱼᱟ, ᱜᱩᱨᱞᱤ ᱦᱚᱸ ᱵᱟᱭ ᱦᱩᱭᱩᱜᱼᱟ, ᱪᱮᱫ ᱦᱚᱸ ᱵᱟᱭ ᱦᱩᱭᱩᱜᱼᱟ, ᱪᱮᱠᱟ ᱦᱩᱭᱩᱜᱼᱟ? ᱩᱱᱤ ᱟᱡ ᱛᱮᱜᱮ ᱩᱱᱤ ᱫᱟᱜ ᱠᱷᱚᱱ ᱪᱷᱟᱰᱟ ᱦᱟᱹᱠᱩ ᱞᱮᱠᱟ ᱫᱚᱱ ᱫᱚᱱ ᱛᱮ ᱜᱩᱡᱩᱜᱼᱟ᱾ ᱟᱹᱫᱤᱵᱟᱹᱥᱤᱭᱟᱜ ᱱᱚᱣᱟ ᱦᱟᱥᱟ ᱥᱟᱶ ᱚᱱᱟ ᱨᱤᱥᱛᱟ ᱢᱮᱱᱟᱜᱼᱟ᱾ ᱟᱹᱫᱤᱵᱟᱹᱥᱤᱭᱟᱜ ᱚᱱᱟ ᱨᱤᱥᱛᱟ ᱢᱮᱱᱟᱜᱼᱟ᱾ ᱟᱫᱚ ᱚᱱᱟ ᱞᱟᱹᱜᱤᱫ ᱥᱮᱫᱟᱭ ᱟᱵᱚᱨᱮᱱ ᱦᱟᱯᱲᱟᱢ ᱠᱚᱠᱚ ᱞᱟᱹᱲᱦᱟᱹᱭ ᱞᱮᱱᱟ᱾ ᱚᱱᱟ ᱡᱩᱜᱽ ᱛᱟᱦᱮᱸ ᱠᱟᱱᱟ ᱟᱜᱼᱥᱟᱨ ᱠᱟᱹᱯᱤ ᱪᱷᱟᱲᱟ ᱵᱟᱢ ᱛᱟᱯᱟᱢ ᱫᱟᱲᱮᱭᱟᱜᱼᱟ, ᱛᱚᱵᱮ ᱮᱱᱟᱝ ᱠᱚ ᱵᱚᱛᱚᱨᱟᱢᱟ᱾ ᱞᱮᱠᱤᱱ ᱱᱤᱛᱚᱜᱟᱜ ᱡᱩᱜᱽ ᱵᱚᱫᱚᱞ ᱮᱱᱟ᱾ ᱱᱤᱛᱚᱜ ᱡᱩᱫᱤ ᱟᱹᱵᱤᱱ ᱵᱤᱱ ᱞᱟᱹᱲᱦᱟᱹᱭ ᱠᱷᱟᱱ, ᱟᱹᱵᱤᱱ ᱫᱚ ᱱᱚᱣᱟ ᱪᱮᱫᱚᱜ ᱦᱩᱭ ᱟᱹᱵᱤᱱᱟ᱾ ᱟᱨ ᱱᱚᱣᱟ ᱡᱩᱫᱤ ᱪᱮᱫ ᱮᱱᱟ ᱵᱤᱱ, ᱱᱚᱣᱟ ᱪᱟᱞᱟᱣ ᱞᱟᱹᱜᱤᱫ ᱫᱚ ᱪᱮᱫ ᱫᱚᱨᱠᱟᱨᱚᱜᱼᱟ? ᱠᱟᱹᱣᱰᱤ ᱫᱚᱨᱠᱟᱨᱚᱜᱼᱟ᱾ ᱠᱟᱹᱣᱰᱤ ᱤᱱᱟᱹ ᱠᱷᱟᱱ ᱚᱠᱟ ᱠᱷᱚᱱ ᱵᱤᱱ ᱟᱹᱜᱩᱭᱟ? ᱥᱟᱣᱟᱞ ᱱᱚᱰᱮ ᱦᱤᱡᱩᱜ ᱠᱟᱱᱟ᱾ ᱟᱫᱚ ᱚᱱᱟ ᱠᱟᱹᱣᱰᱤ ᱪᱮᱫ ᱞᱮᱠᱟ ᱚᱱᱟ ᱦᱤᱡᱩᱜᱼᱟ, ᱚᱠᱟ ᱠᱷᱚᱱ ᱦᱤᱡᱩᱜᱼᱟ? ᱱᱚᱣᱟ ᱞᱟᱹᱜᱤᱫ ᱨᱚᱬᱱᱤᱛᱤ ᱵᱮᱱᱟᱣ ᱦᱩᱭᱩᱜᱼᱟ᱾ ᱡᱮᱢᱚᱱ ᱞᱟᱹᱲᱦᱟᱹᱭ ᱞᱟᱲᱟᱜ ᱢᱟᱲᱟᱝ ᱨᱮᱫᱚ ᱨᱚᱬᱱᱤᱛᱤ ᱠᱚ ᱵᱮᱱᱟᱣᱟ, ᱯᱚᱞᱤᱥᱤ᱾ ᱪᱮᱫ ᱠᱟᱱᱟ ᱚᱱᱠᱟᱱᱟᱜ ᱯᱚᱞᱤᱥᱤ ᱯᱞᱟᱱ, ᱡᱟᱦᱟᱸᱛᱮ ᱟᱵᱚ ᱴᱷᱮᱱ ᱱᱩᱱᱟᱹᱜ ᱵᱚᱱ ᱥᱟᱸᱜᱮᱭᱟ? ᱛᱮᱦᱮᱧ 15 ᱠᱟᱨᱳᱲ ᱜᱟᱱ ᱢᱮᱱᱟᱜ ᱵᱚᱱᱟ, 15 ᱠᱟᱨᱳᱲ ᱜᱟᱱ ᱢᱮᱱᱟᱜ ᱵᱚᱱᱟ᱾ ᱱᱤᱛᱚᱜ ᱜᱮ ᱥᱩᱠᱩᱢᱟᱨ ᱛᱤᱠᱤᱱ ᱞᱤᱧ ᱟᱸᱡᱚᱢᱮᱫ ᱠᱤᱱ ᱛᱟᱦᱮᱸᱫ, ᱞᱟᱹᱭᱮᱫᱼᱟ ᱠᱤᱱ ᱡᱮ ᱟᱵᱚ 10 ᱞᱟᱠᱷ ᱠᱷᱚᱱ ᱠᱚᱢ ᱵᱟᱵᱚᱱ ᱪᱟᱹᱠᱨᱤ ᱠᱟᱱᱟ ᱦᱚᱲ, 10 ᱞᱟᱠᱷ᱾ ᱟᱫᱚ ᱟᱹᱞᱤᱧ ᱞᱤᱧ ᱢᱮᱱᱮᱫᱼᱟ, ᱱᱤᱵᱩ ᱵᱟᱹᱵᱩ ᱟᱹᱞᱤᱧ ᱡᱤᱱᱢᱟᱹ ᱞᱤᱧ ᱮᱢ ᱠᱟᱣᱫᱮᱭᱟ ᱡᱮ ᱵᱷᱟᱹᱭ, ᱱᱚᱰᱮ ᱢᱟ ᱮᱦᱚᱵ ᱯᱮ᱾ 20 ᱥᱟᱞ ᱠᱷᱚᱱ, 20 ᱥᱟᱞ ᱠᱷᱚᱱ ᱱᱚᱰᱮ ᱪᱟᱞᱟᱜ ᱠᱟᱱᱟ, ᱟᱯᱮ ᱯᱮ ᱠᱤᱥᱟᱹᱬᱮ ᱠᱟᱱᱟ ᱨᱩᱝᱴᱟ ᱠᱳᱢᱯᱟᱱᱤ᱾ ᱟᱨ ᱥᱚᱨᱠᱟᱨ ᱯᱮ ᱪᱟᱞᱟᱣᱮ ᱠᱟᱱᱟ᱾ ᱥᱚᱨᱠᱟᱨ ᱦᱚᱸᱯᱮ ᱪᱟᱞᱟᱣᱮ ᱠᱟᱱᱟ ᱟᱨ ᱨᱩᱝᱴᱟ ᱦᱚᱸᱯᱮ ᱠᱤᱥᱟᱹᱬᱮ ᱠᱟᱱᱟ ᱟᱨ ᱨᱩᱝᱴᱟ ᱜᱮ ᱞᱟᱜᱟᱭᱮᱫ ᱯᱮᱭᱟ᱾ ᱢᱟᱱᱮ ᱪᱮᱫ ᱞᱮᱠᱟ ᱯᱮ ᱠᱟᱹᱢᱤ ᱠᱟᱱᱟ ᱤᱱᱟᱹ ᱠᱷᱟᱱ? ᱟᱫᱚ ᱠᱟᱹᱡ ᱱᱟᱜ ᱤᱧ ᱞᱟᱹᱭ ᱥᱚᱫᱚᱨᱮᱫᱼᱟ ᱱᱚᱣᱟ, ᱦᱮᱸ᱾ ᱟᱫᱚ ᱚᱱᱟ ᱫᱚ, ᱟᱪᱪᱷᱟ, ᱢᱟᱹᱭ ᱦᱚᱲ ᱠᱚ ᱟᱨ ᱱᱚᱰᱮ ᱱᱟᱜ ᱡᱟᱦᱟᱸᱭ ᱜᱮ ᱠᱩᱲᱤ ᱵᱚᱭᱦᱟ ᱠᱚ ᱢᱮᱱᱟᱜ ᱯᱮᱭᱟ, ᱚᱠᱚᱭ ᱠᱚ ᱢᱚᱦᱤᱞᱟ ᱥᱚᱢᱤᱛᱤ ᱟᱨ ᱱᱚᱰᱮ SHG group ᱯᱮ ᱪᱟᱞᱟᱣᱮᱫᱼᱟ, ᱢᱟᱥᱮ ᱢᱮᱥᱟ ᱟᱠᱟᱱᱟ ᱯᱮ? ᱦᱟᱱᱮ ᱢᱤᱫ ᱦᱚᱲ ᱛᱩᱞ ᱠᱮᱜᱼᱟ, ᱦᱤᱢᱢᱚᱛ ᱛᱟᱭ ᱢᱮᱱᱟᱜᱼᱟ ᱱᱩᱭᱟᱜ᱾ ᱟᱨ ᱚᱠᱚᱭ ᱠᱚ ᱵᱟᱯᱮ ᱢᱮᱥᱟ ᱟᱠᱟᱱᱟ SHG group? ᱦᱮᱸ, ᱱᱩᱠᱤᱱ ᱦᱚᱸ ᱢᱮᱱᱟᱜ ᱠᱤᱱᱟ᱾ ᱟᱫᱚ ᱟᱯᱮᱭᱟᱜ ᱛᱤᱱᱟᱹᱜ ᱫᱤᱱ ᱠᱷᱚᱱ ᱟᱹᱵᱤᱱ ᱵᱤᱱ ᱢᱮᱢᱵᱟᱨ ᱟᱠᱟᱱᱟ ᱚᱱᱟᱨᱮ? ᱛᱤᱱᱟᱹᱜ ᱥᱮᱨᱢᱟ ᱦᱩᱭᱩᱜ ᱠᱟᱱᱟ? 15 ᱵᱚᱪᱷᱚᱨ ᱦᱩᱭᱩᱜ ᱠᱟᱱᱟ᱾ ᱢᱟ ᱞᱟᱹᱭ, ᱱᱩᱠᱩ ᱠᱚ ᱯᱩᱭᱥᱟᱹ ᱠᱚ ᱧᱟᱢᱟ, ᱧᱟᱢᱤᱧ ᱢᱮᱱᱮᱫᱼᱟ, ᱮᱢ ᱟᱠᱚ ᱯᱨᱚᱛᱮᱠ ᱢᱟᱥᱚ ᱠᱚ 100 ᱴᱟᱠᱟ, 100 ᱴᱟᱠᱟ ᱪᱮ? ᱢᱟᱥᱚ ᱠᱚ 100 ᱴᱟᱠᱟ ᱠᱚ ᱡᱚᱢᱟᱭᱟ, ᱟᱨ ᱢᱟᱥᱚ ᱠᱚ 100 ᱴᱟᱠᱟ ᱠᱚ ᱡᱚᱢᱟᱭᱮᱫᱼᱟ᱾ ᱴᱳᱴᱟᱞ ᱱᱚᱰᱮ 15 ᱞᱟᱠᱷ ᱜᱨᱩᱯ ᱢᱮᱱᱟᱜᱼᱟ ᱩᱲᱤᱥᱥᱟ ᱨᱮ, 15 ᱞᱟᱠᱷ SHG᱾ 15 ᱞᱟᱠᱷ ᱨᱮ 12 ᱞᱟᱠᱷ SHG group ᱫᱚ ᱟᱹᱫᱤᱵᱟᱹᱥᱤ ᱠᱚᱣᱟᱜ ᱠᱟᱱᱟ᱾ 12 ᱞᱟᱠᱷ ᱤᱱᱴᱩ 1000 ᱛᱤᱱᱟᱹᱜ ᱦᱩᱭᱩᱜ ᱠᱟᱱᱟ? ᱢᱟᱥᱮ ᱠᱟᱞᱠᱩᱞᱮᱴᱟᱨ ᱚᱰᱚᱠ ᱯᱮ, ᱛᱤᱱᱟᱹᱜ ᱦᱩᱭᱩᱜ ᱠᱟᱱᱟ, ᱛᱤᱱᱟᱹᱜ ᱠᱟᱨᱳᱲ? ᱢᱟ ᱢᱟᱥᱮ ᱱᱮᱵᱩ ᱵᱟᱹᱵᱩ, ᱤᱧᱤᱧ ᱵᱟᱲᱟᱭᱟ 120 ᱠᱟᱨᱳᱲ ᱦᱩᱭᱩᱜᱼᱟ᱾ 120 ᱠᱟᱨᱳᱲ ᱮᱠ ᱢᱟᱹᱦᱱᱟᱹ ᱨᱮ ᱦᱩᱭᱩᱜ ᱠᱟᱱᱟ᱾ ᱮᱠ ᱥᱟᱞ ᱨᱮ 1460 ᱠᱟᱨᱳᱲ ᱦᱩᱭᱩᱜᱼᱟ᱾ ᱟᱨ 1400 ᱠᱟᱨᱳᱲ ᱡᱩᱫᱤ ᱟᱵᱚ ᱟᱹᱫᱤᱵᱟᱹᱥᱤ ᱢᱤᱫ ᱥᱮᱨᱢᱟ ᱨᱮ ᱯᱩᱭᱥᱟᱹ ᱵᱚᱱ ᱡᱟᱨᱣᱟ ᱫᱟᱲᱮᱭᱟᱜᱼᱟ, ᱤᱱᱟᱹᱠᱷᱟᱱ ᱟᱵᱚ ᱜᱮ ᱯᱷᱮᱠᱴᱨᱤ ᱪᱮᱫᱟᱜ ᱵᱟᱵᱚᱱ ᱪᱟᱞᱟᱣ ᱫᱟᱲᱮᱭᱟᱜᱼᱟ? ᱟᱵᱚ ᱱᱚᱰᱮ ᱥᱚᱯᱤᱝ ᱢᱚᱞ ᱪᱮᱫᱟᱜ ᱵᱟᱵᱚᱱ ᱠᱷᱩᱞᱟᱹᱣ ᱫᱟᱲᱮᱭᱟᱜᱼᱟ? ᱟᱵᱚᱣᱟᱜ ᱯᱩᱭᱥᱟᱹ ᱛᱮ MLA ᱪᱮᱫᱟᱜ ᱵᱟᱵᱚᱱ ᱵᱮᱱᱟᱣᱮᱭᱟ? ᱟᱵᱚᱣᱟᱜ ᱯᱩᱭᱥᱟᱹ ᱛᱮ MP ᱪᱮᱫᱟᱜ ᱵᱟᱵᱚᱱ ᱵᱮᱱᱟᱣᱮᱭᱟ? ᱡᱩᱫᱤ ᱟᱵᱚᱣᱟᱜ ᱯᱩᱭᱥᱟᱹ ᱛᱮ MP ᱟᱨ MLA ᱵᱚᱱ ᱵᱮᱱᱟᱣᱮᱭᱟ, ᱮᱱᱠᱷᱟᱱ ᱩᱱᱤ MP ᱫᱚ ᱮᱱᱮ ᱦᱤᱞᱳᱜ ᱫᱚ ᱦᱟᱱᱠᱤᱱᱟᱜ ᱡᱚᱵᱟᱵ, ᱮᱱᱮ ᱦᱤᱞᱳᱜ ᱩᱱᱠᱤᱱ MP ᱟᱨ MLA ᱫᱚ ᱟᱵᱚᱣᱟᱜ ᱠᱤᱱ ᱨᱚᱲᱟ᱾ ᱵᱟᱫᱽᱫᱷᱚᱜ ᱟᱹᱠᱤᱱ ᱪᱮ ᱵᱟᱝ? ᱛᱮᱦᱮᱧ ᱫᱚ ᱦᱟᱹᱱᱠᱩᱣᱟᱜ ᱯᱩᱭᱥᱟᱹ ᱛᱮᱠᱤᱱ ᱫᱟᱲᱮ ᱟᱠᱟᱱᱟ ᱛᱚ, ᱡᱟᱦᱟᱸᱭ ᱜᱮ᱾ ᱦᱟᱹᱱᱠᱤᱱᱟᱜ ᱯᱩᱭᱥᱟᱹ, ᱦᱟᱹᱱᱠᱩᱣᱟᱜ ᱛᱮ, ᱠᱚᱨᱯᱳᱨᱮᱴᱟᱜ ᱯᱩᱭᱥᱟᱹ ᱛᱮ ᱡᱩᱫᱤ ᱫᱟᱲᱮᱜ ᱟᱭ, ᱤᱱᱟᱹᱠᱷᱟᱱ ᱟᱢᱟᱜ ᱫᱚ ᱵᱟᱭ ᱠᱟᱹᱢᱤᱭᱟ, ᱦᱟᱹᱱᱤᱭᱟᱜ ᱜᱮ ᱠᱟᱹᱢᱤᱭᱟ᱾ ᱚᱱᱟ ᱛᱮᱞᱤᱧ ᱢᱮᱱᱮᱫ, ᱟᱢ ᱦᱚᱸ ᱠᱚᱨᱯᱳᱨᱮᱴ ᱵᱮᱱᱟᱜ ᱢᱮ, ᱢᱟᱨᱠᱮᱴ ᱟᱢ ᱠᱟᱱᱟᱢ᱾ ᱟᱵᱚ ᱠᱟᱱᱟ ᱵᱚᱱ ᱢᱟᱨᱠᱮᱴ᱾ ᱢᱟᱨᱣᱟᱲᱤ ᱫᱚ ᱠᱤᱨᱤᱧ ᱠᱚᱫᱚ ᱵᱟᱹᱱᱩᱜ ᱠᱚᱣᱟ, ᱠᱤᱨᱤᱧ ᱠᱚᱫᱚ ᱟᱵᱚ ᱟᱹᱫᱤᱵᱟᱹᱥᱤ ᱠᱟᱱᱟ ᱵᱚᱱ᱾ ᱟᱵᱚᱣᱟᱜ ᱛᱤᱱᱟᱹᱜ ᱫᱚᱠᱟᱱ ᱢᱮᱱᱟᱜᱼᱟ? ᱛᱤᱱᱟᱹᱜ ᱫᱚᱠᱟᱱ ᱛᱟᱵᱚᱱ ᱢᱮᱱᱟᱜᱼᱟ? ᱢᱚᱞ ᱵᱟᱹᱱᱩᱜ ᱟᱱᱟ? ᱡᱩᱫᱤ ᱟᱵᱚ ᱢᱟᱨᱠᱮᱴ ᱠᱟᱱᱟ ᱵᱚᱱ, ᱯᱩᱨᱟᱹ ᱪᱟᱨᱚ ᱫᱷᱟᱨ ᱟᱵᱚ ᱟᱹᱫᱤᱵᱟᱹᱥᱤ ᱜᱮᱵᱚᱱ ᱥᱟᱸᱜᱮᱭᱟ᱾ ᱟᱫᱚ ᱡᱩᱫᱤ ᱟᱵᱚ ᱵᱚᱱ ᱫᱚᱠᱟᱱ ᱵᱚᱱ ᱠᱷᱩᱞᱟᱹᱣᱟ ᱟᱨ ᱟᱵᱚᱣᱟᱜ ᱫᱚᱠᱟᱱ ᱨᱮᱜᱮ ᱟᱵᱚ ᱵᱚᱱ ᱦᱟᱛᱟᱣᱟ, ᱤᱱᱟᱹᱠᱷᱟᱱ ᱢᱟᱨᱣᱟᱲᱤ ᱟᱵᱚ ᱱᱚᱰᱮ ᱞᱟᱜᱟ ᱦᱩᱭᱩᱜᱼᱟ, ᱞᱟᱜᱟ ᱦᱩᱭᱩᱜᱼᱟ᱾ ᱟᱨᱮ ᱫᱟᱹᱲᱟᱭ, ᱟᱢᱟᱜ ᱫᱚᱠᱟᱱ ᱨᱮ ᱠᱟᱹᱢᱤ ᱞᱟᱹᱜᱤᱫ ᱦᱤᱡᱩᱜ ᱟᱭ, ᱤᱭᱟᱹᱭ ᱮᱢᱟᱭ, ᱵᱟᱭᱳᱰᱟᱴᱟᱭ ᱮᱢᱟᱭ, ᱨᱮᱡᱩᱢᱮ ᱮᱢᱟᱭ, ᱡᱮ ᱤᱧᱤᱡ ᱦᱚᱯᱚᱱ ᱮᱨᱟ ᱱᱩᱱᱟᱹᱜ ᱮ ᱯᱟᱲᱦᱟᱣ ᱟᱠᱟᱱᱟ, ᱠᱚᱢᱯᱤᱭᱩᱴᱟᱨ ᱮ ᱵᱟᱲᱟᱭᱟ, ᱦᱤᱥᱟᱹᱵ ᱠᱤᱛᱟᱹᱵ ᱚᱰᱤᱴ ᱮ ᱵᱟᱲᱟᱭᱟ, ᱤᱧᱤᱡ ᱦᱚᱯᱚᱱ ᱮᱨᱟ ᱠᱟᱹᱢᱤ ᱠᱟᱹᱡ ᱞᱟᱜᱟᱣ ᱧᱚᱜ ᱠᱟᱭ ᱯᱮ᱾ ᱟᱫᱚ ᱮᱱᱮ ᱦᱤᱞᱳᱜ ᱟᱹᱵᱤᱱ ᱡᱩᱫᱤ ᱢᱮᱱᱮᱡᱟᱨ ᱵᱤᱱ ᱛᱟᱦᱮᱱᱟ, ᱱᱮᱵᱩ ᱵᱟᱹᱵᱩ, ᱟᱢ ᱢᱮᱱᱮᱡᱟᱨ ᱮᱢ ᱛᱟᱦᱮᱱ ᱠᱷᱟᱱᱮᱢ ᱞᱟᱜᱟᱣᱮᱭᱟ? ᱵᱟᱢ ᱞᱟᱜᱟᱣᱮᱭᱟ? ᱚᱠᱟᱨᱮᱢ ᱵᱷᱮᱡᱟᱭᱮᱭᱟ? ᱟᱫᱚ ᱟᱹᱞᱤᱧ ᱫᱚᱞᱤᱧ ᱞᱟᱹᱭ ᱯᱩᱥᱴᱟᱹᱣ ᱟᱢ ᱠᱟᱱᱟ, ᱤᱧ ᱡᱩᱫᱤ ᱢᱮᱱᱮᱡᱟᱨ ᱤᱧ ᱛᱟᱦᱮᱱᱟ, ᱥᱤᱭᱳᱧ ᱛᱟᱦᱮᱱᱟ, ᱮᱱᱠᱷᱟᱱ ᱱᱚᱝᱠᱟᱱ ᱪᱷᱟᱹᱛᱤᱠ ᱠᱚ, ᱠᱩᱲᱤ ᱠᱚ ᱡᱩᱫᱤ ᱠᱚ ᱦᱤᱡᱩᱜᱼᱟ ᱤᱧ ᱴᱷᱮᱱ ᱪᱟᱹᱠᱨᱤ ᱞᱟᱹᱜᱤᱫ, ᱤᱱᱟᱹᱠᱷᱟᱱ ᱪᱟᱹᱠᱨᱤ ᱪᱮᱫ ᱤᱧ ᱮᱢᱟ ᱠᱚᱣᱟ ᱵᱟᱲᱟᱭᱟᱢ? ᱡᱮ ᱵᱷᱮᱠᱮᱱᱥᱤᱧ ᱚᱰᱚᱠᱟ, ᱡᱮ ᱟᱞᱮᱭᱟᱜ ᱱᱤᱛᱚᱜ ᱦᱩᱲᱩ ᱛᱟᱞᱮ ᱡᱷᱟᱲᱟ ᱠᱚ ᱚᱰᱚᱠ ᱟᱠᱟᱱᱟ, ᱡᱷᱟᱲᱟ ᱛᱩᱫ ᱵᱟᱠᱷᱨᱟᱧ ᱵᱷᱮᱠᱮᱱᱥᱤᱧ ᱠᱨᱤᱭᱮᱴᱟ, ᱦᱮᱸ ᱪᱮ? ᱡᱷᱟᱲᱟ ᱛᱩᱫ ᱵᱟᱠᱷᱨᱟ, ᱦᱩᱲᱩ ᱤᱨ ᱵᱟᱠᱷᱨᱟ, ᱦᱩᱲᱩ ᱫᱟᱞ ᱵᱟᱠᱷᱨᱟ, ᱦᱮᱸ? ᱟᱨ ᱟᱲᱮ ᱠᱚᱨᱮ ᱫᱟᱬᱟ ᱵᱟᱲᱟᱭ ᱠᱷᱟᱱ ᱪᱮᱫ ᱞᱮᱠᱟ ᱵᱩᱡᱷᱟᱹᱜᱼᱟ ᱚᱱᱟ ᱥᱚᱢᱚᱭ? ᱢᱚᱡᱟ ᱦᱤᱡᱩᱜᱼᱟ᱾ ᱛᱚ ᱱᱚᱣᱟ ᱥᱮᱡᱟᱜ ᱫᱤᱢᱟᱜᱽ ᱨᱮ ᱵᱟᱵᱚᱱ ᱟᱹᱜᱩ ᱫᱟᱲᱮᱭᱟᱜ ᱠᱟᱱᱟ, ᱤᱧ ᱦᱚᱸ ᱱᱩᱠᱩᱧ ᱠᱟᱹᱢᱤ ᱦᱚᱪᱚ ᱫᱟᱲᱮᱭᱟᱠᱚᱣᱟ᱾ ᱛᱮᱦᱮᱧ ᱢᱚᱞ ᱠᱚᱨᱮ ᱛᱮᱦᱮᱧ ᱟᱵᱚᱨᱮᱱ ᱠᱚ ᱠᱟᱹᱢᱤ ᱠᱟᱱᱟ ᱪᱮ ᱵᱟᱝ? ᱵᱟᱡᱟᱨ ᱠᱚᱨᱮ ᱞᱤᱧ ᱧᱮᱞ ᱠᱚᱣᱟ, ᱟᱞᱮ ᱴᱟᱴᱟ ᱵᱟᱡᱟᱨ ᱠᱚᱨᱮ ᱫᱚ ᱵᱟᱹᱲᱤ ᱡᱳᱨ ᱠᱚ ᱪᱟᱞᱟᱜ ᱠᱟᱱᱟ ᱱᱮᱛᱟᱨ ᱟᱵᱚᱨᱮᱱ ᱥᱟᱱᱛᱟᱲ ᱠᱩᱲᱤ ᱠᱚ᱾ ᱟᱫᱚᱞᱤᱧ ᱩᱭᱦᱟᱹᱨᱟ ᱡᱮ ᱟᱵᱚ ᱵᱤᱡᱽᱱᱮᱥ ᱵᱮᱯᱟᱨ ᱵᱟᱵᱚᱱ ᱵᱤᱡᱽᱱᱮᱥ ᱵᱮᱯᱟᱨ ᱞᱮᱜᱼᱟ᱾ ᱵᱤᱡᱽᱱᱮᱥ ᱵᱮᱯᱟᱨ ᱟᱵᱚᱱ ᱡᱟᱦᱟᱸ ᱦᱤᱞᱳᱜ, ᱵᱩᱡᱷᱟᱹᱣ ᱵᱤᱱ, ᱮᱱᱮ ᱦᱤᱞᱳᱜ ᱜᱮ ᱫᱤᱥᱚᱢ ᱟᱵᱚᱣᱟᱜ ᱛᱤ ᱨᱮ ᱦᱤᱡᱩᱜᱼᱟ᱾ ᱪᱮᱫᱟᱜ ᱥᱮ ᱥᱚᱝᱵᱤᱫᱷᱟᱱ ᱟᱹᱵᱤᱱ ᱞᱟᱹᱜᱤᱫ ᱚᱞ ᱟᱠᱟᱱᱟ᱾ ᱴᱳᱴᱟᱞ ᱚᱫᱷᱤᱠᱟᱨ ᱱᱚᱰᱮ ᱟᱹᱵᱤᱱ ᱞᱟᱹᱭ ᱵᱤᱱ ᱠᱷᱟᱱ 50% ᱠᱷᱚᱱ ᱡᱟᱹᱥᱛᱤ ᱡᱮᱛᱮ ᱤᱱᱴᱟᱨᱞᱤᱝᱠ ᱢᱮᱱᱟᱜᱼᱟ, ᱰᱟᱭᱨᱮᱠᱴ ᱫᱚ ᱵᱟᱹᱱᱩᱜ ᱟᱱᱟ᱾ ᱵᱩᱡᱷᱟᱹᱣ ᱵᱟᱭ ᱵᱩᱡᱷᱟᱹᱜᱼᱟ᱾ ᱦᱟᱸᱰᱮᱱᱟᱜ ᱱᱟᱸᱰᱮᱱᱟᱜ ᱡᱚᱲᱟᱣ ᱠᱟᱛᱮ ᱢᱤᱱᱤᱝ ᱚᱰᱚᱠᱚᱜᱼᱟ᱾ ᱱᱚᱣᱟ ᱟᱹᱰᱤ ᱫᱤᱢᱟᱜᱽ ᱞᱟᱜᱟᱣ ᱦᱩᱭᱩᱜᱼᱟ᱾ ᱟᱨ ᱚᱱᱟ ᱠᱷᱟᱹᱛᱤᱨ ᱛᱮ ᱛᱮᱦᱮᱧ ᱟᱵᱚᱨᱮᱱ ᱟᱹᱰᱤᱜᱟᱱ ᱰᱚᱠᱴᱚᱨ ᱠᱚ, ᱪᱟᱦᱮ ᱤᱧᱡᱤᱱᱤᱭᱟᱨ ᱠᱚ, ᱩᱱᱠᱩ ᱢᱟ ᱪᱚᱞᱚ ᱵᱟᱠᱚ ᱯᱟᱲᱦᱟᱣᱟ ᱰᱚᱠᱴᱚᱨ ᱤᱧᱡᱤᱱᱤᱭᱟᱨ ᱠᱚᱫᱚ, IAS OAS ᱡᱟᱦᱟᱸᱭ ᱢᱮᱱᱟᱜ ᱠᱚᱣᱟ, ᱱᱩᱠᱩ ᱦᱚᱸ ᱵᱟᱠᱚ ᱵᱩᱡᱷᱟᱹᱣᱟ ᱟᱨ ᱵᱟᱠᱚ ᱞᱟᱹᱞᱟᱹᱭᱟ᱾ ᱪᱮᱫᱟᱜ ᱥᱮ ᱩᱱᱤ ᱢᱟ ᱠᱳᱰ ᱚᱯᱷ ᱠᱚᱱᱰᱟᱠᱴ ᱨᱮ ᱢᱮᱱᱟᱭᱟ ᱛᱚ᱾ ᱡᱮᱦᱮᱛᱩ ᱚᱱᱟ ᱠᱤᱪᱷᱩᱴᱟ ᱟᱡᱟᱜ ᱚᱱᱟ ᱥᱟᱨᱵᱷᱤᱥ ᱠᱳᱰ ᱢᱮᱱᱟᱜ ᱛᱟᱭᱟ, ᱩᱱᱤ ᱵᱟᱭ ᱞᱟᱹᱭ ᱫᱟᱲᱮᱭᱟᱜᱼᱟ ᱟᱡᱟᱜ ᱠᱷᱤᱞᱟᱯ ᱨᱮ, ᱟᱡᱟᱜ ᱠᱷᱤᱞᱟᱯ ᱨᱮ ᱪᱟᱞᱟᱜᱼᱟ᱾ ᱟᱫᱚ ᱚᱱᱟᱛᱮ ᱵᱟᱠᱚ ᱞᱟᱹᱭᱟ᱾ ᱤᱱᱟᱹᱠᱷᱟᱱ ᱟᱢ ᱦᱚᱸ ᱵᱟᱢ ᱵᱩᱡᱷᱟᱹᱣ ᱫᱟᱲᱮᱭᱟᱜᱼᱟ, ᱥᱟᱦᱮᱵᱽ ᱠᱟᱱᱟ, ᱪᱮᱫ ᱮᱢ ᱢᱮᱛᱟᱭᱟ ᱢᱮᱱᱟᱢ᱾ ᱞᱮᱠᱤᱱ ᱟᱞᱮ ᱫᱚ ᱚᱸᱰᱮ ᱫᱚᱧ ᱵᱟᱨᱚᱧ ᱵᱟᱡᱟᱣ ᱟᱠᱟᱫ ᱠᱚᱣᱟ, ᱠᱩᱞᱤ ᱠᱚᱯᱮ, ᱡᱷᱟᱲᱠᱷᱚᱸᱰ ᱨᱮ ᱡᱟᱦᱟᱸᱭ ᱜᱮ ᱥᱟᱱᱛᱟᱲ ᱦᱩᱭᱮᱱ, ᱟᱹᱫᱤᱵᱟᱹᱥᱤ ᱦᱩᱭᱮᱱ, ᱵᱟᱢ ᱠᱟᱹᱢᱤ ᱟᱠᱟᱱ ᱱᱚᱣᱟ ᱪᱮᱭᱟᱨ ᱨᱮ ᱵᱟᱹᱧ ᱫᱩᱲᱩᱵ ᱦᱚᱪᱚ ᱟᱢᱟ, ᱚᱱᱠᱟᱧ ᱢᱮᱛᱟᱭᱟ᱾ ᱪᱷᱟᱹᱛᱤᱠ ᱦᱚᱸ ᱚᱱᱠᱟᱭᱮᱭᱟᱹᱧ ᱟᱨ ᱟᱵᱚᱭᱤᱡ ᱟᱹᱫᱤᱵᱟᱹᱥᱤ ᱦᱚᱸ᱾ ᱟᱫᱚ ᱱᱚᱣᱟ ᱢᱮᱱ ᱞᱟᱹᱜᱤᱫ ᱟᱢ ᱱᱚᱣᱟ ᱵᱟᱲᱟᱭ ᱦᱩᱭᱩᱜᱼᱟ᱾ ᱟᱨ ᱱᱚᱣᱟ ᱟᱢ ᱪᱟᱞᱟᱣ ᱞᱟᱹᱜᱤᱫ ᱯᱩᱭᱥᱟᱹ ᱫᱚᱨᱠᱟᱨᱚᱜᱼᱟ᱾ ᱟᱫᱚ ᱚᱱᱟᱛᱮ ᱟᱵᱚ ᱵᱚᱱ ᱡᱤᱛᱠᱟᱹᱨᱚᱜᱼᱟ᱾ ᱞᱟᱹᱲᱦᱟᱹᱭ ᱨᱮᱱᱟᱜ ᱨᱚᱱᱱᱤᱛᱤ ᱵᱮᱱᱟᱣ ᱨᱮ ᱱᱚᱣᱟ ᱦᱚᱸ ᱢᱤᱫᱴᱤᱡ ᱯᱟᱨᱴ ᱠᱟᱱᱟ, ᱡᱮ ᱟᱵᱚ ᱫᱚ ᱟᱨᱛᱷᱤᱠ ᱨᱩᱯ ᱛᱮ ᱠᱮᱴᱮᱡᱚᱜ ᱨᱮᱱᱟᱜ ᱵᱟᱵᱚᱱ ᱠᱟᱹᱢᱤ ᱠᱟᱱᱟ᱾ ᱚᱱᱟᱛᱮ ᱟᱵᱚ ᱡᱮᱛᱮ ᱞᱮᱠᱟᱱᱟᱜ ᱞᱟᱹᱲᱦᱟᱹᱭ ᱵᱚᱱ ᱦᱟᱨᱟᱜ ᱠᱟᱱᱟ᱾ ᱠᱟᱞᱤᱝᱜ ᱱᱚᱜᱚᱨ ᱦᱚᱸᱵᱚᱱ ᱦᱟᱨᱟᱣᱮᱱᱟ, ᱠᱟᱞᱤᱝᱜ ᱱᱚᱜᱚᱨ ᱦᱚᱸᱵᱚᱱ ᱦᱟᱨᱟᱣᱮᱱᱟ, ᱟᱨᱦᱚᱸ ᱮᱴᱟᱜ ᱠᱚᱨᱮ ᱦᱚᱸᱠᱚ ᱞᱟᱜᱟᱭᱮᱫ ᱵᱚᱱᱟ᱾ ᱟᱹᱞᱤᱧᱟᱜ ᱯᱟᱹᱛᱭᱟᱹᱣ ᱞᱤᱧ ᱮᱢᱟ ᱯᱮᱭᱟ, ᱡᱩᱫᱤ ᱡᱟᱦᱟᱸ ᱦᱤᱞᱳᱜ ᱟᱵᱚ ᱱᱚᱣᱟ ᱪᱮᱫ ᱠᱟᱛᱮᱫ ᱠᱟᱹᱡ ᱫᱷᱟᱨᱟ ᱱᱚᱣᱟ ᱦᱤᱡᱩᱜᱼᱟ ᱪᱮ, ᱮᱱᱠᱷᱟᱱ ᱟᱵᱚ ᱪᱮᱠᱟ ᱠᱚ ᱞᱟᱜᱟ ᱵᱚᱱᱟ? ᱵᱟᱵᱚᱱ ᱮᱜᱽᱨᱤᱢᱮᱱᱴᱟ, ᱵᱟᱵᱚᱱ ᱥᱟᱭᱤᱱᱟ, ᱯᱩᱭᱥᱟᱹ ᱵᱟᱵᱚᱱ ᱦᱟᱛᱟᱣᱟ᱾ ᱯᱩᱭᱥᱟᱹ ᱜᱮ ᱦᱤᱡᱩᱜ ᱠᱟᱱᱟ, ᱩᱱᱟᱹᱜ ᱪᱮᱫ ᱮᱢ ᱦᱟᱛᱟᱣᱟ? ᱟᱫᱚ ᱱᱚᱰᱮ ᱢᱟ ᱟᱹᱞᱤᱧ ᱞᱤᱧ ᱠᱷᱚᱵᱚᱨ ᱞᱤᱧ ᱧᱟᱢ ᱟᱠᱟᱫ, ᱥᱩᱫᱟᱢ ᱢᱟᱨᱰᱤ ᱡᱚᱠᱷᱚᱱ ᱯᱷᱟᱭᱱᱮᱱᱥ ᱢᱤᱱᱤᱥᱴᱟᱨ ᱛᱟᱦᱮᱸᱭᱟᱭ, ᱩᱱ ᱡᱚᱠᱷᱚᱱᱟᱜ ᱠᱟᱨᱵᱟᱨ ᱠᱟᱱᱟ ᱱᱚᱣᱟ ᱢᱟ᱾ ᱟᱯᱮ ᱞᱟᱹᱜᱤᱫ ᱦᱟᱸᱜ ᱤᱧ ᱞᱟᱹᱭᱮᱜᱼᱟ, ᱥᱩᱫᱟᱢ ᱢᱟᱨᱰᱤ ᱡᱚᱠᱷᱚᱱᱮ ᱛᱟᱦᱮᱸᱭᱟ ᱯᱷᱟᱭᱱᱮᱱᱥ ᱢᱤᱱᱤᱥᱴᱟᱨ ᱩᱲᱤᱥᱥᱟ ᱨᱮ, ᱩᱱ ᱡᱚᱠᱷᱚᱱ ᱨᱮ ᱱᱚᱣᱟ ᱠᱟᱨᱵᱟᱨ ᱦᱩᱭ ᱟᱠᱟᱱᱟ᱾ ᱟᱨ ᱟᱯᱮ ᱴᱷᱮᱱ ᱨᱮᱱ ᱦᱚᱲ ᱠᱚ ᱦᱟᱛᱟᱣ ᱟᱠᱟᱫ᱾ ᱩᱱ ᱡᱚᱠᱷᱚᱱᱟᱜ ᱠᱟᱱᱟ᱾ ᱟᱫᱚ ᱤᱱᱟᱹ ᱠᱷᱟᱱ ᱟᱯᱮ ᱢᱟ ᱦᱟᱸᱜ ᱚᱱᱟ ᱵᱟᱯᱮ ᱫᱷᱚᱨᱟ ᱟᱠᱟᱣᱱᱟ᱾ ᱟᱨ ᱯᱩᱭᱥᱟᱹ ᱦᱟᱹᱱᱤ ᱴᱷᱮᱱ ᱠᱷᱚᱱ ᱟᱹᱜᱩ ᱠᱟᱛᱮ ᱱᱟᱰᱮ ᱦᱟᱹᱴᱤᱧ ᱠᱟᱱᱟ᱾ ᱚᱠᱚᱭ? ᱚᱠᱚᱭ ᱛᱟᱭ ᱛᱟᱦᱮᱸ ᱠᱟᱱᱟ ᱵᱤᱡᱮᱰᱤ ᱨᱤᱱᱤᱡ? ᱩᱱᱤ ᱦᱟᱹᱴᱤᱧ ᱠᱮᱜᱼᱟ᱾ ᱟᱫᱚ ᱚᱱᱠᱟᱭᱮᱱᱟ, ᱟᱵᱚ ᱵᱟᱵᱚᱱ ᱴᱷᱤᱠᱟᱹ ᱡᱚᱝᱟ ᱚᱠᱚᱭᱟᱜ ᱯᱩᱭᱥᱟᱹ ᱚᱠᱚᱭ ᱴᱷᱮᱱ ᱠᱷᱚᱱᱤᱧ ᱡᱚᱢᱮᱜᱼᱟ, ᱟᱨᱮᱢ ᱡᱚᱢ ᱠᱟᱜ ᱠᱟᱱᱟ᱾ ᱟᱨ ᱟᱵᱚ ᱟᱹᱫᱤᱵᱟᱹᱥᱤᱭᱟᱜ ᱢᱤᱫᱴᱤᱡ ᱜᱩᱱ ᱢᱮᱱᱟᱜᱼᱟ, ᱡᱩᱫᱤ ᱯᱩᱭᱥᱟᱹᱢ ᱡᱚᱢ ᱟᱠᱟᱫ ᱠᱷᱟᱱ ᱫᱚ ᱵᱟᱢ ᱛᱟᱯᱟᱢ ᱫᱟᱲᱮᱭᱟᱜᱼᱟ᱾ ᱱᱟᱢᱟᱠ ᱦᱟᱨᱟᱢᱤ ᱵᱟᱠᱚ ᱢᱮᱱᱟ ᱦᱤᱱᱫᱤ ᱛᱮ? ᱱᱟᱢᱟᱠ ᱦᱟᱨᱟᱢᱤ ᱟᱵᱚ ᱥᱮᱫ ᱠᱷᱚᱱ ᱵᱟᱭ ᱦᱩᱭᱩᱜᱼᱟ᱾ ᱟᱫᱚ ᱟᱵᱚ ᱚᱱᱟᱛᱮ ᱱᱚᱣᱟ ᱠᱚ ᱫᱟᱲᱮᱜ ᱞᱟᱹᱜᱤᱫ ᱛᱮ ᱟᱵᱚ ᱞᱤᱰᱟᱨ ᱫᱚᱨᱠᱟᱨᱚᱜᱼᱟ᱾ ᱟᱫᱚ ᱟᱯᱮ ᱱᱚᱰᱮ ᱢᱚᱭᱩᱨᱵᱷᱚᱸᱡᱽ ᱮᱨᱤᱭᱟ ᱨᱮ ᱪᱟᱦᱮ ᱳᱰᱤᱥᱟ ᱨᱮ ᱟᱵᱚ ᱱᱚᱝᱠᱟᱱ ᱚᱞ ᱯᱟᱲᱦᱟᱣ ᱥᱤᱠᱷᱱᱟᱹᱛ ᱠᱚᱲᱟ ᱠᱚ ᱟᱹᱰᱤ ᱰᱮᱰᱤᱠᱮᱴᱮᱰ ᱨᱩᱯ ᱛᱮ ᱚᱠᱚᱭ ᱦᱚᱸ ᱞᱤᱰᱟᱨᱥᱤᱯ ᱵᱟᱠᱚ ᱚᱰᱚᱠᱚᱜ ᱠᱟᱱᱟ, ᱵᱟᱹᱱᱩᱜ ᱠᱚᱣᱟ᱾ ᱡᱟᱦᱟᱸ ᱛᱤᱱᱟᱹᱜ ᱜᱮ ᱠᱚᱲᱟ ᱠᱚ ᱠᱤᱪᱷᱩ ᱜᱟᱱᱤᱧ ᱧᱮᱞ ᱵᱟᱲᱟᱭᱮᱫ ᱠᱚᱣᱟ, ᱱᱩᱠᱩ ᱦᱚᱸ ᱮᱲᱮ ᱮᱲᱮ ᱠᱚ ᱠᱟᱹᱢᱤ ᱠᱟᱱᱟ, ᱮᱲᱮ ᱮᱲᱮ᱾ ᱱᱚᱛᱮ ᱨᱤᱧ ᱟᱸᱡᱚᱢᱟ ᱯᱮᱥᱟ ᱨᱮᱱᱟᱜ ᱦᱚᱸᱠᱚ ᱠᱟᱹᱢᱤ ᱠᱟᱱᱟ, ᱞᱮᱠᱤᱱ ᱯᱮᱥᱟ ᱨᱮᱱᱟᱜ ᱟᱹᱞᱤᱧ ᱛᱮᱦᱮᱧ ᱯᱩᱨᱟᱹ ᱞᱤᱧ ᱟᱹᱜᱩ ᱟᱠᱟᱫ, ᱡᱷᱟᱲᱠᱷᱚᱸᱰ ᱨᱮ ᱟᱞᱮ ᱪᱮᱫ ᱞᱮᱠᱟ ᱞᱮ ᱵᱮᱱᱟᱣ ᱟᱠᱟᱫ, ᱩᱲᱤᱥᱥᱟ ᱨᱮ ᱪᱮᱫ ᱞᱮᱠᱟ ᱵᱮᱱᱟᱣ ᱟᱠᱟᱱᱟ, ᱟᱯᱮ ᱩᱲᱤᱥᱥᱟᱧ ᱢᱮᱱᱮᱫ, ᱪᱷᱚᱛᱛᱤᱥᱜᱚᱲ ᱨᱮ᱾ ᱞᱮᱠᱤᱱ ᱩᱲᱤᱥᱥᱟ ᱨᱮᱱᱟᱜ ᱟᱹᱞᱤᱧ ᱯᱮᱥᱟ ᱨᱮᱱᱟᱜ ᱞᱤᱧ ᱪᱟᱨᱪᱟ ᱞᱮᱫᱼᱟ᱾ ᱪᱟᱞᱟᱣᱮᱱ ᱪᱟᱸᱫᱚ ᱵᱟᱨᱤᱯᱟᱫᱟ ᱞᱤᱧ ᱪᱟᱞᱟᱣ ᱞᱮᱱᱟ, ᱦᱟᱱᱮ ᱠᱷᱩᱱᱴᱟ ᱵᱞᱚᱠ᱾ ᱩᱱᱠᱩ ᱠᱚ ᱢᱮᱱᱟ, "ᱱᱚᱝᱠᱟ ᱢᱟ ᱟᱞᱮᱭᱟᱜ ᱢᱟ ᱵᱟᱹᱱᱩᱜ ᱟᱱᱟ᱾" ᱟᱫᱚᱧ ᱢᱮᱱᱟ, "ᱱᱚᱝᱠᱟ ᱡᱩᱫᱤ ᱵᱟᱹᱱᱩᱜ ᱟᱱᱟ, ᱤᱱᱟᱹ ᱠᱷᱟᱱ ᱢᱟ ᱟᱯᱮ ᱯᱮᱥᱟ ᱨᱮᱱᱟᱜ ᱡᱟᱦᱟᱸ ᱡᱮ ᱱᱚᱜᱼᱚᱭ ᱱᱟᱝ ᱵᱟᱨ ᱯᱮᱡᱽ ᱢᱮᱱᱟᱜᱼᱟ, ᱱᱤᱭᱚᱢ, ᱮᱠᱴ, ᱱᱚᱣᱟ ᱠᱷᱚᱱ ᱢᱟ ᱵᱤᱯᱨᱤᱛ ᱪᱟᱞᱟᱜ ᱠᱟᱱᱟ, ᱟᱨ ᱵᱤᱯᱨᱤᱛ ᱪᱟᱞᱟᱜ ᱠᱟᱱ ᱠᱷᱟᱱ ᱱᱚᱣᱟ ᱢᱟ ᱵᱟᱭ ᱞᱟᱹᱜᱩᱜᱼᱟ᱾" ᱢᱮᱱᱟ, "ᱚᱱᱟ ᱢᱟ ᱵᱟᱞᱮ ᱵᱟᱲᱟᱭᱟ᱾" OS ᱠᱟᱱᱟᱭ, OS retired ᱠᱟᱱᱟᱭ, ᱯᱨᱚᱯᱷᱮᱥᱚᱨ ᱢᱤᱫᱴᱤᱡ ᱮ ᱛᱟᱦᱮᱸ ᱠᱟᱱᱟ, ᱢᱤᱫᱴᱤᱡ ᱵᱮᱝᱠᱟᱨᱥ ᱨᱤᱴᱟᱭᱟᱨ ᱮ ᱛᱟᱦᱮᱸ ᱠᱟᱱᱟ᱾ ᱛᱚ ᱟᱵᱚ ᱟᱹᱰᱤᱜᱟᱱ ᱡᱤᱱᱤᱥ, ᱢᱟᱱᱮ, ᱱᱚᱰᱮ ᱮᱰᱢᱤᱱᱤᱥᱴᱨᱮᱥᱚᱱ ᱠᱚ, ᱯᱚᱞᱤᱴᱤᱥᱤᱭᱟᱱ ᱠᱚ ᱟᱵᱚ ᱠᱚ ᱜᱩᱢᱨᱟᱦᱮᱫ ᱵᱚᱱᱟ, ᱮᱲᱮᱭᱮᱫ ᱵᱚᱱᱟ ᱠᱚ᱾ ᱟᱫᱚ ᱤᱧᱤᱧ ᱢᱮᱱᱮᱜᱼᱟ, ᱟᱞᱚᱵᱚᱱ ᱮᱲᱮ ᱦᱚᱪᱚᱜ ᱢᱟ, ᱟᱞᱚᱵᱚᱱ ᱮᱲᱮ ᱦᱚᱪᱚᱜ ᱢᱟ, ᱵᱟᱝᱠᱷᱟᱱ ᱫᱚᱠᱚ ᱞᱟᱜᱟ ᱯᱮ ᱞᱟᱹᱜᱤᱫ᱾ ᱥᱤᱫᱷᱟᱹ ᱥᱤᱫᱷᱤ ᱠᱟᱛᱷᱟ ᱠᱟᱱᱟ᱾ ᱟᱫᱚ ᱚᱱᱟᱛᱤᱧ ᱢᱮᱱᱟ, ᱟᱞᱚᱯᱮ ᱞᱟᱜᱟ ᱦᱚᱪᱚᱜᱼᱟ᱾ ᱚᱱᱟ ᱢᱟᱲᱟᱝ ᱨᱮ ᱪᱤᱛᱠᱟᱨᱚᱜ ᱯᱮ, ᱚᱱᱟ ᱢᱟᱲᱟᱝ ᱨᱮ ᱥᱤᱠᱷᱱᱟᱹᱛᱚᱜ ᱯᱮ, ᱱᱚᱣᱟ ᱯᱟᱲᱦᱟᱣ ᱯᱮ᱾ ᱟᱨᱦᱚᱸ ᱟᱹᱰᱤᱜᱟᱱ ᱪᱮᱫ ᱠᱚᱠᱤᱱ ᱞᱟᱹᱭᱟᱫ ᱯᱮᱭᱟ ᱥᱩᱠᱩᱢᱟᱨ ᱛᱤᱠᱤᱱ, ᱟᱯᱮ ᱠᱚᱛᱚ ᱜᱟᱱ ᱥᱩᱯᱨᱤᱢ ᱠᱳᱨᱴ ᱨᱮᱱᱟᱜ ᱚᱨᱰᱟᱨᱥ ᱠᱚ ᱚᱰᱚᱠ ᱠᱟᱛᱮ ᱱᱚᱣᱟ ᱠᱚ ᱥᱴᱟᱰᱤ ᱯᱮ, ᱛᱟᱠᱤ ᱟᱯᱮ ᱛᱮᱫ ᱛᱮ ᱢᱮᱱ ᱫᱟᱲᱮᱭᱟᱜ ᱯᱮ, ᱱᱚᱜᱼᱚᱭ ᱡᱮ ᱱᱚᱣᱟ ᱨᱮ ᱪᱮᱫ ᱚᱞ ᱟᱠᱟᱱᱟ᱾ ᱟᱞᱮ ᱵᱟᱨᱭᱟ ᱵᱟᱨᱭᱟ ᱤᱱᱴᱟᱨᱱᱮᱥᱱᱟᱞ ᱮᱭᱟᱨᱯᱳᱨᱴ ᱰᱤᱱᱳᱴᱤᱯᱷᱟᱭ ᱟᱠᱟᱱᱟ, ᱵᱟᱲᱟᱭᱟᱯᱮ? ᱰᱤᱱᱳᱴᱤᱯᱷᱟᱭ, ᱨᱤᱡᱮᱠᱴ ᱫᱚ ᱵᱟᱝᱟ, ᱰᱤᱱᱳᱴᱤᱯᱷᱟᱭ᱾ ᱟᱨ ᱚᱱᱟᱨᱮ ᱟᱱᱫᱳᱞᱚᱱ ᱜᱮ ᱵᱟᱞᱮ ᱟᱱᱫᱳᱞᱚᱱ ᱞᱮᱜᱼᱟ᱾ ᱢᱤᱫᱴᱤᱡ ᱫᱚ ᱦᱩᱭᱩᱜ ᱠᱟᱱᱟ ᱤᱱᱴᱟᱨᱱᱮᱥᱱᱟᱞ ᱮᱭᱟᱨᱯᱳᱨᱴ ᱟᱫᱤᱛᱯᱩᱨ ᱜᱟᱢᱟᱨᱤᱭᱟ ᱨᱮ, 26ᱴᱤ ᱟᱹᱛᱩ ᱚᱸᱰᱮ ᱵᱟᱧᱪᱟᱣ ᱮᱱᱟ᱾ ᱫᱚᱥᱟᱨ ᱦᱩᱭᱩᱜ ᱠᱟᱱᱟ ᱫᱷᱟᱞᱵᱷᱩᱢᱜᱚᱲ ᱨᱮ, ᱚᱸᱰᱮ ᱢᱟᱲᱟᱝ ᱠᱷᱚᱱ ᱜᱮ ᱮᱭᱟᱨᱯᱳᱨᱴ ᱢᱮᱱᱟᱜᱼᱟ, ᱱᱚᱣᱟ ᱠᱷᱚᱱ ᱢᱟᱨᱟᱝ ᱟᱜ ᱠᱟᱱᱟ, ᱨᱟᱭᱨᱚᱝᱯᱩᱨ ᱠᱷᱚᱱ᱾ ᱥᱮᱠᱮᱱᱰ ᱣᱟᱨᱞᱰ ᱣᱟᱨ ᱨᱮ ᱵᱮᱱᱟᱣ ᱟᱠᱟᱱᱟ᱾ ᱪᱟᱠᱩᱞᱤᱭᱟᱹ ᱨᱮᱦᱚᱸ ᱢᱮᱱᱟᱜᱼᱟ᱾ ᱱᱚᱣᱟ ᱠᱷᱚᱱ ᱟᱹᱰᱤ ᱢᱟᱨᱟᱝᱟ, ᱰᱚᱵᱚᱞ ᱢᱟᱨᱟᱝᱟᱜ ᱠᱟᱱᱟ᱾ ᱚᱱᱟ ᱨᱮ ᱠᱚ ᱵᱮᱱᱟᱣᱟ ᱢᱮᱱᱛᱮ ᱤᱱᱴᱟᱨᱱᱮᱥᱱᱟᱞ ᱮᱭᱟᱨᱯᱳᱨᱴ ᱱᱤᱛᱚᱜ ᱦᱟᱹᱨᱤᱡ 10 ᱥᱟᱞ ᱨᱮ ᱵᱟᱞᱮ ᱵᱮᱱᱟᱣ ᱦᱚᱪᱚᱣᱟᱜ ᱠᱚᱣᱟ, ᱟᱬᱜᱚ ᱵᱟᱠᱚ ᱫᱟᱲᱮᱭᱟᱜ ᱠᱟᱱᱟ᱾ ᱦᱚᱞᱟ ᱜᱮᱠᱚ ᱯᱷᱳᱱ ᱟᱹᱞᱤᱧ ᱠᱟᱱᱟ, ᱢᱮᱱᱮᱫᱼᱟ ᱠᱚ, ᱠᱟᱞᱮᱠᱴᱚᱨᱮ ᱢᱮᱛᱟᱞᱮ ᱠᱟᱱᱟᱭ, ᱢᱮᱱᱮᱫᱼᱟ, "ᱜᱨᱟᱢ ᱥᱚᱵᱷᱟᱭ ᱯᱮ᱾" ᱟᱫᱚᱧ ᱢᱮᱱᱟ, "ᱢᱟᱹᱞᱤᱠ ᱠᱟᱱᱟᱭ ᱪᱮ ᱪᱤᱞᱤ ᱠᱟᱱᱟᱭ ᱩᱱᱤ ᱢᱮᱛᱟᱢ ᱠᱟᱱ ᱫᱚᱭ?" ᱢᱮᱱᱟ, "ᱚᱱᱟ ᱜᱮᱛᱚ ᱢᱮᱱᱮᱫᱼᱟᱭ, ᱢᱟᱹᱞᱤᱠ ᱞᱮᱠᱟᱭ ᱟᱫᱮᱥ ᱟᱞᱮ ᱠᱟᱱᱟ᱾" ᱟᱫᱚᱧ ᱢᱮᱛᱟᱭ ᱠᱟᱱᱟ, "ᱢᱮᱱ ᱨᱩᱣᱟᱹᱲᱟᱭ ᱯᱮ, ᱟᱢ ᱱᱚᱰᱮ ᱦᱮᱡ ᱠᱟᱛᱮ ᱜᱟᱞᱢᱟᱨᱟᱣ ᱢᱮ ᱟᱞᱮ ᱥᱟᱶ, ᱟᱨ ᱞᱮ ᱮᱢᱟᱢᱟ ᱪᱮ ᱵᱟᱞᱮ ᱮᱢᱟᱢᱟ ᱱᱟᱦᱟᱜ ᱞᱮ ᱞᱟᱹᱭᱟᱢ ᱠᱟᱱᱟ᱾" ᱟᱨ ᱩᱱᱠᱩ ᱠᱚ ᱢᱮᱱᱟ, "1 ᱤᱧᱪᱤ ᱵᱟᱞᱮ ᱮᱢᱟᱭᱟ, ᱪᱟᱦᱮ ᱫᱟᱞ ᱠᱷᱟᱱ ᱞᱮ ᱫᱟᱞ ᱦᱚᱪᱚᱜᱼᱟ, ᱞᱮᱠᱤᱱ ᱮᱢ ᱫᱚ ᱵᱟᱞᱮ ᱮᱢᱟᱭᱟ᱾" ᱪᱮᱫᱟᱜ ᱱᱚᱣᱟ ᱥᱟᱦᱟᱥ ᱦᱮᱡ ᱮᱱᱟ? ᱟᱯᱮ ᱱᱚᱣᱟ ᱠᱚ ᱵᱟᱲᱟᱭ ᱞᱟᱹᱜᱤᱫ ᱫᱟᱣᱨᱟ ᱦᱩᱭ ᱟᱯᱮ᱾ ᱱᱚᱣᱟ ᱠᱚ ᱵᱟᱲᱟᱭ ᱞᱟᱹᱜᱤᱫ ᱚᱠᱟ ᱚᱠᱟ ᱨᱮᱠᱚ ᱥᱚᱨᱠᱟᱨ ᱟᱨ ᱱᱩᱠᱩ ᱠᱚᱨᱯᱳᱨᱮᱴ ᱠᱚ ᱞᱟᱜᱟ ᱟᱠᱟᱫ ᱠᱚᱣᱟ, ᱚᱱᱟ ᱵᱟᱲᱟᱭ ᱞᱟᱹᱜᱤᱫ ᱟᱯᱮ ᱪᱟᱞᱟᱜ ᱦᱩᱭ ᱟᱯᱮᱭᱟ ᱢᱤᱫ ᱫᱷᱟᱣ, ᱛᱚᱵᱮ ᱯᱮ ᱯᱟᱹᱛᱭᱟᱹᱜᱼᱟ᱾ ᱚᱸᱰᱮ ᱫᱷᱤᱨᱤ ᱞᱤᱧ ᱵᱤᱫ ᱦᱚᱪᱚ ᱟᱠᱟᱫ ᱠᱚᱣᱟ᱾ ᱫᱷᱤᱨᱤ ᱵᱤᱫ, ᱫᱷᱟᱞᱵᱷᱩᱝᱜᱟᱲ ᱨᱮᱦᱚᱸ ᱫᱷᱤᱨᱤ ᱵᱤᱫ ᱢᱮᱱᱟᱜᱼᱟ, ᱦᱟᱸᱰᱮ ᱮᱭᱟᱨᱯᱳᱨᱴ ᱨᱮᱦᱚᱸ ᱢᱮᱱᱟᱜᱼᱟ᱾ ᱠᱷᱩᱸᱴᱤ ᱨᱮ ᱜᱚᱴᱟ ᱟᱹᱛᱩ ᱨᱮ ᱫᱷᱤᱨᱤ ᱵᱤᱫ ᱢᱮᱱᱟᱜᱼᱟ, 90% ᱟᱹᱛᱩ ᱨᱮ᱾ ᱪᱮᱫ ᱞᱟᱹᱜᱤᱫ ᱠᱷᱩᱸᱴᱤ ᱨᱮᱞᱤᱧ ᱫᱷᱤᱨᱤ ᱞᱤᱧ ᱵᱤᱫ ᱟᱠᱟᱫ, ᱡᱟᱦᱟᱸ ᱨᱮ ᱵᱤᱨᱥᱟ ᱢᱩᱱᱰᱟᱣᱟᱜ ᱡᱚᱱᱚᱢ ᱛᱷᱟᱱ? 20 ᱞᱟᱠᱷ ᱴᱟᱱ ᱥᱚᱱᱟ ᱢᱮᱱᱟᱜᱼᱟ ᱚᱸᱰᱮ, 20 ᱞᱟᱠᱷ ᱴᱟᱱ ᱥᱚᱱᱟ᱾ ᱫᱩᱱᱤᱭᱟᱹ ᱨᱮ ᱩᱱᱟᱹᱜ ᱥᱚᱱᱟ ᱵᱟᱹᱱᱩᱜ ᱟᱱᱟ᱾ ᱟᱢᱮᱨᱤᱠᱟ ᱴᱷᱮᱱ 2 ᱞᱟᱠᱷ, ᱦᱟᱸ, 2.5 ᱞᱟᱠᱷ ᱴᱟᱱ ᱥᱚᱱᱟ ᱢᱮᱱᱟᱜᱼᱟ, ᱟᱨ ᱵᱷᱟᱨᱚᱛ ᱨᱮ 8500 ᱴᱟᱱ ᱢᱮᱱᱟᱜᱼᱟ᱾ ᱵᱩᱡᱷᱟᱹᱣ ᱵᱮᱱ, ᱴᱳᱴᱟᱞ 3 ᱞᱟᱠᱷ ᱴᱟᱱ ᱜᱟᱱ ᱜᱮ ᱢᱮᱱᱟᱜᱼᱟ ᱫᱩᱱᱤᱭᱟᱹ ᱨᱮ ᱥᱚᱱᱟ᱾ ᱟᱨ ᱚᱱᱟ ᱠᱷᱚᱱ ᱛᱤᱱᱟᱹᱜ ᱡᱟᱹᱥᱛᱤ ᱢᱮᱱᱟᱜᱼᱟ? 20 ᱞᱟᱠᱷ ᱴᱟᱱ ᱫᱚ ᱢᱟᱥᱮ ᱱᱟᱜ ᱱᱚᱰᱮ ᱢᱮᱱᱟᱜᱼᱟ᱾ ᱚᱠᱟᱨᱮ 2 ᱞᱟᱠᱷ ᱟᱨ ᱚᱠᱟᱨᱮ 20 ᱞᱟᱠᱷ? ᱟᱞᱮ ᱡᱟᱢᱥᱮᱫᱽᱯᱩᱨ ᱨᱮᱜᱮ 3.5 ᱞᱟᱠᱷ ᱴᱟᱱ ᱢᱮᱱᱟᱜᱼᱟ, ᱧᱟᱢ ᱟᱠᱟᱱᱟ᱾ ᱢᱤᱫᱴᱤᱡ ᱢᱟ ᱠᱷᱟᱫᱟᱱ ᱪᱟᱞᱟᱜ ᱠᱟᱱ ᱜᱮᱭᱟ, ᱟᱨᱦᱚᱸ ᱢᱤᱫᱴᱤᱡ ᱟᱞᱮ ᱥᱩᱨ ᱨᱮᱜᱮ ᱧᱟᱢ ᱟᱠᱟᱱᱟ, ᱥᱩᱱᱫᱚᱨᱱᱚᱜᱚᱨ ᱥᱩᱨ ᱨᱮ, ᱰᱟᱹᱰᱤ ᱵᱩᱨᱩ ᱨᱮ᱾ ᱚᱱᱟ ᱠᱟᱵᱽᱡᱟ ᱞᱟᱹᱜᱤᱫ ᱛᱮ ᱯᱨᱚᱥᱟᱥᱚᱱ ᱯᱩᱞᱤᱥ ᱠᱮᱢᱯ ᱠᱚ ᱵᱟᱹᱭᱥᱟᱹᱣ ᱠᱮᱜᱼᱟ᱾ ᱪᱮᱫ ᱧᱩᱛᱩᱢ ᱛᱮ? ᱯᱩᱞᱤᱥ ᱠᱮᱢᱯ ᱪᱮᱫ ᱞᱟᱹᱜᱤᱫ ᱛᱮ ᱞᱟᱜᱟᱜᱼᱟ? CRPF camp? ᱢᱮᱱᱮᱫᱼᱟ ᱠᱚ ᱱᱚᱰᱮ ᱱᱟᱠᱥᱟᱞᱤ ᱫᱚᱢᱮ ᱜᱟᱱ ᱢᱮᱱᱟᱜ ᱠᱚᱣᱟ, ᱫᱚᱢᱮ ᱜᱟᱱ ᱱᱟᱠᱥᱟᱞᱤ ᱢᱮᱱᱟᱜ ᱠᱚᱣᱟ᱾ ᱟᱫᱚ ᱢᱤᱫ ᱫᱤᱱ SP ᱥᱟᱦᱮᱵᱽ ᱞᱤᱧ ᱠᱩᱞᱤᱭᱮ ᱠᱟᱱᱟ, ᱢᱤᱫᱴᱤᱡ ᱜᱟᱱ ᱞᱟᱹᱭ ᱢᱮᱥᱮ, ᱞᱤᱥᱴ ᱞᱮ ᱮᱢᱟᱢ, ᱞᱤᱥᱴ ᱮᱢᱟᱞᱮᱢ ᱥᱮ, ᱚᱠᱚᱭ ᱠᱚ ᱠᱟᱱᱟ ᱠᱚ, ᱥᱟᱵ ᱠᱟᱛᱮ ᱞᱮ ᱮᱢᱟᱢ᱾ ᱢᱮᱱᱟ, "ᱵᱟᱝ, ᱚᱱᱟ ᱫᱚ ᱵᱟᱹᱱᱩᱜ ᱟᱱᱟ᱾" ᱟᱨ ᱫᱚᱢᱮ ᱜᱟᱱᱮᱢ ᱢᱮᱱᱮᱜᱼᱟ ᱟᱨ ᱜᱚᱴᱟ ᱟᱫᱷᱟ ᱠᱤᱞᱳᱢᱤᱴᱟᱨ ᱡᱤᱞᱤᱧ ᱡᱤᱞᱤᱧ ᱨᱮ ᱠᱮᱢᱯ ᱢᱮᱱᱟᱜᱼᱟ᱾ ᱛᱚ ᱱᱚᱣᱟ ᱠᱚᱫᱚ ᱵᱟᱦᱱᱟ ᱠᱟᱱᱟ ᱟᱹᱫᱤᱵᱟᱹᱥᱤ ᱠᱮ ᱞᱟᱜᱟ ᱞᱟᱹᱜᱤᱫ᱾ ᱟᱹᱫᱤᱵᱟᱹᱥᱤ ᱠᱚ ᱞᱟᱜᱟ ᱞᱟᱹᱜᱤᱫ᱾ ᱚᱸᱰᱮ ᱡᱮ ᱱᱚᱜᱼᱚᱭ ᱥᱚᱱᱟ ᱢᱮᱱᱟᱜᱼᱟ ᱩᱱᱟᱹᱜ ᱜᱟᱱ, ᱱᱚᱣᱟ ᱥᱚᱱᱟ ᱠᱟᱵᱽᱡᱟ ᱞᱟᱹᱜᱤᱫ ᱛᱮ ᱯᱩᱨᱟᱹ ᱪᱷᱚᱛᱛᱤᱥᱜᱚᱲ ᱨᱮᱦᱚᱸ ᱱᱚᱣᱟ ᱜᱮ ᱯᱨᱚᱯᱳᱜᱮᱱᱰᱟ ᱡᱮ ᱱᱟᱠᱥᱟᱞᱤ ᱢᱮᱱᱟᱜ ᱠᱚᱣᱟ᱾ ᱟᱹᱫᱤᱵᱟᱹᱥᱤ ᱮᱨᱤᱭᱟ ᱨᱮᱜᱮ ᱱᱟᱠᱥᱟᱞᱤ ᱠᱚ ᱡᱚᱱᱢᱚᱜ ᱠᱟᱱᱟ᱾ ᱟᱹᱠᱷᱤᱨ ᱪᱮᱫᱟᱜ? ᱠᱟᱨᱚᱱ ᱫᱚ ᱦᱩᱭᱩᱜ ᱠᱟᱱᱟ ᱢᱤᱱᱟᱨᱮᱞ᱾ ᱢᱤᱱᱟᱨᱮᱞ ᱚᱠᱚᱭ ᱦᱟᱛᱟᱣᱮᱜᱼᱟ? ᱠᱚᱨᱯᱳᱨᱮᱴ᱾ ᱠᱚᱨᱯᱳᱨᱮᱴ ᱟᱵᱚ ᱚᱠᱚᱭ ᱯᱩᱭᱥᱟᱹ ᱟᱵᱚ ᱵᱚᱱ ᱮᱢᱟᱭ ᱠᱟᱱᱟ, ᱟᱨ ᱚᱱᱟ ᱯᱩᱭᱥᱟᱹ ᱛᱮ ᱟᱵᱚ ᱜᱮᱠᱚ ᱢᱟᱰᱮᱫ ᱵᱚᱱᱟ᱾ ᱟᱫᱚ ᱤᱱᱟᱹ ᱠᱷᱟᱱ ᱟᱹᱞᱤᱧ ᱞᱤᱧ ᱢᱮᱱᱟ, ᱟᱯᱮ ᱢᱟᱹᱭ ᱠᱚ, ᱟᱯᱮ ᱡᱟᱦᱟᱸ SHG group ᱯᱮ ᱵᱮᱱᱟᱣ ᱟᱠᱟᱫ, ᱞᱟᱹᱲᱦᱟᱹᱭ ᱟᱹᱰᱤ ᱟᱞᱜᱟ ᱟᱞᱜᱟ ᱛᱮᱜᱮᱧ ᱫᱟᱲᱮᱜ ᱨᱮᱱᱟᱜ ᱢᱚᱱᱛᱨᱚᱧ ᱞᱟᱹᱭ ᱟᱯᱮᱭᱟ᱾ ᱱᱩᱱᱟᱹᱜ ᱟᱞᱜᱟ ᱪᱮ ᱟᱯᱮ ᱦᱚᱸᱯᱮ ᱢᱮᱱᱟ, ᱦᱚᱸ, ᱦᱩᱭ ᱫᱟᱲᱮᱭᱟᱜᱼᱟ᱾ ᱟᱹᱞᱤᱧ ᱞᱤᱧ ᱢᱮᱱᱟ, ᱱᱚᱣᱟ ᱯᱩᱭᱥᱟᱹ ᱟᱯᱮ 15 ᱥᱟᱞ ᱠᱷᱚᱱ ᱯᱮ ᱮᱢᱮᱜᱼᱟ ᱥᱚᱨᱠᱟᱨ ᱚᱱᱟ ᱵᱮᱝᱠ ᱨᱮ, ᱚᱱᱟ ᱯᱩᱭᱥᱟᱹ ᱜᱮ ᱟᱵᱚ ᱢᱤᱫᱴᱤᱡ ᱟᱯᱮ ᱜᱮ ᱯᱷᱟᱱᱰ ᱵᱮᱱᱟᱣ ᱯᱮ ᱵᱷᱮᱜᱟᱨ ᱛᱮ, ᱟᱹᱫᱤᱵᱟᱹᱥᱤ ᱠᱚᱣᱟᱜ ᱠᱳᱚᱯᱟᱨᱮᱴᱤᱵᱷ ᱥᱳᱥᱟᱭᱴᱤ ᱵᱮᱱᱟᱣ ᱯᱮ᱾ ᱟᱞᱮ ᱡᱷᱟᱲᱠᱷᱚᱸᱰ ᱨᱮᱞᱮ ᱵᱮᱱᱟᱣ ᱟᱠᱟᱫ ᱟᱵᱩᱥᱮᱞ, ᱟᱸᱡᱚᱢ ᱟᱠᱟᱫ ᱪᱮ ᱵᱟᱵᱩ? ᱟᱹᱫᱤᱵᱟᱹᱥᱤ ᱵᱚᱦᱩ ᱩᱫᱽᱫᱮᱥᱭᱚ ᱩᱛᱛᱷᱟᱱ ᱞᱤᱢᱤᱴᱮᱰ ᱠᱳᱢᱯᱟᱱᱤ, ᱟᱵᱩᱥᱮᱞ᱾ ᱟᱨ ᱛᱮᱦᱮᱧ ᱯᱩᱨᱟᱹ ᱡᱷᱟᱲᱠᱷᱚᱸᱰ ᱨᱮ ᱡᱮᱛᱮ ᱠᱷᱚᱱ ᱥᱮᱬᱟ ᱠᱳᱚᱯᱟᱨᱮᱴᱤᱵᱷ ᱠᱟᱱᱟ ᱟᱹᱫᱤᱵᱟᱹᱥᱤ ᱠᱚᱣᱟᱜ᱾ ᱟᱨ ᱟᱞᱮ ᱞᱮ ᱢᱮᱛᱟ ᱠᱚ ᱠᱟᱱᱟ, ᱫᱮᱞᱟ ᱱᱚᱣᱟ ᱨᱮ ᱯᱩᱭᱥᱟᱹ ᱡᱚᱢᱟᱭ ᱯᱮ᱾ ᱡᱩᱫᱤ 120 ᱠᱟᱨᱳᱲ ᱮᱠ ᱢᱟᱹᱦᱱᱟᱹ ᱨᱮ ᱦᱩᱭᱩᱜᱼᱟ ᱟᱯᱮᱭᱟᱜ ᱯᱩᱭᱥᱟᱹ, ᱤᱱᱟᱹ ᱠᱷᱟᱱ 120 ᱠᱟᱨᱳᱲ ᱛᱮᱢᱟ ᱪᱮᱫ ᱵᱟᱯᱮ ᱪᱤᱠᱟ ᱫᱟᱲᱮᱭᱟᱜᱼᱟ? ᱦᱩᱲᱩ ᱟᱵᱚᱣᱟᱜ ᱢᱮᱱᱟᱜᱼᱟ ᱪᱮ? ᱪᱟᱥᱮᱜᱼᱟ ᱵᱚᱱ, ᱦᱩᱲᱩ ᱵᱚᱱ ᱪᱟᱥᱮᱜᱼᱟ ᱪᱮ? ᱢᱟᱨᱣᱟᱲᱤ ᱢᱟᱠᱚ ᱪᱟᱥᱮᱜᱼᱟ᱾ ᱢᱤᱞ ᱨᱮ ᱚᱠᱟ ᱠᱷᱚᱱ ᱪᱟᱞᱟᱜ ᱠᱟᱱᱟ? ᱟᱵᱚ ᱴᱷᱮᱱ ᱠᱷᱚᱱ ᱜᱮ᱾ ᱦᱩᱲᱩ ᱛᱤᱱᱟᱹᱜ ᱛᱮᱯᱮ ᱟᱹᱠᱷᱨᱤᱧᱮᱜᱼᱟ? 18 ᱴᱟᱠᱟ, 18, 20, ᱚᱱᱟ ᱠᱷᱚᱱ ᱡᱟᱹᱥᱛᱤ ᱵᱟᱝ᱾ ᱪᱟᱣᱞᱮ ᱛᱤᱱᱟᱹᱜ ᱛᱮ ᱟᱹᱠᱷᱨᱤᱧᱮᱜᱼᱟ ᱟᱡ? 35 ᱠᱷᱚᱱ 40 ᱴᱟᱠᱟ, 35 ᱠᱷᱚᱱ 40᱾ ᱯᱨᱚᱥᱮᱥᱤᱝ ᱛᱮ ᱩᱱᱤᱭᱟᱜ ᱞᱟᱜᱟᱜ ᱛᱟᱭᱟ 5 ᱴᱟᱠᱟ᱾ ᱪᱟᱠᱩᱞᱤᱭᱟᱹ ᱨᱮ ᱟᱞᱮᱭᱟᱜ ᱟᱹᱰᱤ ᱜᱟᱱ ᱢᱤᱞ ᱢᱮᱱᱟᱜᱼᱟ᱾ ᱟᱞᱮ ᱫᱚ ᱦᱚᱞᱟ ᱜᱮ ᱤᱧ ᱚᱸᱰᱮ ᱢᱤᱴᱤᱝ ᱤᱧ ᱟᱹᱜᱩ ᱠᱮᱜᱼᱟ᱾ ᱢᱩᱥᱠᱤᱞ ᱛᱮ ᱟᱡᱟᱜ ᱛᱟᱭ 25 ᱴᱟᱠᱟ ᱟᱡᱟᱜ ᱠᱚᱥᱴ ᱯᱟᱲᱟᱜᱼᱟ᱾ ᱯᱞᱟᱥᱴᱤᱠ ᱵᱚᱨᱟ, ᱯᱮᱠᱮᱴᱤᱝ, MRP ᱞᱟᱜᱟᱣ ᱠᱟᱛᱮ ᱵᱟᱡᱟᱨ ᱨᱮ ᱟᱹᱜᱩ ᱠᱮᱜᱼᱟᱭ, ᱟᱨ ᱟᱹᱠᱷᱨᱤᱧ ᱠᱮᱜᱼᱟ ᱦᱳᱞᱥᱮᱞ ᱨᱮᱴ ᱨᱮ 30 ᱴᱟᱠᱟ ᱛᱮ᱾ 5 ᱴᱟᱠᱟ ᱯᱨᱚᱯᱷᱤᱴ ᱠᱮᱜᱼᱟᱭ᱾ ᱪᱟᱥ ᱞᱮᱜᱼᱟᱭ ᱪᱮ ᱵᱟᱥ ᱞᱮᱜᱼᱟᱭ, ᱛᱤᱱᱟᱹᱜ ᱫᱤᱱᱮ ᱢᱮᱦᱱᱚᱛ ᱞᱮᱜᱼᱟ᱾ ᱚᱸᱰᱮ ᱦᱚᱸᱠᱚ ᱠᱷᱟᱴᱟᱜ ᱠᱟᱱᱟ ᱦᱚᱲ 10-15 ᱴᱤ, ᱟᱨ ᱦᱩᱲᱩ ᱦᱮᱰᱮᱡ ᱠᱟᱛᱮ ᱥᱚᱸᱜᱮ ᱨᱚᱦᱚᱲᱚᱜᱼᱟ ᱢᱮᱥᱤᱱ ᱛᱮᱜᱮ, ᱟᱨ ᱢᱮᱥᱤᱱ ᱛᱮᱜᱮ ᱨᱚᱦᱚᱲ ᱠᱟᱛᱮ ᱪᱟᱣᱞᱮ ᱵᱮᱱᱟᱜ ᱠᱟᱱᱟ, ᱯᱚᱞᱤᱥ ᱠᱟᱛᱮ ᱯᱮᱠᱮᱴᱤᱝᱚᱜ ᱠᱟᱱᱟ, ᱯᱮᱠᱮᱴᱤᱝ ᱠᱟᱛᱮ ᱵᱟᱡᱟᱨ ᱨᱮ ᱦᱤᱡᱩᱜ ᱠᱟᱱᱟ, ᱚᱱᱟ ᱪᱟᱣᱞᱮ ᱜᱮ ᱟᱨᱦᱚᱸᱢ ᱦᱟᱛᱟᱣ ᱠᱟᱱᱟ᱾ ᱤᱱᱟᱹᱠᱷᱟᱱ ᱟᱢ ᱵᱟᱢ ᱨᱮᱸᱜᱮᱡᱚᱜ ᱠᱷᱟᱱ ᱫᱚ ᱚᱠᱚᱭᱮ ᱨᱮᱸᱜᱮᱡᱚᱜᱼᱟ? ᱚᱱᱟ ᱪᱟᱣᱞᱮ ᱛᱤᱱᱟᱹᱜ ᱫᱟᱢᱚᱜ ᱠᱟᱱᱟ? 40 ᱴᱟᱠᱟ᱾ ᱦᱮᱸ ᱪᱮ? ᱟᱫᱚ ᱤᱧᱤᱧ ᱢᱮᱛᱟ ᱯᱮ ᱠᱟᱱᱟ, ᱡᱩᱫᱤ ᱩᱱᱤ ᱪᱟᱣᱞᱮ ᱟᱹᱠᱷᱨᱤᱧ ᱛᱮ ᱠᱤᱥᱟᱹᱬ ᱫᱟᱲᱮᱭᱟᱜᱼᱟᱭ, ᱤᱱᱟᱹᱠᱷᱟᱱ ᱟᱵᱚ ᱪᱮᱫᱟᱜ ᱵᱟᱵᱚᱱ ᱠᱤᱥᱟᱹᱬᱚᱜᱼᱟ? ᱟᱵᱚ ᱵᱚᱱ ᱠᱤᱥᱟᱹᱬᱚᱜᱼᱟ᱾ ᱤᱱᱟᱹᱠᱷᱟᱱ ᱪᱤᱠᱟᱹᱭᱟᱢ ᱚᱱᱟ ᱫᱚ ᱟᱢ? ᱟᱢ ᱚᱱᱟ ᱦᱩᱲᱩ ᱟᱞᱚᱢ ᱟᱹᱠᱷᱨᱤᱧᱟ, ᱟᱢ ᱚᱱᱟ ᱦᱩᱲᱩ ᱟᱞᱚᱢ ᱟᱹᱠᱷᱨᱤᱧᱟ᱾ ᱤᱱᱟᱹᱠᱷᱟᱱ ᱟᱯᱮ ᱯᱮ ᱠᱩᱞᱤ ᱫᱟᱲᱮᱭᱟᱹᱧᱟ, ᱪᱤᱠᱟᱹᱭᱟᱵᱚᱱ? ᱦᱩᱲᱩ ᱡᱩᱫᱤ ᱵᱟᱯᱮ ᱟᱹᱠᱷᱨᱤᱧᱟ, ᱤᱱᱟᱹᱠᱷᱟᱱ ᱢᱤᱞ ᱨᱮ ᱪᱮᱫ ᱛᱮ ᱵᱮᱱᱟᱣᱟ ᱪᱟᱣᱞᱮ? ᱯᱞᱟᱥᱴᱤᱠ ᱪᱟᱣᱞᱮ ᱢᱟ ᱵᱟᱠᱚ ᱡᱚᱢᱟ ᱦᱚᱲ, ᱪᱤᱱ ᱨᱮ ᱞᱮᱠᱟ ᱢᱟ ᱜᱩᱡᱩᱜ ᱟᱢ ᱵᱟᱠᱷᱟᱱ᱾ ᱤᱱᱟᱹᱠᱷᱟᱱ ᱟᱵᱚ ᱱᱚᱣᱟ ᱦᱩᱲᱩ ᱛᱮ ᱟᱵᱚ ᱜᱮ ᱪᱟᱣᱞᱮ ᱵᱚᱱ ᱵᱮᱱᱟᱣ ᱠᱷᱟᱱ ᱵᱟᱭ ᱜᱟᱱᱚᱜᱼᱟ? ᱪᱮᱫ ᱛᱮᱢ ᱵᱮᱱᱟᱣᱟ? ᱜᱟᱱ ᱢᱟ ᱜᱟᱱᱚᱜᱼᱟ, ᱪᱤᱠᱟᱢ ᱵᱮᱱᱟᱣᱟ? ᱢᱤᱞ ᱛᱟᱢ ᱢᱮᱱᱟᱜᱼᱟ? ᱢᱤᱞ ᱚᱠᱚᱭ ᱠᱚᱣᱟᱜ ᱢᱮᱱᱟᱜᱼᱟ? ᱥᱟᱱᱛᱟᱲᱟᱜ ᱢᱤᱞ ᱵᱟᱹᱱᱩᱜ ᱟᱱᱟ? ᱟᱨ ᱛᱤᱱᱟᱹᱜ ᱦᱚᱲ ᱢᱤᱞ ᱵᱮᱱᱟᱣ ᱥᱟᱱᱟᱭᱮᱫ ᱯᱮᱭᱟ ᱢᱟᱥᱮ? ᱢᱤᱞ ᱚᱠᱚᱭ ᱠᱚ ᱵᱮᱱᱟᱣ ᱥᱟᱱᱟᱭᱮᱫ ᱯᱮ? ᱱᱟᱹᱭ ᱫᱚ ᱵᱮᱱᱟᱣ ᱥᱟᱱᱟᱭᱮ ᱠᱟᱱᱟ, ᱱᱟᱹᱭ ᱛᱩᱞ ᱠᱮᱫ ᱛᱮ᱾ ᱞᱟᱹᱭ ᱟᱢᱤᱧ ᱢᱤᱞ ᱪᱮᱠᱟ ᱵᱮᱱᱟᱣ ᱦᱩᱭᱩᱜᱼᱟ᱾ ᱟᱨ ᱯᱩᱭᱥᱟᱹ ᱦᱚᱸ ᱵᱟᱭ ᱞᱟᱜᱟᱜ, ᱤᱧ ᱞᱟᱹᱭ ᱟᱯᱮ ᱠᱟᱱᱟ ᱢᱤᱞ ᱠᱷᱩᱞᱟᱹᱣ ᱨᱮ᱾ ᱟᱨ ᱟᱵᱚᱣᱟᱜ ᱢᱤᱞ ᱨᱮᱱᱟᱜ ᱪᱟᱣᱞᱮ ᱛᱤᱱᱟᱹᱜ ᱫᱟᱢᱚᱜᱼᱟ ᱵᱟᱲᱟᱭᱟᱯᱮ? 100 ᱴᱟᱠᱟ ᱠᱤᱞᱳ᱾ ᱦᱳᱞᱥᱮᱞ ᱨᱮ 100 ᱴᱟᱠᱟ ᱛᱮᱵᱚᱱ ᱟᱹᱠᱷᱨᱤᱧᱟ᱾ 100 ᱴᱟᱠᱟ ᱠᱤᱞᱳ ᱛᱮ ᱡᱩᱫᱤ ᱪᱟᱣᱞᱮᱢ ᱟᱹᱠᱷᱨᱤᱧᱟ, ᱚᱲᱟᱜ ᱨᱮᱱᱟᱜ ᱪᱟᱣᱞᱮ ᱠᱟᱱᱟ ᱛᱚ, ᱟᱨ ᱵᱟᱝᱠᱷᱟᱱ ᱵᱟᱹᱱᱩᱜ ᱛᱟᱢᱟ ᱪᱟᱥ᱾ 1.5 ᱠᱩᱭᱤᱱᱴᱟᱞ ᱦᱩᱲᱩ ᱨᱮᱱᱟᱜ 1 ᱠᱩᱭᱤᱱᱴᱟᱞ ᱫᱚ ᱪᱟᱣᱞᱮ ᱚᱰᱚᱠᱚᱜᱼᱟ᱾ ᱪᱮ ᱢᱟᱹᱭ, ᱪᱮᱫ ᱞᱮᱠᱟ ᱟᱯᱮ ᱫᱚ ᱰᱷᱮᱨ ᱯᱮ ᱦᱩᱲᱩᱝᱟ ᱦᱩᱲᱩ ᱠᱚ? ᱛᱤᱱᱟᱹᱜ ᱜᱟᱱ? 1.5 ᱠᱩᱭᱤᱱᱴᱟᱞ? 60% ᱚᱰᱚᱠᱚᱜᱼᱟ 1 ᱠᱩᱭᱤᱱᱴᱟᱞ ᱨᱮ? ᱮᱠ ᱨᱮ? ᱪᱚᱞᱚ, 60% ᱚᱰᱚᱠᱚᱜᱼᱟ 1 ᱠᱩᱭᱤᱱᱴᱟᱞ ᱨᱮ᱾ ᱟᱵᱚ ᱤᱱᱟᱹ ᱠᱷᱟᱱ ᱢᱚᱴᱟᱢᱩᱴᱤ 1 ᱠᱩᱭᱤᱱᱴᱟᱞ 60 ᱠᱮᱡᱤ ᱜᱟᱱ ᱵᱚᱱ ᱦᱟᱛᱟᱣᱟ᱾ 1 ᱠᱩᱭᱤᱱᱴᱟᱞ 60 ᱠᱮᱡᱤ ᱜᱟᱱ ᱦᱩᱲᱩ ᱡᱩᱫᱤ ᱵᱚᱱ ᱟᱵᱚ ᱯᱤᱥᱟᱹᱣ ᱦᱚᱪᱚ ᱞᱮᱠᱷᱟᱱ, 1 ᱠᱩᱭᱤᱱᱴᱟᱞ ᱪᱟᱣᱞᱮ ᱵᱮᱱᱟᱜᱼᱟ᱾ ᱟᱫᱚᱧ ᱢᱮᱱᱮᱫᱼᱟ, ᱟᱵᱚ ᱡᱩᱫᱤ ᱥᱟᱯᱳᱡᱽ ᱟᱵᱚ ᱯᱷᱮᱠᱴᱨᱤ ᱵᱚᱱ ᱠᱷᱩᱞᱟᱹᱣᱟ, ᱟᱵᱚᱣᱟᱜ ᱪᱟᱣᱞᱮ ᱢᱟᱨᱠᱮᱴ ᱨᱮ 100 ᱴᱟᱠᱟ ᱠᱷᱚᱱ ᱠᱚᱢ ᱵᱟᱭ ᱫᱟᱢᱚᱜᱼᱟ᱾ ᱤᱱᱟᱹᱠᱷᱟᱱ 100 ᱴᱟᱠᱟ ᱪᱟᱣᱞᱮ ᱡᱩᱫᱤ ᱟᱢ 1 ᱠᱩᱭᱤᱱᱴᱟᱞ ᱰᱮᱞᱤ ᱵᱚᱱ ᱟᱹᱠᱷᱨᱤᱧᱟ, ᱛᱤᱱᱟᱹᱜ ᱦᱩᱭᱩᱜ ᱠᱟᱱᱟ 100 ᱴᱟᱠᱟ ᱠᱟᱛᱮ? ᱛᱤᱱᱟᱹᱜ ᱦᱩᱭᱩᱜ ᱠᱟᱱᱟ ᱢᱟᱹᱭ? 10,000 ᱴᱟᱠᱟ᱾ ᱡᱩᱫᱤ 10,000 ᱴᱟᱠᱟ ᱨᱮᱱᱟᱜ ᱰᱮᱞᱤ ᱪᱟᱣᱞᱮ ᱵᱚᱱ ᱟᱹᱠᱷᱨᱤᱧᱟ, ᱛᱤᱱᱟᱹᱜ ᱦᱩᱭᱩᱜ ᱠᱟᱱᱟ ᱢᱟᱹᱦᱱᱟᱹ? 3 ᱞᱟᱠᱷ᱾ 3 ᱞᱟᱠᱷ ᱴᱟᱠᱟ ᱵᱮᱝᱠ ᱣᱟᱞᱟᱭ ᱠᱟᱢᱟᱣᱮᱫᱼᱟᱭ, ᱢᱮᱱᱮᱡᱟᱨ? 3 ᱞᱟᱠᱷ ᱴᱟᱠᱟ ᱵᱮᱝᱠ ᱢᱮᱱᱮᱡᱟᱨ ᱠᱟᱢᱟᱣᱮᱫᱼᱟᱭ? ᱵᱟᱝᱟ᱾ ᱨᱮᱞᱣᱮ ᱣᱟᱞᱟ ᱦᱚᱸ ᱵᱟᱭ ᱧᱟᱢᱟ, ᱦᱮᱸ, OS ᱦᱚᱸ ᱵᱟᱭ ᱧᱟᱢᱟ, IPS ᱦᱚᱸ ᱵᱟᱭ ᱧᱟᱢᱟ᱾ ᱛᱚ 3 ᱞᱟᱠᱷ ᱴᱟᱠᱟ ᱡᱩᱫᱤ ᱟᱵᱚ ᱵᱚᱱ ᱠᱟᱹᱢᱤ ᱫᱟ, ᱟᱵᱚ ᱵᱚᱱ ᱠᱟᱢᱟᱣ ᱫᱟᱲᱮᱭᱟᱜᱼᱟ, ᱮᱱᱠᱷᱟᱱ ᱢᱟᱨᱣᱟᱲᱤ ᱪᱮᱫ ᱮ ᱪᱤᱠᱟᱹᱭᱟ? ᱟᱨᱮ, ᱤᱧᱟᱹᱜ ᱠᱟᱛᱷᱟ, ᱢᱟᱱᱮ, 3 ᱞᱟᱠᱷ ᱡᱩᱫᱤᱢ ᱠᱟᱢᱟᱣᱟ, ᱟᱵᱚ ᱚᱲᱟᱜ ᱨᱮ ᱦᱤᱡᱩᱜᱼᱟ, ᱜᱟᱹᱰᱤ ᱜᱷᱚᱲᱟ ᱦᱚᱸ ᱦᱤᱡᱩᱜᱼᱟ, ᱚᱲᱟᱜ ᱫᱩᱣᱟᱹᱨᱮᱢ ᱵᱮᱱᱟᱣᱟ, ᱚᱲᱟᱜ ᱨᱮ ᱠᱩᱲᱤ ᱜᱤᱫᱽᱨᱟᱹ ᱠᱚ ᱛᱟᱦᱮᱱᱟ, ᱵᱟᱹᱦᱩ ᱵᱤᱴᱤ ᱠᱚ ᱛᱟᱦᱮᱱᱟ, ᱵᱤᱭᱩᱴᱤ ᱯᱟᱨᱞᱟᱨ ᱠᱚᱠᱚ ᱪᱟᱞᱟᱣ ᱧᱚᱜᱚᱜᱼᱟ ᱪᱮ ᱵᱟᱝ? ᱪᱟᱞᱟᱜᱼᱟ ᱪᱮ ᱠᱚ ᱵᱟᱝ? ᱪᱟᱞᱟᱜ ᱟᱠᱚ᱾ ᱟᱫᱚ ᱩᱱᱠᱩ ᱦᱚᱸ ᱢᱚᱡᱟ ᱠᱚ ᱵᱩᱡᱷᱟᱹᱣᱟ ᱡᱮ ᱤᱧ ᱵᱟᱵᱟ ᱱᱩᱱᱟᱹᱜ ᱛᱮᱦᱮᱧ ᱠᱟᱢᱟᱣ ᱢᱮᱱᱟᱜᱼᱟ, ᱤᱧ ᱵᱤᱭᱩᱴᱤ ᱯᱟᱨᱞᱟᱨ ᱤᱧ ᱦᱤᱡᱩᱜ ᱠᱟᱱᱟ᱾ ᱪᱷᱟᱹᱛᱤᱠ ᱠᱚᱵᱚᱱ ᱢᱮᱱᱟ, ᱵᱟᱹᱲᱤᱭᱟ ᱪᱤᱠᱟᱹᱬ ᱫᱚᱭ, ᱠᱚᱲᱟ ᱠᱚᱠᱚ ᱚᱱᱠᱟᱭᱟ᱾ ᱪᱷᱟᱹᱛᱤᱠ ᱠᱚ, ᱩᱲᱤᱭᱟ ᱠᱩᱲᱤ ᱠᱚ, ᱢᱟᱨᱣᱟᱲᱤ ᱠᱩᱲᱤ ᱠᱚ ᱫᱚᱢᱮ ᱠᱚ ᱪᱤᱠᱟᱹᱬ ᱪᱤᱠᱟᱹᱬᱟ᱾ ᱦᱚᱸ, ᱯᱟᱴᱷᱟᱬ ᱠᱚ᱾ ᱟᱫᱚ ᱟᱵᱚ ᱫᱚ ᱥᱤᱛᱩᱝ ᱨᱮᱢ ᱠᱟᱹᱢᱤ ᱠᱟᱱᱟ, ᱡᱚᱢ ᱚᱱᱠᱟᱱᱟᱜ ᱵᱟᱝ, ᱤᱱᱟᱹᱠᱷᱟᱱ ᱚᱠᱟ ᱠᱷᱚᱱᱮᱢ ᱪᱤᱠᱟᱹᱬᱚᱜᱼᱟ ᱪᱮᱢ ᱪᱮᱦᱨᱟᱜᱼᱟ? ᱢᱮᱫ ᱠᱩᱴᱤ ᱦᱚᱸ ᱵᱟᱢ ᱦᱚᱭᱚ ᱦᱚᱪᱚᱭᱟ᱾ ᱟᱫᱚ ᱟᱵᱚ ᱫᱚ ᱫᱤᱠᱩ ᱠᱚ, ᱟᱵᱚ ᱫᱤᱠᱩ ᱠᱩᱲᱤ ᱠᱚ ᱧᱮᱞᱛᱮ ᱟᱵᱚᱨᱮᱱ ᱠᱚᱲᱟ ᱠᱚ ᱢᱮᱱᱟ, ᱵᱟᱡᱟᱨ ᱨᱮᱠᱚ ᱦᱤᱡᱩᱜᱼᱟ, ᱜᱩᱴᱠᱟ ᱠᱚ ᱯᱟᱱ ᱠᱚ ᱛᱚᱜᱚᱡ ᱵᱟᱲᱟ ᱠᱟᱛᱮᱢ ᱠᱚᱭᱚᱜ ᱵᱟᱲᱟᱭᱮᱫ ᱠᱚᱣᱟ᱾ ᱤᱧᱤᱧ ᱢᱮᱱᱮᱫᱼᱟ, ᱡᱩᱫᱤ ᱟᱵᱚᱨᱮᱱ ᱠᱩᱲᱤ ᱠᱚᱦᱚᱸ ᱡᱩᱫᱤ ᱵᱤᱭᱩᱴᱤ ᱯᱟᱨᱞᱟᱨ ᱠᱚ ᱪᱟᱞᱟᱜᱼᱟ, ᱵᱷᱮᱡᱟ ᱠᱚᱣᱟ ᱵᱚ, ᱟᱵᱚᱨᱮᱱ ᱦᱚᱸᱠᱚ ᱪᱮᱦᱨᱟᱜᱼᱟ᱾ ᱞᱮᱠᱤᱱ ᱪᱮᱦᱨᱟ ᱞᱟᱹᱜᱤᱫ ᱯᱩᱭᱥᱟᱹ ᱠᱟᱢᱟᱣ ᱦᱩᱭᱩᱜᱼᱟ ᱛᱚ᱾ ᱯᱩᱭᱥᱟᱹ ᱠᱟᱢᱟᱣ ᱞᱟᱹᱜᱤᱫ ᱫᱚ ᱵᱟᱵᱚᱱ ᱪᱤᱱᱛᱟᱹᱭᱮᱫᱼᱟ᱾ ᱡᱟᱦᱟᱸ ᱦᱤᱞᱳᱜ ᱟᱵᱚ ᱯᱩᱭᱥᱟᱹ ᱠᱟᱢᱟᱣ ᱵᱚᱱ ᱪᱮᱥᱴᱟᱭᱟ, ᱤᱧ ᱢᱟ ᱦᱩᱲᱩ ᱨᱮᱱᱟᱜ ᱜᱤᱧ ᱞᱟᱹᱭ ᱟᱯᱮ ᱠᱟᱱᱟ ᱛᱚ᱾ ᱦᱩᱲᱩ ᱟᱯᱮ ᱯᱮ ᱢᱮᱱᱟ, "ᱵᱷᱟᱹᱭ, 1 ᱠᱩᱭᱱᱴᱟᱞ ᱫᱚ ᱪᱮᱫ ᱞᱮᱠᱟᱨᱮ ᱤᱧᱤᱧ ᱢᱤᱞ ᱛᱟᱹᱧ? ᱪᱮᱫ ᱢᱤᱞ ᱢᱟ ᱵᱟᱹᱱᱩᱜ᱾" ᱟᱹᱵᱤᱱᱟᱜ ᱡᱚᱵᱟᱵ ᱫᱚ ᱱᱚᱣᱟ ᱠᱟᱱᱟ ᱡᱮ, "ᱵᱷᱟᱹᱭ, ᱰᱷᱤᱝᱠᱤ ᱛᱟᱢ ᱢᱮᱱᱟᱜᱼᱟ ᱪᱮ ᱵᱟᱝ?" ᱦᱮᱸ? ᱰᱷᱤᱝᱠᱤ ᱢᱮᱱᱟᱜᱼᱟ ᱪᱮ? ᱰᱷᱤᱝᱠᱤ ᱦᱩᱲᱩᱝ ᱪᱟᱣᱞᱮ ᱟᱯᱮ ᱵᱟᱯᱮ ᱢᱟᱨᱠᱮᱴ ᱫᱟᱲᱮᱭᱟᱜᱼᱟ, ᱟᱹᱞᱤᱧ ᱜᱮᱞᱤᱧ ᱢᱟᱨᱠᱮᱴᱟ᱾ ᱟᱹᱞᱤᱧ ᱜᱮ ᱦᱳᱞᱥᱮᱞ ᱨᱮᱴ ᱨᱮ 100 ᱴᱟᱠᱟ ᱠᱤᱞᱳ ᱞᱤᱧ ᱦᱟᱛᱟᱣᱟ᱾ ᱤᱱᱟᱹᱠᱷᱟᱱ ᱰᱮᱞᱤ ᱡᱩᱫᱤ 1 ᱠᱩᱭᱱᱴᱟᱞ ᱯᱮ ᱦᱩᱲᱩᱝ ᱫᱟᱲᱮᱭᱟᱜ ᱱᱟ ᱪᱟᱣᱞᱮ, ᱤᱱᱟᱹᱠᱷᱟᱱ 10,000 ᱴᱟᱠᱟ ᱯᱮ ᱱᱮᱴ ᱯᱮ ᱠᱟᱢᱟᱣ ᱠᱮᱜᱼᱟ᱾ ᱤᱱᱟᱹᱠᱷᱟᱱ ᱰᱮᱞᱤ ᱡᱩᱫᱤ 10,000 ᱟᱢ ᱦᱩᱲᱩ ᱛᱮᱢ ᱠᱟᱢᱟᱣᱮᱫᱼᱟ, ᱪᱟᱣᱞᱮ ᱟᱹᱠᱷᱨᱤᱧ ᱠᱟᱛᱮᱫ, ᱚᱲᱟᱜ ᱨᱮ ᱫᱩᱲᱩᱵ ᱠᱟᱛᱮᱫ, ᱤᱧ ᱵᱟᱡᱟᱨ ᱨᱮ ᱫᱩᱲᱩᱵ ᱦᱚᱸ ᱵᱟᱹᱧ ᱢᱮᱛᱟᱢ ᱠᱟᱱᱟ, ᱠᱳᱚᱯᱟᱨᱮᱴᱤᱵᱷ ᱯᱮ ᱵᱮᱱᱟᱣᱟ ᱡᱮ ᱵᱟᱝᱟ, ᱱᱚᱜᱼᱚᱭ ᱤᱧᱟᱹᱜ ᱪᱟᱣᱞᱮ ᱱᱚᱜᱼᱚᱭ, ᱚᱱᱟ ᱠᱳᱚᱯᱟᱨᱮᱴᱤᱵᱷ ᱚᱸᱰᱮ ᱯᱷᱟᱺᱰᱤ ᱨᱮᱯᱮ ᱥᱮᱴᱮᱨ ᱦᱚᱴᱚ ᱠᱟᱜ ᱱᱟ, ᱩᱱᱤ ᱯᱩᱭᱥᱟᱹᱭ ᱮᱢᱟᱫ ᱯᱮᱭᱟ, ᱚᱲᱟᱜ ᱯᱮ ᱦᱮᱡ ᱮᱱᱟ᱾ ᱟᱨ ᱤᱧ ᱚᱸᱰᱮ ᱡᱟᱨᱣᱟᱭᱮᱱᱟ, ᱚᱸᱰᱮ ᱠᱷᱚᱱ ᱴᱨᱟᱠ ᱛᱤᱧ ᱤᱧ ᱤᱫᱤ ᱠᱮᱜᱼᱟ᱾ ᱟᱞᱜᱟ ᱪᱮ ᱵᱟᱝ? ᱛᱮᱦᱮᱧ ᱱᱚᱣᱟ ᱫᱚᱵᱚᱱ ᱵᱟᱹᱜᱤ ᱟᱠᱟᱫ, ᱦᱚᱞᱟᱨ ᱵᱚᱱ ᱟᱹᱜᱩ ᱟᱠᱟᱫ᱾ ᱤᱱᱟᱹᱠᱷᱟᱱ ᱦᱚᱞᱟᱨ ᱨᱮᱢᱟ ᱡᱮᱛᱮ ᱛᱟᱢ ᱚᱱᱟ ᱤᱭᱟᱹ ᱪᱷᱤᱞᱠᱟᱹ ᱠᱚᱢᱟ, ᱪᱟᱣᱞᱮ ᱨᱮᱱᱟᱜ ᱦᱟᱨᱛᱟ ᱠᱚᱢᱟ ᱪᱷᱟᱰᱟᱜ ᱠᱟᱱᱟ, ᱥᱤᱵᱤᱞ ᱛᱮᱫ ᱢᱟ ᱪᱟᱵᱟᱭᱮᱱᱟ, ᱚᱱᱟ ᱨᱮᱱᱟᱜ ᱵᱷᱤᱴᱟᱢᱤᱱᱥ᱾ ᱟᱫᱚ ᱚᱱᱟ ᱵᱷᱤᱴᱟᱢᱤᱱᱥ ᱡᱩᱫᱤ ᱪᱟᱵᱟᱭᱮᱱᱟ, ᱤᱱᱟᱹᱠᱷᱟᱱ ᱚᱱᱟ ᱨᱮᱱᱟᱜ ᱜᱩᱱ ᱛᱟᱢ ᱪᱟᱵᱟᱭᱮᱱᱟ᱾ ᱟᱫᱚ ᱚᱱᱟ ᱜᱮᱠᱚ ᱢᱮᱱᱮᱫᱼᱟ ᱰᱟᱠᱛᱟᱨ ᱠᱚ, ᱵᱨᱟᱣᱩᱱ ᱨᱟᱭᱤᱥ, ᱥᱩᱜᱟᱨ ᱯᱷᱨᱤ᱾ ᱟᱫᱚ ᱥᱩᱜᱟᱨ ᱯᱷᱨᱤ ᱪᱟᱣᱞᱮ ᱫᱚ ᱵᱟᱝ ᱡᱚᱢ ᱠᱟᱛᱮ ᱯᱚᱞᱤᱥ ᱣᱟᱞᱟ ᱯᱷᱮᱠᱴᱨᱤ ᱨᱮᱱᱟᱜ ᱪᱟᱣᱞᱮᱢ ᱡᱚᱢᱮᱜᱼᱟ ᱟᱨ ᱵᱮᱢᱟᱨᱮᱢ ᱟᱨᱡᱟᱣ ᱡᱚᱝ ᱠᱟᱱᱟ᱾ ᱦᱮᱸ ᱪᱮ ᱵᱟᱝ? ᱩᱵ ᱠᱚ ᱧᱩᱨᱩᱜ ᱠᱟᱱᱟ ᱛᱟᱵᱚᱱ, ᱯᱟᱹᱰᱩᱞᱤ ᱯᱟᱲᱟᱜ ᱠᱟᱱᱟ ᱵᱚᱱ ᱟᱬᱜᱟᱛ ᱨᱮ, ᱰᱟᱴᱟ ᱠᱚ ᱧᱩᱨᱩᱜ ᱠᱟᱱᱟ ᱟᱬᱜᱟᱛ ᱨᱮ 50 ᱥᱟᱞ ᱢᱟᱲᱟᱝ ᱨᱮᱜᱮ᱾ ᱟᱹᱞᱤᱧ ᱨᱮᱱ ᱟᱹᱰᱤᱜᱟᱱ ᱡᱚᱴᱟᱣ ᱠᱚᱠᱚ ᱯᱷᱚᱜᱽᱲᱟ ᱪᱟᱵᱟᱭᱮᱱᱟ, ᱩᱵ ᱠᱚ ᱪᱟᱰᱨᱟ ᱪᱟᱵᱟᱭᱮᱱᱟ ᱠᱚ, ᱟᱹᱞᱤᱧᱟᱜ ᱦᱚᱸ ᱠᱚᱢ ᱜᱮ ᱧᱩᱨ ᱟᱠᱟᱱᱟ ᱧᱩᱨ ᱫᱚ᱾ ᱟᱫᱚ ᱛᱮᱦᱮᱧ ᱚᱱᱟ ᱫᱚ ᱡᱚᱢ ᱧᱩ ᱨᱮᱱᱟᱜ ᱜᱩᱱ ᱠᱟᱱᱟ᱾ ᱟᱢ ᱟᱢᱟᱜ ᱥᱟᱢᱟᱱ ᱛᱮ ᱟᱢ ᱠᱤᱥᱟᱹᱬᱚᱜ ᱨᱮᱱᱟᱜ ᱚᱠᱚᱭ ᱦᱚᱸ ᱵᱟᱠᱚ ᱞᱟᱹᱭᱟᱢ ᱠᱟᱱᱟ᱾ ᱟᱵᱚ ᱠᱷᱚᱱ ᱠᱤᱥᱟᱹᱬ ᱦᱚᱲ ᱚᱠᱚᱭ ᱦᱚᱸ ᱵᱟᱹᱱᱩᱜ ᱠᱚᱣᱟ᱾ ᱱᱚᱣᱟ ᱢᱟ ᱦᱩᱲᱩ ᱨᱮᱱᱟᱜ ᱤᱧ ᱞᱟᱹᱭ ᱠᱮᱜᱼᱟ, ᱡᱮᱛᱮᱭᱟᱜ ᱛᱟᱵᱚᱱ ᱫᱟᱢ ᱫᱟᱢ ᱡᱤᱱᱤᱥ ᱢᱮᱱᱟᱜᱼᱟ᱾ ᱟᱵᱚ ᱫᱚ ᱚᱱᱟ ᱢᱚᱰᱤᱯᱷᱟᱭ ᱵᱟᱵᱚᱱ ᱢᱚᱰᱤᱯᱷᱟᱭᱮᱜᱼᱟ᱾ ᱟᱹᱵᱤᱱ ᱢᱟᱛᱠᱚᱢ ᱢᱮᱱᱟᱜᱼᱟ, ᱢᱟᱛᱠᱚᱢ ᱛᱮ ᱪᱮᱫ ᱵᱮᱱᱟᱜᱼᱟ? ᱯᱟᱹᱨᱣᱟᱹ ᱪᱮ? ᱟᱹᱰᱤ ᱞᱚᱜᱚᱱ ᱵᱚᱱ ᱢᱮᱱ ᱠᱮᱜᱼᱟ ᱯᱟᱹᱨᱣᱟᱹ ᱵᱮᱱᱟᱜᱼᱟ᱾ ᱡᱮᱛᱮ ᱠᱷᱚᱱ ᱠᱚᱢ ᱫᱟᱢᱟᱜ ᱠᱟᱱᱟ ᱯᱟᱹᱨᱣᱟᱹ, ᱡᱮᱛᱮ ᱠᱷᱚᱱ ᱠᱚᱢ ᱫᱟᱢᱟᱜ ᱠᱟᱱᱟ, ᱨᱤᱠᱥ ᱜᱮᱭᱟ᱾ ᱱᱚᱣᱟ ᱟᱢ ᱞᱟᱭᱥᱮᱱᱥ ᱦᱚᱸ ᱵᱟᱭ ᱮᱢᱟᱢᱟ ᱵᱮᱱᱟᱣ ᱞᱟᱹᱜᱤᱫ, ᱯᱩᱞᱤᱥ ᱦᱚᱸ ᱯᱩᱭᱥᱟᱹᱭ ᱠᱚᱠᱚᱭᱟ, ᱦᱚᱨ ᱨᱮᱱ ᱵᱚᱫᱢᱟᱥ ᱠᱚᱦᱚᱸ ᱠᱚ ᱠᱚᱠᱚᱭᱟ᱾ ᱤᱱᱟᱹᱠᱷᱟᱱ ᱟᱢ 50 ᱴᱟᱠᱟ ᱞᱤᱴᱟᱨᱮᱢ ᱟᱹᱠᱷᱨᱤᱧᱟ ᱟᱨ ᱩᱱᱟᱹᱜ ᱵᱚᱛᱚᱨ ᱟᱛᱮ᱾ ᱟᱫᱚ ᱟᱹᱞᱤᱧ ᱞᱤᱧ ᱢᱮᱱᱟ, ᱱᱚᱣᱟ ᱢᱟᱛᱠᱚᱢ ᱜᱮ ᱠᱟᱹᱡ ᱫᱷᱟᱨᱟ ᱵᱚᱱ ᱯᱩᱸᱡᱤ ᱵᱚᱱ ᱞᱟᱜᱟᱣ ᱞᱮᱠᱷᱟᱱ, ᱱᱚᱣᱟ ᱢᱟᱛᱠᱚᱢ ᱟᱵᱚ ᱵᱟᱝ ᱵᱟᱝᱛᱮ 400 ᱴᱟᱠᱟ ᱠᱤᱞᱳ ᱵᱚᱱ ᱟᱹᱠᱷᱨᱤᱧᱟ᱾ ᱛᱤᱱᱟᱹᱜ ᱯᱷᱚᱨᱚᱠ ᱮᱱᱟ? 400 ᱴᱟᱠᱟ ᱠᱤᱞᱳ ᱰᱷᱮᱨᱟ ᱪᱮ? ᱟᱫᱚ 400 ᱴᱟᱠᱟ ᱠᱤᱞᱳ ᱫᱚ ᱪᱮᱫ ᱪᱤᱠᱟ ᱦᱩᱭᱩᱜᱼᱟ? 400 ᱴᱟᱠᱟ ᱠᱤᱞᱳ ᱞᱟᱹᱜᱤᱫ ᱫᱚ ᱟᱢ ᱚᱱᱟ ᱢᱟᱛᱠᱚᱢ ᱫᱚ ᱟᱢ ᱚᱛ ᱨᱮ ᱟᱞᱚᱢ ᱧᱩᱨ ᱦᱚᱪᱚᱣᱟᱜᱼᱟ᱾ ᱚᱛ ᱨᱮ ᱵᱟᱢ ᱧᱩᱨ ᱦᱚᱪᱚᱣᱟᱜ ᱠᱷᱟᱱ ᱜᱤᱛᱤᱞ ᱵᱟᱭ ᱞᱟᱴᱷᱟᱜᱼᱟ᱾ ᱟᱨ ᱟᱢ ᱯᱞᱟᱥᱴᱤᱠ ᱮᱢ ᱨᱚᱦᱚᱲᱟ, ᱟᱨ ᱯᱞᱟᱥᱴᱤᱠ ᱨᱮ ᱨᱚᱦᱚᱲ ᱠᱟᱛᱮ ᱡᱟᱦᱟᱸᱭ ᱜᱮ ᱚᱱᱟ ᱨᱮᱱᱟᱜ ᱡᱟᱦᱟᱸ ᱦᱮᱲᱮ ᱠᱚ ᱢᱮᱱᱟᱜᱼᱟ, ᱱᱚᱣᱟ ᱠᱚ ᱪᱷᱟᱰᱟᱣ ᱠᱟᱛᱮ, ᱚᱠᱚᱭ ᱠᱚ ᱛᱤᱱᱟᱹᱜ ᱦᱚᱲ ᱢᱟᱥᱮ ᱦᱟᱲᱟᱢ ᱠᱚ ᱛᱟᱵᱚᱱ ᱟᱨ ᱵᱩᱲᱦᱤ ᱦᱚᱲ ᱠᱚᱢᱟ ᱱᱟᱦᱟᱜ ᱵᱟᱹᱱᱩᱜ ᱠᱚᱣᱟ, ᱦᱟᱲᱟᱢ ᱦᱚᱲ ᱛᱟᱵᱚᱱ ᱞᱟᱴᱷᱮᱭᱟ, ᱢᱟᱛᱠᱚᱢ ᱞᱟᱴᱷᱮ, ᱦᱮᱸ? ᱦᱮᱸ, ᱢᱟᱛᱠᱚᱢ ᱞᱟᱴᱷᱮ ᱞᱟᱹᱰᱩ ᱱᱤᱛᱚᱜ ᱤᱱᱴᱟᱨᱱᱮᱥᱱᱟᱞ ᱢᱟᱨᱠᱮᱴ ᱨᱮ 600 ᱴᱟᱠᱟ ᱠᱷᱚᱱ 1200 ᱪᱟᱞᱟᱜ ᱠᱟᱱᱟ, ᱤᱱᱰᱤᱭᱟ ᱨᱮ 400 ᱴᱟᱠᱟ ᱪᱟᱞᱟᱜ ᱠᱟᱱᱟ᱾ ᱰᱮᱞᱤ ᱡᱩᱫᱤ ᱟᱢ 4 ᱠᱤᱞᱳ, 5 ᱠᱤᱞᱳ ᱢᱟᱢ ᱪᱩᱯᱩᱫ ᱫᱟᱲᱮᱭᱟᱜ ᱜᱮᱫᱚ, 2-3 ᱠᱤᱞᱳ, ᱤᱱᱟᱹᱠᱷᱟᱱ ᱰᱮᱞᱤ 400 ᱠᱷᱚᱱ 800 ᱴᱟᱠᱟᱢ ᱠᱟᱢᱟᱣᱟ ᱞᱟᱹᱰᱩ ᱵᱮᱱᱟᱣ ᱵᱮᱱᱟᱣ ᱛᱮ᱾ ᱯᱷᱟᱞᱛᱩ ᱥᱚᱢᱚᱭ ᱱᱤᱛᱚᱜ ᱪᱮᱫ ᱯᱮ ᱪᱤᱠᱟᱹᱭᱟ? ᱪᱟᱥᱵᱟᱥ ᱢᱟ ᱱᱤᱛᱚᱜ ᱵᱟᱹᱱᱩᱜ ᱟᱱᱟ᱾ ᱞᱟᱹᱰᱩ ᱯᱮ ᱵᱮᱱᱟᱣ ᱠᱟᱱᱟ, ᱯᱮᱠᱮᱴᱤᱝ ᱠᱮᱜᱼᱟᱢ, MRPᱢ ᱞᱟᱜᱟᱣ ᱟᱱᱟ ᱟᱨ ᱢᱟᱨᱠᱮᱴ ᱨᱮᱢ ᱟᱲᱟᱜ ᱵᱷᱮᱡᱟ ᱠᱟᱜ᱾ ᱟᱢ ᱰᱮᱞᱤ 1000 ᱴᱟᱠᱟ ᱚᱲᱟᱜ ᱨᱮ ᱫᱩᱲᱩᱵ ᱫᱩᱲᱩᱵ ᱯᱮ ᱠᱟᱢᱟᱣ ᱫᱟᱲᱮᱭᱟᱜᱼᱟ᱾ ᱢᱟᱛᱠᱚᱢ ᱛᱮ ᱱᱚᱣᱟ ᱢᱮᱱᱟᱜᱼᱟ, ᱞᱟᱹᱰᱩ ᱵᱮᱱᱟᱜ ᱠᱟᱱᱟ, ᱢᱩᱨᱟᱵᱵᱟ ᱵᱮᱱᱟᱜ ᱠᱟᱱᱟ᱾ ᱟᱨᱚᱧ ᱞᱟᱹᱭ ᱟᱯᱮᱭᱟ, ᱡᱩᱫᱤ ᱟᱨᱦᱚᱸ ᱵᱮᱥ ᱴᱷᱤᱠ ᱠᱷᱚᱨᱪᱟ ᱧᱚᱜ ᱟᱯᱮ ᱠᱟᱹᱡ, ᱚᱱᱟ ᱚᱛ ᱨᱮ ᱵᱟᱯᱮ ᱧᱩᱨ ᱦᱚᱪᱚᱣᱟᱜᱼᱟ, ᱟᱨ ᱚᱱᱟ ᱥᱟᱯᱷᱟ ᱠᱟᱛᱮ ᱥᱳᱞᱟᱨ, ᱚᱱᱟ ᱪᱟᱸᱫᱚ ᱛᱟᱨᱟᱥ ᱛᱮ ᱨᱚᱦᱚᱲᱚᱜ ᱢᱮᱥᱤᱱ ᱢᱮᱱᱟᱜᱼᱟ, ᱚᱱᱟᱛᱮ ᱢᱮᱥᱤᱱ ᱛᱮ ᱨᱚᱦᱚᱲ ᱠᱟᱛᱮ ᱡᱩᱫᱤ ᱯᱮ ᱯᱮᱠᱮᱴᱤᱝᱟ, ᱚᱱᱟ 5000 ᱴᱟᱠᱟ ᱠᱤᱞᱳ ᱪᱟᱞᱟᱜ ᱠᱟᱱᱟ᱾ ᱤᱱᱟᱹᱠᱷᱟᱱ ᱯᱷᱤᱨᱤ ᱨᱮᱱᱟᱜ ᱢᱟᱞ 5000 ᱛᱮᱢ ᱟᱹᱠᱷᱨᱤᱧᱟ, ᱤᱱᱟᱹᱠᱷᱟᱱ ᱠᱤᱥᱟᱹᱬᱚᱜᱼᱟ ᱪᱮ ᱵᱟᱝ? 15 ᱫᱤᱱ ᱜᱮᱛᱚ ᱚᱱᱟ ᱢᱟ ᱧᱩᱨᱩᱜᱼᱟ, 15-20 ᱫᱤᱱ᱾ ᱤᱱᱟᱹᱠᱷᱟᱱ ᱱᱚᱝᱠᱟᱱᱟᱜ ᱠᱚᱫᱚ ᱟᱵᱚ ᱵᱞᱚᱠ ᱨᱮᱱ ᱡᱟᱦᱟᱸᱭ ᱠᱚ ᱞᱟᱹᱞᱟᱹᱭᱟ, ᱤᱱᱟᱹᱠᱷᱟᱱ ᱡᱮᱛᱮ ᱦᱚᱲ ᱵᱚᱱ ᱠᱤᱥᱟᱹᱬᱚᱜᱼᱟ᱾ ᱟᱨ ᱡᱮᱛᱮ ᱦᱚᱲ ᱵᱚᱱ ᱠᱤᱥᱟᱹᱬ ᱟᱠᱟᱱ ᱠᱷᱟᱱ ᱟᱵᱚᱣᱟᱜ ᱯᱩᱭᱥᱟᱹ ᱛᱮ ᱟᱵᱚᱭᱤᱡ ᱵᱤᱫᱷᱟᱭᱚᱠ ᱵᱚᱱ ᱵᱮᱱᱟᱣᱮᱭᱟ, ᱟᱨ ᱟᱵᱚᱭᱤᱡ ᱵᱤᱫᱷᱟᱭᱚᱠ ᱵᱚᱱ ᱵᱮᱱᱟᱣᱮᱭᱟ, ᱟᱨ ᱟᱵᱚᱣᱟᱜ ᱠᱟᱛᱷᱟᱭ ᱨᱚᱲᱟ᱾ ᱛᱟᱢ ᱟᱢᱟᱜ ᱨᱳᱡᱽᱜᱟᱨ, ᱟᱢᱟᱜ ᱥᱚᱝᱵᱤᱫᱷᱟᱱ, ᱟᱢᱟᱜ ᱚᱛ ᱦᱟᱥᱟ, ᱡᱮᱛᱮ ᱛᱟᱢ ᱵᱟᱧᱪᱟᱜᱼᱟ᱾ ᱠᱤᱥᱟᱹᱬᱚᱜ ᱛᱤᱱᱟᱹᱜ ᱫᱚᱨᱠᱟᱨ ᱠᱟᱱᱟ? ᱛᱮᱦᱮᱧ ᱚᱱᱟᱛᱮ ᱢᱟᱨᱣᱟᱲᱤ ᱟᱨ ᱜᱩᱡᱽᱨᱟᱛᱤ ᱫᱚ ᱵᱟᱠᱚ ᱟᱱᱫᱳᱞᱚᱱᱟ ᱛᱤᱥ ᱦᱚᱸ᱾ ᱟᱣᱟᱡᱽ ᱨᱳᱰ ᱨᱮᱯᱮ ᱧᱮᱞ ᱟᱠᱟᱫ ᱠᱚᱣᱟ? ᱠᱚᱞᱮᱠᱴᱚᱨ ᱚᱯᱷᱤᱥ ᱯᱮ ᱧᱮᱞ ᱟᱠᱟᱫ ᱠᱚᱣᱟ? ᱵᱟᱝ᱾ ᱛᱚ ᱟᱵᱚ ᱫᱚ ᱢᱟᱨᱣᱟᱲᱤ ᱠᱚ ᱪᱮᱫ ᱠᱚ ᱪᱮᱠᱟᱭᱮᱫᱼᱟ, ᱚᱱᱟ ᱡᱤᱱᱤᱥ ᱛᱮᱦᱮᱧ ᱦᱟᱹᱨᱤᱡ ᱵᱟᱵᱚᱱ ᱠᱟᱹᱢᱤ ᱞᱮᱫᱼᱟ᱾ ᱵᱟᱡᱟᱨ ᱨᱮ ᱥᱟᱫᱷᱟᱨᱚᱱ ᱴᱷᱮᱞᱟ ᱣᱟᱞᱟ, ᱥᱟᱫᱷᱟᱨᱚᱱ ᱟᱞᱚᱯᱮ ᱢᱮᱱᱟ, ᱰᱮᱞᱤ 1000 ᱴᱟᱠᱟ ᱠᱷᱚᱱ ᱠᱚᱢ ᱵᱟᱠᱚ ᱠᱟᱢᱟᱣᱮᱫᱼᱟ᱾ ᱩᱱᱠᱩ ᱤᱰᱞᱤ ᱠᱚ, ᱫᱷᱳᱥᱟ ᱠᱚ, ᱟᱹᱞᱩ ᱪᱚᱯ, ᱯᱮᱸᱭᱟᱡᱤ ᱠᱚᱠᱚ ᱟᱹᱠᱷᱨᱤᱧᱮᱫᱼᱟ, ᱱᱩᱠᱩ ᱩᱱᱟᱹᱜ ᱯᱨᱚᱯᱷᱤᱴ ᱟᱠᱚ᱾ ᱟᱫᱚ ᱟᱵᱚ ᱫᱚᱵᱚᱱ ᱞᱟᱡᱟᱜᱼᱟ᱾ ᱞᱟᱡᱟᱜ ᱵᱟᱹᱜᱤ ᱦᱩᱭ ᱟᱵᱚᱱᱟ ᱱᱚᱣᱟ ᱠᱚ᱾ ᱡᱟᱦᱟᱱᱟᱜ ᱢᱟ ᱵᱟᱢ ᱟᱹᱠᱷᱨᱤᱧᱮᱫ ᱫᱚ᱾ ᱡᱟᱦᱟᱸᱭ ᱦᱚᱲᱮ ᱟᱹᱠᱷᱨᱤᱧᱮ ᱵᱟᱲᱟᱭ ᱠᱮᱜᱼᱟ, ᱩᱱᱤᱜᱮ ᱠᱤᱥᱟᱹᱬᱚᱜᱼᱟ᱾ ᱚᱠᱚᱭ ᱫᱚ ᱫᱤᱢᱟᱜᱽ ᱮ ᱟᱹᱠᱷᱨᱤᱧᱮᱜᱼᱟ, ᱚᱠᱚᱭ ᱫᱚ ᱥᱟᱢᱟᱱᱮ ᱟᱹᱠᱷᱨᱤᱧᱮᱜᱼᱟ᱾ ᱟᱫᱚ ᱱᱚᱣᱟ ᱵᱚᱱ ᱟᱹᱠᱷᱨᱤᱧᱟ, ᱤᱱᱟᱹ ᱠᱷᱟᱱ ᱵᱚᱱ ᱠᱤᱥᱟᱹᱬᱚᱜᱼᱟ᱾ ᱠᱤᱥᱟᱹᱬ ᱟᱠᱟᱱ ᱠᱷᱟᱱ ᱜᱮᱵᱚᱱ ᱡᱟᱦᱟᱸ ᱛᱤᱱᱟᱹᱜ ᱱᱚᱣᱟ ᱠᱚᱞᱤᱧ ᱞᱟᱹᱭᱮᱜᱼᱟ, ᱱᱚᱣᱟ ᱠᱚ ᱡᱮᱛᱮ ᱞᱮᱠᱟᱱᱟᱜ ᱞᱟᱹᱜᱩᱜᱼᱟ᱾ ᱮᱱᱟᱝ ᱞᱟᱹᱭ ᱠᱮᱜᱼᱟ ᱥᱩᱠᱩᱢᱟᱨ ᱡᱮ ᱟᱵᱚ ᱫᱚ ᱱᱚᱰᱮ ᱫᱚ ᱵᱷᱟᱨᱚᱛ ᱨᱮ ᱟᱵᱚ ᱵᱷᱮᱜᱟᱨ ᱡᱟᱹᱛ ᱠᱟᱱᱟ ᱵᱚᱱ, ᱟᱨ ᱟᱵᱚ ᱠᱚ ᱞᱟᱹᱜᱤᱫ ᱵᱷᱮᱜᱟᱨ ᱛᱮ ᱥᱚᱝᱵᱤᱫᱷᱟᱱ ᱨᱮ ᱢᱮᱱᱟᱜᱼᱟ, ᱥᱚᱝᱵᱤᱫᱷᱟᱱ ᱵᱷᱤᱛᱨᱤ ᱨᱮ ᱥᱚᱝᱵᱤᱫᱷᱟᱱ, ᱚᱱᱟ ᱫᱚᱠᱚ ᱢᱮᱱᱟ ᱯᱷᱤᱯᱛᱷ ᱥᱤᱰᱩᱞ, ᱯᱟᱸᱪᱣᱤ ᱚᱱᱩᱥᱩᱪᱤ᱾ ᱯᱟᱸᱪᱣᱤ ᱚᱱᱩᱥᱩᱪᱤ ᱪᱮᱫ ᱠᱟᱱᱟ? ᱱᱚᱰᱮ ᱯᱷᱤᱜᱟᱨ ᱚᱱᱠᱟᱱᱟᱜ ᱱᱟᱦᱟᱜ ᱵᱟᱹᱱᱩᱜ ᱟᱱᱟ᱾ ᱟᱯᱮ ᱤᱧ ᱜᱮ ᱱᱟᱦᱟᱜ ᱧᱮᱞᱤᱧ ᱯᱮ, ᱤᱧᱤᱧ ᱞᱟᱹᱭ ᱟᱯᱮ ᱠᱟᱱᱟ᱾ ᱤᱧ ᱱᱚᱜᱼᱚᱭ ᱢᱤᱫᱴᱤᱡ ᱦᱚᱲ ᱠᱟᱱᱟ, ᱵᱚᱦᱚᱜ, ᱛᱤ, ᱱᱚᱣᱟ ᱠᱚᱲᱟᱢ, ᱞᱟᱡ, ᱱᱚᱛᱮ ᱡᱟᱸᱜᱟ, ᱦᱮᱸ ᱪᱮ? ᱱᱚᱝᱠᱟ ᱜᱮ ᱪᱮ? ᱯᱷᱤᱯᱛᱷ ᱥᱤᱰᱩᱞ ᱚᱠᱟ ᱠᱟᱱᱟ? ᱱᱚᱣᱟ ᱵᱚᱦᱚᱜ ᱫᱚ 370 ᱠᱟᱱᱟ, ᱡᱟᱢᱢᱩ ᱠᱟᱥᱢᱤᱨ᱾ ᱟᱸᱡᱚᱢ ᱟᱠᱟᱫ ᱯᱮ ᱡᱟᱢᱢᱩ ᱠᱟᱥᱢᱤᱨ? ᱦᱚᱞᱟ ᱢᱟᱦᱫᱮᱨ ᱯᱟᱦᱟᱞᱜᱟᱢ ᱨᱮ ᱟᱛᱚᱝᱠᱵᱟᱫ ᱜᱷᱚᱴᱱᱟ ᱦᱩᱭᱮᱱᱟ᱾ ᱵᱚᱦᱚᱜ 370 ᱛᱟᱦᱮᱸ ᱠᱟᱱᱟ, 370 ᱠᱚ ᱵᱚᱫᱚᱞ ᱠᱮᱜᱼᱟ᱾ ᱦᱮᱸ ᱪᱮ? ᱚᱱᱠᱟ ᱜᱮ ᱵᱷᱮᱜᱟᱨ ᱵᱷᱮᱜᱟᱨ ᱯᱟᱨᱴ ᱢᱮᱱᱟᱜᱼᱟ ᱵᱚᱰᱤ ᱨᱮᱱᱟᱜ, ᱚᱱᱠᱟ ᱜᱮ ᱵᱷᱟᱨᱚᱛ ᱨᱮᱱᱟᱜ ᱯᱟᱨᱴ ᱢᱟᱱᱮ ᱥᱴᱮᱴ᱾ ᱟᱫᱚ ᱤᱱᱟᱹ ᱠᱷᱟᱱ ᱯᱷᱤᱯᱛᱷ ᱥᱤᱰᱩᱞ ᱫᱚ ᱚᱠᱟ ᱠᱚ ᱢᱮᱱᱟ? ᱯᱷᱤᱯᱛᱷ ᱥᱤᱰᱩᱞ ᱫᱚ ᱱᱚᱣᱟ ᱯᱟᱨᱴ ᱠᱚ ᱢᱮᱱᱟ, ᱱᱚᱣᱟ ᱯᱟᱨᱴ ᱨᱮᱫᱚ ᱚᱠᱚᱭ ᱥᱚᱨᱠᱟᱨᱟᱜ ᱟᱭᱤᱱ ᱵᱟᱭ ᱪᱟᱞᱟᱜᱼᱟ, ᱚᱠᱚᱭ ᱥᱚᱨᱠᱟᱨᱟᱜ ᱟᱭᱤᱱ ᱵᱟᱭ ᱪᱟᱞᱟᱜᱼᱟ, ᱚᱱᱟ ᱱᱚᱣᱟ ᱠᱤᱛᱟᱹᱵᱮ ᱢᱮᱱᱮᱜᱼᱟ᱾ ᱡᱟᱦᱟᱸ ᱞᱮᱠᱟ ᱱᱚᱣᱟ ᱯᱟᱨᱴ ᱨᱮ ᱱᱚᱰᱮ ᱚᱠᱚᱭᱟᱜ ᱦᱚᱸ ᱵᱟᱭ ᱠᱟᱹᱢᱤᱭᱟ, ᱦᱟᱹᱱᱤᱭᱟᱜ ᱮ ᱠᱟᱹᱢᱤᱭᱟ᱾ ᱚᱠᱚᱭ ᱦᱟᱹᱱᱤ? ᱢᱟᱱᱮ ᱪᱮᱛᱟᱱ ᱨᱤᱱᱤᱡ ᱡᱟᱦᱟᱸᱭ ᱥᱨᱤᱥᱴᱤ ᱟᱠᱟᱫ ᱢᱮᱭᱟ, ᱥᱨᱤᱥᱴᱤᱠᱚᱨᱛᱟ ᱟᱜ ᱜᱮ ᱱᱚᱰᱮ ᱫᱚ ᱪᱟᱞᱟᱜᱼᱟ᱾ ᱱᱚᱰᱮ ᱱᱚᱣᱟ ᱪᱷᱮᱛᱨᱚ ᱫᱚ, ᱱᱚᱣᱟ ᱪᱷᱮᱛᱨᱚ ᱫᱚ ᱵᱚᱨᱡᱤᱛ ᱪᱷᱮᱛᱨᱚ ᱠᱚ ᱢᱮᱱᱟ, excluded area and partially excluded area᱾ English ᱛᱮᱠᱚ ᱢᱮᱱᱟ ᱮᱠᱥᱠᱞᱩᱰᱮᱰ ᱮᱨᱤᱭᱟ, ᱚᱱᱟ ᱫᱚ ᱥᱤᱠᱥᱛᱷ ᱥᱤᱰᱩᱞ ᱮᱨᱤᱭᱟ᱾ ᱮᱱᱟᱝ ᱮ ᱞᱟᱹᱭᱮᱫ ᱛᱟᱦᱮᱸᱫ ᱫᱚ ᱥᱩᱠᱩᱢᱟᱨ ᱥᱚᱨᱮᱱ, ᱩᱭᱦᱟᱹᱨᱮᱜᱼᱟ ᱯᱮ? ᱥᱤᱠᱥᱛᱷ ᱥᱤᱰᱩᱞ ᱮᱨᱤᱭᱟ ᱢᱮᱱ ᱠᱮᱜᱼᱟ, ᱯᱩᱱᱭᱟᱹ ᱥᱴᱮᱴ ᱦᱟᱱᱛᱮ ᱨᱮ ᱢᱮᱱᱟᱜᱼᱟ ᱛᱚ, ᱱᱚᱨᱛᱷ ᱤᱥᱴ ᱨᱮ᱾ ᱟᱨ ᱯᱟᱨᱴᱞᱤ ᱮᱠᱥᱠᱞᱩᱰᱮᱰ ᱮᱨᱤᱭᱟ ᱫᱚ ᱱᱚᱣᱟ ᱠᱚ ᱢᱮᱱᱟ, ᱯᱷᱩᱞ ᱮᱠᱫᱚᱢ, ᱢᱟᱱᱮ ᱱᱚᱣᱟ ᱫᱚ ᱵᱟᱠᱚ ᱢᱮᱱᱟ ᱟᱨᱫᱷᱵᱚᱨᱡᱤᱛ, ᱢᱤᱠᱥ ᱪᱷᱮᱛᱨᱚ ᱠᱟᱱᱟ᱾ ᱟᱨ ᱮᱠᱥᱠᱞᱩᱰᱮᱰ ᱫᱚ ᱯᱩᱨᱟᱹᱯᱩᱨᱤ ᱮᱠᱫᱚᱢ ᱚᱸᱰᱮ ᱫᱚ ᱵᱚᱨᱡᱤᱛ ᱜᱮᱭᱟ᱾ ᱵᱟᱦᱨᱮ ᱦᱚᱲᱟᱜ ᱪᱮᱫ ᱦᱚᱸ ᱵᱟᱭ ᱪᱟᱞᱟᱜᱼᱟ, ᱚᱸᱰᱮ ᱫᱚ ᱟᱠᱚᱣᱟᱜ ᱜᱮ ᱪᱟᱞᱟᱜᱼᱟ᱾ ᱟᱫᱚ ᱱᱚᱰᱮ ᱫᱚ ᱠᱟᱹᱡ ᱫᱷᱟᱨᱟ, ᱠᱟᱹᱡ ᱫᱷᱟᱨᱟ ᱥᱚᱨᱠᱟᱨᱟᱜ ᱪᱟᱞᱟᱜᱼᱟ, ᱞᱮᱠᱤᱱ ᱟᱵᱚᱣᱟᱜ ᱦᱤᱥᱟᱹᱵ ᱛᱮ ᱪᱟᱞᱟᱜᱼᱟ᱾ ᱨᱩᱞᱥ ᱵᱮᱱᱟᱣ ᱦᱩᱭᱩᱜᱼᱟ᱾ ᱟᱫᱚ ᱥᱮᱢ ᱚᱱᱠᱟᱱᱟᱜ ᱠᱟᱱᱟ, ᱯᱷᱤᱯᱛᱷ ᱥᱤᱰᱩᱞ ᱨᱮᱫᱚ ᱟᱵᱚᱣᱟᱜ ᱢᱟᱹᱨᱡᱤ ᱵᱟᱝᱠᱷᱟᱱ ᱫᱚ ᱱᱚᱰᱮ ᱫᱚ ᱟᱹᱭᱤᱱ ᱫᱚ ᱵᱟᱭ ᱪᱟᱞᱟᱜᱼᱟ᱾ ᱤᱱᱟᱹᱠᱷᱟᱱ ᱟᱵᱚᱣᱟᱜ ᱢᱟᱹᱨᱡᱤ ᱫᱚ, ᱢᱟᱹᱨᱡᱤ ᱟᱢᱮᱢ ᱟᱲᱟᱜ ᱜᱤᱰᱤᱭᱟᱭ ᱠᱷᱟᱱ ᱫᱚ ᱪᱟᱞᱟᱜᱼᱟ? ᱡᱷᱟᱹᱱᱴᱤ ᱡᱩᱫᱤ ᱵᱟᱭ ᱛᱟᱦᱮᱱ ᱠᱷᱟᱱ ᱛᱟᱢ, ᱢᱮᱨᱚᱢ ᱰᱟᱝᱨᱤ ᱵᱚᱞᱚᱱ ᱜᱮᱭᱟ ᱪᱮ? ᱟᱫᱚ ᱟᱵᱚᱣᱟᱜ ᱫᱚ ᱡᱷᱟᱹᱱᱴᱤ ᱢᱮᱱᱛᱮ ᱡᱟᱦᱟᱸ ᱱᱚᱣᱟ ᱨᱮ ᱢᱮᱱᱟᱜᱼᱟ, ᱯᱷᱤᱯᱛᱷ ᱥᱤᱰᱩᱞ, ᱚᱱᱟ ᱡᱷᱟᱹᱱᱴᱤ ᱜᱮ ᱟᱵᱚ ᱵᱟᱵᱚᱱ ᱵᱟᱲᱟᱭ ᱟᱠᱟᱫᱼᱟ᱾ ᱪᱮᱫ ᱡᱷᱟᱹᱱᱴᱤᱧ ᱞᱟᱜᱟᱣᱟ? ᱱᱚᱣᱟ ᱥᱚᱝᱵᱤᱫᱷᱟᱱ ᱨᱩᱯᱤ, ᱡᱟᱦᱟᱸ ᱱᱚᱣᱟ ᱥᱚᱝᱵᱤᱫᱷᱟᱱ ᱨᱩᱯᱤ ᱡᱷᱟᱹᱱᱴᱤ ᱢᱮᱱᱟᱜᱼᱟ, ᱱᱚᱣᱟ ᱡᱷᱟᱹᱱᱴᱤ ᱟᱵᱚ ᱵᱟᱵᱚᱱ ᱯᱟᱲᱦᱟᱣᱮᱫᱼᱟ᱾ ᱯᱷᱤᱯᱛᱷ ᱥᱤᱰᱩᱞ, ᱯᱷᱤᱯᱛᱷ ᱥᱤᱰᱩᱞ ᱨᱮ ᱪᱮᱫ ᱢᱮᱱᱟᱜᱼᱟ? ᱟᱢᱟᱜ ᱯᱟᱣᱟᱨ ᱟᱨ ᱡᱟᱦᱟᱸ ᱯᱷᱟᱝᱥᱚᱱ, ᱚᱱᱟ ᱫᱚᱠᱚ ᱢᱮᱱᱟ ᱱᱤᱡᱮᱨ ᱪᱷᱮᱛᱨᱚ ᱨᱮ ᱥᱟᱥᱚᱱ ᱯᱨᱚᱥᱟᱥᱚᱱ, ᱚᱱᱩᱥᱩᱪᱤᱛ ᱪᱷᱮᱛᱨᱚ ᱨᱮ, ᱚᱱᱩᱥᱩᱪᱤᱛ ᱪᱷᱮᱛᱨᱚ ᱨᱮ, ᱢᱟᱱᱮ ᱥᱤᱰᱩᱞ ᱮᱨᱤᱭᱟ ᱨᱮ ᱚᱱᱩᱥᱩᱪᱤᱛ ᱡᱚᱱᱡᱟᱛᱤ ᱠᱚᱣᱟᱜ ᱯᱨᱚᱥᱟᱥᱚᱱ, ᱱᱤᱭᱚᱱᱛᱨᱚᱱ, ᱯᱨᱚᱥᱟᱥᱚᱱ, ᱢᱟᱱᱮ ᱥᱟᱥᱚᱱ, ᱚᱠᱚᱭ ᱠᱮ ᱪᱮᱫ ᱞᱮᱠᱟᱢ ᱥᱟᱥᱚᱱᱮᱭᱟ, ᱯᱨᱚᱥᱟᱥᱚᱱ, ᱟᱨ ᱚᱱᱟ ᱨᱮᱱᱟᱜ ᱱᱤᱭᱚᱱᱛᱨᱚᱱ, ᱢᱟᱱᱮ ᱠᱚᱱᱴᱨᱳᱞ ᱨᱮᱱᱟᱜ ᱱᱚᱣᱟ ᱫᱚ ᱵᱮᱵᱚᱥᱛᱷᱟ ᱠᱟᱱᱟ᱾ ᱟᱫᱚ ᱤᱱᱟᱹ ᱠᱷᱟᱱ ᱛᱮᱦᱮᱧ ᱦᱟᱹᱨᱤᱡ ᱱᱚᱣᱟ ᱡᱤᱱᱤᱥ ᱫᱚ ᱟᱵᱚ ᱚᱠᱟ ᱤᱭᱩᱱᱤᱵᱷᱟᱨᱥᱤᱴᱤ ᱨᱮ ᱵᱟᱠᱚ ᱯᱟᱲᱦᱟᱣ ᱞᱮᱫ ᱵᱚᱱᱟ᱾ ᱟᱫᱚ ᱱᱚᱣᱟ ᱨᱮ ᱢᱮᱱᱮᱫᱼᱟᱭ, ᱱᱤᱛᱚᱜ ᱩᱱᱠᱤᱱ ᱯᱩᱞᱤᱥ ᱠᱩᱲᱤ ᱠᱤᱱ ᱵᱟᱹᱱᱩᱜ ᱠᱤᱱᱟ, ᱵᱟᱝᱠᱷᱟᱱ ᱱᱚᱣᱟ ᱦᱩᱱᱟᱹᱝ ᱤᱧ ᱞᱟᱹᱭ ᱟᱸᱡᱚᱢ ᱟᱹᱠᱤᱱᱟ, ᱱᱚᱣᱟᱧ ᱞᱟᱹᱭ ᱟᱸᱡᱚᱢ ᱟᱹᱠᱤᱱᱟ᱾ ᱮᱱᱟᱝ ᱨᱮ ᱥᱩᱠᱩᱢᱟᱨ ᱟᱛᱨᱟᱭ ᱞᱟᱹᱭ ᱧᱚᱜ ᱠᱮᱜᱼᱟ ᱡᱮ ᱟᱵᱚ ᱯᱷᱤᱯᱛᱷ ᱥᱤᱰᱩᱞ ᱮᱨᱤᱭᱟ ᱨᱮᱫᱚ ᱥᱚᱨᱠᱟᱨ ᱡᱟᱦᱟᱸ ᱥᱚᱝᱵᱤᱫᱷᱟᱱ ᱨᱮ ᱚᱞ ᱟᱠᱟᱫ, ᱯᱷᱤᱯᱛᱷ ᱥᱤᱰᱩᱞ ᱨᱮᱱᱟᱜ ᱯᱟᱨᱴ ᱮ, ᱯᱟᱨᱴ ᱮ ᱨᱮᱱᱟᱜ ᱯᱟᱨᱟ 2, ᱯᱟᱨᱴ ᱮ ᱨᱮᱱᱟᱜ ᱯᱟᱨᱟ 2 ᱨᱮ ᱚᱞᱮᱜᱼᱟᱭ ᱡᱮ executive power of state in scheduled areas, subject to the provision of this schedule, the executive power of state extends to the scheduled area therein. ᱢᱟᱱᱮ ᱱᱚᱰᱮ ᱢᱮᱱᱮᱜᱼᱟᱭ ᱡᱮ ᱱᱚᱣᱟ ᱥᱤᱰᱩᱞ ᱮᱨᱤᱭᱟ ᱡᱟᱦᱟᱸ ᱢᱮᱱᱟᱜᱼᱟ, ᱱᱚᱣᱟ ᱥᱤᱰᱩᱞ ᱮᱨᱤᱭᱟ ᱨᱮ ᱱᱚᱰᱮ ᱟᱵᱚᱣᱟᱜ ᱡᱟᱦᱟᱸ ᱟᱹᱨᱤᱪᱟᱹᱞᱤ, ᱥᱮᱨᱣᱟ ᱞᱟᱛᱟᱨ ᱨᱮ ᱟᱹᱫᱤᱵᱟᱹᱥᱤᱭᱟᱜ ᱡᱟᱦᱟᱸ ᱨᱟᱭᱨᱤᱛ ᱟᱨ ᱥᱮᱨᱣᱟ ᱞᱟᱛᱟᱨ ᱨᱮ, ᱟᱹᱫᱤᱵᱟᱹᱥᱤᱭᱟᱜ ᱨᱟᱭᱨᱤᱛ ᱟᱨ ᱥᱮᱨᱣᱟ ᱞᱟᱛᱟᱨ ᱨᱮ ᱟᱹᱭᱤᱱ ᱱᱚᱣᱟᱭ ᱢᱮᱱᱮᱜᱼᱟ ᱡᱮ ᱨᱟᱡᱽᱡᱚᱯᱟᱞ, ᱱᱚᱰᱮᱱ ᱠᱚ ᱠᱟᱞᱮᱠᱴᱚᱨ ᱟᱨ ᱱᱚᱰᱮᱱ ᱠᱚ ᱡᱟᱦᱟᱸᱭ ᱜᱮ ᱢᱮᱱᱟᱜ ᱠᱚᱣᱟ ᱮᱠᱡᱤᱠᱤᱭᱩᱴᱤᱵᱷ ᱚᱯᱷᱤᱥᱟᱨ, ᱡᱤᱞᱟ ᱨᱮᱱ ᱫᱚ ᱱᱟᱦᱟᱜ ᱠᱟᱞᱮᱠᱴᱚᱨ ᱵᱚᱱ ᱢᱮᱛᱟᱭᱟ, ᱛᱚ ᱩᱱᱤ ᱜᱮ ᱢᱟᱨᱟᱝᱟ᱾ ᱩᱱᱤᱭᱟᱜ ᱯᱟᱣᱟᱨ ᱫᱚ ᱮᱠᱥᱴᱮᱱᱥᱚᱱ ᱦᱩᱭᱩᱜᱼᱟ, ᱢᱟᱱᱮ ᱵᱤᱥᱛᱟᱨ ᱦᱩᱭᱩᱜᱼᱟ᱾ ᱚᱠᱚᱭᱟᱜ ᱟᱹᱫᱷᱤᱱ? ᱟᱵᱚᱣᱟᱜ ᱥᱮᱨᱣᱟ ᱟᱹᱫᱷᱤᱱ᱾ ᱤᱱᱟᱹ ᱠᱷᱟᱱ ᱪᱮᱫ ᱢᱤᱫ ᱫᱤᱱ ᱯᱮ ᱠᱩᱞᱤ ᱟᱠᱟᱫᱮᱭᱟ ᱡᱮ ᱱᱚᱰᱮᱱᱟᱜ ᱱᱚᱣᱟ ᱥᱮᱨᱣᱟ ᱟᱹᱫᱷᱤᱱ ᱨᱮ ᱱᱩᱭ ᱠᱟᱞᱮᱠᱴᱚᱨᱟᱜ ᱯᱟᱣᱟᱨ ᱟᱢᱮᱢ ᱮᱢ ᱟᱠᱟᱣᱟᱫᱮᱭᱟ? ᱟᱫᱚ ᱱᱩᱠᱩ ᱰᱟᱸᱰᱵᱩᱥ ᱣᱟᱞᱟ ᱠᱚ ᱠᱩᱞᱤ ᱞᱮᱫᱮᱭᱟ ᱢᱤᱫ ᱫᱤᱱ, ᱪᱮᱫ ᱠᱚ ᱢᱮᱛᱟᱫ ᱯᱮᱭᱟ? ᱢᱟᱥᱮ ᱞᱟᱹᱭ ᱵᱤᱱ ᱟᱹᱵᱤᱱ ᱛᱮ᱾ ᱦᱮᱸ, ᱜᱚᱵᱷᱚᱨᱱᱚᱨ ᱵᱷᱮᱡᱟ ᱟᱫᱮᱭᱟ᱾ ᱦᱮᱸ᱾ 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 ᱛᱟᱥᱤᱞᱮ ᱵᱷᱮᱡᱟᱭᱮ ᱠᱟᱱᱟ᱾ ᱟᱫᱚ ᱩᱱᱤ ᱟᱯᱮ ᱱᱟᱦᱟᱜ ᱮ ᱚᱞ ᱟᱯᱮᱭᱟᱭ ᱠᱤ ଆମର ପାଖରେ ଏମିତି କିଛି ଡକୁମେଣ୍ଟସ୍ ନାହିଁ। We have no any documents preserved in my office. ᱦᱮᱸ ᱪᱮ? ᱚᱱᱠᱟ ᱱᱟᱦᱟᱜ ᱚᱞ ᱠᱟᱛᱮ ᱮᱢᱟ ᱯᱮᱭᱟ᱾ ᱟᱨ ᱟᱯᱮ ᱱᱟᱦᱟᱜ ᱯᱮ ᱢᱮᱱᱟ ᱵᱚᱱ, "ᱢᱟᱭᱟ, ᱪᱮᱫ ᱭᱟ, ᱪᱮᱫ ᱮᱢᱟᱫ ᱞᱮᱭᱟ?" ᱦᱮᱸ ᱪᱮ? ᱟᱡ ᱴᱷᱮᱱ ᱚᱱᱠᱟᱱᱟᱜ ᱪᱮᱫ ᱦᱚᱸ ᱰᱚᱠᱩᱢᱮᱱᱴᱥ ᱵᱟᱹᱱᱩᱜ ᱟᱱᱟ᱾ ᱪᱮᱫᱟᱜ ᱥᱮ ᱚᱠᱟ ᱥᱴᱮᱴ ᱨᱮᱦᱚᱸ ᱜᱚᱵᱷᱚᱨᱱᱚᱨ ᱱᱚᱣᱟ ᱮᱠᱥᱴᱮᱱᱥᱚᱱ ᱫᱚ ᱵᱟᱠᱚ ᱮᱢ ᱟᱠᱟᱫᱼᱟ᱾ ᱟᱞᱮ ᱞᱮ ᱵᱟᱲᱟᱭᱟ, ᱟᱞᱮ ᱫᱚᱞᱮ ᱧᱟᱢ ᱟᱠᱟᱫᱼᱟ᱾ ᱛᱚ ᱟᱫᱚ ᱟᱯᱮ ᱦᱚᱸ ᱱᱟᱦᱟᱜ ᱱᱚᱝᱠᱟ ᱜᱮ ᱵᱟᱨ ᱵᱟᱨ ᱱᱟᱦᱟᱜ ᱠᱩᱞᱤᱭᱮᱯᱮ ᱠᱟᱞᱮᱠᱴᱚᱨ ᱠᱚ ᱡᱮ ᱟᱢᱟᱜ ᱮᱠᱡᱤᱠᱤᱭᱩᱴᱤᱵᱷ ᱯᱟᱣᱟᱨ ᱜᱚᱵᱷᱚᱨᱱᱚᱨ ᱮ ᱮᱢ ᱟᱠᱟᱣᱟᱫ ᱢᱮᱭᱟ ᱪᱮ ᱵᱟᱝ? ᱡᱩᱫᱤ ᱟᱡ ᱯᱟᱣᱟᱨ ᱜᱮ ᱵᱟᱭ ᱮᱢ ᱟᱠᱟᱣᱟᱫᱮᱭᱟ, ᱤᱱᱟᱹ ᱠᱷᱟᱱ ᱞᱤᱜᱟᱞᱟᱭ ᱪᱮ ᱤᱞᱤᱜᱟᱞᱟᱭ? ᱪᱮᱫ ᱮ ᱞᱮᱠᱷᱟᱜᱼᱟ? ᱞᱤᱜᱟᱞ ᱨᱮ ᱪᱮ ᱤᱞᱤᱜᱟᱞ ᱨᱮ ᱞᱮᱠᱷᱟᱜᱼᱟ? ᱤᱞᱤᱜᱟᱞ ᱨᱮ᱾ ᱟᱫᱚ ᱤᱞᱤᱜᱟᱞ ᱦᱚᱲ ᱪᱮᱫ ᱞᱮᱠᱟᱨᱮ ᱱᱚᱰᱮ ᱵᱷᱳᱴ ᱮᱜᱼᱟ? ᱥᱟᱣᱟᱞ ᱱᱚᱣᱟ ᱦᱤᱡᱩᱜ ᱠᱟᱱᱟ, ᱤᱞᱤᱜᱟᱞ ᱦᱚᱲ ᱪᱮᱫ ᱞᱮᱠᱟᱨᱮ ᱵᱷᱳᱴ ᱮᱜᱼᱟ? ᱪᱮᱫᱟᱜ ᱥᱮ ᱟᱢ ᱚᱸᱰᱮᱢ ᱢᱮᱥᱟ ᱟᱠᱟᱱᱟ, ᱟᱢ ᱚᱱᱟᱢ ᱥᱣᱤᱠᱟᱨ ᱟᱠᱟᱫᱼᱟ᱾ ᱦᱮᱸ ᱪᱮ? ᱟᱫᱚ ᱚᱱᱮ ᱚᱱᱠᱟᱱᱟᱜ ᱥᱚᱢᱚᱥᱥᱟ ᱤᱫᱤ ᱠᱟᱛᱮ ᱟᱵᱚ ᱱᱚᱰᱮ ᱟᱵᱚ ᱠᱚ ᱮᱲᱮᱭᱮᱫ ᱵᱚᱱᱟ᱾ ᱟᱫᱚ ᱟᱵᱚ ᱥᱮᱨᱣᱟ ᱨᱮ ᱩᱱᱟᱹᱜ ᱫᱟᱲᱮ ᱢᱮᱱᱟᱜᱼᱟ᱾ ᱪᱮᱫᱟᱜ ᱱᱚᱣᱟ ᱠᱟᱛᱷᱟ ᱠᱚ ᱚᱞ ᱠᱮᱜᱼᱟ? ᱡᱮ ᱚᱱᱟ ᱞᱟᱹᱜᱤᱫ ᱱᱚᱣᱟ ᱥᱚᱝᱵᱤᱫᱷᱟᱱ ᱨᱮ ᱱᱚᱣᱟ ᱠᱟᱛᱷᱟ ᱠᱚ ᱚᱞ ᱟᱸᱜᱚᱪ ᱟᱠᱟᱫᱼᱟ ᱡᱮ ᱟᱹᱫᱤᱵᱟᱹᱥᱤ ᱜᱮ ᱱᱚᱣᱟ ᱵᱷᱟᱨᱚᱛ ᱫᱤᱥᱚᱢ ᱨᱮᱱ ᱫᱚ ᱢᱩᱞ ᱦᱚᱲ ᱠᱟᱱᱟ ᱠᱚ᱾ ᱤᱱᱟᱹᱠᱷᱟᱱ ᱢᱩᱞ ᱦᱚᱲ ᱫᱚ ᱢᱩᱞ ᱦᱚᱲ ᱞᱮᱠᱟ ᱛᱟᱦᱮᱱᱟᱭ ᱛᱚᱵᱮ ᱛᱚ, ᱦᱮᱸ ᱪᱮ? ᱟᱫᱚ ᱚᱱᱟᱛᱮ ᱟᱹᱞᱤᱧ ᱱᱚᱣᱟ ᱡᱚᱠᱷᱚᱱ ᱞᱤᱧ ᱯᱟᱲᱦᱟᱣ ᱧᱟᱢ ᱠᱮᱜᱼᱟ ᱡᱮ ᱱᱩᱭᱟᱜ ᱦᱚᱸᱛᱚ ᱱᱚᱣᱟ ᱯᱟᱣᱟᱨ ᱵᱟᱹᱱᱩᱜ ᱟᱱᱟ, ᱱᱩᱭᱟᱜ ᱛᱟᱭ ᱯᱟᱣᱟᱨ ᱵᱟᱹᱱᱩᱜ ᱟᱱᱟ, ᱤᱱᱟᱹᱠᱷᱟᱱ ᱡᱟᱦᱟᱸᱭ MLA ᱟᱨ MP ᱡᱟᱦᱟᱸᱭ ᱱᱩᱠᱤᱱ ᱥᱟᱨᱴᱤᱯᱷᱤᱠᱮᱴ ᱮ ᱮᱢᱟ ᱠᱤᱱ ᱠᱟᱱᱟᱭ, ᱠᱟᱞᱮᱠᱴᱚᱨ ᱜᱮᱛᱚ ᱮᱢᱟ ᱠᱚᱣᱟᱭ, ᱠᱟᱞᱮᱠᱴᱚᱨ ᱜᱮᱛᱚ ᱮᱢᱟ ᱠᱚ ᱠᱟᱱᱟᱭ᱾ ᱤᱱᱟᱹ ᱠᱟᱞᱮᱠᱴᱚᱨ ᱟᱡ ᱵᱤᱱᱟᱹ ᱯᱟᱣᱟᱨ ᱛᱮ ᱩᱱᱠᱤᱱ ᱮ ᱮᱢ ᱫᱟᱲᱮᱭᱟᱠᱤᱱ ᱠᱟᱱᱟ, ᱤᱱᱟᱹᱠᱷᱟᱱ ᱩᱱᱤ ᱦᱚᱲ ᱢᱟ ᱞᱤᱜᱟᱞ ᱵᱟᱝ ᱠᱟᱱᱟᱭ᱾ ᱩᱱ ᱡᱚᱠᱷᱚᱱ ᱟᱹᱞᱤᱧ ᱞᱤᱧ ᱢᱮᱱᱮᱜᱼᱟ ᱡᱮ ᱟᱨᱴᱤᱠᱮᱞ 13 ᱨᱮ ᱢᱮᱱᱮᱜᱼᱟᱭ, ᱟᱢᱟᱜ ᱥᱮᱨᱣᱟ ᱫᱚ ᱥᱚᱝᱵᱤᱫᱷᱟᱱ ᱠᱟᱱᱟ, ᱟᱢᱟᱜ ᱥᱮᱨᱣᱟ, ᱟᱢᱟᱜ ᱞᱟᱠᱪᱟᱨ, ᱟᱢᱟᱜ ᱡᱟᱦᱟᱸ ᱨᱟᱭᱨᱤᱛ ᱫᱚ ᱟᱹᱭᱤᱱ ᱠᱟᱱᱟ᱾ ᱤᱱᱟᱹᱠᱷᱟᱱ ᱡᱩᱫᱤ ᱟᱹᱭᱤᱱ ᱠᱟᱱᱟ ᱟᱨ ᱤᱧ ᱜᱮ ᱢᱮᱱᱮᱜᱼᱟ 12 ᱨᱮ ᱥᱚᱨᱠᱟᱨ ᱠᱟᱹᱱᱟᱹᱧ, ᱤᱱᱟᱹᱠᱷᱟᱱ ᱟᱥᱳᱠ ᱟᱥᱛᱟᱢ ᱪᱮᱫᱟᱜ ᱵᱟᱹᱧ ᱞᱟᱜᱟᱣᱟ? ᱛᱚ ᱟᱥᱳᱠ ᱟᱥᱛᱟᱢ 2006 ᱨᱮ ᱟᱹᱞᱤᱧ ᱞᱤᱧ ᱞᱟᱜᱟᱣ ᱦᱚᱪᱚ ᱠᱮᱫ ᱠᱚᱣᱟ, ᱟᱨ ᱛᱮᱦᱮᱧ ᱯᱩᱨᱟᱹ ᱵᱷᱟᱨᱚᱛ ᱨᱮ ᱟᱥᱳᱠ ᱟᱥᱛᱟᱢ ᱡᱮᱛᱮ ᱜᱨᱟᱢ ᱥᱚᱵᱷᱟ ᱠᱚ ᱞᱟᱜᱟᱣᱮᱜᱼᱟ᱾ ᱟᱯᱮ ᱯᱮ ᱞᱟᱜᱟᱣᱮᱜᱼᱟ? ᱟᱥᱳᱠ ᱟᱥᱛᱟᱢ ᱯᱮ ᱞᱟᱜᱟᱣᱮᱜᱼᱟ? ᱦᱮᱸ? ᱱᱤᱭᱟᱹ ᱫᱷᱟᱣ ᱯᱮ ᱞᱟᱜᱟᱣ ᱟᱠᱟᱫᱼᱟ? ᱟᱯᱮ ᱚᱠᱚᱭ ᱠᱚᱯᱮ ᱞᱟᱜᱟᱣᱮᱜᱼᱟ? ᱚᱠᱟ ᱟᱹᱛᱩ ᱜᱨᱟᱢ ᱥᱚᱵᱷᱟ ᱨᱮ? ᱦᱟᱱᱛᱮ ᱦᱚᱸᱭ ᱞᱟᱜᱟᱣᱮᱜᱼᱟ, ᱱᱤᱭᱟᱹ ᱠᱚᱨᱮ ᱠᱚ ᱞᱟᱜᱟᱣ ᱵᱟᱲᱟᱭᱮᱜᱼᱟ᱾ ᱚᱠᱟ ᱠᱚᱨᱮ ᱪᱚᱯᱮ ᱟᱸᱡᱚᱢ ᱪᱮᱫ ᱜᱚᱫ ᱟᱠᱟᱫᱼᱟ, ᱦᱮᱸ ᱪᱮ? ᱡᱟᱭᱦᱳᱠ, ᱪᱚᱞᱚ, ᱱᱟᱯᱟᱭ ᱠᱟᱛᱷᱟ᱾ ᱛᱚ ᱡᱟᱦᱟᱸ ᱛᱤᱱᱟᱹᱜ ᱡᱟᱭᱜᱟ ᱨᱮ ᱱᱚᱣᱟ ᱟᱥᱳᱠ ᱟᱥᱛᱟᱢ ᱠᱚ ᱞᱟᱜᱟᱣ ᱟᱠᱟᱫᱼᱟ, ᱟᱯᱮ ᱱᱤᱛᱚᱜ ᱦᱟᱹᱨᱤᱡ ᱠᱟᱞᱮᱠᱴᱚᱨ ᱡᱟᱦᱟᱱᱟᱜ ᱚᱱᱠᱟᱱᱟᱜ ᱵᱟᱫᱷᱟ ᱟᱠᱟᱫ ᱯᱮᱭᱟ? ᱪᱮᱫ ᱮ ᱢᱮᱱ ᱠᱮᱭᱟ? ᱪᱮᱫ ᱮ ᱢᱮᱱᱮᱜᱼᱟ? ᱦᱮᱸ? ᱵᱟᱛᱟᱣ ᱠᱮᱜᱼᱟ᱾ ᱵᱟᱛᱟᱣᱮᱜᱼᱟ᱾ ᱟᱫᱚ ᱤᱱᱟᱹ ᱠᱷᱟᱱ ᱟᱥᱳᱠ ᱟᱥᱛᱟᱢ ᱨᱮ ᱪᱮᱫ ᱢᱮᱱᱟᱜᱼᱟ? ᱟᱥᱳᱠ ᱟᱥᱛᱟᱢ ᱨᱮ ᱪᱮᱫ ᱢᱮᱱᱟᱜᱼᱟ? ᱦᱮᱸ? ᱪᱮᱫ? ᱪᱮᱫ ᱢᱮᱱᱟᱜᱼᱟ? ᱟᱞᱚᱯᱮ ᱞᱟᱡᱟᱜ ᱛᱟᱵᱚᱱᱟ, ᱥᱟᱱᱛᱟᱲ ᱠᱟᱱ ᱜᱮᱭᱟ᱾ ᱟᱨᱮ, ᱨᱚᱲ ᱪᱮᱫᱚᱜ ᱯᱮ ᱛᱟᱵᱚᱱ, ᱤᱧ ᱥᱟᱱᱛᱟᱲ ᱥᱟᱢᱟᱝ ᱨᱮ, ᱦᱮᱸ? ᱥᱚᱛᱭᱚᱢᱮᱵ ᱡᱚᱭᱚᱛᱮ᱾ ᱚᱥᱳᱠ ᱥᱛᱚᱢᱵᱷ ᱨᱮ ᱚᱱᱟ ᱚᱞ ᱟᱠᱟᱱᱟ᱾ ᱪᱤᱱᱦᱟᱹ ᱫᱚ ᱪᱮᱫ ᱠᱟᱱᱟ? ᱦᱮᱸ? ᱪᱮᱫ? ᱪᱮᱫ? ᱠᱩᱞ᱾ ᱠᱩᱞ, ᱠᱩᱞ, ᱠᱩᱞᱟ᱾ ᱚᱱᱟ ᱢᱟᱱᱮ ᱦᱩᱭᱩᱜ ᱠᱟᱱᱟ ᱨᱟᱡᱟ᱾ ᱠᱩᱞ ᱢᱟᱱᱮ ᱨᱟᱡᱟ, ᱵᱩᱨᱩ ᱨᱤᱱᱤᱡ ᱨᱟᱡᱟ, ᱫᱤᱥᱚᱢ ᱨᱤᱱᱤᱡ ᱨᱟᱡᱟ ᱫᱚ ᱤᱱᱟᱹ ᱠᱷᱟᱱ ᱚᱠᱚᱭ? ᱟᱵᱚ ᱜᱮᱥᱮ᱾ ᱨᱟᱡᱟ ᱢᱟᱱᱮ ᱢᱟᱹᱞᱤᱠ᱾ ᱟᱫᱚ ᱢᱟᱹᱞᱤᱠ ᱢᱟᱱᱮ ᱜᱮ ᱱᱚᱣᱟ ᱪᱤᱱᱦᱟᱹ ᱟᱵᱚᱣᱟᱜ᱾ ᱟᱫᱚ ᱟᱵᱚ ᱵᱟᱵᱚᱱ ᱞᱟᱜᱟᱣ ᱠᱷᱟᱱ ᱫᱚ ᱟᱡ ᱮ ᱞᱟᱜᱟᱣ ᱜᱮᱭᱟ᱾ ᱟᱫᱚ ᱟᱞᱮ ᱱᱤᱛᱚᱜ, ᱦᱚᱞᱟ ᱜᱮ ᱟᱹᱞᱤᱧ ᱪᱟᱹᱠᱩᱞᱤᱭᱟᱹ ᱚᱱᱟ ᱵᱟᱦᱨᱟᱜᱚᱲᱟ ᱞᱤᱧ ᱫᱟᱬᱟ, ᱚᱱᱛᱮ ᱨᱮ ᱱᱤᱛᱚᱜ ᱟᱞᱮ ᱚᱱᱟᱞᱮ ᱠᱟᱹᱢᱤᱭᱮᱫᱼᱟ ᱡᱮ ᱟᱵᱚᱣᱟᱜ ᱵᱮᱵᱚᱥᱛᱷᱟ, ᱟᱵᱚᱣᱟᱜ ᱥᱮᱨᱣᱟ, ᱱᱚᱣᱟ ᱵᱟᱧᱪᱟᱣ ᱞᱟᱹᱜᱤᱫ ᱛᱮ ᱟᱞᱮ ᱱᱤᱛᱚᱜ ᱰᱚᱠᱩᱢᱮᱱᱴᱮᱥᱚᱱ ᱠᱟᱹᱢᱤ ᱞᱮ ᱪᱟᱞᱟᱣᱮᱫᱼᱟ᱾ ᱥᱮᱱᱴᱨᱟᱞ ᱜᱚᱵᱷᱚᱨᱱᱢᱮᱱᱴ, ᱥᱴᱮᱴ ᱜᱚᱵᱷᱚᱨᱱᱢᱮᱱᱴᱟᱜ ᱯᱨᱚᱡᱮᱠᱴ ᱠᱟᱱᱟ, ᱛᱟᱠᱤ ᱦᱤᱡᱩᱜ ᱠᱟᱱ ᱫᱤᱱ ᱟᱵᱚ ᱟᱹᱫᱤᱵᱟᱹᱥᱤ ᱠᱮ ᱚᱠᱟ ᱡᱟᱭᱜᱟ ᱠᱷᱚᱱ ᱦᱚᱸ ᱟᱞᱚ ᱠᱚ ᱞᱟᱜᱟ ᱫᱟᱲᱮᱭᱟᱵᱚᱱ ᱢᱟ᱾ ᱱᱚᱣᱟ ᱰᱚᱠᱩᱢᱮᱱᱴᱥ ᱦᱩᱭ ᱞᱮᱱᱠᱷᱟᱱ ᱟᱵᱚᱣᱟᱜ ᱢᱤᱢᱤᱫᱴᱟᱝ ᱡᱤᱱᱤᱥ ᱠᱳᱰᱤᱯᱷᱟᱭᱤᱰᱚᱜᱼᱟ᱾ ᱠᱳᱰᱤᱯᱷᱟᱭᱤᱰ ᱢᱟᱱᱮ ᱪᱮᱫ? ᱯᱮᱴᱮᱱᱴᱚᱜᱼᱟ᱾ ᱯᱮᱴᱮᱱᱴ ᱪᱮᱫ ᱠᱚ ᱢᱮᱱᱟ? ᱢᱚᱱᱮ ᱠᱚᱨᱚ, ᱛᱮᱦᱮᱧ ᱥᱮᱨᱮᱧ ᱠᱚ, ᱠᱤᱥᱳᱨ ᱠᱩᱢᱟᱨᱟᱜ, ᱞᱚᱛᱟ ᱢᱚᱧᱜᱮᱥᱠᱚᱨᱟᱜ ᱥᱮᱨᱮᱧ ᱪᱟᱞᱟᱜ ᱠᱟᱱᱟ ᱪᱮ? ᱩᱱᱠᱤᱱ ᱵᱟᱹᱱᱩᱜ ᱠᱤᱱ ᱨᱮᱦᱚᱸ, ᱩᱱᱠᱤᱱᱟᱜ ᱥᱮᱨᱮᱧ ᱪᱟᱞᱟᱜ ᱠᱟᱱᱟ, ᱚᱱᱟ ᱨᱚᱭᱮᱞᱴᱤ ᱟᱠᱚᱨᱮᱱ ᱯᱚᱨᱤᱵᱟᱨ ᱠᱚ ᱧᱟᱢᱮᱫᱼᱟ᱾ ᱟᱫᱚ ᱟᱵᱚᱣᱟᱜ ᱚᱱᱠᱟᱱᱟᱜ ᱡᱤᱱᱤᱥ ᱟᱞᱮ ᱞᱮ ᱢᱮᱱᱮᱫᱼᱟ ᱯᱮᱴᱮᱱᱴᱚᱜ ᱢᱟ᱾ ᱡᱮᱢᱚᱱ ᱢᱩᱡ ᱟᱲᱟᱜ ᱩᱱᱟᱹᱜ ᱵᱷᱤᱴᱟᱢᱤᱱ ᱡᱤᱱᱤᱥ ᱠᱟᱱᱟ, ᱦᱮᱸ? ᱛᱚ ᱢᱩᱡ ᱟᱲᱟᱜ ᱵᱚᱱ ᱯᱮᱴᱮᱱᱴ ᱦᱚᱪᱚ ᱞᱮᱠᱷᱟᱱ ᱵᱟᱭ ᱜᱟᱱᱚᱜᱼᱟ? ᱟᱨᱮ, ᱦᱟᱺᱰᱤ ᱦᱚᱸ ᱡᱩᱫᱤ ᱯᱮ ᱞᱟᱹᱭᱟ, ᱱᱚᱣᱟ ᱦᱟᱺᱰᱤ ᱧᱩ ᱛᱮ ᱡᱚᱱᱰᱤᱥ ᱠᱚ ᱮᱢᱟᱱ ᱠᱚ ᱵᱮᱵᱮᱥᱟ, ᱢᱮᱰᱤᱥᱤᱱ ᱠᱟᱱᱟ ᱛᱚ᱾ ᱟᱨ ᱦᱟᱺᱰᱤ ᱛᱮ ᱱᱤᱥᱟᱹ ᱯᱮ ᱚᱞᱟ ᱛᱚ, ᱮᱸᱰᱮᱠᱷᱟᱱ ᱤᱱᱟᱹ ᱯᱮᱴᱮᱱᱴ ᱵᱟᱢ ᱧᱟᱢᱟ᱾ ᱦᱟᱺᱰᱤ ᱫᱚ ᱡᱚᱱᱰᱤᱥ ᱵᱮᱵᱮᱥᱟ᱾ ᱟᱫᱚ ᱰᱷᱮᱨ ᱩᱱᱟᱹᱜ ᱥᱚᱛᱚᱢ ᱧᱩᱭ ᱠᱷᱟᱱ ᱫᱚ ᱱᱤᱥᱟᱹᱜ ᱜᱮᱭᱟ᱾ ᱦᱮᱸ ᱪᱮ? ᱟᱹᱯᱷᱤᱢ ᱧᱩ ᱛᱮᱦᱚᱸ ᱱᱤᱥᱟᱹ, ᱟᱹᱯᱷᱤᱢ ᱛᱮ 70% ᱢᱮᱰᱤᱥᱤᱱ ᱠᱚ ᱵᱮᱱᱟᱣᱟ ᱟᱹᱯᱷᱤᱢ ᱛᱮ᱾ ᱟᱹᱯᱷᱤᱢ ᱪᱮᱫ ᱛᱮ ᱵᱮᱱᱟᱜ ᱠᱟᱱᱟ? ᱯᱚᱥᱛᱩ ᱛᱮ᱾ ᱟᱹᱯᱷᱤᱢ ᱯᱚᱥᱛᱩ ᱛᱮ ᱵᱮᱱᱟᱜ ᱠᱟᱱᱟ᱾ ᱟᱫᱚ ᱤᱱᱟᱹ ᱠᱷᱟᱱ ᱟᱵᱚ ᱫᱚ ᱵᱟᱠᱚ ᱞᱟᱹᱭ ᱟᱵᱚᱱᱟ, ᱟᱨ ᱚᱱᱠᱟ ᱠᱟᱛᱮᱫ ᱟᱵᱚ ᱠᱚ ᱮᱲᱮ ᱵᱚᱱᱟ᱾ ᱟᱫᱚ ᱟᱹᱞᱤᱧ ᱞᱤᱧ ᱢᱮᱱᱮᱫᱼᱟ, ᱚᱱᱟᱛᱮ ᱟᱵᱚ ᱜᱮᱵᱚᱱ ᱥᱚᱨᱠᱟᱨ ᱠᱟᱱᱟ᱾ ᱥᱚᱨᱠᱟᱨ ᱢᱟᱱᱮ ᱢᱟᱹᱞᱤᱠ, ᱢᱟᱹᱞᱤᱠ ᱢᱟᱱᱮ ᱜᱮ ᱛᱟᱹᱨᱩᱵ, ᱵᱩᱨᱩ ᱨᱤᱱᱤᱡ ᱛᱟᱹᱨᱩᱵ ᱞᱮᱠᱟ ᱟᱵᱚ ᱦᱚᱸ ᱫᱤᱥᱚᱢ ᱨᱮᱱ ᱢᱟᱹᱞᱤᱠ᱾ ᱟᱫᱚ ᱚᱱᱠᱟ ᱠᱟᱛᱮ ᱱᱩᱠᱤᱱ ᱠᱚᱨᱚᱧᱡᱤᱭᱟᱹ ᱨᱮ ᱱᱮᱵᱩ ᱵᱟᱹᱵᱩ ᱛᱤᱠᱤᱱ ᱚᱱᱛᱮ ᱦᱚᱸᱠᱤᱱ, ᱱᱩᱠᱤᱱ ᱠᱤᱱ ᱪᱟᱞᱟᱣ ᱮᱦᱚᱵ ᱟᱠᱟᱫᱼᱟ᱾ ᱢᱚᱭᱩᱨᱵᱷᱚᱸᱡᱽ ᱨᱮ ᱟᱯᱮ ᱠᱤᱪᱷᱩ ᱜᱟᱱ ᱯᱮ ᱦᱤᱢᱢᱚᱛ ᱟᱠᱟᱫᱼᱟ᱾ ᱱᱚᱣᱟ ᱞᱟᱦᱟᱛᱮ ᱯᱟᱹᱰᱩ ᱯᱟᱞᱮᱫ ᱱᱚᱣᱟ ᱪᱤᱱᱦᱟᱹ ᱞᱟᱜᱟᱣ ᱫᱚ ᱵᱟᱭ ᱞᱟᱹᱭ ᱟᱠᱟᱣᱟᱫ ᱯᱮᱭᱟ᱾ ᱯᱟᱹᱰᱩ ᱯᱮᱥᱟ ᱜᱨᱟᱢ ᱥᱚᱵᱷᱟᱭ ᱞᱟᱹᱭ ᱫᱚ ᱞᱟᱹᱭ ᱟᱠᱟᱫ, ᱚᱥᱳᱠ ᱥᱛᱚᱢᱵᱷ ᱞᱟᱜᱟᱣ᱾ ᱟᱹᱞᱤᱧ ᱫᱚ ᱯᱩᱨᱟᱹ ᱵᱷᱟᱨᱚᱛ ᱨᱮ ᱱᱚᱣᱟ ᱚᱥᱳᱠ ᱥᱛᱚᱢᱵᱷ ᱞᱤᱧ ᱞᱟᱜᱟᱣ ᱦᱚᱪᱚᱭᱮᱫ ᱠᱚᱣᱟ᱾ ᱱᱤᱛᱚᱜ ᱟᱞᱮ ᱡᱷᱟᱲᱠᱷᱚᱸᱰ ᱨᱮ ᱯᱟᱨᱜᱟᱱᱟ ᱠᱚᱦᱚᱸ ᱞᱟᱜᱟᱣ ᱠᱚ ᱮᱦᱚᱵ ᱠᱮᱜᱼᱟ᱾ ᱯᱟᱨᱚᱢᱯᱚᱨᱤᱠ ᱢᱟᱹᱡᱷᱤ ᱯᱟᱨᱜᱟᱱᱟ ᱵᱮᱵᱚᱥᱛᱷᱟ, ᱯᱟᱨᱚᱢᱯᱚᱨᱤᱠ ᱢᱟᱱᱮ ᱴᱨᱟᱰᱤᱥᱚᱱᱟᱞ, ᱡᱟᱦᱟᱸ ᱡᱩᱜᱽ ᱠᱷᱚᱱ ᱦᱮᱡ ᱤᱫᱤ ᱟᱠᱟᱱᱟᱞᱮ ᱟᱞᱮ ᱫᱚ᱾ ᱱᱤᱛᱚᱜ ᱨᱮᱱ ᱦᱚᱲ ᱫᱚᱞᱮ ᱵᱟᱝ ᱠᱟᱱᱟ, ᱛᱤᱱᱟᱹᱜ ᱡᱩᱜᱽ ᱨᱮᱱ ᱪᱚ᱾ ᱡᱟᱦᱟᱸ ᱛᱤᱥ ᱠᱷᱚᱱ ᱠᱮᱞᱮᱱᱰᱟᱨ ᱱᱤᱛᱚᱜ ᱧᱮᱞᱚᱜ ᱠᱟᱱᱟ ᱥᱮ, ᱚᱱᱟ ᱠᱮᱞᱮᱱᱰᱟᱨ ᱠᱷᱚᱱ 10,000 ᱥᱟᱞ ᱢᱟᱲᱟᱝ ᱨᱮᱱ ᱠᱟᱱᱟᱞᱮ, ᱢᱟᱱᱮ BC 10 ᱥᱟᱞ ᱢᱟᱲᱟᱝ᱾ ᱟᱵᱚ ᱫᱚ ᱟᱯᱷᱴᱟᱨ ᱰᱮᱛᱷ ᱣᱟᱞᱟ ᱠᱟᱱᱟ ᱛᱚᱵᱚᱱ᱾ BC ᱟᱵᱚ ᱫᱚ, ᱢᱟᱱᱮ ᱵᱤᱯᱷᱳᱨ ᱠᱨᱟᱭᱤᱥᱴ ᱢᱟᱲᱟᱝ ᱨᱮᱱ, 10,000 ᱢᱟᱲᱟᱝ ᱨᱮᱱ ᱠᱟᱱᱟ ᱵᱚᱱ, ᱚᱱᱟ ᱞᱟᱦᱟ ᱨᱮᱱ ᱠᱟᱱᱟ ᱵᱚᱱ᱾ ᱟᱵᱚᱣᱟᱜ ᱫᱚ ᱠᱳᱱᱳ ᱤᱛᱤᱦᱟᱥ ᱨᱮ ᱵᱟᱹᱱᱩᱜ ᱟᱱᱟ ᱛᱤᱱᱟᱹᱜ ᱥᱮᱫᱟᱭ ᱨᱮᱱ ᱦᱚᱲ ᱠᱟᱱᱟ ᱵᱚᱱ᱾ ᱞᱮᱠᱤᱱ ᱛᱮᱦᱮᱧ ᱦᱟᱹᱨᱤᱡ ᱟᱵᱚᱣᱟᱜ ᱤᱛᱤᱦᱟᱥ ᱨᱮ ᱞᱟᱭ ᱞᱟᱠᱪᱟᱨ, ᱮᱱᱮᱡ ᱥᱮᱨᱮᱧ, ᱡᱟᱦᱟᱸ ᱜᱮ ᱢᱮᱱᱟᱜᱼᱟ ᱥᱮᱨᱣᱟ ᱛᱟᱵᱚᱱ, ᱞᱟᱹᱭ ᱨᱚᱲ ᱥᱮᱨᱮᱧ ᱨᱮᱜᱮ ᱛᱟᱵᱚᱱ ᱢᱮᱱᱟᱜᱼᱟ ᱛᱚ᱾ ᱤᱱᱟᱹᱠᱷᱟᱱ ᱱᱚᱣᱟ ᱡᱤᱱᱤᱥ ᱡᱩᱫᱤ ᱵᱟᱭ ᱠᱳᱰᱤᱯᱷᱟᱭᱤᱰᱚᱜᱼᱟ, ᱤᱱᱟᱹᱠᱷᱟᱱ ᱦᱤᱡᱩᱜ ᱠᱟᱱ ᱯᱤᱲᱦᱤ ᱦᱤᱲᱤᱧᱟᱭ ᱪᱮ ᱵᱟᱝ? ᱟᱫᱚ ᱟᱞᱮ ᱚᱱᱟ ᱠᱳᱰᱤᱯᱷᱟᱭᱤᱰ ᱠᱟᱹᱢᱤ ᱨᱮᱞᱮ ᱪᱷᱩᱴᱟᱹᱣ ᱟᱠᱟᱱᱟ ᱛᱮᱦᱮᱧ᱾ ᱯᱩᱨᱟᱹ ᱟᱞᱮ ᱡᱷᱟᱲᱠᱷᱚᱸᱰ ᱨᱮᱱᱟᱜ ᱯᱨᱚᱛᱷᱚᱢ ᱠᱟᱹᱢᱤ ᱠᱚ ᱮᱢ ᱟᱠᱟᱣᱟᱫ ᱞᱮᱭᱟ, ᱟᱞᱮ ᱦᱚᱛᱮ ᱛᱮ ᱱᱚᱣᱟ ᱞᱮ ᱠᱟᱹᱢᱤᱭᱮᱫᱼᱟ᱾ ᱱᱚᱣᱟ ᱠᱳᱰᱤᱯᱷᱟᱭᱤᱰ ᱞᱮᱱᱠᱷᱟᱱ ᱯᱩᱨᱟᱹ ᱫᱤᱥᱚᱢ ᱨᱮᱱ ᱦᱚᱲ ᱠᱚ ᱨᱤᱥᱟᱨᱪᱟ ᱡᱮ ᱟᱹᱫᱤᱢ ᱠᱚᱣᱟᱜ ᱫᱚ ᱚᱠᱟ ᱠᱷᱚᱱ ᱱᱩᱠᱩᱣᱟᱜ ᱫᱚ ᱩᱛᱯᱚᱛᱛᱤ ᱦᱩᱭ ᱟᱠᱟᱱᱟ, ᱡᱚᱱᱢᱚ ᱚᱠᱟ ᱠᱷᱚᱱ ᱦᱩᱭ ᱞᱮᱱᱟ᱾ ᱚᱱᱟ ᱥᱮᱨᱮᱧ ᱨᱮ ᱢᱮᱱᱟᱜᱼᱟ᱾ ᱵᱟᱦᱟ ᱥᱮᱨᱮᱧ ᱯᱮ ᱥᱮᱨᱮᱧ ᱵᱟᱲᱟ ᱟᱸᱡᱚᱢ ᱟᱠᱟᱫ ᱛᱚ? ᱵᱟᱦᱟ ᱥᱮᱨᱮᱧ ᱨᱮ ᱫᱷᱮᱭᱟᱱ ᱛᱮᱯᱮ ᱟᱸᱡᱚᱢᱟ ᱪᱮ, ᱜᱚᱴᱟ ᱧᱤᱫᱟᱹ ᱥᱮᱨᱮᱧ ᱨᱮᱦᱚᱸ ᱵᱟᱭ ᱪᱟᱵᱟ, ᱩᱱᱟᱹᱜ ᱵᱟᱦᱟ ᱥᱮᱨᱮᱧ ᱢᱮᱱᱟᱜᱼᱟ᱾ ᱟᱹᱫᱤᱵᱟᱹᱥᱤᱭᱟᱜ ᱤᱛᱤᱦᱟᱥ ᱵᱚᱦᱩᱛ ᱢᱟᱨᱟᱝ᱾ ᱚᱞ ᱛᱮ ᱟᱢ ᱢᱮᱱᱟ ᱠᱚ ᱠᱟᱜᱚᱡᱽ ᱪᱟᱵᱟᱜᱼᱟ, ᱟᱨ ᱫᱚᱨᱭᱟ ᱨᱮᱱᱟᱜ ᱫᱟᱜ ᱦᱚᱸ ᱪᱟᱵᱟᱜᱼᱟ ᱡᱩᱫᱤ ᱥᱤᱦᱟᱹᱭᱮᱢ ᱵᱮᱱᱟᱣ ᱠᱷᱟᱱ, ᱮᱱ ᱨᱮᱦᱚᱸ ᱟᱢ ᱵᱟᱢ ᱚᱞ ᱪᱟᱵᱟ ᱫᱟᱲᱮᱭᱟᱜᱼᱟ᱾ ᱚᱱᱠᱟᱱ ᱤᱛᱤᱦᱟᱥ ᱠᱟᱱᱟ ᱟᱵᱚᱣᱟᱜ ᱫᱚ᱾ ᱮᱦᱚᱵ ᱨᱮᱱ ᱦᱚᱲ ᱠᱟᱱᱟ ᱛᱚᱵᱚᱱ, ᱚᱠᱚᱭᱮ ᱚᱞᱟ? ᱤᱱᱟᱹ ᱚᱱᱟᱛᱮ ᱟᱞᱮ ᱞᱮ ᱪᱷᱩᱴᱟᱹᱣ ᱟᱠᱟᱱᱟ ᱡᱮ ᱱᱚᱝᱠᱟᱱᱟᱜ ᱠᱟᱹᱢᱤ ᱱᱚᱣᱟ ᱞᱮ ᱥᱟᱹᱛ ᱞᱮᱠᱷᱟᱱ ᱦᱤᱡᱩᱜ ᱠᱟᱱ ᱯᱤᱲᱦᱤ ᱠᱚᱢ ᱥᱮ ᱠᱚᱢ ᱢᱮᱱᱟ ᱠᱚ, "ᱵᱟᱝᱟ, ᱤᱧ ᱵᱟᱵᱟ ᱦᱚᱸ ᱱᱚᱣᱟ ᱠᱟᱹᱢᱤ ᱨᱮ ᱛᱟᱦᱮᱸ ᱠᱟᱱᱟᱭ ᱢᱮᱥᱟ, ᱱᱚᱜᱼᱚᱭ ᱠᱚ ᱚᱞ ᱟᱠᱟᱫᱼᱟ, ᱱᱚᱣᱟ ᱥᱚᱢᱯᱚᱛᱛᱤ ᱠᱚ ᱵᱟᱹᱜᱤ ᱟᱠᱟᱫᱼᱟ᱾" ᱵᱟᱝᱟ? ᱟᱫᱚ ᱟᱵᱚ ᱛᱮᱦᱮᱧ ᱚᱠᱚᱭ ᱱᱚᱝᱠᱟᱱᱟᱜ ᱠᱚ ᱩᱭᱦᱟᱹᱨᱮᱜᱼᱟ? ᱛᱤᱱᱟᱹᱜ ᱦᱚᱲ ᱥᱚᱢᱟᱡᱽ ᱟᱵᱚ ᱫᱚ ᱛᱮᱦᱮᱧ ᱯᱨᱚᱛᱷᱚᱢ ᱱᱟᱦᱟᱜ ᱟᱯᱮ ᱱᱚᱝᱠᱟᱱ ᱩᱲᱤᱥᱥᱟ ᱨᱮ, ᱚᱱᱠᱟ ᱫᱚ ᱵᱟᱞᱮᱥᱚᱨ ᱮᱨᱤᱭᱟ ᱠᱚᱨᱮ ᱞᱤᱧ ᱯᱨᱳᱜᱨᱟᱢ ᱟᱠᱟᱫ ᱜᱮᱭᱟ᱾ ᱯᱷᱟᱥᱴ ᱴᱟᱭᱤᱢ ᱱᱚᱣᱟ ᱫᱚ ᱢᱚᱭᱩᱨᱵᱷᱚᱸᱡᱽ ᱨᱮᱱᱟᱜ, ᱱᱚᱣᱟ ᱨᱟᱭᱨᱚᱝᱯᱩᱨ ᱨᱮ ᱟᱹᱰᱤ ᱫᱤᱱ ᱠᱷᱚᱱ ᱛᱟᱦᱮᱸ ᱠᱟᱱᱟ ᱤᱪᱪᱷᱟ᱾ ᱚᱱᱠᱟ ᱫᱚ ᱱᱚᱣᱟ ᱤᱭᱟᱹ ᱨᱮ ᱦᱩᱭᱟ, ᱟᱹᱞᱤᱧ ᱠᱚ ᱦᱚᱦᱚᱣᱟᱫ ᱞᱤᱧ ᱜᱮ ᱛᱟᱦᱮᱱᱚᱜ, ᱱᱚᱣᱟ ᱟᱥᱮᱠᱟ ᱨᱮ᱾ ᱞᱮᱠᱤᱱ ᱟᱥᱮᱠᱟ ᱨᱮᱫᱚ ᱱᱚᱣᱟ ᱥᱟᱵᱡᱮᱠᱴ ᱠᱚᱫᱚ ᱩᱱᱟᱹᱜ ᱵᱟᱹᱞᱤᱧ ᱨᱚᱲ ᱫᱟᱲᱮᱭᱟᱜᱼᱟ, ᱪᱮᱫᱟᱜ ᱥᱮ ᱟᱥᱮᱠᱟ ᱢᱟ ᱥᱤᱠᱷᱱᱟᱹᱛ ᱢᱤᱫᱴᱤᱡ, ᱚᱱᱟ ᱫᱚ ᱥᱚᱝᱜᱚᱴᱷᱚᱱ ᱠᱟᱱᱟ ᱛᱚ, ᱥᱤᱪᱪᱷᱟ ᱨᱮᱱᱟᱜ, ᱞᱟᱠᱪᱟᱨ ᱨᱮᱱᱟᱜ, ᱚᱠᱟ ᱦᱚᱸ ᱵᱟᱠᱚ ᱨᱚᱲ ᱦᱚᱪᱚᱣᱟᱜᱼᱟ ᱵᱮᱥ ᱴᱷᱤᱠ᱾ ᱵᱟᱹᱞᱤᱧ ᱨᱚᱲ ᱫᱟᱲᱮᱭᱟᱜᱼᱟ᱾ ᱟᱫᱚ ᱟᱹᱞᱤᱧᱟᱜ ᱢᱮᱱ ᱡᱮ ᱟᱵᱚ ᱴᱷᱮᱱ ᱡᱟᱦᱟᱸ ᱛᱤᱱᱟᱹᱜ ᱡᱤᱱᱤᱥ ᱢᱮᱱᱟᱜᱼᱟ, ᱫᱩᱱᱤᱭᱟᱹ ᱨᱮᱱ ᱦᱚᱲ ᱚᱱᱟᱛᱮ ᱟᱠᱚ ᱠᱚ ᱞᱟᱦᱟ ᱫᱟᱲᱮᱭᱟᱜᱼᱟ ᱟᱨ ᱟᱵᱚ ᱚᱱᱟ ᱛᱮᱵᱚᱱ ᱠᱤᱥᱟᱹᱬ ᱫᱟᱲᱮᱭᱟᱜᱼᱟ᱾ ᱟᱵᱚᱣᱟᱜ ᱥᱟᱢᱟᱱ ᱡᱟᱦᱟᱸ ᱛᱤᱱᱟᱹᱜ ᱢᱮᱱᱟᱜᱼᱟ, ᱱᱚᱣᱟ ᱠᱚ ᱟᱵᱚ ᱵᱚᱱ ᱠᱳᱰᱤᱯᱷᱟᱭᱰᱟ, ᱱᱚᱣᱟ ᱠᱚᱵᱚᱱ ᱠᱳᱰᱤᱯᱷᱟᱭᱰᱟ, ᱯᱮᱴᱮᱱᱴ ᱟᱵᱚᱱ᱾ ᱢᱟᱴᱷᱟ ᱟᱲᱟᱜ, ᱠᱤᱫᱩ ᱟᱲᱟᱜ, ᱢᱩᱱᱜᱟᱹ ᱟᱲᱟᱜ, ᱟᱞᱮ ᱢᱩᱱᱜᱟᱹ ᱟᱲᱟᱜ ᱨᱮᱱᱟᱜ ᱯᱮᱴᱮᱱᱴ ᱦᱚᱪᱚ ᱠᱟᱜᱼᱟ ᱟᱞᱮ ᱴᱷᱮᱱ᱾ ᱢᱩᱱᱜᱟᱹ ᱟᱲᱟᱜ ᱵᱤᱫᱮᱥᱮ ᱵᱷᱮᱡᱟᱭᱮᱫᱼᱟ ᱯᱟᱣᱰᱟᱨ ᱵᱮᱱᱟᱣ ᱠᱟᱛᱮ᱾ ᱥᱩᱴᱤ ᱵᱚᱱ ᱯᱮᱴᱮᱱᱴ ᱫᱟᱲᱮᱭᱟᱜᱼᱟ᱾ ᱥᱩᱴᱤ ᱡᱚᱢ ᱞᱮᱠᱷᱟᱱ ᱞᱟᱡ ᱪᱮᱫ ᱯᱷᱟᱭᱫᱟ ᱢᱮᱱᱟᱜᱼᱟ, ᱦᱚᱲᱢᱚ ᱨᱮ ᱪᱮᱫ ᱯᱷᱟᱭᱫᱟ ᱢᱮᱱᱟᱜᱼᱟ, ᱛᱤᱱᱟᱹᱜ ᱵᱷᱤᱴᱟᱢᱤᱱᱥ ᱢᱮᱱᱟᱜᱼᱟ, ᱛᱤᱱᱟᱹᱜ ᱢᱤᱱᱟᱨᱮᱞᱥ ᱢᱮᱱᱟᱜᱼᱟ, ᱛᱤᱱᱟᱹᱜ ᱠᱮᱞᱥᱤᱭᱟᱢ ᱢᱮᱱᱟᱜᱼᱟ᱾ ᱟᱵᱚ ᱡᱤᱞ ᱠᱷᱚᱱ ᱦᱚᱸ ᱡᱟᱹᱥᱛᱤ ᱱᱚᱣᱟ ᱨᱮ ᱠᱮᱞᱥᱤᱭᱟᱢ ᱢᱮᱱᱟᱜᱼᱟ, ᱵᱷᱤᱴᱟᱢᱤᱱᱥ, ᱯᱨᱳᱴᱤᱱ ᱢᱮᱱᱟᱜᱼᱟ ᱥᱩᱴᱤ ᱨᱮ᱾ ᱞᱮᱠᱤᱱ ᱚᱠᱚᱭ ᱞᱟᱹᱭ ᱟᱵᱚᱱᱟ? ᱟᱫᱚ ᱱᱤᱛᱚᱜ ᱱᱚᱣᱟ ᱢᱟᱨᱠᱮᱴᱮᱜᱼᱟ ᱠᱚ, ᱟᱞᱮ ᱴᱷᱮᱱᱤᱡ ᱚᱸᱰᱮ ᱢᱮᱱᱟᱭᱟ ᱢᱤᱫᱴᱤᱡ ᱠᱷᱮᱞᱟᱨᱟᱢ ᱢᱩᱨᱢᱩ ᱧᱩᱛᱩᱢ ᱟᱭᱟᱜ, ᱵᱷᱟᱴᱮᱱ ᱨᱤᱱᱤᱡ ᱠᱟᱱᱟᱭ᱾ ᱱᱩᱭ ᱯᱩᱨᱟᱹ ᱫᱩᱵᱟᱭ ᱵᱷᱮᱡᱟᱭᱮᱜᱼᱟ, ᱥᱟᱣᱫᱤ ᱠᱳᱨᱤᱭᱟ, ᱥᱟᱣᱫᱤ ᱟᱨᱚᱵ ᱮ ᱵᱷᱮᱡᱟᱭᱮᱜᱼᱟ, ᱚᱥᱴᱨᱮᱞᱤᱭᱟ ᱵᱷᱮᱡᱟᱭᱟ ᱠᱚᱱᱴᱮᱱᱟᱨ ᱛᱮ᱾ ᱚᱱᱟ ᱫᱚ ᱪᱮᱫ? ᱮᱠᱮᱱ ᱚᱨᱜᱟᱱᱤᱠ ᱪᱟᱥᱟ᱾ ᱟᱡᱟᱜ ᱵᱤᱞᱟᱹᱛᱤ ᱡᱮᱛᱮ ᱠᱷᱚᱱ ᱢᱟᱲᱟᱝ ᱨᱮ ᱵᱚᱢᱵᱮ ᱨᱮ ᱛᱟᱭ ᱚᱪᱚᱜᱚᱜᱼᱟ ᱟᱡᱟᱜ ᱠᱚᱱᱴᱮᱱᱟᱨ, ᱟᱨ ᱡᱮᱛᱮ ᱠᱷᱚᱱ ᱫᱟᱢ ᱛᱮ ᱟᱹᱠᱷᱨᱤᱧᱟ᱾ ᱠᱚᱨᱱᱟᱴᱚᱠ, ᱠᱮᱨᱚᱞ ᱨᱮ ᱵᱷᱮᱡᱟᱭᱟ᱾ ᱛᱚ ᱟᱯᱮ ᱱᱚᱜᱼᱚᱭ ᱡᱮ ᱠᱩᱲᱤ ᱦᱚᱯᱚᱱ SHG group ᱢᱮᱱᱟᱜ ᱯᱮᱭᱟ, ᱟᱯᱮ ᱚᱱᱟ ᱯᱩᱭᱥᱟᱹ ᱟᱯᱮ ᱜᱮ ᱢᱤᱫᱴᱤᱡ ᱵᱷᱮᱜᱟᱨ ᱟᱯᱮ ᱴᱤᱢ ᱵᱮᱱᱟᱣ ᱯᱮ᱾ ᱩᱱᱠᱩ ᱚᱱᱟ ᱪᱮᱛᱟᱱ ᱨᱮ ᱚᱠᱚᱭ ᱢᱮᱱᱟᱭᱟ, ᱟᱯᱮ ᱢᱟᱥᱮ ᱢᱩᱠᱷᱤᱭᱟᱹ ᱯᱮ ᱞᱟᱹᱭ ᱫᱟᱲᱮᱭᱟᱜ ᱠᱷᱟᱱ ᱧᱩᱛᱩᱢ, ᱚᱠᱚᱭ ᱠᱚᱯᱮ ᱵᱟᱲᱟᱭᱟ? ᱚᱠᱚᱭ ᱢᱮᱱᱟᱭᱟ? ᱵᱟᱯᱮ ᱵᱟᱲᱟᱭᱟ᱾ ᱛᱚ ᱤᱱᱟᱹ ᱠᱷᱟᱱ ᱟᱯᱮ ᱯᱩᱭᱥᱟᱹ ᱚᱠᱚᱭ ᱯᱮ ᱮᱢᱟᱭ ᱠᱟᱱᱟ, ᱚᱱᱟ ᱦᱚᱸ ᱵᱟᱯᱮ ᱵᱟᱲᱟᱭᱟ᱾ ᱤᱱᱟᱹ ᱠᱷᱟᱱ ᱤᱧ ᱫᱩᱧ ᱢᱮᱱᱟ, ᱵᱟᱝ ᱵᱟᱲᱟᱭᱟᱢ, ᱚᱱᱟ ᱨᱮ ᱪᱮᱫᱟᱜ ᱮᱢ ᱮᱢ ᱠᱟᱱᱟ? ᱚᱱᱟ ᱯᱩᱭᱥᱟᱹ ᱛᱮ ᱦᱟᱱᱮ ᱨᱩᱢᱴᱟᱹᱭ ᱯᱩᱭᱥᱟᱹ ᱞᱳᱱ ᱮ ᱦᱟᱛᱟᱣᱮᱜᱼᱟ᱾ ᱤᱧ ᱞᱳᱱ ᱨᱮᱱᱟᱜ ᱯᱨᱚᱥᱮᱥ ᱤᱧ ᱞᱟᱹᱭ ᱟᱯᱮᱭᱟ᱾ ᱢᱟᱱᱮ ᱟᱢ ᱡᱮᱱᱟᱨᱮᱞ ᱥᱮᱫ ᱦᱚᱸᱧ ᱪᱟᱞᱟᱜ ᱠᱟᱱᱟ, ᱥᱚᱝᱵᱤᱫᱷᱟᱱ ᱥᱮᱫ ᱦᱚᱸᱧ ᱪᱟᱞᱟᱜ ᱠᱟᱱᱟ, ᱦᱮᱸ ᱪᱮ? ᱥᱚᱝᱵᱤᱫᱷᱟᱱ ᱨᱮᱱᱟᱜ ᱢᱤᱫᱴᱤᱡ ᱜᱟᱱ ᱞᱟᱭᱤᱱ ᱤᱧ ᱞᱟᱹᱭᱮᱫ ᱠᱷᱟᱱ ᱫᱚ, ᱱᱟᱛᱮ ᱥᱚᱢᱟᱡᱽ ᱨᱮᱱᱟᱜ ᱤᱧ ᱞᱟᱹᱭ ᱟᱯᱮ ᱠᱟᱱᱟ᱾ ᱟᱫᱚ ᱟᱯᱮᱭᱟᱜ ᱡᱟᱦᱟᱸ ᱱᱚᱜᱼᱚᱭ ᱡᱮ ᱯᱩᱭᱥᱟᱹ 120 ᱠᱟᱨᱳᱲ ᱴᱟᱠᱟ ᱦᱩᱭᱩᱜ ᱠᱟᱱᱟ ᱢᱟᱥᱚᱠᱩ, ᱵᱚᱪᱷᱚᱨ ᱨᱮ 1400 ᱠᱟᱨᱳᱲ ᱠᱷᱚᱱ ᱰᱷᱮᱨ, 1400 ᱠᱟᱨᱳᱲ ᱨᱮᱱᱟᱜ ᱵᱮᱝᱠ ᱨᱮᱱᱟᱜ ᱱᱤᱭᱚᱢ ᱢᱮᱱᱟᱜᱼᱟ, ᱵᱮᱝᱠ ᱣᱟᱞᱟ ᱵᱟᱠᱚ ᱞᱟᱹᱭᱟ ᱱᱚᱣᱟ ᱫᱚ᱾ ᱡᱟᱦᱟᱸᱭ ᱚᱠᱚᱭ ᱠᱚ ᱵᱮᱝᱠ ᱥᱟᱨᱵᱷᱤᱥ ᱠᱚ ᱢᱮᱱᱟᱜ ᱯᱮᱭᱟ ᱪᱮ ᱵᱟᱝ? ᱚᱠᱚᱭ? ᱟᱹᱵᱤᱱ? ᱟᱹᱵᱤᱱ ᱦᱚᱸ ᱯᱟᱞᱮ ᱵᱟᱹᱵᱤᱱ ᱞᱟᱹᱭ ᱟᱠᱟᱫ ᱠᱚᱣᱟ, ᱵᱟᱲᱟᱭᱟᱵᱤᱱ ᱱᱚᱣᱟ, ᱡᱮ ᱡᱩᱫᱤ ᱢᱤᱫᱴᱤᱡ ᱦᱚᱲ ᱞᱳᱱ ᱦᱟᱛᱟᱣ ᱞᱟᱹᱜᱤᱫ ᱪᱮᱫ ᱯᱨᱚᱥᱤᱰᱤᱭᱳᱨ ᱢᱮᱱᱟᱜᱼᱟ? ᱥᱚᱨᱚᱲ ᱛᱟᱦᱮᱸᱭᱟ᱾ ᱱᱤᱛᱚᱜ ᱫᱤᱠᱩ ᱯᱩᱥᱤ ᱠᱚ ᱮᱲᱮ ᱠᱟᱱᱛᱮ ᱥᱤᱥᱴᱮᱢ ᱠᱨᱤᱴᱤᱠᱟᱞ ᱮᱱᱟ᱾ ᱡᱟᱦᱟᱸ ᱪᱮ ᱟᱹᱵᱤᱱ ᱨᱮᱥᱤᱰᱮᱱᱥᱤᱭᱟᱞ ᱠᱟᱱᱟᱵᱤᱱ ᱢᱮᱱᱛᱮ ᱢᱤᱫᱴᱟᱝ ᱯᱨᱚᱢᱟᱬ, ᱟᱫᱷᱟᱨ ᱢᱤᱫᱴᱟᱝ ᱯᱨᱚᱢᱟᱬ, ᱢᱮᱱ ᱫᱚ ᱱᱚᱜᱼᱚᱭ ᱱᱚᱣᱟ ᱜᱮ᱾ ᱯᱟᱪᱷᱮ ᱡᱟᱦᱟᱸ ᱠᱚᱨᱮ ᱵᱤᱱ ᱞᱳᱱ ᱟᱠᱟᱫᱼᱟ, ᱚᱱᱟᱛᱮ ᱢᱤᱫᱴᱟᱝ ᱱᱳᱴ ᱦᱩᱭᱩᱜᱼᱟ᱾ ᱪᱚᱞᱚ ᱴᱷᱤᱠ, ᱟᱹᱰᱤ ᱥᱚᱨᱚᱞ ᱠᱤᱱ ᱞᱟᱹᱭ ᱠᱮᱜᱼᱟ᱾ ᱞᱮᱠᱤᱱ ᱵᱮᱝᱠ ᱨᱮ ᱟᱢ ᱪᱟᱞᱟᱜ ᱢᱮ, ᱪᱷᱟᱹᱛᱤᱠ ᱢᱮᱱᱮᱡᱟᱨ ᱡᱩᱫᱤ ᱴᱷᱮᱱ ᱛᱟᱦᱮᱱᱟ, ᱩᱱᱤ ᱫᱩᱱᱤᱭᱟᱹ ᱵᱷᱳᱨ ᱨᱮᱱᱟᱜ ᱯᱷᱟᱱᱰᱟᱭ ᱞᱟᱹᱭ ᱟᱢᱟ, ᱟᱨ ᱟᱢ ᱚᱱᱟ ᱛᱟᱭᱱᱚᱢ ᱵᱮᱝᱠ ᱠᱷᱚᱱᱮᱢ ᱨᱩᱣᱟᱹᱲ ᱦᱤᱡᱩᱜᱼᱟ᱾ ᱟᱫᱚ ᱟᱹᱞᱤᱧ ᱚᱱᱟ ᱤᱭᱩᱱᱤᱵᱷᱟᱨᱥᱤᱴᱤ ᱨᱮᱞᱤᱧ ᱛᱟᱦᱮᱸ ᱠᱟᱱᱟ ᱫᱷᱟᱱᱵᱟᱫᱽ ᱨᱮ᱾ ᱟᱹᱰᱤᱜᱟᱱ ᱤᱭᱩᱱᱤᱵᱷᱟᱨᱥᱤᱴᱤ ᱠᱚ ᱟᱥᱮᱱ ᱞᱮᱫ ᱞᱤᱧᱟ, ᱦᱮᱸ, ᱯᱮ ᱥᱮᱨᱢᱟ ᱨᱮ ᱛᱩᱨᱩᱭ ᱜᱚᱴᱮᱡ, ᱢᱚᱫᱽᱫᱷᱚ ᱯᱨᱚᱫᱮᱥ ᱨᱮ ᱯᱮᱭᱟ ᱟᱨ ᱡᱷᱟᱲᱠᱷᱚᱸᱰ ᱨᱮᱱᱟᱜ ᱨᱮ ᱯᱮᱭᱟ ᱡᱤᱦᱚᱞ ᱱᱟᱦᱟᱜ᱾ ᱟᱫᱚ ᱚᱸᱰᱮ ᱢᱤᱫᱴᱤᱡ ᱢᱟᱨᱣᱟᱲᱤ ᱠᱚᱲᱟ ᱯᱷᱟᱸᱥᱤ ᱥᱟᱡᱟ ᱛᱟᱭ ᱦᱩᱭᱮᱱᱟ᱾ ᱟᱫᱚ ᱩᱱᱤ ᱞᱮ ᱠᱩᱞᱤᱭᱮ ᱠᱟᱱᱟ ᱩᱱ ᱡᱚᱠᱷᱚᱱ, ᱚᱱᱟ ᱞᱤᱧ ᱠᱩᱞᱤ ᱠᱮᱫᱮᱭᱟ, ᱟᱹᱞᱤᱧ ᱥᱩᱨ ᱠᱚ ᱟᱹᱜᱩ ᱞᱮᱫᱮᱭᱟ, ᱟᱹᱞᱤᱧ ᱢᱟᱨᱟᱝ ᱨᱩᱢ ᱨᱮᱞᱤᱧ ᱛᱟᱦᱮᱸ ᱞᱮᱱᱟ ᱮᱠᱞᱟ ᱜᱮ᱾ ᱟᱞᱮ ᱫᱚ ᱵᱷᱮᱜᱟᱨ ᱤᱭᱟᱹ ᱛᱚ, ᱤᱱᱟᱹᱠᱷᱟᱱ ᱱᱚᱜᱼᱚ ᱱᱩᱱ ᱢᱟᱨᱟᱝ ᱨᱩᱢ ᱛᱟᱦᱮᱸ ᱠᱟᱱᱟ ᱮᱠᱞᱟ ᱜᱮ᱾ ᱟᱫᱚ ᱮᱠᱞᱟ ᱜᱮ ᱱᱩᱱ ᱢᱟᱨᱟᱝ ᱨᱩᱢ ᱛᱟᱦᱮᱱᱟ, ᱤᱱᱟᱹᱠᱷᱟᱱ ᱯᱮ ᱥᱮᱨᱢᱟ ᱛᱟᱦᱮᱱ ᱫᱚ ᱦᱚᱲᱢᱚ ᱵᱟᱭ ᱠᱷᱟᱨᱟᱯᱚᱜᱼᱟ? ᱟᱫᱚ ᱟᱹᱞᱤᱧ ᱚᱸᱰᱮ ᱜᱮᱞᱤᱧ ᱫᱟᱹᱲ ᱛᱟᱦᱮᱱᱚᱜ, ᱚᱸᱰᱮ ᱵᱷᱤᱛᱨᱤ ᱨᱮᱜᱮᱞᱤᱧ ᱫᱟᱹᱲᱟ, ᱡᱳᱜᱟᱭᱟᱞᱤᱧ, ᱮᱠᱥᱟᱨᱥᱟᱭᱤᱡᱽ ᱟᱹᱞᱤᱧ, ᱚᱱᱠᱟᱛᱮ ᱯᱷᱤᱴ ᱛᱟᱦᱮᱸ ᱦᱩᱭᱩᱜᱼᱟ ᱛᱚ᱾ ᱟᱨ ᱯᱷᱤᱴ ᱵᱟᱢ ᱛᱟᱦᱮᱸ ᱠᱟᱱ ᱠᱷᱟᱱ ᱵᱮᱢᱟᱨᱚᱜᱼᱟ᱾ ᱟᱫᱚ ᱤᱱᱟᱹ ᱠᱷᱟᱱ ᱚᱱᱠᱟᱛᱮ ᱩᱱᱤ ᱯᱷᱟᱸᱥᱤ ᱥᱟᱡᱟ ᱛᱮ ᱦᱩᱭᱮᱱ ᱠᱷᱟᱱ ᱠᱚ ᱟᱹᱜᱩ ᱠᱮᱫᱮᱭᱟ ᱟᱹᱞᱤᱧ ᱵᱟᱜᱟᱞ ᱣᱟᱞᱟ ᱨᱩᱢ ᱨᱮ᱾ ᱟᱫᱚ ᱤᱱᱟᱹ ᱠᱷᱟᱱ ᱞᱮ ᱠᱩᱞᱤᱭᱮ ᱠᱟᱱᱟ ᱱᱚᱛᱮ ᱠᱷᱚᱱ ᱜᱮ, ᱧᱮᱯᱮᱞ ᱫᱚ ᱵᱟᱭ ᱦᱩᱭᱩᱜᱼᱟ, ᱱᱚᱛᱮ ᱠᱷᱚᱱ ᱜᱮ ᱱᱟᱦᱟᱜ ᱞᱮ ᱠᱩᱞᱤᱭᱮ ᱠᱟᱱᱟ, ᱟᱸᱡᱚᱢ ᱫᱚ ᱟᱸᱡᱚᱢᱟ, ᱧᱮᱯᱮᱞ ᱫᱚ ᱵᱟᱝ᱾ ᱟᱫᱚ ᱞᱮ ᱢᱮᱛᱟᱭ ᱠᱟᱱᱟ, ᱟᱢ ᱞᱟᱹᱭ ᱢᱮ ᱡᱮ ᱟᱯᱮ ᱢᱟᱨᱣᱟᱲᱤ, ᱡᱮ ᱟᱯᱮ ᱵᱤᱡᱽᱱᱮᱥ ᱟᱯᱮ, ᱵᱤᱡᱽᱱᱮᱥ ᱞᱟᱹᱜᱤᱫ ᱟᱯᱮ ᱯᱩᱭᱥᱟᱹ ᱚᱠᱟ ᱠᱷᱚᱱ ᱯᱮ ᱧᱟᱢᱟ? ᱟᱫᱚ ᱩᱱ ᱡᱚᱠᱷᱚᱱ ᱩᱱᱤ ᱞᱟᱹᱭ ᱟᱹᱞᱤᱧ ᱠᱟᱱᱟᱭ ᱡᱮ ᱯᱩᱭᱥᱟᱹ ᱫᱚ ᱟᱞᱮ ᱫᱚ ᱟᱞᱮᱭᱟᱜ ᱢᱟ ᱵᱟᱞᱮ ᱞᱟᱜᱟᱣᱟ, ᱯᱟᱵᱽᱞᱤᱠ ᱟᱜ ᱞᱮ ᱞᱟᱜᱟᱣᱟ᱾ ᱟᱫᱚ ᱯᱟᱵᱽᱞᱤᱠ ᱟᱜ ᱪᱮᱫ ᱞᱮᱠᱟ ᱯᱮ ᱞᱟᱜᱟᱣᱟ, ᱚᱱᱟ ᱞᱟᱹᱭ ᱢᱮ᱾ ᱟᱫᱚ ᱩᱱ ᱡᱚᱠᱷᱚᱱᱮ ᱞᱟᱹᱭ ᱠᱮᱜᱼᱟ ᱱᱚᱣᱟ, ᱡᱮ ᱟᱞᱮ ᱫᱚ 1 ᱱᱚᱢᱵᱚᱨ, ᱡᱟᱦᱟᱸ ᱛᱤᱥ ᱜᱮ 10 ᱵᱚᱪᱷᱚᱨ ᱠᱷᱚᱱ ᱪᱮᱛᱟᱱ ᱮᱱᱟᱭ, ᱛᱟᱭᱱᱚᱢ ᱤᱱᱠᱟᱢ ᱴᱮᱠᱥ ᱮᱢ ᱞᱮ ᱮᱦᱚᱵᱟ᱾ ᱵᱟᱹᱵᱤᱱ ᱞᱟᱹᱭ ᱞᱮᱜᱼᱟ ᱤᱱᱠᱟᱢ ᱴᱮᱠᱥ ᱟᱞᱮ? ᱤᱱᱠᱟᱢ ᱴᱮᱠᱥ ᱞᱮ ᱮᱢᱟ, ᱤᱱᱠᱟᱢ ᱴᱮᱠᱥ ᱨᱤᱴᱟᱨᱱ 0%, 0% ᱠᱚ ᱵᱷᱚᱨᱟᱣᱮᱜᱼᱟ, 2 ᱞᱟᱠᱷ, 2.5 ᱞᱟᱠᱷ, 2 ᱞᱟᱠᱷ, 2.5 ᱞᱟᱠᱷ ᱠᱟᱛᱮ ᱮ ᱵᱷᱚᱨᱟᱣᱮᱜᱼᱟ᱾ ᱟᱫᱚ ᱤᱱᱟᱹ ᱠᱷᱟᱱ ᱩᱱᱤ ᱜᱤᱫᱽᱨᱟᱹ 16 ᱥᱟᱞ, 18 ᱥᱟᱞ ᱦᱩᱭᱩᱜ ᱦᱩᱭᱩᱜ ᱛᱮ, ᱤᱱᱟᱹ ᱡᱟᱦᱟᱸ ᱛᱤᱱᱟᱹᱜ ᱛᱟᱭ ᱤᱱᱠᱟᱢ ᱴᱮᱠᱥ ᱨᱤᱴᱟᱨᱱ ᱟᱡ ᱮ ᱮᱢ ᱟᱠᱟᱫ, ᱚᱱᱟ ᱨᱮᱱᱟᱜ ᱴᱳᱴᱟᱞ ᱵᱷᱮᱞᱩᱭᱮᱥᱚᱱ ᱛᱤᱱᱟᱹᱜ ᱦᱩᱭᱮᱱᱟ? ᱢᱚᱱᱮ ᱠᱚᱨᱚ 20 ᱞᱟᱠᱷ ᱨᱮᱱᱟᱜ ᱮᱢ ᱠᱮᱜᱼᱟ ᱤᱱᱠᱟᱢ ᱴᱮᱠᱥ, 20 ᱞᱟᱠᱷ᱾ 20 ᱞᱟᱠᱷ ᱨᱮᱱᱟᱜ ᱤᱱᱠᱟᱢ ᱴᱮᱠᱥ ᱮ ᱵᱷᱚᱨᱟᱣᱮᱫ ᱠᱷᱟᱱ, ᱵᱮᱝᱠᱥ ᱨᱮᱱᱟᱜ ᱱᱚᱣᱟ ᱨᱩᱞᱥ ᱢᱮᱱᱟᱜᱼᱟ RBI ᱟᱜ, ᱡᱮ ᱡᱟᱦᱟᱸᱭ ᱦᱚᱲ ᱤᱱᱠᱟᱢ ᱴᱮᱠᱥ ᱮ ᱮᱢᱮᱜᱼᱟ, ᱢᱟᱱᱮ ᱜᱚᱵᱷᱚᱨᱱᱢᱮᱱᱴ ᱩᱱᱤ ᱯᱟᱨᱴᱱᱟᱨ ᱮ ᱵᱮᱱᱟᱣ ᱠᱮᱫᱮᱭᱟ᱾ ᱜᱚᱵᱷᱚᱨᱱᱢᱮᱱᱴ ᱯᱟᱨᱴᱱᱟᱨ ᱮ ᱵᱮᱱᱟᱣ ᱠᱮᱫᱮᱭᱟ᱾ ᱟᱨ ᱜᱚᱵᱷᱚᱨᱱᱢᱮᱱᱴ ᱯᱟᱨᱴᱱᱟᱨ ᱮ ᱵᱮᱱᱟᱣ ᱠᱮᱫᱮ ᱠᱷᱟᱱ, 20 ᱞᱟᱠᱷ ᱨᱮᱱᱟᱜ ᱛᱤᱱᱟᱹᱜ? 60 ᱞᱟᱠᱷ ᱴᱟᱠᱟ ᱟᱡ ᱞᱳᱱ ᱣᱤᱫᱟᱣᱩᱴ ᱮᱱᱤ ᱜᱨᱟᱱᱴᱟᱨ, ᱵᱤᱱᱟᱹ ᱜᱨᱟᱱᱴᱟᱨ ᱛᱮ ᱟᱢ 60 ᱞᱟᱠᱷ ᱴᱟᱠᱟᱭ ᱮᱢᱟᱫ ᱢᱮᱭᱟ᱾ ᱪᱮᱫ? ᱠᱷᱟᱹᱞᱤ ᱵᱚᱪᱷᱚᱨ ᱵᱚᱪᱷᱚᱨ ᱟᱢ ᱫᱚ ᱤᱱᱠᱟᱢ ᱴᱮᱠᱥ ᱨᱤᱴᱟᱨᱱ ᱮᱢ ᱵᱷᱚᱨᱟᱣ ᱠᱮᱜᱼᱟ᱾ ᱟᱫᱷᱟᱨ ᱠᱚᱢᱟ ᱮᱢᱟᱱ ᱠᱚ ᱢᱮᱱᱟᱜ ᱜᱮᱭᱟ, ᱚᱱᱟ ᱫᱚ ᱢᱤᱫᱴᱤᱡ ᱤᱭᱟᱹ ᱠᱟᱱᱟ, ᱢᱟᱱᱮ ᱵᱮᱝᱠ ᱣᱟᱞᱟ ᱥᱟᱵ ᱞᱟᱹᱜᱤᱫ ᱟᱹᱵᱤᱱ᱾ ᱞᱮᱠᱤᱱ ᱚᱱᱟ ᱠᱨᱟᱭᱴᱮᱨᱤᱭᱟ ᱨᱮ ᱱᱮᱛᱟᱨ ᱱᱚᱣᱟ ᱠᱚ ᱟᱹᱜᱩ ᱟᱠᱟᱫᱼᱟ, ᱤᱱᱠᱟᱢ ᱴᱮᱠᱥ ᱨᱤᱴᱟᱨᱱ, ᱡᱮ ᱤᱧ ᱜᱚᱵᱷᱚᱨᱱᱢᱮᱱᱴ ᱯᱟᱨᱴᱱᱟᱨ ᱤᱧ ᱵᱮᱱᱟᱣᱮ ᱠᱟᱱᱟ᱾ ᱟᱫᱚ ᱢᱮᱱ ᱤᱧ, ᱱᱚᱣᱟ ᱨᱮᱱᱟᱜ ᱯᱷᱟᱭᱫᱟ ᱪᱮᱫ? ᱟᱞᱮ ᱢᱟ ᱠᱨᱤᱢᱤ ᱞᱮᱭᱟᱨ ᱨᱮ ᱵᱟᱞᱮ ᱦᱤᱡᱩᱜᱼᱟ, ᱴᱨᱟᱭᱵᱟᱞ ᱢᱟ᱾ ᱠᱨᱤᱢᱤ ᱞᱮᱭᱟᱨ ᱨᱮ ᱵᱟᱞᱮ ᱦᱤᱡᱩᱜ ᱠᱷᱟᱱ ᱫᱚ, ᱤᱱᱟᱹ ᱠᱷᱟᱱ ᱵᱷᱟᱹᱭ, ᱟᱞᱮ ᱴᱮᱠᱥ ᱪᱤᱠᱟᱹ ᱞᱮ ᱮᱢᱟ? ᱟᱫᱚ ᱢᱮᱱᱟ, ᱚᱱᱮ ᱚᱱᱟ ᱨᱮᱜᱮ ᱵᱟᱠᱚ ᱮᱢᱟ ᱯᱮᱭᱟ ᱟᱯᱮ ᱫᱚ᱾ ᱟᱢ ᱴᱮᱠᱥ ᱮᱢ ᱢᱮ, ᱟᱨ ᱜᱚᱵᱷᱚᱨᱱᱢᱮᱱᱴ ᱟᱢ ᱞᱳᱱ ᱮ ᱮᱢᱟᱢᱟᱭ, ᱢᱟᱱᱮ ᱵᱮᱝᱠ, ᱟᱨ ᱵᱮᱝᱠ ᱮ ᱮᱢᱟᱢᱟᱭ ᱞᱳᱱ, ᱢᱮᱱᱟ ᱞᱚᱥ ᱦᱩᱭᱩᱜ ᱠᱷᱟᱱ ᱟᱡᱟᱜ, ᱯᱨᱚᱯᱷᱤᱴᱚᱜ ᱠᱷᱟᱱ ᱤᱧᱟᱜ᱾ ᱵᱷᱟᱹᱜᱤ ᱜᱮᱭᱟᱧ ᱢᱮᱱᱮᱜᱼᱟ, ᱞᱚᱥᱚᱜ ᱠᱷᱟᱱ ᱵᱮᱝᱠ ᱟᱜ, ᱰᱤᱯᱷᱚᱞᱴᱟᱨ ᱜᱷᱳᱥᱤᱛ ᱠᱟᱭᱟᱭ, NPA, ᱦᱮᱸ ᱪᱮ? ᱱᱤᱨᱟᱵ ᱢᱳᱫᱤ ᱛᱮᱠᱚ ᱞᱮᱠᱟ᱾ ᱵᱟᱝ, ᱫᱮᱠᱷᱚ, ᱢᱟᱯ ᱠᱮᱜᱼᱟᱭ ᱛᱚ ᱯᱩᱭᱥᱟᱹ ᱛᱟᱠᱚ, ᱡᱟᱦᱟᱸ ᱛᱤᱱᱟᱹᱜ ᱦᱟᱛᱟᱣ ᱞᱮᱜᱼᱟᱭ, ᱟᱹᱰᱤᱜᱟᱱ ᱱᱩᱠᱩ ᱡᱟᱦᱟᱸᱭ ᱠᱚ ᱯᱩᱭᱥᱟᱹ ᱠᱚ ᱦᱟᱛᱟᱣ ᱟᱠᱟᱫᱼᱟ, 40 ᱞᱟᱠᱷ ᱠᱟᱨᱳᱲ, 50 ᱞᱟᱠᱷ ᱠᱟᱨᱳᱲ, ᱟᱨ 10 ᱠᱟᱨᱳᱲ ᱮ ᱮᱢᱮᱜᱼᱟ, 10 ᱞᱟᱠᱷ ᱠᱟᱨᱳᱲ᱾ ᱤᱱᱟᱹ ᱠᱷᱟᱱ ᱪᱮᱫ ᱯᱷᱟᱭᱫᱟ ᱦᱩᱭᱮᱱᱟ? ᱯᱩᱨᱟᱹᱭ ᱦᱟᱛᱟᱣ ᱠᱮᱜᱼᱟ, ᱟᱡᱟᱜ ᱯᱩᱭᱥᱟᱹ ᱜᱮ ᱮᱢᱟᱫ ᱫᱮᱭᱟ, ᱢᱮᱱᱮ ᱪᱟᱵᱟᱭᱮᱱᱟ᱾ ᱯᱷᱟᱭᱫᱟᱭᱮᱱᱟ ᱪᱮ ᱵᱟᱝ? ᱢᱟᱱᱮ ᱢᱟᱪᱷᱮᱨ ᱛᱮᱞ ᱢᱟᱪᱷ ᱵᱷᱟᱡᱟ ᱠᱮᱫᱮᱭᱟᱢ, ᱵᱮᱝᱠ ᱨᱮᱱᱟᱜ ᱯᱩᱭᱥᱟᱹᱢ ᱦᱟᱛᱟᱣ ᱠᱮᱜᱼᱟ, ᱠᱟᱨᱵᱟᱨ ᱠᱟᱛᱮᱫ ᱟᱨᱦᱚᱸᱢ ᱮᱢᱟᱫ ᱫᱮᱭᱟ ᱟᱡ ᱜᱮ᱾ ᱟᱫᱚ ᱤᱧ ᱱᱚᱣᱟᱧ ᱢᱮᱱᱟ, ᱥᱟᱹᱨᱤ ᱪᱮ ᱮᱲᱮ, ᱦᱟᱯᱮ ᱥᱮ ᱤᱧ ᱦᱚᱧ ᱜᱮᱞᱟ ᱞᱮᱜᱮ᱾ ᱟᱫᱚ ᱟᱹᱞᱤᱧ ᱡᱮᱞ ᱠᱷᱚᱱ ᱦᱮᱡ ᱠᱟᱛᱮᱫ ᱢᱤᱫᱴᱤᱡ ᱟᱹᱞᱤᱧ ᱡᱚᱴᱟᱣ ᱠᱚᱲᱟ, ᱟᱡᱤᱡ ᱦᱚᱯᱚᱱ ᱛᱟᱭ ᱞᱤᱧ ᱢᱮᱛᱟᱭ ᱠᱟᱱᱟ, "ᱟᱨᱮ ᱵᱟᱹᱵᱩ, ᱱᱚᱣᱟ ᱠᱚᱨᱟᱣ ᱦᱩᱭᱩᱜᱼᱟ", ᱢᱮᱛᱟᱭ ᱠᱟᱹᱱᱟᱹᱧ, "ᱱᱚᱝᱠᱟ ᱠᱟᱛᱮ ᱞᱳᱱ ᱧᱟᱢᱚᱜᱼᱟ᱾" ᱟᱫᱚ 3 ᱥᱮᱨᱢᱟ ᱚᱱᱠᱟᱛᱮ ᱵᱷᱚᱨᱟᱣ ᱠᱮᱜᱼᱟ᱾ ᱟᱨ ᱵᱷᱚᱨᱟᱣ ᱠᱟᱛᱮ ᱛᱟᱭᱱᱚᱢ ᱟᱹᱞᱤᱧ ᱦᱚᱸᱞᱤᱧ ᱵᱷᱚᱨᱟᱣ ᱠᱮᱜᱼᱟ᱾ ᱟᱨ ᱵᱷᱚᱨᱟᱣ ᱠᱟᱛᱮ ᱛᱟᱭᱱᱚᱢ ᱢᱮᱛᱟᱭ ᱠᱟᱱᱟ, "ᱮᱯᱞᱟᱭ ᱢᱮ᱾" ᱟᱫᱚ ᱯᱨᱚᱡᱮᱠᱴ ᱨᱤᱯᱳᱨᱴ ᱮ ᱵᱮᱱᱟᱣ ᱠᱮᱜᱼᱟ᱾ ᱟᱨ ᱯᱨᱚᱡᱮᱠᱴ ᱨᱤᱯᱳᱨᱴ ᱵᱮᱱᱟᱣ ᱠᱟᱛᱮ ᱟᱫᱚ ᱛᱟᱭᱱᱚᱢ ᱩᱱᱤ ᱵᱮᱝᱠ ᱣᱟᱞᱟᱭ ᱞᱟᱹᱭ ᱠᱮᱜᱼᱟᱭ, ᱮᱠᱷᱮᱱ ᱟᱹᱫᱤᱵᱟᱹᱥᱤ ᱠᱚ ᱛᱟᱦᱮᱸ ᱠᱟᱱᱟ ᱵᱮᱝᱠ ᱨᱮ, ᱢᱮᱱᱟᱜ ᱠᱚᱣᱟ ᱱᱮᱛᱟᱨ ᱦᱚᱸ᱾ ᱟᱫᱚᱭ ᱢᱮᱱᱮᱜᱼᱟ, "ᱱᱚᱝᱠᱟ ᱛᱮᱫᱚ ᱵᱟᱭ ᱜᱟᱱᱚᱜᱼᱟ᱾" ᱟᱫᱚ ᱢᱮᱱᱟ, "ᱟᱢ ᱚᱠᱚᱭᱟᱜ ᱫᱚᱠᱟᱱᱮᱢ ᱫᱮᱠᱷᱟᱣᱟ?" ᱟᱫᱚ ᱢᱤᱫ ᱦᱚᱲ ᱮᱴᱟᱜ ᱦᱚᱲᱟᱜ ᱫᱚᱠᱟᱱᱮ ᱫᱮᱠᱷᱟᱣ ᱠᱮᱜᱼᱟ, ᱢᱮᱱᱟ, "ᱱᱚᱣᱟ ᱜᱮ ᱤᱧᱟᱹᱜ ᱫᱚᱠᱟᱱ ᱫᱚ, ᱟᱨ ᱱᱚᱣᱟ ᱰᱮᱵᱷᱞᱚᱯ ᱥᱟᱱᱟᱧ ᱠᱟᱱᱟ᱾" ᱢᱤᱫ ᱫᱤᱱ ᱞᱟᱹᱜᱤᱫ ᱚᱱᱟ ᱫᱚᱠᱟᱱ ᱨᱮ ᱧᱩᱛᱩᱢᱮ ᱵᱚᱫᱚᱞ ᱠᱟᱫ ᱱᱟᱭ, ᱟᱨ ᱚᱱᱠᱟ ᱠᱟᱛᱮ ᱯᱷᱳᱴᱳ ᱵᱟᱲᱟ ᱠᱮᱜᱼᱟ ᱠᱚ, ᱦᱮᱡ ᱮᱱᱟ ᱠᱚ᱾ ᱟᱨ ᱦᱮᱡ ᱠᱟᱛᱮ ᱛᱟᱭᱱᱚᱢ, ᱢᱮᱱᱟ, "ᱴᱷᱤᱠ ᱜᱮᱭᱟ, ᱫᱚᱠᱟᱱ ᱢᱮᱱᱟᱜᱼᱟ, ᱠᱟᱹᱡ ᱢᱟᱨᱟᱝ ᱟᱹᱧ, ᱱᱚᱰᱮᱧ ᱠᱚᱝᱠᱨᱤᱴᱟ, ᱪᱷᱟᱛᱟᱹᱧ, ᱠᱟᱹᱡ ᱰᱤᱡᱟᱭᱤᱱ ᱧᱚᱜᱟᱹᱧ, ᱤᱱᱴᱮᱨᱤᱭᱟᱨ ᱠᱚᱧ ᱵᱮᱱᱟᱣ ᱧᱚᱜᱟ᱾" ᱚᱱᱠᱟ ᱠᱟᱛᱮ 10 ᱞᱟᱠᱷ ᱨᱮᱱᱟᱜ ᱮᱯᱞᱟᱭ ᱞᱮᱜᱼᱟ, 8 ᱞᱟᱠᱷ ᱴᱟᱠᱟ ᱠᱚ ᱮᱢᱟᱫ ᱫᱮᱭᱟ ᱵᱤᱱᱟ ᱜᱮᱨᱮᱱᱴᱟᱨ ᱛᱮ᱾ ᱟᱫᱚ ᱦᱩᱰᱤᱧ ᱫᱷᱟᱨᱟ ᱜᱩᱢᱴᱷᱤ ᱠᱷᱩᱞᱟᱹᱣ ᱟᱠᱟᱫ᱾ ᱟᱫᱚᱧ ᱢᱮᱛᱟᱭ ᱠᱟᱱᱟ, "ᱮ ᱵᱟᱹᱵᱩ," ᱢᱮᱛᱟᱭ ᱠᱟᱹᱱᱟᱹᱧ, "ᱮᱭᱟ, ᱩᱱᱟᱹᱜ ᱞᱟᱠᱷ ᱴᱟᱠᱟᱢ ᱧᱟᱢ ᱟᱠᱟᱫ ᱫᱚ?" ᱢᱮᱛᱟᱭ ᱠᱟᱱᱟ, "ᱚᱱᱟ ᱫᱚ ᱫᱚᱦᱚ ᱟᱠᱟᱫ ᱟᱹᱧ," ᱢᱮᱱᱮᱜᱼᱟ, "ᱱᱚᱣᱟ ᱜᱮ ᱠᱟᱨᱵᱟᱨᱮᱜ ᱟᱹᱧ," ᱢᱮᱱᱮᱜᱼᱟ, "ᱠᱟᱹᱡ ᱪᱮᱫ ᱪᱮᱫ ᱛᱮᱱᱟᱧ ᱠᱟᱨᱵᱟᱨᱮᱜᱼᱟ᱾" ᱟᱫᱚ ᱟᱵᱚ ᱱᱚᱣᱟ ᱡᱤᱱᱤᱥ ᱵᱮᱝᱠ ᱣᱟᱞᱟ ᱠᱚ, ᱤᱧ ᱱᱚᱣᱟ ᱜᱤᱧ ᱥᱟᱡᱮᱥᱴ ᱠᱚᱣᱟ᱾ ᱟᱹᱞᱤᱧ ᱨᱮ ᱟᱹᱰᱤ ᱜᱟᱱ ᱯᱮᱲᱟ ᱠᱚ ᱛᱟᱦᱮᱸ ᱠᱟᱱᱟ, ᱟᱹᱞᱤᱧ ᱴᱨᱟᱱᱥᱯᱳᱨᱴᱟᱨ ᱞᱤᱧ ᱛᱟᱦᱮᱸ ᱠᱟᱱᱟ, ᱜᱟᱹᱰᱤ ᱞᱟᱭᱤᱱ ᱨᱮ ᱟᱹᱞᱤᱧ ᱞᱤᱧ ᱛᱟᱦᱮᱸ ᱠᱟᱱᱟ 98 ᱠᱷᱚᱱ᱾ 3 ᱥᱮᱨᱢᱟ ᱟᱹᱞᱤᱧ ᱚᱱᱟᱞᱤᱧ ᱡᱷᱮᱞᱟᱣ ᱠᱮᱫᱟ᱾ ᱟᱫᱚ ᱟᱹᱞᱤᱧ ᱚᱠᱚᱭ ᱦᱚᱸ ᱟᱹᱞᱤᱧ ᱨᱮᱱ ᱯᱮᱲᱟ ᱡᱟᱦᱟᱸ GM ᱞᱮᱵᱮᱞ ᱠᱚᱠᱚ ᱛᱟᱦᱮᱸ ᱠᱟᱱᱟ, ᱩᱱᱠᱩ ᱞᱟᱹᱭ ᱦᱚᱸ ᱵᱟᱠᱚ ᱞᱟᱹᱭ ᱟᱹᱞᱤᱧᱟ ᱡᱮ ᱵᱟᱝᱟ, ᱯᱩᱭᱥᱟᱹ 50% ᱨᱤᱠᱚᱵᱷᱟᱨ ᱞᱮᱱᱠᱷᱟᱱ ᱟᱢᱟᱜ ᱜᱟᱹᱰᱤ ᱜᱮᱛᱟᱢ ᱜᱮᱨᱮᱱᱴᱟᱨ ᱦᱩᱭᱩᱜ ᱠᱟᱱᱟ᱾ ᱵᱟᱹᱵᱩ, ᱟᱨᱚ ᱪᱟ ᱜᱟᱹᱰᱤ ᱠᱚ ᱫᱚᱨᱠᱟᱨ, ᱢᱮᱱ ᱢᱮ, ᱱᱤᱛᱚᱜ ᱱᱟᱣᱟ ᱜᱟᱹᱰᱤ ᱦᱮᱡ ᱟᱠᱟᱱᱟ, ᱱᱚᱣᱟ ᱜᱟᱹᱰᱤ ᱦᱟᱛᱟᱣ ᱢᱮ, ᱱᱚᱣᱟ ᱨᱮ ᱵᱷᱟᱹᱜᱤ ᱯᱨᱚᱯᱷᱤᱴ ᱢᱮᱱᱟᱜᱼᱟ᱾ ᱵᱟᱠᱚ ᱞᱟᱹᱭ ᱟᱹᱫᱤᱧ᱾ ᱩᱱᱤ ᱢᱟᱨᱣᱟᱲᱤ ᱞᱟᱹᱭᱟᱹᱧ ᱠᱟᱱᱟ, ᱤᱧ ᱫᱚ ᱢᱤᱫᱴᱤᱡ ᱜᱟᱹᱰᱤ ᱠᱷᱚᱱ 12ᱴᱤ ᱜᱟᱹᱰᱤ ᱠᱮᱜ ᱟᱹᱧ ᱢᱮᱱᱮᱜᱼᱟ᱾ 50% ᱦᱩᱭᱩᱜ ᱠᱟᱱᱟ ᱪᱮ ᱵᱟᱝ, ᱟᱨᱦᱚᱸᱭ ᱦᱚᱦᱚᱣᱟᱹᱧ ᱠᱟᱱᱟ ᱵᱮᱝᱠ ᱣᱟᱞᱟ, ᱢᱮᱱᱟ, "ᱱᱟᱣᱟ ᱜᱟᱹᱰᱤ ᱦᱮᱡ ᱮᱱᱟ," ᱢᱮᱱᱟ, "ᱚᱥᱳᱠ ᱞᱤᱞᱮᱱᱰ ᱦᱮᱡ ᱮᱱᱟ, ᱵᱷᱟᱨᱚᱛ ᱵᱮᱧᱡᱽ ᱦᱮᱡ ᱮᱱᱟ, ᱴᱟᱴᱟ ᱢᱳᱴᱚᱨᱥ ᱦᱮᱡ ᱮᱱᱟ᱾" ᱟᱫᱚ ᱟᱵᱚ ᱫᱚ ᱵᱤᱡᱽᱱᱮᱥ ᱨᱮ ᱟᱵᱚᱨᱮᱱ ᱡᱟᱦᱟᱸ ᱛᱤᱱᱟᱹᱜ ᱜᱮ ᱵᱮᱝᱠᱟᱨᱥ ᱢᱮᱱᱟᱜ ᱠᱚᱣᱟ, ᱟᱵᱚ ᱱᱚᱝᱠᱟ ᱵᱟᱵᱚᱱ ᱫᱩᱲᱩᱵ ᱢᱤᱫᱚᱜ ᱠᱟᱱᱟ, ᱵᱟᱠᱚ ᱞᱟᱹᱭ ᱟᱵᱚᱱ ᱠᱟᱱᱟ᱾ ᱥᱮᱢ OS ᱠᱚᱦᱚᱸ ᱚᱱᱠᱟ ᱜᱮ ᱵᱟᱠᱚ ᱞᱟᱹᱭ ᱟᱵᱚᱱ ᱠᱟᱱᱟ᱾ ᱱᱚᱜᱼᱚᱭ ᱡᱮ ᱯᱷᱤᱯᱛᱷ ᱥᱤᱰᱩᱞ ᱢᱟᱢᱞᱟ ᱨᱮ OS ᱠᱚ, OS ᱠᱚᱣᱟᱜ ᱠᱟᱹᱢᱤ ᱠᱟᱱᱟ ᱦᱩᱱᱟᱹᱝ ᱱᱚᱣᱟ ᱫᱚ ᱞᱟᱹᱭ ᱫᱚᱨᱠᱟᱨ ᱡᱮ ᱯᱷᱤᱯᱛᱷ ᱥᱤᱰᱩᱞ ᱨᱮᱫᱚ ᱪᱮᱫ ᱢᱮᱱᱟᱜᱼᱟ, ᱡᱮ ᱯᱷᱤᱯᱛᱷ ᱥᱤᱰᱩᱞ ᱨᱮ ᱱᱚᱰᱮ ᱚᱞᱮᱜᱼᱟᱭ ᱯᱟᱨᱴ B ᱨᱮᱱᱟᱜ ᱯᱟᱨᱟ 5, ᱥᱟᱵ ᱯᱟᱨᱟ A ᱨᱮ, ᱯᱟᱨᱟ 5 ᱨᱮᱱᱟᱜ ᱥᱟᱵ ᱯᱟᱨᱟ 1 ᱨᱮ ᱚᱞᱮᱜᱼᱟᱭ ᱡᱮ ᱱᱚᱰᱮ ᱫᱚ ᱯᱟᱨᱞᱟᱢᱮᱱᱴ ᱨᱮ ᱟᱨ ᱵᱤᱫᱷᱟᱱ ᱥᱚᱵᱷᱟ ᱨᱮ ᱡᱟᱦᱟᱸ ᱜᱮ ᱟᱹᱭᱤᱱ ᱵᱮᱱᱟᱣ ᱠᱟᱱᱟ, ᱚᱱᱟ ᱫᱚ ᱡᱩᱫᱤ ᱨᱟᱡᱽᱡᱚᱯᱟᱞ ᱚᱱᱟ ᱯᱟᱵᱽᱞᱤᱠ ᱱᱳᱴᱤᱯᱷᱤᱠᱮᱥᱚᱱ ᱵᱮᱜᱟᱨ ᱫᱚ ᱵᱟᱭ ᱞᱟᱹᱜᱩ ᱦᱚᱪᱚ ᱫᱟᱲᱮᱭᱟᱜᱼᱟ᱾ ᱤᱱᱟᱹᱠᱷᱟᱱ ᱥᱟᱣᱟᱞ ᱱᱚᱣᱟ ᱦᱩᱭᱩᱜ ᱠᱟᱱᱟ ᱡᱮ ᱪᱮᱫ ᱱᱚᱰᱮ ᱯᱮᱥᱟ ᱠᱟᱹᱱᱩᱱ ᱱᱤᱛᱚᱜ ᱡᱮ ᱵᱟᱭ ᱞᱟᱹᱜᱩᱜ ᱠᱟᱱᱟ, ᱚᱱᱟ ᱨᱮᱱᱟᱜ ᱪᱮᱫ ᱯᱨᱚᱵᱞᱮᱢ ᱠᱟᱱᱟ ᱡᱮ ᱵᱟᱭ ᱞᱟᱹᱜᱩᱭᱮᱫᱼᱟ? ᱚᱱᱟ ᱢᱟ ᱥᱮᱱᱴᱨᱟᱞ ᱮᱠᱴ ᱠᱟᱱᱟ, ᱯᱮᱥᱟ ᱠᱟᱹᱱᱩᱱ᱾ ᱟᱫᱚ ᱟᱵᱚ ᱱᱚᱣᱟ ᱡᱤᱱᱤᱥ ᱵᱟᱵᱚᱱ ᱵᱟᱲᱟᱭ ᱟᱠᱟᱫ ᱡᱮ ᱱᱚᱰᱮ ᱫᱚ ᱯᱟᱵᱽᱞᱤᱠ ᱱᱳᱴᱤᱯᱷᱤᱠᱮᱥᱚᱱ ᱵᱟᱭ ᱦᱩᱭ ᱟᱠᱟᱱᱟ᱾ ᱯᱟᱵᱽᱞᱤᱠ ᱱᱳᱴᱤᱯᱷᱤᱠᱮᱥᱚᱱ ᱦᱩᱭᱩᱜ ᱞᱟᱹᱜᱤᱫ ᱚᱱᱟ ᱠᱟᱹᱱᱩᱱ ᱫᱚ ᱦᱩᱱᱟᱹᱝ ᱡᱮᱛᱮ ᱠᱷᱚᱱ ᱞᱟᱦᱟ ᱫᱚ ᱟᱵᱚ ᱴᱷᱮᱱ ᱦᱩᱱᱟᱹᱝ ᱠᱚ ᱞᱟᱹᱭ ᱟᱵᱚᱱᱟ ᱡᱮ ᱯᱮᱥᱟ ᱞᱮ ᱟᱹᱜᱩ ᱟᱯᱮ ᱠᱟᱱᱟ ᱟᱨ ᱯᱮᱥᱟ ᱨᱮ ᱱᱚᱣᱟ ᱯᱷᱟᱭᱫᱟ ᱢᱮᱱᱟᱜᱼᱟ᱾ ᱤᱱᱟᱹᱠᱷᱟᱱ ᱟᱵᱚ ᱵᱚᱱ ᱢᱮᱱᱟ, "ᱦᱚᱸ, ᱢᱟ ᱛᱚᱵᱮ ᱵᱮᱱᱟᱣ ᱟᱞᱮ ᱯᱮ ᱱᱚᱣᱟ ᱠᱟᱹᱱᱩᱱ, ᱟᱹᱜᱩᱭ ᱯᱮ᱾" ᱛᱟᱭᱱᱚᱢ ᱱᱚᱣᱟ ᱦᱩᱱᱟᱹᱝ ᱵᱤᱫᱷᱟᱱ ᱥᱚᱵᱷᱟ ᱨᱮ ᱯᱟᱨᱤᱛᱟᱭ, ᱵᱤᱫᱷᱟᱱ ᱥᱚᱵᱷᱟ ᱯᱟᱨᱤᱛ ᱠᱟᱛᱮ ᱦᱩᱱᱟᱹᱝ TSC ᱨᱮ ᱪᱟᱞᱟᱜᱼᱟ, TSC ᱪᱟᱞᱟᱣ ᱠᱟᱛᱮ ᱛᱟᱭᱱᱚᱢ ᱦᱩᱱᱟᱹᱝ ᱠᱮᱵᱤᱱᱮᱴ ᱨᱮ ᱟᱹᱜᱩᱭᱟ, ᱠᱮᱵᱤᱱᱮᱴ ᱨᱮ ᱟᱹᱜᱩ ᱠᱟᱛᱮ ᱯᱟᱥ ᱠᱮᱫ ᱛᱮ ᱛᱟᱭᱱᱚᱢ ᱜᱚᱵᱷᱚᱨᱱᱚᱨ ᱴᱷᱮᱱ ᱪᱟᱞᱟᱜᱼᱟ, ᱜᱚᱵᱷᱚᱨᱱᱚᱨ ᱴᱷᱮᱱ ᱯᱟᱥ ᱯᱚᱨᱮ ᱛᱟᱭᱱᱚᱢ ᱚᱸᱰᱮ ᱠᱷᱚᱱ ᱤᱫᱤᱭᱟᱭ ᱨᱟᱥᱴᱨᱚᱯᱚᱛᱤ ᱴᱷᱮᱱ, ᱨᱟᱥᱴᱨᱚᱯᱚᱛᱤ ᱛᱟᱭᱱᱚᱢᱮ ᱧᱮᱞᱟᱭ, ᱦᱚᱸ ᱱᱚᱣᱟ, ᱤᱱᱟᱹᱠᱷᱟᱱ ᱱᱩᱠᱩ ᱞᱳᱠ ᱥᱚᱵᱷᱟᱭ ᱵᱷᱮᱡᱟ ᱟᱠᱚᱣᱟ᱾ ᱞᱳᱠ ᱥᱚᱵᱷᱟ ᱨᱮᱠᱚ ᱢᱮᱱᱟ, ᱦᱚᱸ ᱱᱚᱣᱟ ᱵᱤᱪᱟᱹᱨ ᱞᱟᱹᱠᱛᱤ ᱠᱟᱱᱟ, ᱵᱤᱪᱟᱹᱨ ᱞᱟᱹᱠᱛᱤ ᱠᱟᱱᱟ᱾ ᱛᱟᱢ ᱚᱸᱰᱮ ᱠᱚ ᱯᱟᱥ ᱠᱮᱜᱼᱟ, ᱛᱟᱢ ᱨᱟᱡᱽ ᱥᱚᱵᱷᱟ ᱠᱚ ᱵᱷᱮᱡᱟ ᱠᱮᱜᱼᱟ, ᱨᱟᱡᱽ ᱥᱚᱵᱷᱟ ᱯᱟᱥ ᱠᱟᱛᱮ ᱛᱟᱢ ᱨᱟᱥᱴᱨᱚᱯᱚᱛᱤ ᱥᱟᱭᱤᱱᱟᱭ, ᱥᱟᱭᱤᱱ ᱠᱟᱛᱮ ᱛᱟᱢ ᱨᱟᱡᱽᱡᱚᱯᱟᱞᱮ ᱦᱚᱦᱚᱣᱟᱭᱟ, ᱫᱮᱞᱟ ᱛᱟᱢ ᱯᱷᱟᱭᱤᱞ ᱤᱫᱤ ᱢᱮ, ᱯᱟᱥ ᱟᱠᱟᱱᱟ ᱠᱟᱹᱱᱩᱱ᱾ ᱟᱫᱚ ᱱᱚᱝᱠᱟ ᱢᱮᱱᱟᱜᱼᱟ ᱯᱷᱤᱯᱛᱷ ᱥᱤᱰᱩᱞ ᱨᱮ᱾ ᱤᱱᱟᱹᱠᱷᱟᱱ ᱯᱷᱤᱯᱛᱷ ᱥᱤᱰᱩᱞ ᱨᱮ ᱱᱚᱣᱟ ᱢᱮᱱᱟᱜᱼᱟ, ᱟᱫᱚ ᱜᱚᱵᱷᱚᱨᱱᱚᱨ ᱛᱟᱵᱚᱱ ᱟᱵᱚ ᱱᱚᱰᱮ ᱵᱟᱵᱚᱱ ᱠᱩᱞᱤᱭᱮᱭᱟ, ᱟᱵᱚᱨᱮᱱ MLA ᱠᱚ ᱵᱟᱵᱚᱱ ᱞᱟᱹᱭ ᱠᱩᱞᱤ ᱠᱚᱣᱟ᱾ ᱟᱫᱚ ᱟᱠᱚ ᱡᱟᱦᱟᱸ ᱞᱮᱠᱟ ᱠᱚ ᱤᱪᱪᱷᱟᱭᱟ ᱚᱱᱠᱟ ᱠᱚ ᱠᱟᱹᱢᱤ ᱠᱟᱱᱟ᱾ ᱡᱟᱦᱟᱸ ᱠᱟᱨᱚᱱ ᱛᱮ ᱟᱵᱚᱣᱟᱜ ᱱᱚᱰᱮ ᱩᱱᱟᱹᱜ ᱜᱟᱱ ᱟᱭᱤᱱ ᱢᱮᱱᱟᱜᱼᱟ, ᱤᱞᱤᱜᱟᱞ ᱨᱩᱯ ᱛᱮ ᱪᱟᱞᱟᱜ ᱠᱟᱱᱟ᱾ ᱟᱨ ᱟᱵᱚ ᱠᱚ ᱦᱟᱹᱱᱤᱭᱟᱜ ᱢᱮᱱ ᱞᱮᱠᱟᱛᱮ ᱟᱵᱚ ᱥᱤᱢᱞᱤ ᱯᱟᱦᱟᱲ ᱨᱮᱦᱚᱸ ᱠᱚ ᱴᱷᱩᱴᱩ ᱠᱟᱱᱟ᱾ ᱱᱤᱛᱚᱜ ᱡᱟᱦᱟᱸ ᱵᱩᱨᱩ ᱨᱮᱜᱮ ᱥᱟᱠᱟᱢ ᱫᱟᱹᱛᱟᱹᱱᱤ ᱟᱹᱜᱩ ᱦᱚᱸ, ᱟᱹᱵᱤᱱ ᱰᱟᱝᱨᱤ ᱢᱮᱨᱚᱢ ᱜᱩᱯᱤ ᱪᱟᱞᱟᱜ ᱦᱚᱸ ᱵᱚᱛᱚᱨ ᱜᱮ ᱵᱩᱡᱷᱟᱹᱜᱼᱟ ᱱᱟᱦᱟᱜ᱾ ᱤᱱᱟᱹᱠᱷᱟᱱ ᱱᱤᱛᱚᱜ ᱟᱵᱚᱣᱟᱜ ᱡᱟᱦᱟᱸ ᱡᱮ ᱴᱨᱟᱭᱵᱟᱞ ᱨᱟᱭᱤᱴ ᱢᱮᱱᱟᱜᱼᱟ ᱯᱩᱨᱟᱹ ᱤᱱᱰᱤᱭᱟ ᱨᱮ, 27 ᱠᱟᱱᱴᱨᱤ ᱨᱮ ᱞᱟᱹᱭ ᱟᱯᱮ ᱠᱟᱱᱟᱞᱤᱧ, CNT act ᱞᱟᱹᱜᱩ ᱢᱮᱱᱟᱜᱼᱟ, 27 ᱠᱟᱱᱴᱨᱤ᱾ ᱵᱷᱟᱨᱚᱛ ᱥᱩᱢᱩᱝ ᱫᱚ ᱵᱟᱝᱟ, ᱢᱟᱱᱮ ᱟᱹᱫᱤᱵᱟᱹᱥᱤ ᱡᱟᱦᱟᱸ ᱡᱟᱭᱜᱟ ᱨᱮᱜᱮ ᱛᱟᱦᱮᱸᱭᱮᱱᱟᱭ, ᱚᱱᱟ ᱦᱟᱥᱟ ᱫᱚ ᱮᱴᱟᱜ ᱠᱚ ᱵᱟᱠᱚ ᱦᱟᱛᱟᱣ ᱫᱟᱲᱮᱭᱟᱜᱼᱟ᱾ ᱞᱮᱠᱤᱱ ᱪᱮᱫᱟᱜ ᱠᱚ ᱦᱟᱛᱟᱣᱮᱜᱼᱟ? ᱚᱱᱟ ᱫᱚ ᱟᱵᱚ ᱚᱜᱽᱜᱟᱱ, ᱜᱮᱭᱟᱱ ᱵᱟᱹᱱᱩᱜ ᱟᱱ ᱠᱷᱟᱹᱛᱤᱨ ᱛᱮᱠᱚ ᱮᱲᱮᱭᱮᱫ ᱵᱚᱱᱟ᱾ ᱟᱫᱚ ᱟᱹᱞᱤᱧ ᱨᱟᱹᱥᱠᱟᱹ ᱞᱤᱧ ᱵᱩᱡᱷᱟᱹᱣᱟ ᱡᱮ ᱟᱹᱰᱤ ᱜᱟᱱ ᱡᱩᱣᱟᱹᱱ ᱠᱚᱲᱟ ᱠᱚ ᱛᱮᱦᱮᱧ ᱯᱮ ᱟᱸᱡᱚᱢ ᱠᱮᱜᱼᱟ ᱛᱟᱵᱚᱱ᱾ ᱟᱨ ᱥᱟᱨᱦᱟᱣ ᱠᱚᱣᱟᱞᱤᱧ ᱱᱩᱠᱩ ᱢᱟᱥᱟ ᱠᱚᱢᱤᱴᱤ ᱠᱚ ᱟᱨ ᱵᱷᱚᱸᱡᱽ ᱠᱷᱮᱨᱣᱟᱲ ᱠᱚᱢᱤᱴᱤ ᱠᱚᱦᱚᱸ, ᱡᱮ ᱟᱹᱞᱤᱧ ᱛᱮᱦᱮᱧ ᱱᱚᱣᱟ ᱟᱯᱮ ᱠᱚ ᱛᱟᱞᱟᱨᱮ ᱱᱚᱣᱟ ᱨᱚᱲ ᱨᱮᱱᱟᱜ ᱫᱟᱣ ᱠᱚ ᱮᱢᱟᱫ ᱞᱤᱧᱟ᱾ ᱟᱨ ᱛᱮᱦᱮᱧ ᱟᱯᱮ ᱠᱚ ᱛᱟᱞᱟᱨᱮ ᱱᱚᱣᱟ ᱠᱚᱞᱤᱧ ᱞᱟᱹᱭ ᱠᱮᱜᱼᱟ, ᱟᱨ ᱟᱹᱰᱤ ᱠᱟᱱᱦᱮᱲ ᱟᱛᱮᱫ ᱯᱮ ᱟᱸᱡᱚᱢ ᱠᱮᱜᱼᱟ᱾ ᱧᱮᱞᱮᱫ ᱯᱮᱭᱟᱹᱧ ᱱᱚᱰᱮ, ᱟᱹᱞᱤᱧ ᱫᱚ ᱢᱟᱱᱮ ᱡᱟᱹᱥᱛᱤ ᱫᱚ ᱟᱹᱞᱤᱧ ᱱᱚᱝᱠᱟ ᱛᱚ ᱡᱟᱦᱟᱸ ᱨᱮᱜᱮ ᱞᱤᱧ ᱨᱚᱲᱟ, ᱦᱚᱲ ᱞᱤᱧ ᱧᱮᱞ ᱠᱚᱣᱟ, ᱠᱚ ᱟᱸᱡᱚᱢᱮᱜᱼᱟ ᱪᱮ ᱵᱟᱠᱚ ᱟᱸᱡᱚᱢᱮᱜᱼᱟ, ᱤᱱᱟᱹᱜ ᱞᱤᱧ ᱴᱷᱤᱠᱟᱹ ᱜᱚᱫᱟ᱾ ᱦᱮᱸ, ᱟᱫᱚ ᱟᱹᱰᱤ ᱠᱟᱱᱦᱮᱲ ᱠᱟᱛᱮᱫ ᱯᱮ ᱟᱸᱡᱚᱢ ᱠᱮᱜᱼᱟ᱾ ᱟᱫᱚ ᱱᱚᱣᱟᱛᱮ ᱟᱯᱮ ᱛᱤᱱᱟᱹᱜ ᱯᱮ ᱵᱩᱡᱷᱟᱹᱣ ᱧᱟᱢ ᱠᱮᱜᱼᱟ ᱪᱮ ᱵᱟᱯᱮ ᱵᱩᱡᱷᱟᱹᱣ ᱧᱟᱢ ᱞᱮᱜᱼᱟ? ᱟᱵᱚ ᱱᱤᱛᱚᱜ ᱯᱟᱞᱮ ᱞᱟᱧᱪ ᱨᱮᱱᱟᱜ ᱥᱚᱢᱚᱭ ᱠᱟᱱᱟ, ᱥᱮ ᱪᱮᱫ ᱞᱮᱠᱟ? ᱞᱟᱧᱪ ᱯᱚᱨᱮ ᱟᱯᱮ ᱠᱩᱠᱞᱤ ᱯᱮ ᱫᱚᱦᱚ ᱫᱟᱲᱮᱭᱟᱜᱼᱟ ᱟᱨᱦᱚᱸ, ᱦᱮᱸ ᱪᱮ? ᱤᱱᱟᱹ ᱯᱚᱨᱮ ᱥᱚᱝᱠᱚᱨᱟᱜ ᱱᱟᱦᱟᱜ ᱦᱤᱡᱩᱜᱼᱟ ᱥᱮᱥᱚᱱ, ᱩᱱᱤᱭᱟᱜ ᱦᱚᱸ ᱱᱟᱦᱟᱜ ᱟᱸᱡᱚᱢ ᱯᱮ᱾ ᱞᱮᱠᱤᱱ ᱟᱹᱞᱤᱧ ᱟᱯᱮ ᱞᱤᱧ ᱢᱮᱛᱟ ᱯᱮᱭᱟ ᱡᱮ ᱠᱩᱠᱞᱤ ᱫᱚᱦᱚᱭ ᱯᱮ, ᱤᱱᱟᱹᱠᱷᱟᱱ ᱛᱚᱵᱮ ᱞᱤᱧ ᱴᱷᱤᱠᱟᱹᱭᱟ ᱛᱤᱱᱟᱹᱜ ᱯᱮ ᱯᱤᱠᱟᱯ ᱮᱜᱼᱟ, ᱛᱤᱱᱟᱹᱜ ᱯᱮ ᱪᱮᱫᱚᱜ ᱠᱟᱱᱟ᱾ ᱥᱴᱩᱰᱮᱱᱴ ᱠᱚ ᱠᱚᱞᱮᱡᱽ ᱠᱚᱨᱮ, ᱥᱠᱩᱞ ᱠᱚᱨᱮ ᱠᱚ ᱵᱩᱡᱷᱟᱹᱣ ᱠᱚᱣᱟ ᱛᱚ, ᱵᱩᱡᱷᱟᱹ ᱯᱟᱨᱞᱚ? ᱦᱮᱸ, ᱵᱩᱡᱷᱮᱪᱷᱩ? Do you understand? ᱟᱫᱚ ᱟᱵᱚ ᱡᱩᱫᱤ ᱭᱮᱥ ᱜᱮᱵᱚᱱ ᱢᱮᱱᱟ, ᱤᱱᱟᱹ ᱠᱷᱟᱱᱤᱧ ᱩᱭᱦᱟᱹᱨᱟ, ᱦᱳᱭ, ᱯᱟᱞᱮ ᱠᱚ ᱵᱩᱡᱷᱟᱹᱣ ᱮᱱᱟ᱾ ᱟᱫᱚ ᱟᱞᱚᱯᱮ ᱭᱮᱥ ᱩᱛᱟᱹᱨᱟ, ᱠᱩᱞᱤ ᱞᱤᱧ ᱯᱮ, ᱤᱱᱟᱹ ᱠᱷᱟᱱ ᱟᱹᱞᱤᱧ ᱞᱤᱧ ᱴᱷᱤᱠᱟᱹᱭᱟ ᱡᱮ ᱵᱟᱝ, ᱛᱤᱱᱟᱹᱜ ᱜᱟᱹᱦᱤᱨ ᱦᱟᱹᱨᱤᱡ ᱯᱮ ᱵᱚᱞᱚᱱ ᱠᱟᱱᱟ᱾ ᱦᱮᱸ, ᱱᱚᱣᱟ ᱠᱚᱫᱚ ᱚᱱᱠᱟᱱ ᱡᱤᱱᱤᱥ ᱠᱟᱱᱟ᱾ ᱱᱚᱝᱠᱟ ᱜᱮ ᱟᱹᱞᱤᱧ ᱥᱤᱠᱷᱱᱟᱹᱛ ᱤᱭᱟᱹ ᱨᱮᱫᱚ ᱞᱤᱧ ᱞᱟᱹᱭ ᱟᱠᱚᱣᱟ᱾ ᱟᱨ ᱟᱹᱰᱤ ᱚᱱᱟ ᱞᱟᱛᱟᱨ ᱞᱮᱵᱮᱞ ᱛᱮᱞᱤᱧ ᱤᱫᱤᱭᱟᱯᱮ ᱠᱟᱱᱟ, ᱟᱹᱰᱤ ᱪᱮᱛᱟᱱ ᱞᱮᱵᱮᱞ ᱛᱮᱞᱤᱧ ᱤᱫᱤᱭᱟ ᱪᱮ, ᱤᱱᱟᱹ ᱠᱷᱟᱱ ᱟᱨᱚ ᱵᱟᱯᱮ ᱵᱩᱡᱷᱟᱹᱣᱟ᱾ ᱦᱮᱸ, ᱟᱫᱚ ᱦᱚᱲ ᱞᱤᱧ ᱧᱮᱞ ᱠᱚᱣᱟ ᱛᱤᱱᱟᱹᱜ ᱞᱮᱵᱮᱞ ᱣᱟᱞᱟ ᱠᱚ ᱢᱮᱱᱟᱜ ᱯᱮᱭᱟ, ᱚᱱᱟ ᱦᱤᱥᱟᱹᱵ ᱠᱟᱛᱷᱟ ᱞᱤᱧ ᱫᱚᱦᱚᱭᱟ᱾ ᱟᱫᱚ ᱪᱚᱞᱚ, ᱥᱟᱨᱦᱟᱣ ᱯᱮᱭᱟᱞᱤᱧ ᱟᱯᱮ ᱠᱚ ᱟᱨ ᱥᱟᱱᱟᱢ ᱱᱩᱠᱩ ᱠᱟᱹᱢᱤᱭᱟᱹ ᱠᱚ ᱟᱨ ᱱᱩᱠᱩ ᱢᱤᱰᱤᱭᱟ ᱠᱚᱨᱮᱱ ᱵᱚᱭᱦᱟ ᱠᱚ ᱛᱟᱵᱚᱱ ᱠᱚ ᱦᱮᱡ ᱟᱠᱟᱱᱟ, ᱱᱩᱠᱩ ᱠᱚᱦᱚᱸ ᱞᱤᱧ ᱥᱟᱨᱦᱟᱣ ᱠᱚᱣᱟ ᱡᱮ ᱢᱟ ᱟᱯᱮ ᱠᱚ ᱱᱚᱣᱟ ᱠᱚ ᱱᱟᱯᱟᱭᱟᱜ ᱠᱚ ᱫᱤᱥᱚᱢ ᱦᱚᱲ ᱞᱟᱹᱭ ᱥᱚᱫᱚᱨ ᱟᱠᱚᱣᱟ ᱯᱮ, ᱛᱟᱠᱤ ᱟᱨᱦᱚᱸ ᱡᱟᱦᱟᱸᱭ ᱚᱲᱟᱜ ᱨᱮ ᱫᱩᱲᱩᱵ ᱠᱟᱛᱮ ᱠᱚ ᱧᱮᱞᱟ, ᱩᱱᱠᱩ ᱦᱚᱸᱠᱚ ᱪᱮᱫᱚᱜ ᱢᱟ᱾ ᱢᱟ, ᱤᱱᱟᱹ ᱠᱚ ᱢᱮᱱ ᱠᱟᱛᱮᱫ ᱜᱮ ᱱᱤᱛᱚᱜᱟᱜ ᱱᱚᱣᱟ ᱥᱮᱥᱚᱱ ᱞᱮᱠᱟᱛᱮ ᱟᱵᱚ ᱱᱚᱣᱟ ᱟᱹᱞᱤᱧᱟᱜ ᱠᱟᱛᱷᱟ ᱫᱚ ᱱᱚᱰᱮ ᱜᱮᱞᱤᱧ ᱠᱮᱪᱮᱫᱮᱜᱼᱟ᱾ ᱥᱟᱱᱟᱢ ᱠᱚ ᱡᱚᱦᱟᱨ᱾